ᱞᱟᱦᱟᱛᱮ ᱥᱟᱱᱟᱢ ᱠᱚᱜᱮ ᱡᱚᱦᱟᱨ᱾ ᱛᱮᱦᱮᱧᱟᱜ ᱥᱟᱦᱤᱛᱛᱚ ᱮᱠᱟᱰᱮᱢᱤ ᱟᱨ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱳᱭᱮᱥᱴ ᱵᱮᱝᱜᱚᱞ ᱪᱟᱸᱜᱟ ᱯᱟᱦᱴᱟ ᱥᱮᱫ ᱠᱷᱚᱱᱟᱜ ᱡᱟᱦᱟᱸ ᱜᱟᱞᱢᱟᱨᱟᱣ ᱠᱚ ᱥᱟᱯᱲᱟᱣ ᱟᱠᱟᱱᱟ ᱛᱮᱦᱮᱧ, ᱱᱚᱣᱟ ᱨᱮ ᱡᱟᱦᱟᱸ ᱛᱤᱱᱟᱹᱜ ᱵᱚᱱ ᱦᱮᱡ ᱥᱮᱴᱮᱨ ᱟᱠᱟᱱ ᱡᱚᱛᱚ ᱜᱚᱢᱠᱮ ᱠᱚ, ᱢᱟᱹᱱᱤᱡ, ᱱᱩᱠᱤᱱ ᱥᱮᱨᱮᱧ ᱟᱹᱲᱛᱤ ᱟᱵᱚᱱᱟ᱾ ᱟᱫᱚ ᱮᱱᱠᱷᱟᱱ ᱢᱟ᱾ ᱚᱞ ᱜᱩᱨᱩ ᱨᱚᱜᱷᱩᱱᱟᱛᱷ, ᱠᱚᱵᱤ ᱜᱩᱨᱩ ᱥᱟᱹᱫᱷᱩ ᱨᱟᱢ, ᱡᱤᱣᱤ ᱨᱮᱵᱤᱱ ᱛᱟᱦᱮᱱ ᱜᱩᱨᱩ ᱫᱷᱟᱹᱨᱛᱤ ᱯᱩᱨᱤ ᱨᱮ ᱦᱳ᱾ ᱡᱤᱣᱤ ᱨᱮᱵᱤᱱ ᱛᱟᱦᱮᱱ ᱜᱩᱨᱩ ᱫᱷᱟᱹᱨᱛᱤ ᱯᱩᱨᱤ ᱨᱮ᱾ ᱨᱮᱱᱩᱠᱟ ᱥᱚᱨᱮᱱ ᱟᱨ ᱥᱤᱵᱟᱱᱤ ᱟᱨ ᱥᱟᱶᱛᱮ ᱠᱚ ᱱᱚᱜᱼᱚᱭ ᱱᱤᱛᱚᱜ ᱠᱚ ᱥᱮᱨᱮᱧ ᱟᱸᱡᱚᱢ ᱟᱵᱚᱱᱟ, ᱚᱱᱟ ᱠᱷᱟᱹᱛᱤᱨ ᱛᱮ ᱩᱱᱠᱩ ᱟᱹᱰᱤ ᱟᱹᱰᱤ ᱥᱟᱨᱦᱟᱣ ᱱᱚᱣᱟ ᱟᱠᱷᱲᱟ ᱯᱟᱦᱴᱟ ᱥᱮᱫ ᱠᱷᱚᱱᱟᱜ᱾ ᱛᱚᱵᱮ ᱱᱤᱛᱚᱜ ᱫᱚ ᱚᱱᱟ ᱚᱠᱛᱚ ᱵᱟᱝ ᱯᱚᱞᱚᱢ ᱟᱛᱮ, ᱚᱠᱛᱚ ᱛᱟᱵᱚᱱ ᱠᱚᱢ ᱜᱮᱭᱟ, ᱚᱱᱟ ᱤᱭᱟᱹᱛᱮ ᱥᱚᱸᱜᱮ ᱜᱮ ᱱᱚᱜᱼᱚᱭ ᱟᱠᱷᱲᱟ ᱱᱤᱛᱚᱜᱟᱜ ᱱᱚᱣᱟ ᱴᱮᱠᱱᱤᱠᱟᱞ ᱥᱮᱥᱚᱱ, ᱟᱨ ᱱᱚᱣᱟ ᱥᱮᱥᱚᱱ ᱨᱮ ᱡᱟᱦᱟᱸᱭ ᱠᱚ ᱛᱟᱵᱚᱱ ᱯᱮᱯᱟᱨ ᱠᱚ ᱯᱟᱲᱦᱟᱣ ᱟᱸᱡᱚᱢ ᱟᱵᱚᱱᱟ, ᱩᱱᱠᱩᱣᱟᱜ ᱚᱱᱟ ᱛᱮᱜᱮ ᱵᱚᱱ ᱮᱦᱚᱵ ᱩᱛᱟᱹᱨᱮᱜᱼᱟ᱾ ᱟᱨ ᱮᱛᱚᱦᱚᱵ ᱨᱮᱫᱚ ᱯᱮᱯᱟᱨ ᱮ ᱯᱟᱲᱦᱟᱣ ᱟᱸᱡᱚᱢ ᱟᱵᱚᱱᱟ ᱵᱳᱭᱫᱚᱱᱟᱛᱷ ᱦᱟᱸᱥᱫᱟ ᱜᱚᱢᱠᱮ᱾ ᱟᱨ ᱵᱳᱭᱫᱚᱱᱟᱛᱷ ᱦᱟᱸᱥᱫᱟ ᱜᱚᱢᱠᱮ ᱫᱚ ᱥᱟᱱᱛᱟᱲ ᱥᱟᱶᱦᱮᱫ ᱨᱤᱱᱤᱡ ᱱᱩᱭ ᱦᱚᱸ ᱢᱤᱫ ᱥᱟᱱᱛᱟᱲ ᱥᱟᱶᱦᱮᱫ ᱪᱟᱨᱪᱟ ᱠᱷᱮᱛᱨᱮ ᱱᱩᱭᱟᱜ ᱚᱱᱠᱟ ᱢᱤᱫᱴᱟᱝ ᱧᱩᱛᱩᱢ ᱢᱮᱱᱟᱜᱼᱟ, ᱚᱱᱠᱟᱱ ᱪᱟᱨᱪᱟ ᱨᱤᱱᱤᱡ ᱦᱚᱲ ᱠᱟᱱᱟᱭ᱾ ᱟᱫᱚ ᱛᱮᱦᱮᱧ ᱩᱱᱤ ᱮᱴᱟᱜ ᱥᱟᱶᱦᱮᱫ ᱠᱚᱣᱟᱜ ᱚᱨᱥᱚᱝ ᱚᱠᱟ ᱞᱮᱠᱟ ᱟᱵᱚᱣᱟᱜ ᱥᱟᱱᱛᱟᱲᱤ ᱥᱟᱶᱦᱮᱫ ᱟᱨ ᱯᱟᱹᱨᱥᱤ ᱨᱮ ᱵᱟᱡᱟᱣ ᱟᱠᱟᱱᱟ, ᱚᱱᱟ ᱠᱟᱛᱷᱟ ᱜᱮ ᱦᱟᱸᱜ ᱤᱧ ᱞᱟᱹᱭ ᱟᱸᱡᱚᱢ ᱟᱵᱚᱱᱟ᱾ ᱟᱫᱚ ᱮᱱᱠᱷᱟᱱ ᱢᱟ ᱛᱚᱵᱮ ᱠᱷᱟᱱ ᱵᱳᱭᱫᱚᱱᱟᱛᱷ ᱦᱟᱸᱥᱫᱟ ᱜᱚᱢᱠᱮ, ᱟᱹᱵᱤᱱ ᱛᱟᱵᱚᱱ ᱱᱚᱛᱮ ᱦᱤᱡᱩᱜ ᱵᱤᱱ, ᱟᱹᱵᱤᱱ ᱟᱹᱵᱤᱱᱟᱜ ᱯᱮᱯᱟᱨ ᱵᱤᱱ ᱫᱚᱦᱚᱭᱟ᱾ ᱟᱨ ᱱᱚᱰᱮ ᱱᱟᱥᱮᱱᱟᱜ ᱤᱱᱟᱹ ᱠᱟᱛᱷᱟ ᱞᱤᱧ ᱞᱟᱹᱭ ᱧᱚᱜᱮᱜᱼᱟ᱾ ᱱᱚᱜᱼᱚᱭ ᱱᱤᱛᱚᱜ ᱛᱟᱵᱚᱱ ᱚᱠᱛᱚ ᱡᱮᱦᱮᱛᱩ ᱯᱚᱞᱚᱢ ᱤᱫᱤ ᱟᱠᱟᱱᱟ, ᱚᱱᱟ ᱤᱫᱤ ᱠᱟᱛᱮ ᱟᱹᱰᱤ ᱜᱟᱱ ᱟᱛᱮ ᱦᱟᱸᱜ ᱚᱠᱛᱚ ᱢᱟ ᱵᱟᱵᱚᱱ ᱧᱟᱢᱮᱫ ᱜᱮᱭᱟ᱾ 10 ᱠᱷᱚᱱᱟᱜ 15 ᱢᱤᱱᱤᱴ ᱵᱷᱤᱛᱨᱤ ᱨᱮ ᱟᱵᱚ ᱡᱟᱦᱟᱸ ᱯᱮᱯᱟᱨ ᱠᱚᱵᱚᱱ ᱥᱟᱯᱲᱟᱣ ᱟᱠᱟᱫ, ᱚᱱᱟ ᱵᱚᱱ ᱯᱟᱲᱦᱟᱣᱟ, ᱵᱟᱠᱷᱟᱱ ᱵᱚᱱ ᱞᱟᱹᱭ ᱟᱸᱡᱚᱢᱟ᱾ ᱡᱟᱦᱟᱸ ᱞᱮᱠᱟ ᱛᱮᱜᱮ ᱤᱱᱟᱹᱜ ᱥᱚᱢᱚᱭ ᱵᱷᱤᱛᱨᱤ ᱨᱮᱵᱚᱱ ᱪᱟᱵᱟᱭᱟ᱾ ᱢᱟ ᱛᱚᱵᱮ ᱠᱷᱟᱱ ᱦᱟᱸᱥᱫᱟ ᱜᱚᱢᱠᱮ ᱱᱚᱛᱮ ᱥᱮᱴᱮᱨᱚᱜ ᱢᱮ᱾ ᱡᱚᱦᱟᱨ᱾ ᱯᱳᱭᱞᱳ ᱨᱮ ᱵᱚᱸᱜᱟ ᱵᱩᱨᱩ ᱠᱚ ᱥᱟᱶᱛᱮ ᱞᱟᱦᱟ ᱨᱮ ᱡᱟᱦᱟᱸ ᱟᱵᱚᱣᱟᱜ ᱥᱟᱢᱟᱝ ᱨᱮ ᱚᱞ ᱜᱩᱨᱩ ᱥᱟᱹᱫᱷᱩ ᱨᱟᱢᱪᱟᱸᱫᱽ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱩᱱᱠᱤᱱᱟᱜ ᱢᱩᱴᱷᱟᱹᱱ ᱨᱮ ᱯᱳᱭᱞᱳ ᱨᱮ ᱡᱚᱦᱟᱨ ᱥᱮ ᱜᱚᱰ ᱥᱟᱶ ᱥᱟᱶᱛᱮ ᱛᱮᱦᱮᱧ ᱡᱟᱦᱟᱸ ᱟᱠᱷᱲᱟ ᱪᱟᱞᱟᱜ ᱠᱟᱱ ᱫᱚ ᱥᱟᱶᱦᱮᱫ ᱨᱮ ᱮᱴᱟᱜ ᱠᱚᱣᱟᱜ ᱡᱟᱦᱟᱸ ᱚᱨᱥᱚᱝ, ᱚᱱᱟ ᱪᱮᱛᱟᱱ ᱨᱮᱜᱮ ᱤᱧᱟᱹᱜ ᱫᱚ ᱜᱟᱞᱚᱪ ᱫᱚ᱾ ᱛᱚ ᱛᱮᱦᱮᱧᱟᱜ ᱡᱟᱦᱟᱸ ᱟᱠᱷᱲᱟ ᱨᱮ ᱢᱟᱹᱱ ᱪᱮᱭᱟᱨ ᱨᱮ ᱦᱟᱛᱟᱣ ᱠᱟᱛᱮ ᱰᱚᱠᱴᱚᱨ ᱱᱟᱜᱩ ᱦᱟᱸᱥᱫᱟ, ᱯᱳᱭᱞᱳ ᱨᱮ ᱧᱟᱢ ᱞᱮᱭᱟ ᱜᱚᱰ ᱥᱟᱶᱛᱮ ᱜᱟᱛᱮ ᱚᱱᱚᱞᱤᱭᱟᱹ ᱫᱟᱨᱥᱚᱱᱤᱠ ᱢᱟᱹᱡᱷᱤ ᱜᱚᱢᱠᱮ, ᱜᱟᱛᱮ ᱜᱟᱞᱚᱪᱤᱭᱟᱹ ᱪᱚᱱᱫᱨᱚᱢᱳᱦᱚᱱ ᱠᱤᱥᱠᱩ ᱜᱚᱢᱠᱮ, ᱟᱨ ᱯᱨᱚᱯᱷᱮᱥᱟᱨ ᱵᱷᱩᱵᱽᱱᱮᱥᱚᱨ ᱢᱟᱹᱡᱷᱤ ᱜᱚᱢᱠᱮ, ᱥᱟᱱᱟᱢ ᱠᱚᱜᱮ ᱢᱟ ᱡᱚᱦᱟᱨ ᱟᱨ ᱫᱩᱞᱟᱹᱲ᱾ ᱥᱟᱶ ᱥᱟᱶᱛᱮ ᱱᱤᱛᱚᱜ ᱟᱵᱚᱣᱟᱜ ᱥᱟᱢᱟᱝ ᱨᱮ ᱡᱟᱦᱟᱸ ᱠᱚ ᱢᱮᱱᱟᱜ ᱵᱚᱱᱟ, ᱟᱹᱰᱤ ᱞᱟᱹᱴᱩ ᱞᱟᱹᱴᱩ ᱚᱱᱚᱞᱤᱭᱟᱹ ᱢᱮᱱᱟᱜ ᱠᱚ ᱛᱟᱵᱚᱱᱟ, ᱢᱮᱱᱟᱜ ᱥᱟᱹᱨᱤ ᱫᱷᱚᱨᱚᱢ ᱦᱟᱸᱥᱫᱟ ᱜᱚᱢᱠᱮ, ᱨᱩᱯᱪᱟᱸᱫᱽ ᱦᱟᱸᱥᱫᱟ ᱜᱚᱢᱠᱮ, ᱡᱚᱜᱚᱱᱱᱟᱛᱷ ᱥᱚᱨᱮᱱ ᱜᱚᱢᱠᱮ, ᱱᱚᱵᱤᱱ ᱵᱮᱥᱨᱟ ᱜᱚᱢᱠᱮ, ᱡᱩᱫᱩᱢᱩᱱᱤ ᱵᱮᱥᱨᱟ ᱜᱚᱢᱠᱮ, ᱟᱹᱰᱤ ᱞᱟᱹᱴᱩ ᱞᱟᱹᱴᱩ ᱚᱱᱚᱞᱤᱭᱟᱹ, ᱩᱱᱠᱩ ᱴᱷᱮᱱ ᱫᱚ ᱤᱧᱟᱹᱜ ᱡᱚᱦᱟᱨ ᱛᱟᱦᱮᱱ ᱠᱟᱱᱟ᱾ ᱥᱟᱶᱛᱮ ᱱᱟᱣᱟ ᱱᱟᱣᱟ ᱚᱱᱚᱞᱤᱭᱟᱹ ᱠᱚᱠᱚ ᱦᱮᱡ ᱟᱠᱟᱱ ᱛᱟᱵᱚᱱᱟ, ᱩᱱᱠᱩ ᱦᱚᱸ ᱴᱷᱮᱱ ᱤᱧᱟᱹᱜ ᱞᱟᱥᱟᱲᱦᱮᱫ ᱫᱩᱞᱟᱹᱲ ᱪᱟᱞ ᱠᱟᱛᱮ ᱜᱮ ᱤᱧ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱡᱟᱦᱟᱸ ᱚᱨᱥᱚᱝ ᱡᱮ ᱤᱧ ᱫᱚ ᱪᱟᱞᱟᱣᱮᱱ ᱡᱟᱦᱟᱸ ᱟᱵᱚᱣᱟᱜ ᱪᱟᱞᱟᱜ ᱠᱟᱱ ᱫᱚ symposium, All India Santali Writers Association ᱜᱚᱲᱚ ᱥᱚᱯᱚᱦᱚᱫ ᱛᱮᱜᱮ ᱥᱟᱦᱤᱛᱛᱚ ᱮᱠᱟᱰᱮᱢᱤ ᱯᱨᱳᱜᱨᱟᱢ ᱛᱟᱵᱚᱱᱟ᱾ ᱚᱱᱟ ᱯᱨᱳᱜᱨᱟᱢ ᱳᱭᱮᱥᱴ ᱵᱮᱝᱜᱚᱞ 25 GS ᱤᱧ ᱛᱟᱦᱮᱸ ᱠᱟᱱᱟ, ᱢᱮᱱᱠᱷᱟᱱ ᱠᱳᱱᱳ ᱠᱟᱨᱚᱱ ᱵᱚᱥᱚᱛᱚ ᱟᱵᱚᱣᱟᱜ ᱡᱟᱦᱟᱸ ᱡᱩᱱᱤᱭᱟᱨ ᱥᱮ ᱯᱟᱱᱟᱜᱚᱲ ᱨᱮ ᱡᱟᱦᱟᱸ ᱟᱵᱚᱣᱟᱜ ᱛᱤᱨᱮ ᱪᱟᱞ ᱦᱩᱭᱱᱟ, ᱚᱱᱟ ᱯᱚᱨ ᱫᱚ ᱟᱵᱚ ᱡᱮᱢᱚᱱ ᱢᱟᱹᱱ ᱢᱟᱹᱡᱷᱤ ᱯᱩᱛᱤ ᱤᱭᱟᱹ ᱵᱚᱱ ᱢᱟᱱᱟᱣ ᱠᱚᱣᱟ, ᱢᱟᱜᱽ ᱢᱮᱜᱽ ᱨᱮᱵᱚᱱ ᱯᱟᱞᱴᱟᱣ ᱠᱚᱣᱟ, ᱚᱱᱠᱟ ᱜᱮ ᱦᱩᱭᱱᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱯᱟᱱᱟᱜᱚᱲ ᱯᱚᱨ ᱫᱚ ᱠᱳᱱᱳ ᱡᱟᱦᱟᱱᱟᱜ ᱫᱩ ᱫᱮᱞᱟ ᱵᱟᱝ ᱦᱩᱭ ᱠᱟᱱᱟ᱾ ᱢᱮᱱᱠᱷᱟᱱ ᱤᱧ ᱨᱮᱱ ᱡᱟᱦᱟᱸ ᱥᱤᱱᱤᱭᱟᱨ ᱨᱟᱭᱴᱟᱨ ᱠᱚ ᱢᱮᱱᱟᱜ ᱠᱚᱣᱟ, ᱚᱱᱚᱞᱤᱭᱟᱹ ᱠᱚ, ᱩᱱᱠᱩ ᱫᱚ ᱥᱚᱸᱜᱮ ᱥᱚᱸᱜᱮ ᱥᱟᱨᱟ ᱟᱥᱟ ᱤᱧ ᱠᱚ ᱫᱩ ᱫᱮᱞᱟᱧᱟ ᱮᱵᱚᱝ ᱞᱟᱹᱭᱟ ᱠᱚ ᱪᱮᱫ ᱵᱚᱱ ᱪᱤᱠᱟᱹᱭᱟ᱾ ᱚᱱᱟ ᱛᱮ ᱦᱚᱭᱛᱳ ᱵᱤᱵᱷᱤᱱᱱᱚ ᱯᱨᱳᱜᱨᱟᱢ ᱨᱮ ᱵᱟᱹᱧ ᱥᱮᱴᱮᱨ ᱫᱟᱲᱮ ᱠᱟᱣᱫᱟ᱾ ᱢᱮᱱᱠᱷᱟᱱ ᱦᱟᱱᱮ ᱛᱤᱥ ᱦᱤᱞᱳᱜ ᱯᱨᱳᱜᱨᱟᱢ ᱞᱮ ᱫᱩᱢᱠᱟᱹ ᱨᱮ, ᱟᱨ ᱱᱤᱛᱚᱜ ᱨᱤᱱ ᱡᱟᱦᱟᱸ ᱠᱚᱱᱵᱷᱮᱱᱟᱨ ᱢᱟᱱ ᱢᱚᱫᱷᱩᱢᱳᱦᱚᱱ ᱥᱚᱨᱮᱱ ᱜᱚᱢᱠᱮ ᱫᱚ ᱯᱨᱟᱭ ᱦᱚᱦᱚᱣᱟᱹᱧᱟ, ᱨᱟᱸᱜᱟᱣ ᱦᱚᱦᱚ ᱠᱟᱣᱫᱤᱧᱟ, ᱫᱤᱞ ᱦᱚᱦᱚ ᱠᱟᱣᱫᱤᱧᱟ, ᱠᱤᱱᱛᱩ ᱟᱢᱟᱜ ᱡᱟᱦᱟᱸ ᱪᱟᱞᱟᱜ ᱠᱟᱱ ᱠᱷᱟᱹᱛᱤᱨ ᱤᱧ ᱱᱚᱣᱟ ᱯᱨᱳᱜᱨᱟᱢ ᱦᱚᱭᱛᱳ ᱵᱟᱝ ᱦᱩᱭ ᱠᱟᱱᱟ, ᱚᱱᱟᱛᱮ ᱚᱱᱟ ᱫᱚ ᱵᱟᱝ ᱠᱟᱱ ᱜᱮᱭᱟ᱾ ᱛᱮᱦᱮᱧ ᱡᱟᱦᱟᱸ ᱦᱩᱭ ᱠᱟᱱᱟ ᱡᱮ ᱢᱮᱱ ᱦᱩᱭᱩᱜ ᱠᱟᱱᱟ, ᱢᱟᱹᱱ ᱫᱚ ᱟᱢ ᱡᱩᱫᱤ ᱢᱟᱹᱱᱮᱢ ᱤᱢᱟᱹᱧᱟ, ᱤᱧ ᱫᱚ ᱢᱟᱹᱱᱤᱧ ᱮᱢᱟᱢ ᱜᱮ᱾ ᱯᱚᱨᱟᱫᱷᱤᱱ ᱵᱷᱟᱨᱚᱛ ᱨᱮ ᱵᱤᱫᱽᱫᱟᱥᱟᱜᱚᱨ ᱟᱡ ᱤᱝᱨᱮᱡᱽ ᱠᱚ ᱡᱟᱦᱟᱸ ᱡᱟᱸᱜᱟ ᱠᱚ ᱨᱟᱠᱟᱵ ᱛᱟᱦᱮᱸᱫ, ᱠᱤᱱᱛᱩ ᱩᱱᱤ ᱵᱤᱯᱚᱨᱤᱛ ᱡᱟᱸᱜᱟ ᱨᱟᱠᱟᱵ ᱞᱮᱫᱟ᱾ ᱛᱚ ᱢᱟᱹᱱ ᱫᱚ ᱢᱟᱹᱱ ᱜᱮ, ᱛᱩᱞᱥᱤ ᱥᱟᱠᱟᱢ ᱫᱚ ᱦᱩᱰᱤᱧ ᱦᱚᱸ ᱛᱩᱞᱥᱤ ᱥᱟᱠᱟᱢ, ᱢᱟᱨᱟᱝ ᱦᱚᱸ ᱛᱩᱞᱥᱤ ᱥᱟᱠᱟᱢ᱾ ᱛᱚ ᱚᱱᱛᱮ ᱫᱚ ᱵᱟᱹᱧ ᱪᱟᱞᱟᱜᱼᱟ, ᱱᱤᱛᱚᱜ ᱢᱩᱞ ᱨᱮ ᱦᱮᱡ ᱞᱮᱱᱜᱮ, ᱦᱚᱭᱛᱳ ᱟᱹᱰᱤ ᱦᱚᱲ ᱠᱚ ᱞᱟᱹᱭᱟ ᱡᱮᱴᱟ ᱞᱟᱹᱭ ᱫᱚ ᱚᱱᱟ ᱫᱚ ᱵᱟᱝ᱾ ᱢᱩᱞ ᱤᱧᱟᱹᱜ ᱥᱟᱛᱟᱢ ᱫᱚ ᱛᱟᱦᱮᱸ ᱠᱟᱱᱟ Impact of Bengali Literature on Fiction Writing ᱠᱟᱱᱟ, ᱥᱮ ᱵᱟᱝᱞᱟ ᱥᱟᱶᱦᱮᱫ ᱟᱨ ᱥᱟᱱᱛᱟᱲᱤ ᱠᱟᱛᱷᱟ ᱥᱟᱶᱦᱮᱫ ᱨᱮᱱᱟᱜ ᱚᱨᱥᱚᱝ ᱪᱮᱛᱟᱱ᱾ ᱮᱛᱚᱦᱚᱵ ᱟᱠᱷᱲᱟ ᱨᱮᱜᱮ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ ᱟᱹᱰᱤ ᱪᱮᱦᱨᱟ ᱱᱚᱣᱟ ᱩᱯᱨᱩᱢ ᱟᱹᱱᱟᱹᱲᱤ ᱚᱞ ᱮᱢ ᱟᱠᱟᱫ ᱛᱟᱵᱚᱱᱟ ᱡᱮ ᱜᱟᱰᱟ ᱫᱟᱜ ᱡᱮᱢᱚᱱ ᱪᱟᱞᱟᱜᱼᱟ, ᱚᱱᱟ ᱜᱟᱰᱟ ᱫᱟᱜ ᱫᱚ ᱟᱭᱢᱟ ᱢᱮᱥᱟᱜᱼᱟ, ᱠᱤᱱᱛᱩ ᱜᱟᱰᱟ ᱫᱟᱜ ᱫᱚ ᱛᱤᱥ ᱦᱚᱸ ᱵᱟᱝ ᱵᱚᱱᱫᱚᱜᱼᱟ, ᱟᱡ ᱛᱮᱜᱮ ᱪᱟᱞᱟᱜᱼᱟ᱾ ᱱᱚᱝᱠᱟ ᱦᱚᱸ ᱟᱵᱚᱣᱟᱜ ᱥᱟᱶᱦᱮᱫ ᱨᱮᱦᱚᱸ ᱱᱚᱝᱠᱟᱱ ᱢᱤᱫᱴᱟᱝ ᱡᱤᱱᱤᱥ ᱠᱟᱱᱟ ᱡᱮ ᱵᱷᱟᱜᱮ ᱡᱮᱢᱚᱱ ᱫᱚᱦᱚᱭᱟ, ᱵᱟᱹᱲᱤᱡᱟᱜ ᱫᱚᱵᱚᱱ ᱥᱟᱦᱟᱭ, ᱟᱡ ᱟᱡ ᱛᱮᱜᱮ ᱪᱟᱞᱟᱜᱼᱟ᱾ ᱮᱴᱟᱜ ᱯᱟᱹᱨᱥᱤ ᱵᱚᱱ ᱧᱮᱞᱟ ᱡᱮ ᱨᱚᱲ ᱟᱠᱚ ᱢᱤᱫ ᱨᱚᱠᱚᱢ, ᱠᱤᱱᱛᱩ ᱟᱠᱚᱣᱟᱜ ᱚᱞ ᱨᱮᱱᱟᱜ ᱡᱟᱦᱟᱸ ᱥᱴᱮᱱᱰᱟᱨᱰ, ᱚᱱᱟ ᱫᱚ ᱠᱤᱱᱛᱩ ᱢᱤᱫ ᱜᱮᱭᱟ, ᱛᱤᱥ ᱦᱚᱸ ᱵᱟᱝ ᱵᱷᱤᱱᱟᱹ ᱠᱟᱱ ᱛᱟᱠᱚᱣᱟ᱾ ᱟᱵᱚ ᱦᱚᱸ ᱱᱚᱜᱼᱚ ᱱᱟ ᱡᱩᱫᱤ ᱵᱚᱱ ᱠᱟᱞᱪᱟᱨ ᱤᱫᱤᱭᱟ, ᱚᱱᱠᱟ ᱜᱮ ᱦᱤᱡᱩᱜᱼᱟ᱾ ᱟᱨ ᱚᱱᱚᱞᱤᱭᱟᱹ ᱤᱭᱟᱹ ᱠᱷᱚᱱ ᱫᱚ ᱤᱧ ᱫᱚ 90 ᱫᱚᱥᱚᱠ ᱠᱷᱚᱱ ᱜᱮ ᱢᱤᱱᱟᱹᱧᱟ, ᱠᱷᱟᱹᱞᱤ ᱜᱤᱫᱽᱨᱟᱹ ᱞᱮᱠᱟ ᱞᱟᱹᱭ ᱜᱟᱱᱚᱜᱼᱟ᱾ ᱡᱩᱫᱩᱢᱚᱱᱤ ᱵᱮᱥᱨᱟ, ᱨᱩᱯᱪᱟᱸᱫᱽ ᱦᱟᱸᱥᱫᱟ, ᱚᱸᱰᱮ ᱜᱤᱧ ᱠᱟᱹᱢᱤ ᱛᱟᱦᱮᱸᱫ᱾ ᱚᱸᱰᱮ ᱯᱨᱟᱭ ᱥᱚᱵ ᱥᱚᱢᱚᱭ ᱜᱮ ᱤᱧ ᱥᱮᱞᱮᱫ ᱦᱩᱭ ᱠᱟᱱᱟ᱾ ᱛᱚ ᱛᱟᱭᱚᱢ ᱱᱤᱛᱚᱜ ᱫᱚᱧ ᱦᱮᱡ ᱞᱮᱱ ᱜᱮ ᱤᱧᱟᱹᱜ ᱥᱟᱛᱟᱢ ᱨᱮᱜᱮ᱾ ᱤᱧ ᱫᱚ ᱮᱱᱟᱝ ᱜᱮ ᱢᱤᱫᱴᱟᱝ ᱞᱟᱹᱭ ᱠᱮᱫ ᱛᱟᱵᱚᱱᱟ ᱡᱮ ᱟᱵᱚ ᱠᱚᱱᱵᱷᱮᱱᱟᱨ ᱡᱮ ᱢᱚᱫᱚᱱ ᱥᱤᱝ ᱜᱚᱢᱠᱮ, ᱱᱚᱣᱟ ᱡᱟᱦᱟᱸ ᱥᱟᱛᱟᱢ ᱠᱚᱢ ᱠᱚᱨᱮ ᱠᱤᱱᱛᱩ ᱟᱹᱰᱤ ᱚᱠᱛᱚ ᱞᱟᱜᱟᱜᱼᱟ, ᱠᱤᱱᱛᱩ ᱟᱞᱮ ᱡᱟᱦᱟᱸ ᱟᱹᱰᱤ ᱥᱟᱹᱨᱤ ᱠᱟᱛᱷᱟ ᱞᱟᱹᱭ ᱦᱩᱭᱩᱜ ᱠᱟᱱᱟ, ᱟᱹᱰᱤ ᱠᱚᱢ ᱚᱠᱛᱚ ᱨᱮ ᱱᱚᱣᱟ ᱯᱮᱯᱟᱨ ᱛᱮᱭᱟᱨ ᱦᱩᱭ ᱠᱟᱱᱟ᱾ ᱦᱚᱭᱛᱳ ᱤᱧ ᱠᱷᱚᱱ ᱟᱹᱰᱤ ᱟᱹᱰᱤ ᱯᱮ ᱵᱟᱲᱟᱭ ᱛᱟᱵᱚᱱᱟ, ᱟᱹᱰᱤ ᱯᱮ ᱵᱟᱲᱟᱭᱟ, ᱦᱚᱭᱛᱳ ᱱᱚᱣᱟ ᱵᱟᱭ ᱚᱞ ᱮᱫᱟ, ᱚᱱᱠᱟ ᱫᱚ ᱵᱟᱝ᱾ ᱤᱧ ᱡᱟᱦᱟᱸ ᱤᱧ ᱥᱚᱸᱜᱮ ᱨᱮ ᱛᱟᱦᱮᱸ ᱠᱟᱱ ᱛᱤᱧᱟᱹ, ᱚᱱᱟ ᱛᱮᱜᱮ ᱟᱯᱮ ᱠᱚ ᱛᱟᱞᱟᱨᱤᱧ ᱥᱚᱫᱚᱨᱮᱫ ᱛᱟᱵᱚᱱᱟ᱾ ᱟᱭᱢᱟ ᱦᱩᱭ ᱫᱟᱲᱮᱭᱟᱜᱼᱟ᱾ ᱛᱚ ᱮᱛᱚᱦᱚᱵ ᱞᱟᱹᱜᱤᱫ ᱛᱮᱦᱮᱧ ᱤᱧᱟᱹᱜ ᱥᱟᱛᱟᱢ ᱵᱟᱝᱞᱟ ᱥᱟᱶᱦᱮᱫ ᱟᱨ ᱥᱟᱱᱛᱟᱲᱤ ᱠᱟᱛᱷᱟ ᱥᱟᱶᱦᱮᱫ ᱨᱮᱱᱟᱜ ᱚᱨᱥᱚᱝ ᱥᱮ Impact of Bengali Literature on Fiction Writing᱾ Bharat ᱫᱤᱥᱚᱢ ᱨᱮ ᱯᱟᱹᱨᱥᱤ ᱥᱟᱶᱦᱮᱫ ᱫᱚ ᱯᱩᱱ ᱜᱚᱴᱟᱝ ᱯᱟᱹᱨᱥᱤ ᱞᱮᱠᱟᱛᱮ ᱦᱟᱹᱴᱤᱧ ᱜᱟᱱᱚᱜᱼᱟ᱾ ᱪᱮᱫ ᱞᱮᱠᱟ? ᱚᱥᱴᱨᱤᱠ, ᱫᱨᱟᱵᱤᱲ, ᱵᱷᱳᱴ ᱪᱤᱱᱤᱭᱚ ᱥᱮ ᱥᱤᱱᱳ-ᱴᱤᱵᱮᱴᱟᱱ ᱟᱨ ᱟᱱᱫᱳᱞᱚᱱ ᱤᱭᱩᱨᱳᱯᱤᱭᱟᱱ᱾ ᱚᱥᱴᱨᱤᱠ ᱫᱚ ᱪᱮᱫ ᱠᱟᱱᱟ? ᱚᱥᱴᱨᱤᱠ ᱯᱟᱹᱨᱥᱤ ᱡᱟᱹᱛ ᱨᱮᱱᱟᱜ ᱯᱟᱹᱨᱥᱤ ᱠᱚᱫᱚ ᱫᱷᱟᱹᱨᱛᱤ ᱨᱮᱱᱟᱜ ᱢᱤᱫᱴᱟᱝ ᱮᱞᱟᱠᱟ ᱨᱮ ᱪᱟᱹᱞᱩ ᱢᱮᱱᱟᱜᱼᱟ᱾ ᱱᱚᱣᱟ ᱨᱮᱱᱟᱜ ᱜᱮ ᱵᱷᱟᱨᱚᱛ ᱫᱤᱥᱚᱢ, ᱟᱵᱚ ᱫᱚ ᱦᱩᱭᱩᱜ ᱠᱟᱱᱟ ᱵᱚᱱ ᱟᱹᱫᱤᱢ ᱡᱟᱹᱛᱤ᱾ ᱟᱵᱚ ᱜᱮ ᱟᱹᱫᱤᱵᱟᱹᱥᱤ ᱢᱮᱱᱛᱮ ᱠᱚ ᱵᱟᱰᱟᱭᱮᱫ ᱵᱚᱱᱟ᱾ ᱟᱵᱚ ᱜᱮ ᱢᱤᱫ ᱯᱟᱦᱴᱟ ᱨᱮᱫᱚ ᱥᱮ ᱢᱤᱫ ᱯᱟᱦᱴᱟ ᱨᱮᱱ ᱠᱚᱭᱮᱠᱴᱤ ᱯᱟᱹᱨᱥᱤ ᱛᱮᱵᱚᱱ ᱨᱚᱲᱮᱫᱟ, ᱡᱮᱞᱮᱠᱟ ᱥᱟᱱᱛᱟᱲᱤ, ᱢᱩᱱᱰᱟᱹᱨᱤ, ᱦᱳ, ᱥᱚᱵᱚᱨ ᱞᱮᱠᱟᱱ ᱯᱟᱹᱨᱥᱤ ᱫᱚ ᱚᱥᱴᱨᱤᱠ ᱯᱟᱹᱨᱥᱤ ᱜᱟᱛᱟᱠ ᱨᱮᱱᱟᱜ ᱜᱮ᱾ ᱚᱥᱴᱨᱤᱠ ᱜᱟᱛᱟᱠ ᱨᱮᱱᱟᱜ ᱯᱟᱹᱨᱥᱤ ᱫᱚ ᱢᱩᱬᱩᱫ ᱞᱮᱠᱟᱛᱮ ᱵᱟᱨ ᱦᱟᱹᱴᱤᱧ ᱛᱮ ᱦᱟᱹᱴᱤᱧ ᱜᱟᱱᱚᱜᱼᱟ᱾ ᱢᱤᱫᱴᱟᱝ ᱫᱚ ᱦᱩᱭᱩᱜ ᱠᱟᱱᱟ ᱚᱥᱴᱨᱳ-ᱱᱮᱥᱤᱭᱚ ᱟᱨ ᱫᱚᱥᱟᱨ ᱫᱚ ᱚᱥᱴᱨᱳ-ᱮᱥᱤᱭᱟᱴᱤᱠ᱾ ᱱᱤᱛᱚᱜ ᱨᱮᱱ ᱯᱟᱹᱨᱥᱤ ᱜᱟᱹᱠᱷᱩᱲᱤᱭᱟᱹ ᱠᱚ ᱟᱹᱰᱤ ᱜᱮ ᱱᱚᱣᱟ ᱵᱟᱨᱭᱟ ᱦᱟᱹᱴᱤᱧ ᱫᱚ ᱟᱞᱟᱫᱟ ᱯᱟᱹᱨᱥᱤ ᱡᱟᱹᱛ ᱞᱮᱠᱟᱛᱮ ᱠᱚ ᱞᱟᱹᱭ ᱮᱫᱟ᱾ ᱚᱥᱴᱨᱳᱱᱮᱥᱤᱭᱚ ᱯᱟᱹᱨᱥᱤ ᱢᱩᱫᱽᱨᱮ ᱵᱷᱟᱨᱚᱛ ᱫᱤᱥᱚᱢ ᱠᱷᱚᱱ ᱵᱟᱦᱨᱮ ᱫᱤᱥᱚᱢ ᱨᱮᱦᱚᱸ ᱵᱮᱥ ᱠᱤᱪᱷᱩ ᱯᱟᱹᱨᱥᱤ ᱢᱮᱱᱟᱜᱼᱟ, ᱡᱮᱞᱮᱠᱟ ᱤᱱᱫᱳᱱᱮᱥᱤᱭᱟ, ᱢᱮᱞᱟᱱᱮᱥᱤᱭᱟ, ᱢᱟᱭᱠᱨᱳᱱᱮᱥᱤᱭᱟ, ᱯᱚᱞᱤᱱᱮᱥᱤᱭᱟ᱾ ᱤᱱᱫᱳᱱᱮᱥᱤᱭᱟ, ᱢᱟᱞᱚᱭᱮᱥᱤᱭᱟ ᱠᱚᱣᱟᱜ ᱪᱟᱞᱟᱜ ᱠᱟᱱ ᱢᱟᱞᱟᱭ, ᱯᱟᱹᱨᱥᱤ, ᱡᱟᱵᱷᱟ ᱨᱮᱱᱟᱜ ᱯᱟᱹᱨᱥᱤ, ᱛᱟᱭᱣᱟᱱ ᱨᱮᱱᱟᱜ ᱯᱷᱚᱨᱢᱳᱥᱟᱱ ᱯᱟᱹᱨᱥᱤ ᱠᱚ ᱞᱟᱹᱭ ᱜᱟᱱᱚᱜᱼᱟ᱾ ᱢᱩᱲᱩᱫ ᱫᱚ ᱫᱚᱠᱠᱷᱤᱱ ᱟᱨ ᱫᱚᱠᱠᱷᱤᱱ ᱯᱩᱨᱩᱵ ᱮᱥᱤᱭᱟ ᱨᱮᱱᱟᱜ ᱯᱨᱚᱥᱟᱱᱛᱚ ᱱᱟᱹᱭ ᱥᱚᱢᱩᱫᱨ ᱫᱤᱯ ᱠᱷᱚᱱ ᱫᱤᱯ ᱛᱮ ᱜᱚᱴᱟ ᱜᱮ ᱱᱚᱣᱟ ᱯᱟᱹᱨᱥᱤ ᱪᱷᱩᱲᱟᱹᱣ ᱟᱠᱟᱱᱟ ᱟᱨ ᱚᱥᱴᱨᱳ ᱮᱥᱤᱭᱟᱴᱤᱠ ᱦᱟᱹᱴᱤᱧ ᱨᱮᱫᱚ ᱯᱮᱭᱟ ᱦᱟᱹᱴᱤᱧ ᱢᱮᱱᱟᱜᱼᱟ, ᱡᱮᱞᱮᱠᱟ ᱢᱩᱱᱰᱟ ᱠᱳᱞ ᱦᱟᱹᱴᱤᱧ, ᱢᱩᱱᱠᱷᱚᱢ ᱦᱟᱹᱴᱤᱧ ᱟᱨ ᱟᱱᱰᱟᱢᱤ ᱚᱱᱦᱟᱹᱴᱤᱧ᱾ ᱢᱩᱱᱰᱟ ᱥᱮ ᱠᱳᱞ ᱦᱟᱹᱴᱤᱧ ᱯᱟᱹᱨᱥᱤ ᱢᱩᱫᱽᱨᱮ ᱥᱟᱱᱛᱟᱲᱤ, ᱢᱩᱱᱰᱟᱨᱤ, ᱦᱳ, ᱥᱚᱵᱚᱨ, ᱵᱷᱩᱢᱤᱡ, ᱳᱨᱟ, ᱠᱚᱨᱠᱩ, ᱟᱥᱩᱨᱤ, ᱠᱷᱟᱲᱤᱭᱟ, ᱜᱚᱫᱵᱟ᱾ ᱢᱮᱱᱮᱫ ᱪᱷᱳᱴᱱᱟᱜᱽᱯᱩᱨ ᱮᱞᱟᱠᱟ ᱨᱮ ᱡᱷᱟᱲᱠᱷᱚᱸᱰ, ᱵᱤᱦᱟᱨ, ᱯᱚᱪᱷᱤᱢ ᱵᱟᱝᱞᱟ, ᱩᱲᱤᱥᱥᱟ, ᱢᱚᱫᱽᱫᱷᱚ ᱯᱨᱚᱫᱮᱥ, ᱢᱚᱦᱟᱨᱟᱥᱴᱨᱚ ᱨᱮ ᱱᱩᱠᱩ ᱠᱚᱣᱟᱜ ᱛᱟᱦᱮᱱ᱾ ᱢᱚᱱᱮ ᱫᱚᱦᱚ ᱨᱮᱱᱟᱜ ᱥᱟᱛᱟᱢ ᱫᱚ ᱟᱨ ᱢᱤᱫᱴᱟᱝ ᱪᱤᱱᱦᱟᱹ ᱟᱹᱫᱤᱵᱟᱹᱥᱤ ᱜᱟᱛᱟᱠ ᱨᱮᱱ ᱳᱨᱟᱣ ᱠᱚᱣᱟᱜ ᱛᱟᱦᱮᱸ ᱴᱷᱟᱶ ᱨᱮᱦᱚᱸ ᱱᱩᱠᱩᱣᱟᱜ ᱯᱟᱹᱨᱥᱤ ᱫᱚ ᱚᱥᱴᱨᱤᱠ ᱜᱟᱛᱟᱠ ᱫᱚ ᱵᱟᱝᱟ, ᱵᱷᱳᱴ ᱪᱤᱱᱦᱟᱹ ᱜᱟᱛᱟᱠ ᱜᱮ᱾ ᱢᱩᱱᱰᱟᱨᱤ ᱯᱟᱹᱨᱥᱤ ᱢᱩᱫᱽᱨᱮ ᱥᱟᱱᱛᱟᱲᱤ ᱯᱟᱹᱨᱥᱤ ᱛᱮᱜᱮ ᱡᱚᱛᱚ ᱠᱷᱚᱱ ᱵᱟᱹᱲᱛᱤ ᱠᱟᱛᱷᱟ ᱠᱚ ᱞᱟᱹᱭᱫᱟ᱾ ᱚᱱᱩᱢᱟᱱ 6 ᱞᱟᱠᱷ, 6 ᱞᱟᱠᱷ ᱥᱟᱱᱛᱟᱲᱤ ᱯᱟᱹᱨᱥᱤ ᱛᱮ ᱵᱷᱟᱨᱚᱛ ᱨᱮ ᱟᱨ ᱵᱟᱝᱞᱟᱫᱮᱥ ᱫᱤᱥᱚᱢ ᱨᱮ ᱪᱷᱩᱲᱭᱟᱹᱣ ᱢᱮᱱᱟᱜ ᱠᱚᱣᱟ᱾ ᱵᱟᱝᱞᱟ ᱯᱟᱹᱨᱥᱤ ᱨᱮᱱ ᱥᱩᱨ ᱨᱮ ᱛᱟᱦᱮᱸ ᱠᱷᱟᱹᱛᱤᱨ ᱵᱟᱱᱟᱨ ᱯᱟᱹᱨᱥᱤ ᱜᱮ ᱟᱹᱠᱤᱱ ᱢᱩᱫᱽᱨᱮ ᱚᱨᱥᱚᱝ ᱢᱮᱱᱟᱜᱼᱟ᱾ ᱟᱹᱰᱤ ᱦᱚᱲ ᱠᱚ ᱢᱚᱱᱮᱭᱟ ᱵᱟᱝᱢᱟ ᱵᱟᱝᱞᱟ ᱨᱮᱱᱟᱜ ᱜᱟᱵᱟᱱ ᱦᱚᱸ ᱥᱟᱱᱛᱟᱲ ᱟᱨ ᱥᱟᱱᱛᱟᱲ ᱨᱮᱱᱟᱜ ᱜᱟᱵᱟᱱ ᱢᱟ ᱵᱟᱝᱞᱟ ᱨᱮᱜᱮ᱾ ᱢᱩᱱᱰᱟ ᱜᱟᱛᱟᱠ ᱨᱮᱱᱟᱜ ᱯᱟᱹᱨᱥᱤ ᱨᱮ ᱚᱨᱥᱚᱝ ᱟᱠᱟᱫᱟ᱾ ᱱᱚᱣᱟ ᱨᱮᱱᱟᱜ ᱵᱟᱹᱲᱛᱤ ᱠᱷᱟᱱ ᱱᱤᱛᱚᱜ ᱥᱩᱦᱤᱛ ᱠᱩᱢᱟᱨ ᱵᱷᱩᱢᱤᱠᱟ ᱵᱟᱝᱞᱟ ᱵᱷᱟᱥᱟ ᱜᱚᱴᱷᱚᱱ ᱧᱩᱢᱟᱱ ᱯᱩᱛᱷᱤ ᱦᱚᱸ ᱯᱟᱲᱦᱟᱣ ᱜᱟᱱᱚᱜᱼᱟ᱾ ᱚᱫᱽᱫᱷᱟᱯᱚᱠ ᱠᱷᱩᱫᱤᱨᱟᱢ ᱫᱟᱥᱟᱜ ᱟᱡᱟᱜ ᱥᱟᱱᱛᱟᱲᱤ ᱵᱷᱟᱥᱟ ᱥᱚᱢᱚᱥᱚᱵᱫᱚ ᱚᱵᱷᱤᱫᱷᱟᱱ ᱧᱩᱢ ᱢᱤᱫ ᱯᱩᱛᱷᱤ ᱨᱮ ᱚᱞ ᱟᱠᱟᱫᱟᱭ᱾ ᱱᱚᱣᱟ ᱯᱚᱛᱚᱵ ᱨᱮ ᱠᱚᱭᱮᱠ ᱦᱟᱡᱟᱨ ᱟᱹᱲᱟᱹ, ᱟᱹᱰᱤ ᱡᱟᱹᱥᱛᱤ ᱜᱮ ᱴᱷᱟᱶ ᱧᱟᱢ ᱟᱠᱟᱫᱟ ᱟᱵᱚ ᱥᱟᱱᱛᱟᱲᱟᱜ, ᱡᱟᱦᱟᱸ ᱥᱟᱱᱛᱟᱲᱤ ᱟᱨ ᱵᱟᱝᱞᱟ ᱵᱟᱱᱟᱨ ᱯᱟᱹᱨᱥᱤ ᱛᱮᱜᱮ ᱵᱮᱣᱦᱟᱨ ᱟᱠᱟᱱᱟ᱾ ᱱᱚᱣᱟ ᱨᱮᱱᱟᱜ ᱵᱟᱹᱲᱛᱤ ᱜᱮ ᱥᱟᱱᱛᱟᱲᱤ ᱛᱮ ᱟᱨ ᱠᱤᱪᱷᱩ ᱜᱟᱱ ᱟᱹᱲᱟᱹ ᱫᱚ ᱵᱟᱝᱞᱟ, ᱦᱤᱱᱫᱤ, ᱯᱨᱟᱠᱨᱤᱛᱤᱠ ᱥᱮ ᱥᱚᱝᱥᱠᱨᱤᱛ ᱠᱷᱚᱱ ᱦᱚᱸ ᱦᱟᱛᱟᱣ ᱠᱟᱱᱟ᱾ ᱡᱮᱞᱮᱠᱟ ᱦᱩᱭᱩᱜ ᱠᱟᱱᱟ ᱚᱡᱽ ᱯᱟᱲᱟᱜᱟᱲ᱾ ᱯᱟᱲᱟ ᱫᱚ ᱥᱟᱱᱛᱟᱲᱤ ᱠᱟᱱᱟ ᱟᱨ ᱜᱟᱲ ᱫᱚ ᱦᱩᱭᱩᱜ ᱠᱟᱱᱟ ᱥᱚᱝᱥᱠᱨᱤᱛ ᱠᱟᱱᱟ᱾ ᱟᱨ ᱱᱚᱣᱟ ᱚᱡᱽ ᱯᱟᱲᱟᱜᱟᱲ ᱫᱚ 1930 ᱥᱟᱞ ᱨᱮ ᱯᱳᱭᱞᱳ ᱥᱟᱶᱦᱮᱫ ᱨᱮ ᱯᱳᱭᱞᱳ ᱱᱚᱣᱟ ᱟᱹᱲᱟᱹᱭ ᱵᱮᱣᱦᱟᱨ ᱞᱮᱫᱟ᱾ ᱚᱱᱟ ᱛᱟᱭᱚᱢ ᱫᱚ ᱵᱟᱹᱭ ᱵᱟᱹᱭ ᱛᱮ ᱵᱟᱝᱞᱟ ᱯᱟᱹᱨᱥᱤ ᱯᱟᱲᱦᱟᱣ ᱪᱟᱞᱟᱣ ᱮᱱᱟ᱾ ᱱᱚᱣᱟ ᱞᱟᱦᱟ ᱨᱮᱫᱚ ᱵᱟᱸᱠᱩᱲᱟ, ᱵᱚᱨᱫᱷᱚᱢᱟᱱ ᱮᱞᱟᱠᱟ ᱠᱚᱨᱮ ᱜᱮ ᱪᱷᱩᱲᱭᱟᱹᱣ ᱞᱮᱱᱟ᱾ ᱚᱱᱠᱟᱜᱮ ᱟᱨᱦᱚᱸ ᱡᱮᱢᱚᱱ ᱟᱢᱲᱟ ᱟᱹᱲᱟᱹ ᱫᱚ ᱯᱳᱭᱞᱳ ᱥᱟᱱᱛᱟᱲᱤ ᱠᱷᱚᱱ ᱜᱮ, ᱠᱤᱱᱛᱩ ᱚᱱᱟ ᱫᱚ ᱥᱚᱝᱥᱠᱨᱤᱛ ᱨᱮ ᱩᱪᱟᱹᱲ ᱠᱟᱛᱮ ᱟᱢᱨᱟ ᱴᱚᱠ ᱥᱮ ᱟᱢᱨᱚ ᱴᱚᱠ, ᱚᱱᱟ ᱛᱟᱭᱚᱢ ᱫᱚ ᱯᱨᱚᱠᱨᱤᱛ ᱠᱷᱚᱱ ᱵᱟᱝᱞᱟ ᱛᱮ ᱟᱢ᱾ ᱟᱭᱢᱟ ᱠᱮᱴᱮᱡ ᱟᱹᱲᱟᱹ ᱜᱮ ᱢᱮᱥᱟ ᱟᱠᱟᱱᱟ᱾ ᱚᱱᱟ ᱠᱷᱚᱱ ᱟᱵᱚ ᱚᱥᱴᱨᱤᱠ ᱯᱟᱹᱨᱥᱤ ᱵᱟᱹᱭ ᱵᱟᱹᱭ ᱛᱮ ᱯᱨᱳᱴᱳ ᱵᱟᱝᱟᱞᱤ ᱠᱚ ᱥᱮ ᱟᱫᱤ ᱵᱟᱝᱟᱞᱤ ᱠᱚ ᱩᱪᱟᱹᱲ ᱟᱠᱟᱱᱟ ᱠᱚ᱾ ᱩᱱᱫᱤᱱ ᱛᱮᱫᱚ ᱟᱵᱚᱣᱟᱜ ᱚᱥᱴᱨᱤᱠ ᱯᱟᱹᱨᱥᱤ ᱵᱳᱰ ᱵᱚᱨᱢᱤ, ᱫᱨᱟᱵᱤᱲ ᱥᱮ ᱥᱚᱝᱥᱠᱨᱤᱛ ᱯᱨᱟᱠᱨᱤᱛ ᱨᱮᱦᱚᱸ ᱟᱹᱰᱤ ᱟᱹᱲᱟᱹ ᱜᱮ ᱥᱮᱞᱮᱫ ᱟᱠᱟᱱᱟ᱾ ᱛᱟᱭᱚᱢ ᱫᱟᱨᱟᱢ ᱡᱟᱦᱟᱸ ᱛᱤᱱᱟᱹᱜ ᱜᱮ ᱵᱟᱝᱞᱟ ᱠᱟᱱᱟ, ᱩᱱᱟᱹᱜ ᱜᱮ ᱵᱟᱝᱞᱟ ᱯᱟᱹᱨᱥᱤ ᱠᱚᱦᱚᱸ ᱥᱟᱱᱛᱟᱲᱤ ᱯᱟᱹᱨᱥᱤ ᱟᱹᱲᱟᱹ ᱠᱚ ᱠᱷᱟᱸᱜᱚᱴ ᱤᱫᱤ ᱠᱟᱱᱟ᱾ ᱚᱱᱟ ᱛᱟᱭᱚᱢ ᱟᱹᱰᱤ ᱟᱹᱲᱟᱹ ᱜᱮ ᱥᱟᱱᱛᱟᱲᱤ ᱟᱹᱲᱟᱹ ᱜᱮ ᱧᱮᱞ ᱮᱱᱟ᱾ ᱱᱚᱣᱟ ᱜᱮ ᱥᱟᱱᱛᱟᱲᱤ ᱟᱹᱲᱟᱹ ᱦᱚᱸ ᱥᱚᱝᱥᱠᱨᱤᱛ ᱯᱟᱹᱨᱥᱤ ᱟᱵᱚᱣᱟᱜ ᱠᱷᱮᱨᱣᱟᱞ ᱥᱮ ᱠᱷᱮᱨᱣᱟᱞ ᱜᱮ ᱟᱹᱰᱤ ᱢᱟᱨᱟᱝ ᱥᱮ ᱢᱩᱱᱰᱟᱹ ᱡᱟᱹᱛ ᱯᱟᱹᱨᱤᱥ ᱜᱮ ᱜᱩᱴ ᱨᱮᱱᱟᱜ ᱡᱟᱹᱛ ᱜᱮ ᱠᱷᱮᱨᱣᱟᱞ ᱡᱟᱹᱛᱤ ᱫᱚ᱾ ᱟᱨᱡᱚ ᱠᱚ ᱵᱷᱟᱨᱚᱛ ᱦᱮᱡ ᱢᱟᱲᱟᱝ ᱨᱮ ᱟᱵᱚ ᱫᱚ ᱥᱮ ᱢᱚᱫᱽᱫᱷᱚ ᱯᱩᱨᱩᱵ, ᱫᱚᱠᱠᱷᱤᱱ ᱯᱩᱨᱩᱵ ᱵᱷᱟᱨᱚᱛ ᱨᱮ, ᱵᱷᱟᱨᱚᱛ ᱨᱮᱱᱟᱜ ᱟᱭᱢᱟ ᱴᱚᱴᱷᱟ ᱨᱮᱜᱮ ᱵᱚᱱ ᱛᱟᱦᱮᱸ ᱠᱟᱱᱟ᱾ ᱡᱮᱱᱮᱴᱤᱠ ᱵᱤᱜᱽᱜᱟᱱ ᱥᱮ ᱱᱨᱤ ᱵᱤᱜᱽᱜᱟᱱ ᱠᱟᱛᱷᱟ ᱞᱮᱠᱟᱛᱮ ᱵᱟᱝᱟᱞᱤ ᱫᱚ ᱡᱟᱹᱛ ᱠᱷᱚᱱ ᱢᱩᱱᱰᱟᱹ ᱯᱟᱹᱨᱥᱤ ᱦᱚᱸᱠᱚ ᱢᱮᱱ ᱮᱫᱟ᱾ ᱟᱨ ᱱᱚᱣᱟ ᱫᱚ ᱞᱟᱹᱭ ᱥᱚᱫᱚᱨ ᱟᱠᱟᱫᱟᱭ ᱯᱚᱨᱮᱥ ᱪᱚᱱᱫᱨᱚ ᱵᱷᱚᱴᱴᱟᱪᱟᱨᱡᱚ ᱡᱮ ᱢᱩᱱᱰᱟᱹ ᱯᱟᱹᱨᱥᱤ ᱫᱚ ᱢᱮᱥᱟ ᱟᱠᱟᱱᱟ ᱟ ᱛᱮ, ᱦᱩᱥᱩ ᱛᱮ, ᱦᱩᱥᱩ ᱛᱟ ᱛᱮ ᱮᱢᱟᱱ ᱦᱩᱭ ᱠᱟᱱᱟ᱾ ᱪᱟᱞᱟᱣ ᱠᱟᱱᱟᱭ ᱡᱟᱹᱯᱤᱫ ᱡᱟᱹᱯᱤᱫ, ᱛᱟᱲᱟᱢ ᱛᱟᱲᱟᱢ ᱛᱮ, ᱫᱟᱹᱲ ᱫᱟᱹᱲ ᱛᱮ, ᱠᱷᱮᱞ ᱠᱷᱮᱞ ᱛᱮ, ᱚᱲᱟᱜ ᱨᱮ, ᱜᱟᱰᱟ ᱨᱮ, ᱠᱚᱲᱟ ᱜᱤᱫᱽᱨᱟᱹ, ᱠᱩᱲᱤ ᱜᱤᱫᱽᱨᱟᱹ ᱮᱢᱟᱱ ᱮᱢᱟᱱ᱾ ᱟᱹᱲᱟᱹ ᱜᱮ ᱢᱮᱥᱟ ᱟᱠᱟᱱᱟ, ᱢᱮᱱᱠᱷᱟᱱ ᱥᱟᱱᱛᱟᱲᱤ ᱯᱟᱹᱨᱥᱤ ᱨᱮᱱᱟᱜ ᱟᱹᱨᱤ ᱞᱮᱠᱟᱛᱮ ᱡᱚᱛᱚᱱ ᱜᱮ ᱞᱮᱜᱮᱡ ᱞᱮᱜᱮᱡ ᱵᱚᱦᱮᱞ ᱤᱫᱤᱜ ᱠᱟᱱᱟ᱾ ᱥᱟᱸᱫᱮᱥ ᱥᱟᱶᱦᱮᱫ ᱫᱚ ᱦᱟᱱᱮ ᱥᱮᱫᱟᱭ ᱛᱤᱥ ᱠᱷᱚᱱ ᱪᱚ ᱢᱚᱪᱟ ᱢᱚᱪᱟ ᱠᱷᱚᱱ ᱥᱮ ᱢᱚᱪᱟᱛᱮ ᱟᱹᱫᱤ ᱡᱩᱜᱽ ᱠᱷᱚᱱ ᱜᱮ ᱟᱸᱡᱚᱢ ᱟᱸᱡᱚᱢ ᱛᱮ ᱥᱟᱶᱦᱮᱫ ᱫᱚᱠᱚ ᱪᱟᱨᱪᱟᱭᱮᱫ ᱛᱟᱦᱮᱸ ᱠᱟᱱᱟ᱾ ᱯᱟᱹᱦᱤᱞ ᱫᱚ ᱱᱚᱣᱟ ᱥᱟᱱᱛᱟᱲᱤ ᱥᱟᱶᱦᱮᱫ ᱢᱮᱱᱫᱚ ᱛᱤᱥ ᱠᱷᱚᱱ ᱮᱛᱚᱦᱚᱵ ᱟᱠᱟᱱᱟ, ᱚᱱᱟ ᱞᱟᱹᱭ ᱫᱚ ᱟᱸᱡᱷᱟᱴ ᱜᱮᱭᱟ᱾ ᱮᱱᱦᱚᱸ ᱱᱟᱜᱟᱢ ᱥᱟᱠᱟᱢ ᱨᱮᱱᱟᱜ ᱛᱟᱞᱟᱢᱟᱞᱟ ᱥᱮ ᱢᱚᱫᱽᱫᱷᱚ ᱡᱩᱜᱽ ᱠᱷᱚᱱ ᱜᱮ ᱟᱸᱡᱚᱢ ᱟᱸᱡᱚᱢ ᱛᱮ ᱥᱟᱱᱛᱟᱲ ᱠᱚᱣᱟᱜ ᱞᱟᱹᱭ ᱞᱟᱠᱪᱟᱨ, ᱠᱟᱹᱦᱱᱤ, ᱠᱩᱫᱩᱢ, ᱵᱤᱱᱛᱤ, ᱵᱟᱸᱠᱷᱮᱲ, ᱵᱚᱸᱜᱟ ᱵᱩᱨᱩ, ᱱᱮᱭ ᱱᱮᱢᱟᱪᱟᱨ ᱟᱱ ᱟᱹᱨᱤ ᱠᱚ ᱪᱮᱢᱟᱫ ᱟᱹᱜᱩ ᱟᱠᱟᱫᱟ᱾ ᱟᱨ ᱱᱚᱣᱟ ᱜᱮ ᱢᱟᱫᱽᱫᱷᱚᱢ ᱫᱚ᱾ ᱤᱥᱴ ᱤᱱᱰᱤᱭᱟ ᱠᱳᱢᱯᱟᱱᱤ ᱵᱷᱟᱨᱚᱛ ᱦᱤᱡᱩᱜ ᱚᱠᱛᱚ ᱨᱮᱜᱮ ᱵᱷᱟᱨᱚᱛ ᱨᱮᱱ ᱢᱤᱥᱚᱱᱟᱨᱤ ᱠᱚ ᱵᱷᱟᱨᱚᱛ ᱠᱚ ᱦᱮᱡ ᱞᱮᱱᱟ ᱟᱨ ᱟᱵᱚ ᱠᱚᱣᱟᱜ ᱞᱟᱹᱭ ᱞᱟᱠᱪᱟᱨ, ᱫᱷᱚᱨᱚᱢ ᱠᱚᱨᱚᱢ, ᱱᱮᱭ ᱱᱮᱢᱟᱪᱟᱨ, ᱟᱪᱟᱨ ᱵᱮᱵᱚᱦᱟᱨ ᱩᱱᱠᱩ ᱜᱮ ᱯᱳᱭᱞᱳ ᱚᱞ ᱵᱮᱞ ᱛᱟᱞᱟ ᱟᱠᱟᱨ ᱛᱮᱠᱚ ᱫᱚᱦᱚ ᱠᱮᱫᱟ᱾ ᱟᱵᱚᱨᱮᱱ ᱦᱟᱯᱲᱟᱢ ᱠᱚᱣᱟᱜ ᱢᱮᱱ ᱢᱮ, ᱜᱚᱲᱚᱢ ᱦᱟᱲᱟᱢ, ᱜᱚᱲᱚᱢ ᱵᱩᱲᱦᱤ ᱢᱚᱪᱟ ᱠᱷᱚᱱ ᱢᱚᱪᱟ ᱛᱮᱜᱮ ᱦᱮᱡ ᱟᱹᱜᱩ ᱟᱠᱟᱱ ᱥᱮᱫᱟᱭ ᱠᱟᱛᱷᱟ ᱠᱚ ᱟᱨ ᱵᱟᱝ ᱨᱮᱦᱚᱸ ᱜᱩᱨᱩ ᱠᱚᱣᱟᱜ ᱢᱚᱪᱟ ᱠᱷᱚᱱ ᱦᱮᱡ ᱟᱹᱜᱩ ᱟᱠᱟᱱ ᱡᱟᱱᱟᱢ ᱠᱷᱚᱱ ᱜᱩᱡᱩᱜ ᱫᱷᱟᱹᱵᱤᱡ ᱥᱤᱨᱡᱚᱱᱤᱭᱟᱹ ᱛᱮᱭᱟᱨ ᱨᱮ ᱯᱟᱞᱮᱱ ᱢᱟᱹᱱᱢᱤᱭᱟᱜ ᱩᱯᱮᱞ᱾ ᱱᱚᱣᱟ ᱠᱚᱨᱮᱱᱟᱜ ᱵᱤᱱᱛᱤ ᱵᱟᱠᱷᱮᱲ ᱠᱷᱚᱱ ᱜᱮ ᱟᱨᱦᱚᱸ ᱱᱚᱣᱟ ᱥᱟᱶᱦᱮᱫ ᱨᱮᱱᱟᱜ ᱥᱤᱨᱡᱚᱱ ᱦᱚᱸ᱾ ᱚᱱᱟ ᱠᱷᱚᱱ ᱦᱚᱸ ᱟᱹᱰᱤ ᱫᱤᱱ ᱛᱟᱭᱚᱢ ᱢᱚᱪᱟ ᱠᱷᱚᱱ ᱞᱟᱹᱭ ᱞᱟᱹᱭ ᱛᱮ ᱛᱟᱭᱚᱢ 19ᱥᱚ ᱥᱚᱛᱟᱵᱫᱤ ᱨᱮ ᱱᱚᱣᱟ ᱠᱚ ᱡᱚᱜᱟᱲ ᱠᱟᱛᱮ ᱢᱤᱫ ᱥᱩᱛᱟᱹᱢ ᱛᱮ ᱛᱚᱞ ᱩᱨᱤᱡ ᱮᱱᱟ ᱞᱤᱠᱷᱟᱹᱛ ᱞᱮᱫᱟ ᱠᱚ᱾ ᱞᱟᱹᱭ ᱜᱟᱱᱚᱜᱼᱟ, ᱱᱚᱣᱟ ᱞᱟᱦᱟ ᱫᱚ ᱚᱞ ᱟᱠᱟᱨ ᱛᱮᱫᱚ ᱵᱟᱝ ᱛᱟᱦᱮᱸ ᱠᱟᱱᱟ᱾ ᱢᱟᱨᱮᱱᱟᱜ ᱠᱷᱚᱱ ᱯᱟᱹᱦᱤᱞ ᱩᱛᱟᱹᱨ ᱨᱮᱫᱚ ᱵᱮᱱᱟᱜᱽᱲᱮ ᱢᱤᱥᱚᱱ ᱫᱚ ᱤᱝᱨᱮᱡᱤ 1827 ᱥᱟᱞ ᱨᱮ ᱩᱪᱷᱟᱹᱱ ᱞᱮᱫᱼᱟᱭ ᱮᱞ ᱳ ᱥᱠᱨᱤᱯᱷᱚᱨᱰ ᱟᱜ ᱦᱚᱲ ᱠᱚᱨᱮᱱ ᱢᱟᱨᱮ ᱦᱟᱯᱲᱟᱢ ᱠᱚᱣᱟᱜ ᱨᱮᱭᱟᱜ ᱠᱟᱛᱷᱟ᱾ ᱯᱤ ᱳ ᱩᱰᱤᱝ ᱟᱜ 1836 ᱥᱟᱞ ᱨᱮ ᱩᱪᱷᱟᱹᱱ ᱦᱚᱲ ᱠᱟᱹᱦᱱᱤ ᱠᱚ᱾ ᱟᱨ ᱞᱟᱹᱭ ᱜᱟᱱᱚᱜᱼᱟ, ᱥᱟᱱᱛᱟᱲᱤ ᱥᱟᱶᱦᱮᱫ ᱨᱮ ᱯᱳᱭᱞᱳ ᱜᱚᱫᱽᱫᱚ ᱞᱮᱠᱟᱛᱮ 20 ᱥᱚᱛᱟᱵᱫᱤ ᱨᱮᱱᱟᱜ 40 ᱫᱚᱥᱚᱠ ᱠᱚᱨᱮ ᱨᱚᱵᱟᱨᱴ ᱠᱟᱥᱴᱮᱭᱟᱥ ᱫᱚ ᱦᱟᱨᱢᱟᱡᱽ ᱵᱷᱤᱞᱮᱡᱽ ᱩᱯᱚᱱᱱᱟᱥ ᱨᱮᱱᱟᱜ ᱥᱟᱱᱛᱟᱲᱤ ᱛᱮᱫᱚ ᱚᱱᱩᱵᱟᱫ ᱞᱮᱫᱟᱭ ᱨᱩᱵᱮᱱ ᱨᱩᱥᱮᱱ ᱠᱤᱥᱠᱩ ᱨᱟᱯᱟᱡᱽ᱾ ᱦᱟᱲᱢᱟ ᱟᱛᱳ ᱩᱪᱷᱟᱹᱱ ᱞᱮᱱᱟ 1946 ᱥᱟᱞ ᱨᱮ᱾ ᱟᱫᱚ ᱮᱛᱚᱦᱚᱵ ᱮᱱᱟ ᱥᱟᱱᱛᱟᱲᱤ ᱥᱟᱶᱦᱮᱫ ᱨᱮᱱᱟᱜ ᱯᱟᱹᱣᱲᱤ 1917 ᱥᱟᱞ ᱨᱮ ᱜᱚᱱᱚᱝᱟᱱ ᱯᱚᱛᱚᱵ ᱪᱷᱚᱴᱨᱚᱭ ᱰᱤᱥᱢᱟᱡᱤ ᱨᱮᱭᱟᱜ ᱠᱟᱛᱷᱟ ᱵᱮᱱᱟᱜᱟᱲᱤᱭᱟᱹ ᱢᱤᱥᱚᱱ ᱠᱷᱚᱱ ᱜᱮ᱾ ᱚᱱᱟ ᱨᱮᱫᱚ ᱛᱟᱦᱮᱸ ᱠᱟᱱᱟ ᱥᱟᱱᱛᱟᱲ ᱠᱚᱣᱟᱜ ᱞᱟᱹᱲᱦᱟᱹᱭ ᱨᱮᱱᱟᱜ ᱠᱟᱨᱚᱱ ᱦᱚᱛᱮᱡᱛᱮ ᱯᱟᱪᱮ ᱥᱟᱱᱛᱟᱲ ᱠᱚᱫᱚ ᱟᱥᱟᱢ ᱠᱚ ᱫᱟᱹᱲ ᱞᱮᱫᱟ᱾ ᱟᱨᱦᱚᱸ ᱧᱟᱢᱚᱜᱼᱟ ᱥᱟᱱᱛᱟᱲ ᱯᱚᱨᱜᱚᱱᱟ ᱥᱟᱱᱛᱟᱲ ᱟᱨ ᱯᱟᱦᱟᱲᱤ ᱠᱚᱣᱟᱜ ᱤᱛᱤᱦᱟᱥ ᱥᱮ ᱱᱟᱜᱟᱢ᱾ ᱛᱟᱞᱡᱷᱩᱞᱤ ᱢᱤᱥᱚᱱ ᱨᱮ ᱯᱟᱫᱽᱨᱤ ᱨᱮᱵᱷᱟᱨᱮᱱᱰ ᱪᱳᱭᱛᱚᱱ ᱦᱮᱢᱵᱨᱚᱢ ᱟᱜ ᱚᱞ ᱠᱷᱚᱱ ᱥᱟᱱᱛᱟᱲᱟᱜ ᱜᱟᱢᱟᱢ ᱨᱮᱱᱟᱜ ᱮᱛᱚᱦᱚᱵ᱾ 1887 ᱥᱟᱞ ᱨᱮ ᱠᱚᱞᱭᱟᱱ ᱜᱩᱨᱩ ᱠᱟᱛᱷᱟᱛᱮ ᱟᱨ ᱥᱴᱮᱯᱷᱳᱨᱰ ᱥᱟᱦᱮᱵᱽ ᱚᱞ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱥᱴᱮᱯᱷᱳᱨᱰ ᱨᱩᱴ ᱥᱟᱦᱮᱵᱽ ᱠᱚᱞᱭᱟᱱ ᱜᱩᱨᱩ ᱴᱷᱮᱱ ᱠᱷᱚᱱ ᱥᱟᱱᱛᱟᱲ ᱠᱚᱣᱟᱜ ᱡᱚᱱᱚᱢ ᱠᱷᱚᱱ ᱥᱚᱢᱟᱡᱽ ᱥᱚᱝᱥᱠᱨᱤᱛᱤ ᱤᱫᱤ ᱠᱟᱛᱮ ᱚᱞᱮ ᱚᱞ ᱯᱩᱛᱷᱤ ᱛᱟᱞᱟᱛᱮ ᱩᱪᱷᱟᱹᱱ ᱞᱮᱫᱟ᱾ ᱞᱟᱹᱭ ᱜᱟᱱᱚᱜᱼᱟ, ᱦᱤᱦᱤᱲᱤ ᱠᱷᱚᱱ ᱯᱤᱯᱤᱲᱤ ᱠᱷᱚᱱ ᱠᱷᱳᱡᱽ ᱠᱟᱢᱟᱱ ᱮᱛᱚᱦᱚᱵ ᱠᱟᱛᱮ ᱥᱟᱱᱛᱟᱲ ᱯᱚᱨᱜᱚᱱᱟ ᱨᱮ ᱢᱩᱪᱟᱹᱫ ᱟᱠᱟᱱᱟ᱾ ᱱᱚᱣᱟ ᱥᱟᱱᱛᱟᱲᱤ ᱥᱟᱶᱦᱮᱫ ᱨᱮᱱᱟᱜ ᱜᱚᱱᱚᱝᱟᱱ ᱥᱚᱢᱯᱚᱫ ᱜᱮ᱾ ᱚᱱᱟ ᱛᱟᱭᱚᱢ ᱧᱩᱢ ᱧᱟᱢ ᱞᱮᱠᱟᱱ ᱠᱚ ᱢᱩᱫᱽᱨᱮ ᱢᱟᱹᱡᱷᱤ ᱨᱟᱢᱫᱟᱥ ᱴᱩᱰᱩ ᱨᱟᱹᱥᱠᱟᱹ, ᱡᱟᱱᱟᱢ ᱫᱚ 1854 ᱥᱟᱞ ᱨᱮ 2 ᱚᱠᱴᱳᱵᱚᱨ, ᱩᱱᱤᱭᱟᱜ ᱥᱟᱱᱛᱟᱲ ᱡᱟᱹᱛᱤᱭᱟᱜ ᱢᱤᱫ ᱢᱟᱭᱤᱞᱥᱴᱳᱱ ᱮ ᱛᱮᱭᱟᱨ ᱟᱠᱟᱫᱼᱟ ᱟᱭᱟᱜ ᱛᱤ ᱜᱟᱵᱟᱱ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ᱾ ᱱᱚᱣᱟ ᱛᱟᱭᱚᱢ ᱥᱟᱱᱛᱟᱲ ᱥᱟᱶᱦᱮᱫ ᱵᱟᱜᱽᱣᱟᱱ ᱨᱮᱠᱚ ᱠᱟᱢᱥᱟᱣ ᱵᱚᱞᱚᱭᱮᱱᱟ ᱯᱟᱹᱣᱩᱞ ᱡᱩᱡᱷᱟᱹᱨ ᱥᱚᱨᱮᱱ, ᱢᱤᱫᱴᱟᱝ ᱜᱟᱢᱟᱢ ᱵᱟᱦᱟ ᱰᱩᱞᱟᱹ ᱩᱪᱷᱟᱹᱱ ᱞᱮᱱᱟ 1936 ᱥᱟᱞ ᱨᱮ᱾ ᱤᱱᱟᱹ ᱛᱟᱭᱚᱢ ᱫᱚ ᱦᱮᱡ ᱮᱱᱟᱭ ᱵᱟᱝᱞᱟ ᱥᱟᱶᱦᱮᱫ, ᱡᱮᱞᱮᱠᱟ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ, ᱚᱱᱠᱟᱜᱮ ᱥᱟᱱᱛᱟᱲᱤ ᱥᱟᱶᱦᱮᱫ ᱨᱤᱱᱤᱡ ᱵᱤᱥᱥᱚ ᱠᱚᱵᱤ ᱫᱚ ᱥᱟᱹᱫᱷᱩ ᱨᱟᱢᱪᱟᱸᱫᱽ ᱢᱩᱨᱢᱩ ᱜᱮ᱾ ᱩᱱᱤᱭᱟᱜ ᱯᱩᱛᱷᱤ ᱢᱩᱫᱽᱨᱮ ᱥᱟᱹᱨᱤ ᱫᱷᱚᱨᱚᱢ ᱥᱮᱨᱮᱧ ᱯᱩᱛᱷᱤ, ᱚᱞ ᱫᱚᱦᱚ ᱚᱱᱚᱬᱦᱮ, ᱞᱤᱴᱟᱹ ᱜᱚᱰᱮᱛ, ᱥᱚᱝᱥᱟᱨ ᱵᱷᱮᱫ, ᱤᱥ ᱨᱚᱲ, ᱚᱱᱠᱟᱜᱮ ᱟᱨ ᱢᱤᱫ ᱪᱤᱠᱤᱛᱮ ᱟᱹᱨᱤ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱥᱟᱶᱦᱮᱫ ᱨᱮᱱᱟᱜ ᱡᱚᱞᱚ ᱤᱯᱤᱞ ᱜᱮ ᱱᱮ ᱩᱪᱷᱟᱹᱱ, ᱦᱚᱲ ᱥᱮᱨᱮᱧ, ᱵᱤᱫᱩ ᱪᱟᱸᱫᱟᱱ, ᱧᱮᱞ ᱡᱚᱝ ᱞᱟᱹᱜᱤᱫ ᱚᱞ, ᱚᱞ ᱪᱮᱢᱮᱫ, ᱠᱷᱮᱨᱣᱟᱞ ᱵᱤᱨ, ᱫᱟᱲᱮ ᱜᱮ ᱫᱷᱚᱱ ᱮᱢᱟᱱ ᱮᱢᱟᱱ᱾ ᱚᱱᱟ ᱛᱟᱭᱚᱢ ᱨᱮᱱ ᱢᱚᱝᱜᱚᱞ ᱪᱚᱸᱫᱽ ᱥᱚᱨᱮᱱ, ᱛᱩᱲᱠᱩ ᱞᱩᱢᱟᱹᱝ, ᱥᱟᱹᱨᱤ ᱥᱟᱨᱡᱚᱢ, ᱠᱟᱨᱟᱢ ᱵᱤᱱᱛᱤ, ᱡᱚᱢᱥᱤᱢ ᱵᱤᱱᱛᱤ, ᱵᱟᱦᱟ ᱥᱮᱨᱮᱧ, ᱫᱟᱱ ᱜᱮ ᱥᱤᱛᱟᱨᱟᱢ, ᱢᱟᱱ ᱵᱟᱛᱟᱣ ᱮᱢᱟᱱ ᱮᱢᱟᱱ᱾ ᱥᱟᱨᱚᱫ ᱯᱨᱚᱥᱟᱫᱽ ᱠᱤᱥᱠᱩᱣᱟᱜ ᱚᱞ ᱦᱚᱸ ᱵᱷᱩᱨᱠᱟᱹ ᱤᱯᱤᱞ, ᱠᱩᱦᱩ ᱵᱟᱹᱦᱩ, ᱜᱟᱹᱢ ᱠᱟᱸᱫᱟᱨ, ᱞᱟᱦᱟ ᱦᱚᱨ ᱨᱮ, ᱥᱚᱲᱚᱢ ᱞᱚᱴᱚᱢ, ᱡᱩᱰᱟᱹᱥᱤ ᱠᱟᱹᱦᱱᱤ, ᱯᱟᱱᱚᱞ ᱢᱟᱞᱟ, ᱵᱤᱫᱟᱹ ᱵᱮᱲᱟ᱾ ᱱᱚᱜᱼᱚ ᱱᱚᱝᱠᱟ ᱟᱵᱚᱨᱮᱱ ᱟᱭᱢᱟ ᱚᱱᱚᱞᱤᱭᱟᱹ ᱜᱮ ᱟᱨᱚ ᱡᱟᱦᱟᱸ ᱧᱩᱛᱩᱢ ᱵᱟᱝ ᱢᱮᱱ ᱞᱮᱠᱷᱟᱱ ᱱᱤᱛᱚᱜᱟᱜ ᱵᱤᱛᱟᱹ ᱛᱟᱦᱮᱸ ᱜᱚᱫᱚᱜᱼᱟ, ᱚᱱᱠᱟ ᱟᱫᱤᱛᱛᱚ ᱢᱤᱛᱨᱚ ᱥᱟᱱᱛᱟᱞᱤ, ᱵᱟᱵᱩᱞᱟᱞ ᱢᱩᱨᱢᱩ ᱟᱹᱫᱤᱵᱟᱹᱥᱤ, ᱰᱚᱢᱚᱱ ᱦᱟᱸᱥᱫᱟ, ᱴᱤ ᱠᱮ ᱨᱟᱯᱟᱡᱽ, ᱰᱚᱠᱴᱚᱨ ᱫᱷᱤᱨᱮᱱᱫᱨᱚ ᱵᱟᱥᱠᱮ, ᱠᱩᱥᱚᱞ ᱵᱟᱥᱠᱮ, ᱵᱷᱚᱡᱽᱨᱟᱭ ᱦᱮᱢᱵᱨᱚᱢ, ᱜᱳᱢᱚᱥᱛᱟ ᱯᱨᱚᱥᱟᱫᱽ ᱥᱚᱨᱮᱱ, ᱜᱩᱨᱩᱨᱟᱢ ᱠᱤᱥᱠᱩ ᱨᱩᱥᱤᱠᱟ, ᱨᱩᱯᱪᱟᱸᱫᱽ ᱦᱮᱢᱵᱨᱚᱢ, ᱯᱨᱚᱛᱟᱯ ᱡᱩᱫᱩᱱᱟᱛᱷ ᱴᱩᱰᱩ, ᱥᱮᱫᱟᱭ ᱥᱤᱨᱤᱡᱟᱞ, ᱨᱟᱢᱠᱤᱥᱚᱱ ᱢᱩᱨᱢᱩ, ᱢᱚᱦᱟᱫᱮᱵ ᱦᱟᱸᱥᱫᱟ, ᱥᱤᱨᱚᱱ ᱢᱩᱨᱢᱩ, ᱢᱟᱦᱟᱥᱚᱭ ᱦᱮᱢᱵᱨᱚᱢ, ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱥᱚᱨᱮᱱ, ᱠᱷᱮᱫᱨᱟᱢ ᱦᱟᱸᱥᱫᱟ, ᱜᱳᱞᱪᱚᱸᱫᱽ ᱢᱩᱨᱢᱩ, ᱞᱩᱠᱷᱤᱱ ᱦᱟᱸᱥᱫᱟ, ᱟᱨᱚ ᱮᱢᱟᱱ ᱮᱢᱟᱱ ᱠᱚᱣᱟᱜ ᱚᱠᱛᱚ᱾ ᱟᱫᱚ ᱦᱚᱭᱛᱚ ᱜᱟᱞᱚᱪᱤᱭᱟᱹ ᱞᱮᱠᱟᱛᱮ ᱦᱚᱭᱛᱚ ᱦᱟᱱᱛᱮ ᱱᱟᱛᱮ ᱦᱩᱭ ᱫᱟᱲᱮᱭᱟᱜᱼᱟ᱾ ᱟᱫᱚ ᱤᱧᱟᱹᱜ ᱥᱟᱯᱲᱟᱣ ᱚᱱᱟᱜᱮ ᱞᱟᱦᱟᱧ ᱞᱟᱹᱭ ᱠᱟᱱ, ᱠᱚᱢ ᱜᱮᱛᱮ ᱚᱱᱟᱛᱮ ᱤᱧ ᱥᱟᱯᱲᱟᱣ ᱞᱮᱫᱼᱟ᱾ ᱱᱤᱭᱟᱹ ᱠᱚ ᱢᱮᱱ ᱠᱟᱛᱮ ᱤᱧᱟᱹᱜ ᱫᱚ ᱛᱮᱦᱮᱧ ᱡᱚᱦᱟᱨ, ᱡᱚᱦᱟᱨ᱾ ᱵᱳᱭᱫᱚᱱᱟᱛᱷ ᱦᱟᱸᱥᱫᱟ ᱜᱚᱢᱠᱮ, ᱵᱮᱝᱜᱚᱞᱤ ᱥᱟᱶᱦᱮᱫ ᱨᱮᱱᱟᱜ ᱚᱨᱥᱚᱝ ᱚᱠᱟ ᱞᱮᱠᱟ ᱟᱵᱚᱣᱟᱜ ᱜᱟᱢᱟᱢ ᱥᱟᱶᱦᱮᱫ ᱨᱮ ᱯᱟᱲᱟᱣ ᱟᱠᱟᱱᱟ, ᱚᱱᱟ ᱤᱫᱤ ᱠᱟᱛᱮ ᱠᱟᱛᱷᱟᱭ ᱫᱚᱦᱚ ᱞᱟᱜᱼᱟ᱾ ᱟᱨ ᱠᱷᱟᱴᱚ ᱛᱮᱜᱮ ᱟᱡᱟᱜ ᱠᱟᱛᱷᱟᱭ ᱯᱩᱨᱟᱹᱣ ᱟᱠᱟᱫ ᱵᱚᱱᱟ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱫᱚᱥᱟᱨ ᱛᱮ ᱦᱚᱦᱚᱣᱟᱭ ᱠᱟᱱᱟ ᱟᱵᱚ ᱠᱚ ᱢᱩᱫᱽᱨᱮ ᱢᱮᱱᱟᱜ ᱟᱠᱟᱫ ᱛᱮ ᱪᱚᱱᱫᱨᱚ ᱢᱳᱦᱚᱱ ᱠᱤᱥᱠᱩ ᱜᱚᱢᱠᱮ᱾ ᱟᱨ ᱠᱤᱥᱠᱩ ᱜᱚᱢᱠᱮ ᱫᱚ ᱱᱩᱭ ᱫᱚ ᱟᱡ ᱱᱤᱡᱮ ᱦᱚᱸ ᱚᱱᱚᱞᱤᱭᱟᱹ ᱠᱟᱱᱟ ᱟᱨ ᱚᱱᱚᱲᱦᱤᱭᱟᱹ ᱦᱚᱸ ᱠᱟᱱᱟᱭ᱾ ᱟᱫᱚ ᱩᱱᱤᱭᱟᱜ ᱯᱚᱛᱚᱵ ᱠᱚ ᱯᱟᱞᱮ ᱛᱚ ᱟᱹᱰᱤ ᱜᱟᱱ ᱦᱚᱲ ᱵᱚᱱ ᱯᱟᱲᱦᱟᱣ ᱟᱠᱟᱫᱼᱟ᱾ ᱡᱟᱦᱳ ᱛᱮᱦᱮᱧ ᱚᱱᱠᱟᱱ ᱢᱤᱫᱴᱮᱱ ᱜᱚᱢᱠᱮ ᱟᱵᱚ ᱠᱚ ᱢᱩᱫᱽᱨᱮ ᱩᱱᱤ ᱯᱟᱲᱦᱟᱣ ᱟᱸᱡᱚᱢ ᱵᱚᱱᱟ ᱟᱵᱚᱣᱟᱜ ᱛᱚᱨᱡᱚᱢᱟ ᱥᱟᱶᱦᱮᱫ ᱪᱮᱛᱟᱱ ᱨᱮ, ᱟᱵᱚᱣᱟᱜ ᱴᱨᱟᱱᱥᱞᱮᱥᱚᱱ ᱥᱟᱶᱦᱮᱫ ᱪᱮᱛᱟᱱ ᱨᱮ᱾ ᱟᱫᱚ ᱮᱱᱠᱷᱟᱱ ᱟᱨ ᱟᱹᱰᱤ ᱵᱟᱹᱲᱛᱤ ᱪᱮᱫ ᱠᱟᱛᱷᱟ ᱵᱟᱝ ᱞᱟᱹᱭ ᱠᱟᱛᱮ ᱩᱱᱠᱤᱱᱟᱜ ᱠᱷᱟᱴᱚ ᱢᱟᱪᱷᱟ ᱩᱯᱨᱩᱢ ᱱᱤᱱᱟᱹᱜ ᱜᱤᱧ ᱞᱟᱹᱭᱮᱜᱼᱟ, ᱵᱟᱝᱢᱟ ᱪᱚᱱᱫᱨᱚ ᱢᱳᱦᱚᱱ ᱠᱤᱥᱠᱩ ᱜᱚᱢᱠᱮ ᱛᱟᱹᱠᱤᱱ, ᱱᱩᱠᱤᱱ ᱫᱚ ᱚᱱᱚᱞᱤᱭᱟᱹ ᱦᱚᱸ ᱠᱟᱱᱟ ᱠᱤᱱ ᱟᱨ ᱚᱱᱚᱲᱦᱤᱭᱟᱹ ᱦᱚᱸ ᱠᱟᱱᱟ ᱠᱤᱱ᱾ ᱟᱫᱚ ᱩᱱᱠᱤᱱ ᱱᱮᱦᱚᱨᱮᱫ ᱠᱤᱱᱟ, ᱢᱟ ᱟᱹᱠᱤᱱ ᱦᱚᱸ ᱟᱹᱠᱤᱱᱟᱜ ᱚᱠᱛᱚ ᱵᱷᱤᱛᱤᱨ ᱨᱮ 10-12 ᱢᱤᱱᱤᱴ ᱵᱷᱤᱛᱤᱨ ᱛᱮ ᱟᱹᱠᱤᱱᱟᱜ ᱵᱮᱯᱟᱨ ᱠᱤᱱ ᱞᱟᱹᱭ ᱟᱸᱡᱚᱢ ᱟᱵᱚᱱᱟ᱾ ᱥᱟᱱᱟᱢ ᱠᱚ ᱡᱚᱦᱟᱨ᱾ ᱡᱟᱦᱟᱸ ᱥᱟᱛᱟᱢ ᱞᱟᱹᱭ ᱞᱟᱹᱜᱤᱫ ᱱᱚᱰᱮ ᱠᱚ ᱱᱮᱣᱛᱟ ᱟᱠᱟᱫᱤᱧ ᱫᱚ, ᱚᱱᱟ ᱫᱚ ᱯᱟᱞᱮᱱ ᱟᱹᱰᱤ ᱦᱟᱢᱟᱞ ᱥᱟᱛᱟᱢ ᱠᱟᱱᱟ᱾ ᱟᱨ ᱚᱱᱠᱟ ᱤᱧᱟᱹᱜ ᱩᱯᱨᱩᱢ ᱫᱚ ᱢᱤᱫ ᱯᱟᱴᱷᱚᱠᱤᱭᱟᱹ ᱠᱟᱹᱱᱟᱹᱧ᱾ ᱟᱨ ᱱᱚᱝᱠᱟᱱ ᱦᱟᱢᱟᱞ ᱥᱟᱛᱟᱢ ᱯᱟᱞᱮᱱ ᱤᱧ ᱫᱟᱨᱟᱭ ᱛᱮ ᱵᱟᱝ ᱜᱟᱱ ᱟᱠᱟᱱᱟ᱾ ᱟᱫᱚ ᱢᱟᱲᱟᱝ ᱨᱮᱜᱮ ᱤᱠᱟᱹ ᱤᱠᱟᱹᱧ ᱠᱷᱚᱡᱚᱜ ᱠᱟᱱᱟ᱾ ᱱᱚᱣᱟ ᱟᱠᱷᱲᱟ ᱨᱮ ᱱᱮᱣᱛᱟ ᱞᱟᱹᱜᱤᱫ ᱥᱟᱦᱤᱛᱭᱚ ᱮᱠᱟᱰᱮᱢᱤ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱵᱟᱱᱟ ᱦᱚᱲ ᱜᱮ ᱥᱟᱨᱦᱟᱣ ᱤᱧ ᱪᱟᱞ ᱟᱹᱠᱤᱱ ᱠᱟᱱᱟ᱾ ᱵᱷᱟᱨᱚᱛ ᱨᱮᱭᱟᱜ ᱮᱴᱟᱜ ᱯᱟᱹᱨᱥᱤ ᱨᱮᱭᱟᱜ ᱥᱟᱶᱦᱮᱫ ᱞᱮᱠᱟ ᱥᱟᱱᱛᱟᱲᱤ ᱦᱚᱸ ᱢᱟᱨᱮ ᱯᱟᱹᱨᱥᱤ ᱠᱟᱱ ᱜᱮᱭᱟ᱾ ᱞᱟᱹᱭ ᱟᱠᱚ, ᱱᱚᱣᱟ ᱯᱟᱹᱨᱥᱤ ᱫᱚ ᱵᱷᱟᱨᱚᱛ ᱨᱮᱭᱟᱜ ᱢᱟᱨᱮ ᱯᱟᱹᱨᱥᱤ ᱥᱚᱝᱥᱠᱨᱤᱛ ᱠᱷᱚᱱᱟᱜ ᱦᱚᱸ ᱢᱟᱨᱮᱭᱟ᱾ ᱛᱚᱵᱮ ᱵᱷᱟᱨᱚᱛ ᱨᱮᱭᱟᱜ ᱮᱴᱟᱜ ᱢᱟᱨᱮ ᱯᱟᱹᱨᱥᱤ ᱠᱚ ᱞᱮᱠᱟ ᱱᱚᱣᱟᱛᱮ ᱚᱞ ᱵᱮᱞ ᱫᱚ ᱟᱹᱰᱤ ᱛᱟᱭᱱᱚᱢ ᱮᱦᱚᱵ ᱟᱠᱟᱱᱟ᱾ ᱥᱟᱱᱛᱟᱲ ᱫᱚ ᱟᱠᱚ ᱛᱟᱞᱟ ᱨᱮᱜᱮ ᱛᱟᱦᱮᱱ ᱦᱚᱲ, ᱪᱟᱥᱵᱟᱥ, ᱠᱟᱹᱢᱤ ᱠᱟᱹᱥᱱᱤ ᱟᱨ ᱵᱟᱹᱱᱤᱡᱽ ᱵᱮᱯᱟᱨ ᱦᱚᱸ ᱟᱠᱚ ᱛᱟᱞᱟ ᱨᱮᱜᱮ ᱦᱩᱭᱩᱜ ᱛᱟᱦᱮᱸᱫ᱾ ᱯᱟᱞᱮᱱ ᱱᱚᱣᱟ ᱠᱷᱟᱹᱛᱤᱨ ᱜᱮ ᱥᱟᱱᱛᱟᱲᱤ ᱯᱟᱹᱨᱥᱤ ᱫᱚ ᱚᱞ ᱠᱟᱛᱮ ᱛᱚᱞ ᱫᱚᱦᱚ ᱨᱮᱭᱟᱜ ᱞᱟᱹᱠᱛᱤ ᱵᱟᱭ ᱛᱟᱦᱮᱸ ᱠᱟᱱ ᱛᱟᱠᱚᱣᱟ᱾ ᱦᱟᱯᱲᱟᱢ ᱠᱚᱣᱟᱜ ᱱᱚᱣᱟ ᱠᱟᱛᱷᱟ ᱡᱟᱣᱜᱮ ᱟᱸᱡᱚᱢᱚᱜᱼᱟ, ᱚᱞ ᱠᱷᱚᱱ ᱫᱚ ᱛᱷᱩᱛᱤ ᱜᱮ ᱥᱚᱨᱮᱥᱟ᱾ ᱚᱱᱟ ᱛᱮᱜᱮ ᱯᱟᱞᱮᱱ ᱟᱵᱚᱨᱤᱱ ᱦᱟᱯᱲᱟᱢ ᱠᱚᱫᱚ ᱥᱮᱨᱮᱧ ᱫᱩᱨᱟᱹᱝ, ᱵᱤᱱᱛᱤ ᱵᱟᱸᱠᱷᱮᱲ, ᱨᱟᱱ ᱢᱩᱨᱜᱟᱹᱱ ᱟᱨ ᱜᱟᱢ ᱠᱟᱹᱦᱱᱤ ᱠᱚᱫᱚ ᱢᱚᱪᱟ ᱨᱮᱜᱮ ᱠᱚ ᱫᱚᱦᱚᱭ ᱛᱟᱦᱮᱸᱱ ᱟᱨ ᱞᱟᱹᱭ ᱟᱨ ᱟᱸᱡᱚᱢ ᱛᱟᱞᱟᱛᱮ ᱱᱚᱣᱟ ᱠᱚᱫᱚ ᱢᱤᱫ ᱦᱚᱲ ᱴᱷᱮᱱ ᱠᱷᱚᱱᱟᱜ ᱟᱨ ᱢᱤᱫ ᱦᱚᱲ ᱴᱷᱮᱱ ᱯᱟᱥᱱᱟᱜ ᱛᱟᱦᱮᱸᱱ᱾ ᱥᱟᱶᱦᱮᱫ ᱱᱟᱜᱟᱢᱤᱭᱟᱹ ᱠᱚᱣᱟᱜ ᱠᱟᱛᱷᱟ ᱞᱮᱠᱟᱛᱮ, 1845 ᱥᱟᱞᱮ ᱨᱮ ᱯᱳᱭᱞᱳ ᱥᱟᱱᱛᱟᱲᱤ ᱯᱚᱛᱚᱵ ᱫᱚ ᱪᱷᱟᱯᱟ ᱥᱚᱫᱚᱨ ᱞᱮᱱᱟ᱾ ᱚᱱᱠᱟᱜᱮ 1857 ᱟᱨ 58, 1897-98 ᱥᱟᱞᱮ ᱨᱮ ᱢᱟᱹᱡᱷᱤ ᱨᱟᱢᱫᱟᱥ ᱴᱩᱰᱩ ᱜᱚᱢᱠᱮ ᱚᱞᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱟᱨ 1936 ᱥᱟᱞᱮ ᱨᱮ ᱯᱟᱣᱞ ᱡᱩᱡᱷᱟᱹᱨ ᱥᱚᱨᱮᱱ ᱚᱞᱟᱜ ᱚᱱᱚᱬᱦᱮ ᱵᱟᱦᱟ ᱰᱟᱹᱞᱩᱣᱟᱹ ᱨᱮᱭᱟᱜ ᱪᱷᱟᱯᱟ ᱥᱚᱫᱚᱨ ᱫᱚ ᱥᱟᱱᱛᱟᱲᱤ ᱯᱟᱹᱨᱥᱤ ᱟᱨ ᱥᱟᱶᱦᱮᱫ ᱨᱮᱭᱟᱜ ᱟᱹᱰᱤ ᱢᱟᱨᱟᱝ ᱜᱷᱚᱴᱚᱱ ᱜᱮ ᱠᱟᱱᱟ᱾ ᱟᱵᱚ ᱱᱚᱣᱟ ᱵᱷᱟᱨᱚᱛ ᱫᱤᱥᱚᱢ ᱜᱚᱵᱚᱞᱮᱱ ᱛᱟᱭᱱᱚᱢ ᱫᱚ ᱱᱚᱣᱟ ᱫᱤᱥᱚᱢ ᱨᱮ ᱤᱝᱨᱮᱡᱽ ᱥᱟᱦᱮᱵᱽ ᱠᱚᱣᱟᱜ ᱥᱟᱥᱚᱱ ᱮᱦᱚᱵ ᱮᱱᱟ᱾ ᱤᱱᱟᱹ ᱛᱟᱭᱱᱚᱢ ᱱᱚᱣᱟ ᱫᱤᱥᱚᱢ ᱨᱮ ᱠᱨᱤᱥᱛᱟᱱ ᱫᱷᱚᱨᱚᱢ ᱯᱟᱥᱱᱟᱣ ᱞᱟᱹᱜᱤᱫ ᱢᱤᱥᱚᱱ ᱠᱚ ᱵᱮᱨᱮᱫ ᱠᱮᱜᱼᱟ᱾ ᱱᱚᱣᱟ ᱢᱤᱥᱚᱱ ᱨᱤᱱ ᱢᱤᱥᱚᱱᱟᱨᱤ ᱠᱚᱜᱮ ᱯᱳᱭᱞᱳ ᱛᱮ ᱥᱟᱱᱛᱟᱲᱤ ᱯᱚᱛᱚᱵ ᱫᱚᱠᱚ ᱪᱷᱟᱯᱟ ᱥᱚᱫᱚᱨ ᱠᱮᱜᱼᱟ᱾ ᱟᱠᱚᱣᱟᱜ ᱠᱨᱤᱥᱛᱟᱱ ᱫᱷᱚᱨᱚᱢ ᱯᱟᱥᱱᱟᱣ ᱠᱟᱹᱢᱤ ᱨᱮ ᱟᱞᱜᱟᱜ ᱞᱟᱹᱜᱤᱫ ᱫᱷᱚᱨᱚᱢ ᱯᱚᱛᱚᱵ ᱵᱟᱭᱵᱮᱞ ᱫᱚ ᱥᱟᱱᱛᱟᱲᱤ ᱛᱮᱠᱚ ᱛᱚᱨᱡᱚᱢᱟ ᱠᱮᱜᱼᱟ᱾ ᱱᱚᱣᱟ ᱵᱟᱭᱵᱮᱞ ᱫᱷᱚᱨᱚᱢ ᱯᱚᱛᱚᱵ ᱨᱮᱭᱟᱜ ᱛᱚᱨᱡᱚᱢᱟ ᱜᱮ ᱥᱟᱱᱛᱟᱲᱤ ᱛᱮᱫᱚ ᱯᱳᱭᱞᱳ ᱛᱚᱨᱡᱚᱢᱟ ᱯᱚᱛᱚᱵ ᱠᱟᱱᱟ᱾ ᱵᱟᱭᱵᱮᱞ ᱥᱟᱱᱛᱟᱲᱤ ᱟᱹᱨᱩᱭᱮᱱ ᱠᱷᱟᱱ ᱫᱷᱚᱨᱚᱢ ᱯᱟᱥᱱᱟᱣ ᱨᱮᱫᱚ ᱠᱚ ᱟᱞᱜᱟᱭᱮᱱᱟ᱾ ᱱᱤᱛᱚᱜ ᱟᱵᱚ ᱥᱟᱱᱛᱟᱲ ᱫᱚ ᱮᱴᱟᱜ ᱯᱟᱹᱨᱥᱤ ᱨᱤᱱ ᱦᱚᱲ ᱠᱚ ᱛᱩᱞᱩᱡ ᱥᱟᱞᱟᱜ ᱵᱚᱱ ᱛᱟᱦᱮᱱ ᱠᱟᱱᱟ᱾ ᱦᱟᱴ ᱵᱟᱡᱟᱨ ᱨᱮ ᱠᱤᱨᱤᱧ ᱟᱹᱠᱷᱨᱤᱧ ᱚᱠᱛᱚ ᱟᱨ ᱵᱟᱝ ᱟᱵᱚᱣᱟᱜ ᱠᱟᱹᱢᱤ ᱴᱷᱟᱶ ᱠᱚᱨᱮ ᱟᱵᱚ ᱥᱟᱱᱛᱟᱲᱤ ᱵᱮᱜᱚᱨ ᱦᱚᱸ ᱮᱴᱟᱜ ᱯᱟᱹᱨᱥᱤ ᱛᱮ ᱨᱚᱲ ᱦᱩᱭ ᱟᱵᱚᱱ ᱠᱟᱱᱟ᱾ ᱢᱟᱱᱮ ᱟᱵᱚ ᱫᱚ ᱥᱟᱨᱟ ᱜᱷᱟᱹᱲᱤᱡ ᱥᱟᱨᱟ ᱛᱚᱨᱡᱚᱢᱟ ᱠᱟᱹᱢᱤ ᱨᱮᱫᱚ ᱢᱮᱱᱟᱜ ᱵᱚᱱ ᱜᱮᱭᱟ᱾ ᱥᱠᱩᱞ ᱟᱨ ᱠᱚᱞᱮᱡᱽ ᱠᱚᱨᱮ ᱦᱚᱸ ᱥᱟᱱᱛᱟᱲᱤ ᱢᱤᱰᱤᱭᱟᱢ ᱵᱟᱹᱱᱩᱜ ᱠᱟᱨᱚᱱ ᱛᱮ ᱮᱴᱟᱜ ᱯᱟᱹᱨᱥᱤ ᱦᱟᱛᱟᱣ ᱠᱟᱛᱮ ᱚᱞᱚᱜ ᱯᱟᱲᱦᱟᱣ ᱦᱩᱭᱩᱜ ᱠᱟᱱ ᱛᱟᱵᱚᱱᱟ᱾ ᱚᱲᱟᱜ ᱨᱮᱫᱚ ᱥᱟᱱᱛᱟᱲᱤ ᱛᱮ ᱨᱚᱲ ᱢᱮ ᱟᱨ ᱥᱠᱩᱞ ᱠᱚᱞᱮᱡᱽ ᱠᱚᱨᱮ ᱫᱚ ᱮᱴᱟᱜ ᱯᱟᱹᱨᱥᱤ ᱛᱮ᱾ ᱞᱟᱹᱭ ᱞᱮᱠᱷᱟᱱ ᱟᱵᱚ ᱮᱴᱟᱜ ᱯᱟᱹᱨᱥᱤ ᱠᱷᱚᱱᱟᱜ ᱥᱟᱱᱛᱟᱲᱤ ᱟᱨ ᱥᱟᱱᱛᱟᱲᱤ ᱠᱷᱚᱱᱟᱜ ᱮᱴᱟᱜ ᱯᱟᱹᱨᱥᱤ ᱟᱹᱨᱩ ᱨᱮᱫᱚ ᱥᱟᱨᱟ ᱜᱷᱟᱹᱲᱤᱡ ᱢᱮᱱᱟᱜ ᱵᱚᱱ ᱜᱮᱭᱟ᱾ ᱟᱵᱚ ᱞᱟᱹᱜᱤᱫ ᱫᱚ ᱛᱚᱨᱡᱚᱢᱟ ᱠᱟᱹᱢᱤ ᱫᱚ ᱟᱹᱰᱤ ᱢᱟᱨᱟᱝ ᱥᱮ ᱟᱸᱴ ᱠᱟᱹᱢᱤ ᱫᱚ ᱵᱟᱝ ᱠᱟᱱ ᱨᱮᱦᱚᱸ, ᱥᱟᱱᱛᱟᱲᱤ ᱥᱟᱶᱦᱮᱫ ᱨᱮ ᱡᱟᱦᱟᱸ ᱞᱮᱠᱟ ᱛᱚᱨᱡᱚᱢᱟ ᱥᱟᱶᱦᱮᱫ ᱨᱮᱭᱟᱜ ᱟᱹᱰᱤ ᱢᱟᱨᱟᱝ ᱡᱟᱭᱜᱟ ᱛᱟᱦᱮᱸ ᱞᱟᱹᱠᱛᱤ ᱛᱟᱦᱮᱸ ᱠᱟᱱᱟ, ᱚᱱᱠᱟ ᱫᱚ ᱵᱟᱹᱱᱩᱜᱼᱟ᱾ ᱟᱹᱰᱤ ᱠᱚᱢ ᱯᱚᱛᱚᱵ ᱠᱚᱜᱮ ᱥᱟᱱᱛᱟᱲᱤ ᱛᱮ ᱛᱚᱨᱡᱚᱢᱟ ᱟᱹᱨᱩ ᱟᱠᱟᱱᱟ᱾ ᱚᱱᱟ ᱠᱚ ᱵᱷᱟᱨᱚᱛ ᱨᱮᱭᱟᱜ ᱡᱮᱛᱮ ᱯᱟᱹᱨᱥᱤ ᱠᱚ ᱠᱷᱚᱱᱟᱜ ᱫᱚ ᱵᱟᱝ ᱦᱩᱭ ᱟᱠᱟᱱᱟ᱾ ᱥᱟᱱᱛᱟᱲᱤ ᱡᱟᱹᱥᱛᱤ ᱠᱟᱭᱛᱮ ᱵᱟᱝᱞᱟ, ᱩᱲᱤᱭᱟᱹ ᱟᱨ ᱦᱤᱱᱫᱤ ᱯᱟᱹᱨᱥᱤ ᱨᱮᱭᱟᱜ ᱥᱟᱶᱦᱮᱫ ᱠᱚᱜᱮ ᱥᱟᱱᱛᱟᱲᱤ ᱛᱮ ᱛᱚᱨᱡᱚᱢᱟ ᱟᱠᱟᱱᱟ᱾ ᱤᱝᱞᱤᱥ ᱯᱟᱹᱨᱥᱤ ᱨᱮᱭᱟᱜ ᱥᱟᱶᱦᱮᱫ ᱦᱚᱸ ᱥᱟᱱᱛᱟᱲᱤ ᱟᱹᱨᱩ ᱟᱠᱟᱱᱟ, ᱛᱚᱵᱮ ᱞᱮᱠᱷᱟ ᱨᱮᱫᱚ ᱮᱠᱮᱱ ᱢᱤᱫᱴᱟᱝ ᱵᱟᱨᱭᱟ ᱠᱟᱹᱴᱩᱵ ᱨᱮᱜᱮ ᱞᱮᱠᱷᱟ ᱪᱟᱵᱟᱜᱼᱟ᱾ ᱞᱟᱦᱟᱨᱮ ᱞᱟᱹᱭ ᱦᱩᱭ ᱟᱠᱟᱱᱟ ᱡᱮ ᱠᱨᱤᱥᱴᱟᱱ ᱫᱷᱚᱨᱚᱢ ᱨᱤᱱ ᱦᱚᱲ ᱠᱚᱣᱟᱜ ᱫᱷᱚᱨᱚᱢ ᱯᱚᱛᱚᱵ ᱵᱟᱭᱵᱮᱞ ᱜᱮ ᱯᱳᱭᱞᱳ ᱮᱴᱟᱜ ᱯᱟᱹᱨᱥᱤ ᱠᱷᱚᱱᱟᱜ ᱥᱟᱱᱛᱟᱲᱤ ᱟᱹᱨᱩ ᱞᱮᱱᱟ᱾ ᱱᱚᱣᱟ ᱛᱚᱨᱡᱚᱢᱟ ᱯᱚᱛᱚᱵ ᱫᱚ 1914 ᱥᱟᱞᱮ ᱨᱮ ᱪᱷᱟᱯᱟ ᱥᱚᱫᱚᱨ ᱞᱮᱱᱟ ᱟᱨ ᱱᱚᱣᱟ ᱯᱚᱛᱚᱵ ᱫᱚᱭ ᱛᱚᱨᱡᱚᱢᱟ ᱞᱟᱜᱼᱟ ᱯᱤ.ᱳ. ᱵᱳᱰᱤᱝ ᱥᱟᱦᱮᱵᱽ᱾ ᱤᱧᱟᱹᱜ ᱵᱟᱲᱟᱭ ᱛᱮ ᱥᱟᱱᱛᱟᱲᱤ ᱛᱮ ᱥᱟᱱᱛᱟᱲ ᱠᱚ ᱢᱩᱫᱽᱨᱮ ᱯᱳᱭᱞᱳ ᱛᱚᱨᱡᱚᱢᱟᱭᱤᱡ ᱫᱚᱭ ᱦᱩᱭᱩᱜ ᱠᱟᱱᱟ ᱯᱟᱥᱴᱟᱨ ᱠᱮ. ᱠᱤᱥᱠᱩ᱾ ᱱᱩᱭ ᱫᱚ ᱢᱤᱫ ᱵᱟᱝᱞᱟ ᱜᱟᱢᱟᱢ ᱧᱩᱛᱩᱢ ᱯᱷᱩᱞᱮᱨ ᱥᱟᱡᱤ ᱨᱮᱭᱟᱜ ᱥᱟᱱᱛᱟᱲᱤ ᱛᱚᱨᱡᱚᱢᱟ ᱞᱟᱜᱼᱟᱭ, ᱡᱟᱦᱟᱸ ᱨᱮᱭᱟᱜ ᱧᱩᱛᱩᱢ ᱞᱟᱜᱼᱟᱭ ᱵᱟᱦᱟ ᱰᱟᱹᱞᱩᱣᱟᱹ᱾ ᱱᱚᱣᱟ ᱛᱚᱨᱡᱚᱢᱟ ᱠᱟᱹᱢᱤ ᱯᱟᱛᱷᱟᱢ ᱯᱮᱲᱟ ᱦᱚᱲ ᱨᱮ ᱞᱮᱛᱟᱲ 1936 ᱠᱷᱚᱱᱟᱜ 1938 ᱫᱷᱟᱹᱵᱤᱡ ᱯᱟᱨᱥᱟᱞ ᱞᱮᱱ ᱛᱟᱦᱮᱸᱫ᱾ ᱥᱟᱶᱦᱮᱫ ᱨᱮᱭᱟᱜ ᱱᱟᱜᱟᱢ ᱯᱚᱛᱚᱵ ᱠᱷᱚᱱᱟᱜ ᱵᱟᱲᱟᱭᱚᱜ ᱠᱟᱱᱟ ᱡᱮ ᱱᱚᱣᱟ ᱛᱚᱨᱡᱚᱢᱟ ᱠᱟᱹᱢᱤ ᱫᱚ ᱯᱚᱛᱚᱵ ᱟᱠᱟᱨ ᱛᱮ ᱵᱮᱱᱟᱜᱟᱲᱤᱭᱟᱹ ᱢᱤᱥᱚᱱ ᱠᱷᱚᱱᱟᱜ ᱪᱷᱟᱯᱟ ᱥᱚᱫᱚᱨ ᱞᱮᱱ ᱛᱟᱦᱮᱸᱫ᱾ ᱥᱟᱱᱛᱟᱲᱤ ᱛᱚᱨᱡᱚᱢᱟ ᱥᱟᱶᱦᱮᱫ ᱨᱮ ᱮᱛᱚᱦᱚᱵ ᱛᱚᱨᱡᱚᱢᱟᱭᱤᱡ ᱞᱮᱠᱟᱛᱮ ᱱᱩᱭ ᱫᱚ ᱩᱭᱦᱟᱹᱨ ᱨᱮᱭ ᱛᱟᱦᱮᱱᱟ᱾ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱨᱩᱵᱮᱱ ᱨᱳᱥᱮᱱ ᱠᱤᱥᱠᱩ ᱨᱟᱯᱟᱡᱟᱜ ᱧᱩᱛᱩᱢ ᱫᱚ ᱥᱚᱨᱮᱥ ᱛᱚᱨᱡᱚᱢᱟᱭᱤᱡ ᱠᱚ ᱢᱩᱫᱽᱨᱮ ᱱᱩᱭ ᱜᱚᱢᱠᱮ ᱫᱚ ᱟᱨ.ᱟᱨ. ᱠᱤᱥᱠᱩ ᱨᱟᱯᱟᱡᱽ, ᱟᱨ.ᱟᱨ.ᱠᱮ. ᱨᱟᱯᱟᱡᱽ ᱞᱮᱠᱟᱛᱮ ᱩᱯᱨᱩᱢ ᱢᱮᱱᱟᱜ ᱛᱟᱭᱟ᱾ ᱨᱚᱵᱟᱨᱴ ᱠᱟᱥᱴᱤᱭᱟᱨᱥ ᱚᱞᱟᱜ ᱢᱤᱫ ᱤᱝᱞᱤᱥ ᱜᱟᱢᱟᱢ ᱦᱟᱨᱢᱟᱡᱽ ᱵᱷᱤᱞᱮᱡᱽ ᱨᱮᱭᱟᱜ ᱥᱟᱱᱛᱟᱲᱤ ᱛᱮᱭ ᱛᱚᱨᱡᱚᱢᱟ ᱞᱮᱫ ᱛᱟᱦᱮᱸᱫ᱾ ᱛᱚᱨᱡᱚᱢᱟ ᱯᱩᱛᱷᱤ ᱨᱮᱭᱟᱜ ᱧᱩᱛᱩᱢ ᱫᱚ ᱛᱟᱦᱮᱸ ᱠᱟᱱᱟ ᱦᱟᱲᱟᱢᱟᱜ ᱟᱹᱛᱩ᱾ ᱱᱚᱣᱟ ᱯᱚᱛᱚᱵ ᱨᱮᱫᱚ ᱦᱩᱞ ᱮᱛᱚᱦᱚᱵ ᱨᱮᱭᱟᱜ ᱠᱟᱛᱷᱟ ᱢᱮᱱᱟᱜᱼᱟ, ᱟᱹᱛᱩ ᱛᱷᱟᱯᱚᱱ ᱨᱮᱭᱟᱜ ᱠᱟᱛᱷᱟ ᱢᱮᱱᱟᱜᱼᱟ᱾ ᱟᱵᱚ ᱱᱚᱣᱟ ᱯᱚᱛᱚᱵ ᱛᱟᱞᱟᱛᱮ ᱦᱩᱞ ᱨᱤᱱ ᱟᱹᱭᱩᱨᱤᱭᱟᱹ ᱠᱚ ᱢᱩᱫᱽᱨᱮ ᱦᱟᱲᱟᱢᱟᱜ ᱧᱩᱛᱩᱢ ᱵᱚᱱ ᱧᱟᱢ ᱠᱮᱜᱼᱟ᱾ ᱱᱚᱣᱟ ᱯᱚᱛᱚᱵ ᱫᱚ ᱥᱟᱱᱛᱟᱲᱤ ᱥᱟᱶᱦᱮᱫ ᱨᱮᱭᱟᱜ ᱟᱹᱰᱤ ᱫᱟᱢᱟᱱ ᱯᱚᱛᱚᱵ ᱫᱩᱨᱤᱵ ᱠᱟᱱᱟ᱾ ᱥᱟᱱᱛᱟᱲᱤ ᱥᱟᱶᱦᱮᱫ ᱨᱮᱭᱟᱜ ᱮᱛᱚᱦᱚᱵ ᱛᱚᱨᱡᱚᱢᱟ ᱯᱚᱛᱚᱵ ᱠᱚ ᱢᱩᱫᱽᱨᱮ ᱢᱤᱫᱴᱟᱝ ᱠᱩᱲᱤᱧ ᱫᱩᱞᱟᱹᱲ ᱠᱮᱫᱮᱭᱟ ᱦᱚᱸ ᱢᱤᱫᱴᱟᱝ ᱠᱟᱱᱟ᱾ ᱱᱚᱣᱟ ᱯᱚᱛᱚᱵ ᱫᱚ ᱤᱝᱨᱮᱡᱤ 1979 ᱥᱟᱞᱮ ᱨᱮ ᱪᱷᱟᱯᱟ ᱥᱚᱫᱚᱨ ᱞᱮᱱᱟ᱾ ᱱᱚᱣᱟ ᱯᱚᱛᱚᱵ ᱫᱚᱭ ᱛᱚᱨᱡᱚᱢᱟ ᱞᱟᱜᱼᱟ ᱜᱳᱨᱟᱪᱟᱸᱫᱽ ᱴᱩᱰᱩ᱾ ᱞᱟᱹᱭᱟᱠᱚ ᱦᱤᱱᱫᱤ ᱥᱟᱶᱦᱮᱫ ᱨᱮᱦᱚᱸ ᱜᱟᱢᱟᱢ ᱚᱞ ᱨᱮᱭᱟᱜ ᱱᱟᱜᱟᱢ ᱫᱚ ᱟᱹᱰᱤ ᱢᱟᱨᱮᱱᱟᱜ ᱫᱚ ᱵᱟᱝ ᱠᱟᱱᱟ᱾ ᱛᱟᱭᱱᱚᱢ ᱛᱮᱫᱚ ᱯᱳᱭᱞᱳ ᱫᱚ ᱤᱝᱞᱤᱥ ᱟᱨ ᱵᱟᱝᱞᱟ ᱯᱟᱹᱨᱥᱤ ᱨᱮᱭᱟᱜ ᱜᱟᱢᱟᱢ ᱠᱚᱜᱮ ᱦᱤᱱᱫᱤ ᱛᱮ ᱛᱚᱨᱡᱚᱢᱟ ᱠᱟᱛᱮ ᱪᱷᱟᱯᱟ ᱥᱚᱫᱚᱨᱚᱜ ᱠᱟᱱ ᱛᱟᱦᱮᱸᱫ᱾ ᱛᱟᱭᱱᱚᱢ ᱛᱮᱫᱚ ᱦᱤᱱᱫᱤ ᱨᱤᱱ ᱚᱱᱚᱞᱤᱭᱟᱹ ᱠᱚ ᱤᱝᱞᱤᱥ ᱵᱟᱝᱞᱟ ᱠᱚᱨᱮᱱᱟᱜ ᱜᱟᱢᱟᱢ ᱠᱚ ᱯᱟᱲᱦᱟᱣ ᱠᱟᱛᱮ ᱚᱱᱟ ᱫᱷᱟᱨᱟ ᱛᱮᱜᱮ ᱜᱟᱢᱟᱢ ᱠᱚ ᱚᱞ ᱠᱚ ᱮᱦᱚᱵ ᱠᱮᱫᱟ᱾ ᱚᱱᱠᱟᱜᱮ ᱥᱟᱱᱛᱟᱲᱤ ᱥᱟᱶᱦᱮᱫ ᱨᱮᱦᱚᱸ ᱮᱴᱟᱜ ᱯᱟᱹᱨᱥᱤ ᱠᱷᱚᱱᱟᱜ ᱥᱟᱱᱛᱟᱲᱤ ᱛᱮ ᱠᱟᱹᱦᱱᱤ, ᱚᱱᱚᱬᱦᱮ, ᱜᱟᱢᱟᱢ ᱮᱢᱟᱱ ᱠᱚ ᱛᱚᱨᱡᱚᱢᱟ ᱟᱠᱟᱱᱟ ᱟᱨ ᱚᱱᱟ ᱠᱚ ᱯᱚᱛᱚᱵ ᱠᱚ ᱯᱟᱲᱦᱟᱣ ᱠᱟᱛᱮ ᱥᱟᱱᱛᱟᱲᱤ ᱯᱟᱹᱨᱥᱤ ᱨᱤᱱ ᱚᱱᱚᱞᱤᱭᱟᱹ ᱠᱚᱦᱚᱸ ᱚᱱᱟ ᱯᱟᱹᱨᱥᱤ ᱨᱮᱭᱟᱜ ᱥᱟᱶᱦᱮᱫ ᱞᱮᱠᱟ ᱚᱞ ᱨᱮᱭᱟᱜ ᱥᱟᱱᱟ ᱡᱟᱱᱟᱢ ᱟᱠᱚᱣᱟ᱾ ᱦᱤᱱᱫᱤ, ᱵᱟᱝᱞᱟ, ᱤᱝᱞᱤᱥ, ᱩᱲᱤᱭᱟᱹ ᱯᱟᱹᱨᱥᱤ ᱠᱷᱚᱱᱟᱜ ᱚᱱᱟ ᱠᱚᱨᱮᱱᱟᱜ ᱥᱟᱶᱦᱮᱫ ᱨᱮᱭᱟᱜ ᱢᱩᱨᱟᱹᱭ ᱟᱨᱦᱚᱸ ᱩᱥᱩᱞ ᱟᱠᱟᱱᱟ᱾ ᱚᱱᱠᱟᱜᱮ ᱟᱵᱚ ᱥᱟᱱᱛᱟᱲᱤ ᱯᱟᱹᱨᱥᱤ ᱨᱤᱱ ᱚᱱᱚᱞᱤᱭᱟᱹ ᱠᱚ ᱢᱩᱞ ᱮᱴᱟᱜ ᱯᱟᱹᱨᱥᱤ ᱨᱮᱭᱟᱜ ᱯᱚᱛᱚᱵ ᱠᱚ ᱯᱟᱲᱦᱟᱣ ᱠᱟᱛᱮ ᱟᱨ ᱚᱱᱟ ᱯᱟᱹᱨᱥᱤ ᱠᱷᱚᱱᱟᱜ ᱥᱟᱱᱛᱟᱲᱤ ᱛᱚᱨᱡᱚᱢᱟ ᱟᱨ ᱯᱚᱛᱚᱵ ᱠᱚ ᱯᱟᱲᱦᱟᱣ ᱠᱟᱛᱮ ᱢᱚᱱᱮ ᱨᱮ ᱚᱱᱠᱟ ᱞᱮᱠᱟ ᱥᱟᱶᱦᱮᱫ ᱥᱤᱨᱡᱚᱱ ᱨᱮᱭᱟᱜ ᱥᱟᱱᱟ ᱡᱟᱱᱟᱢ ᱟᱫ ᱠᱚᱣᱟ᱾ ᱥᱟᱦᱤᱛᱛᱚ ᱮᱠᱟᱰᱮᱢᱤ ᱠᱷᱚᱱᱟᱜ ᱥᱤᱨᱯᱟᱹ ᱧᱟᱢ ᱟᱠᱟᱱ ᱯᱚᱛᱚᱵ ᱠᱚᱫᱚ ᱥᱟᱦᱤᱛᱛᱚ ᱮᱠᱟᱰᱮᱢᱤ ᱨᱮᱭᱟᱜ ᱱᱮᱭᱟᱢ ᱞᱮᱠᱟᱛᱮ ᱮᱴᱟᱜ ᱯᱟᱹᱨᱥᱤ ᱛᱮ ᱛᱚᱨᱡᱚᱢᱟ ᱠᱟᱛᱮ ᱪᱷᱟᱯᱟ ᱥᱚᱫᱚᱨᱚᱜᱼᱟ᱾ ᱱᱚᱣᱟ ᱢᱤᱫᱴᱮᱱ ᱱᱮᱭᱟᱢ ᱠᱟᱱᱟ᱾ ᱮᱠᱟᱰᱮᱢᱤᱭᱟᱜ ᱱᱚᱣᱟ ᱱᱮᱭᱟᱢ ᱠᱷᱟᱹᱛᱤᱨ ᱱᱤᱛᱚᱜ ᱟᱹᱰᱤᱜᱟᱱ ᱮᱴᱟᱜ ᱯᱟᱹᱨᱥᱤ ᱨᱮᱭᱟᱜ ᱥᱚᱨᱮᱥ ᱯᱚᱛᱚᱵ ᱠᱚ ᱥᱟᱱᱛᱟᱲᱤ ᱛᱮ ᱛᱚᱨᱡᱚᱢᱟᱜ ᱠᱟᱱᱟ᱾ ᱱᱚᱣᱟᱛᱮ ᱥᱟᱱᱛᱟᱲᱤ ᱥᱟᱶᱦᱮᱫ ᱠᱤᱥᱟᱹᱬᱚᱜ ᱠᱟᱱᱟ᱾ ᱢᱤᱫ ᱦᱚᱲ ᱫᱟᱨᱟᱭ ᱛᱮ ᱵᱷᱟᱨᱚᱛ ᱨᱮᱭᱟᱜ ᱡᱮᱛᱮ ᱯᱟᱹᱨᱥᱤ ᱫᱚ ᱵᱟᱝ ᱪᱮᱫᱚᱜᱚᱜᱼᱟ᱾ ᱛᱚᱵᱮ ᱛᱚᱨᱡᱚᱢᱟ ᱠᱟᱹᱢᱤ ᱛᱟᱞᱟᱛᱮ ᱟᱵᱚ ᱚᱱᱟ ᱮᱴᱟᱜ ᱯᱟᱹᱨᱥᱤ ᱨᱮᱭᱟᱜ ᱥᱟᱶᱦᱮᱫ ᱵᱚᱱ ᱯᱟᱲᱦᱟᱣ ᱫᱟᱲᱮᱭᱟᱜ ᱠᱟᱱᱟ᱾ ᱮᱴᱟᱜ ᱮᱴᱟᱜ ᱴᱚᱴᱷᱟ ᱟᱨ ᱡᱟᱹᱛ ᱠᱚᱣᱟᱜ ᱟᱹᱨᱤᱪᱟᱹᱞᱤ ᱥᱟᱞᱟᱜ ᱵᱚᱱ ᱩᱯᱨᱩᱢ ᱫᱟᱲᱮᱭᱟᱜ ᱠᱟᱱᱟ᱾ ᱚᱱᱟᱛᱮ ᱛᱚᱨᱡᱚᱢᱟ ᱠᱟᱹᱢᱤ ᱨᱮ ᱢᱮᱱᱟᱜ ᱠᱚᱫᱚ ᱥᱟᱝᱥᱠᱨᱤᱛᱤ ᱫᱩᱛ ᱦᱚᱸᱠᱚ ᱢᱮᱛᱟ ᱟᱠᱚ ᱠᱟᱱᱟ᱾ ᱤᱧᱟᱹᱜ ᱯᱮᱯᱟᱨ ᱫᱚ ᱱᱚᱰᱮ ᱜᱮ ᱪᱟᱵᱟ ᱟᱠᱟᱱᱟ᱾ ᱡᱚᱛᱚ ᱠᱚᱜᱮ ᱟᱹᱰᱤ ᱥᱟᱨᱦᱟᱣ, ᱤᱧᱟᱹᱜ ᱯᱮᱯᱟᱨ ᱯᱮ ᱟᱸᱡᱚᱢ ᱠᱮᱜᱼᱟ᱾ ᱡᱚᱛᱚ ᱠᱚᱜᱮ ᱥᱟᱨᱦᱟᱣ᱾ ᱟᱹᱰᱤ ᱟᱹᱰᱤ ᱥᱟᱨᱦᱟᱣ ᱪᱚᱱᱫᱨᱚ ᱢᱳᱦᱚᱱ ᱠᱤᱥᱠᱩ ᱵᱟᱹᱵᱩ᱾ ᱚᱱᱟ ᱠᱷᱟᱹᱛᱤᱨ ᱛᱮ ᱵᱟᱹᱲᱛᱤ ᱛᱮᱦᱚᱸ ᱞᱤᱧ ᱥᱟᱨᱦᱟᱣ ᱵᱮᱱᱟ᱾ ᱟᱨ ᱚᱠᱛᱚ ᱡᱟᱹᱱᱤ ᱨᱮ ᱟᱹᱵᱤᱱ ᱯᱮᱯᱟᱨ ᱵᱤᱱ ᱪᱟᱵᱟ ᱟᱠᱟᱫᱼᱟ᱾ ᱱᱤᱛᱚᱜ ᱚᱠᱛᱚ ᱛᱟᱵᱚᱱ ᱩᱱᱟᱹᱜ ᱵᱟᱹᱱᱩᱜ ᱟᱹᱱᱤᱡ᱾ ᱛᱚᱵᱮ ᱟᱹᱰᱤ ᱠᱚᱢ ᱚᱠᱛᱚ ᱵᱷᱤᱛᱨᱤ ᱛᱮ ᱨᱮᱦᱚᱸ ᱜᱮ ᱟᱹᱰᱤ ᱫᱟᱢᱟᱱ ᱠᱟᱛᱷᱟ ᱠᱚᱵᱤᱱ ᱞᱟᱹᱭ ᱟᱠᱟᱫ ᱵᱚᱱᱟ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱱᱚᱣᱟ ᱛᱟᱭᱱᱚᱢ ᱱᱚᱰᱮ ᱯᱮᱯᱟᱨ ᱯᱨᱮᱡᱮᱱᱴᱮᱥᱚᱱ ᱞᱟᱹᱜᱤᱫ ᱤᱧ ᱱᱮᱦᱚᱨᱮᱫ ᱠᱤᱱᱟ ᱫᱟᱥᱚᱨᱚᱛᱷᱤ ᱢᱟᱹᱡᱷᱤ ᱜᱚᱢᱠᱮ ᱛᱟᱹᱠᱤᱱ, ᱡᱟᱦᱟᱸᱭ ᱛᱟᱹᱠᱤᱱ ᱫᱚ ᱩᱱᱠᱤᱱ ᱵᱮᱝᱜᱚᱞᱤ ᱯᱳᱭᱮᱴᱨᱤ ᱪᱮᱛᱟᱱ ᱛᱮ, ᱵᱮᱝᱜᱚᱞᱤ ᱯᱳᱭᱮᱴᱨᱤ ᱨᱮ ᱚᱠᱟ ᱞᱮᱠᱟ, ᱵᱮᱝᱜᱚᱞᱤ ᱯᱳᱭᱮᱴᱨᱤ ᱨᱮᱱᱟᱜ ᱚᱨᱥᱚᱝ ᱚᱠᱟ ᱞᱮᱠᱟ ᱟᱵᱚᱣᱟᱜ ᱚᱱᱚᱬᱦᱮ ᱠᱚᱨᱮ ᱵᱟᱡᱟᱣ ᱟᱠᱟᱱᱟ, ᱚᱱᱟ ᱠᱤᱱ ᱞᱟᱹᱭ ᱟᱸᱡᱚᱢ ᱟᱵᱚᱱᱟ᱾ ᱟᱫᱚ ᱮᱱᱠᱷᱟᱱ ᱢᱟ ᱛᱚᱵᱮ ᱫᱟᱥᱚᱨᱚᱛᱷᱤ ᱢᱟᱹᱡᱷᱤ ᱵᱟᱹᱵᱩ, ᱟᱹᱵᱤᱱᱟᱜ ᱯᱮᱯᱟᱨ ᱱᱚᱰᱮ ᱵᱤᱱ ᱥᱟᱢᱟᱝᱟ, ᱟᱨ ᱟᱹᱵᱤᱱ ᱞᱟᱹᱜᱤᱫ ᱦᱚᱸ ᱚᱠᱛᱚ ᱫᱚ ᱤᱱᱟᱹᱜ ᱜᱮ ᱛᱟᱦᱮᱸᱭᱮᱱᱟ᱾ ᱞᱚᱜᱚᱱ ᱛᱮ ᱵᱚᱱ ᱞᱟᱹᱭ ᱟᱸᱡᱚᱢ ᱟᱵᱚᱱᱟ, 10-12 ᱢᱤᱱᱤᱴ ᱵᱷᱤᱛᱨᱤ ᱛᱮᱜᱮ ᱟᱹᱵᱤᱱᱟᱜ ᱯᱮᱯᱟᱨ ᱵᱤᱱ ᱪᱟᱵᱟᱭᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱟ, ᱤᱧ ᱯᱟᱦᱴᱟ ᱠᱷᱚᱱ ᱥᱟᱱᱟᱢ ᱠᱚ ᱡᱚᱦᱟᱨ᱾ ᱥᱟᱨᱦᱟᱣ ᱥᱟᱦᱤᱛᱛᱚ ᱮᱠᱟᱰᱮᱢᱤ ᱟᱨ ᱥᱟᱶᱛᱮ ᱟᱥᱣᱟ ᱳᱭᱮᱥᱴ ᱵᱮᱝᱜᱚᱞ ᱵᱨᱟᱧᱪ᱾ ᱟᱹᱰᱤ ᱫᱤᱱ ᱯᱚᱨᱮ ᱱᱚᱝᱠᱟᱱᱟᱜ ᱟᱠᱷᱲᱟ ᱨᱮ ᱥᱮᱴᱮᱨ ᱤᱧ ᱧᱟᱢ ᱟᱠᱟᱫᱟ, ᱫᱟᱣ ᱤᱧ ᱧᱟᱢ ᱟᱠᱟᱫᱟ᱾ ᱯᱨᱟᱭ 7-8 ᱵᱚᱪᱷᱚᱨ ᱯᱚᱨᱮ ᱱᱚᱝᱠᱟᱱᱟᱜ ᱟᱠᱷᱲᱟ ᱨᱮᱧ ᱛᱤᱸᱜᱩ ᱟᱠᱟᱱ ᱛᱟᱵᱚᱱᱟ᱾ ᱟᱫᱚ ᱡᱟᱦᱟᱸ ᱟᱯᱮ ᱥᱟᱛᱟᱢ ᱯᱮ ᱞᱟᱹᱭ ᱦᱚᱪᱚᱧ ᱞᱟᱹᱜᱤᱫ, ᱟᱫᱚ ᱱᱚᱝᱠᱟ ᱠᱷᱚᱲᱮ ᱠᱷᱚᱲᱮ ᱢᱤᱫᱴᱮᱱ ᱵᱮᱱᱟᱣ ᱠᱟᱫᱟ, ᱵᱟᱹᱧ ᱵᱟᱲᱟᱭᱟ ᱦᱩᱭ ᱟᱠᱟᱱ ᱪᱚ ᱵᱟᱝ ᱪᱚ᱾ ᱟᱫᱚ ᱟᱵᱚ ᱵᱚᱱ ᱵᱟᱲᱟᱭᱟ ᱡᱮ ᱡᱟᱦᱟᱸ ᱡᱟᱦᱟᱸ ᱯᱚᱱᱚᱛ ᱨᱮ ᱟᱵᱚ ᱥᱟᱱᱛᱟᱲ ᱵᱚᱱ ᱦᱟᱨᱟ ᱵᱩᱨᱩᱜ ᱠᱟᱱᱟ, ᱚᱸᱰᱮᱱᱟᱜ ᱯᱟᱹᱨᱥᱤ ᱛᱮᱜᱮ ᱟᱵᱚ ᱵᱚᱱ ᱚᱞ ᱯᱟᱲᱦᱟᱣ ᱵᱚᱱ ᱪᱮᱫ ᱟᱠᱟᱫᱟ᱾ ᱛᱚ ᱥᱟᱵᱷᱟᱵᱤᱠ ᱵᱷᱟᱵ ᱛᱮᱜᱮ ᱚᱱᱚᱞᱤᱭᱟᱹ ᱠᱚᱣᱟᱜ ᱚᱱᱟ ᱮᱞᱟᱠᱟ ᱨᱮᱱᱟᱝ ᱮᱵᱚᱝ ᱚᱱᱟ ᱯᱟᱹᱨᱥᱤ ᱨᱮᱱᱟᱝ ᱢᱤᱫᱴᱟᱝ ᱚᱨᱥᱚᱝ ᱥᱮ ᱯᱨᱚᱵᱷᱟᱵᱽ ᱫᱚ ᱛᱟᱦᱮᱱ ᱜᱮᱭᱟ᱾ ᱵᱟᱝᱞᱟ ᱨᱮᱦᱚᱸ ᱟᱹᱰᱤᱜᱟᱱ ᱵᱟᱝᱞᱟ ᱡᱟᱦᱟᱸᱭ ᱠᱚ ᱚᱱᱚᱞᱤᱭᱟᱹ ᱵᱟᱝᱞᱟ ᱫᱤᱥᱚᱢ ᱨᱮᱠᱚ ᱚᱞ ᱵᱤᱞ ᱫᱟ, ᱵᱟᱝᱞᱟ ᱵᱟᱦᱮᱨ ᱨᱮᱦᱚᱸ ᱡᱟᱦᱟᱸᱭ ᱠᱚ ᱚᱞ ᱫᱟ, ᱩᱱᱠᱩ ᱠᱚᱣᱟᱜ ᱦᱚᱸ ᱟᱹᱰᱤᱜᱟᱱ ᱧᱮᱞᱚᱜ ᱠᱟᱱᱟ ᱡᱮ ᱵᱟᱝᱞᱟ ᱯᱟᱹᱨᱥᱤ ᱨᱮᱱᱟᱜ ᱯᱨᱚᱵᱷᱟᱵᱽ ᱫᱚ ᱢᱮᱱᱟᱜ ᱜᱮᱭᱟ᱾ ᱟᱵᱚ ᱯᱳᱭᱞᱳ ᱛᱮᱵᱚᱱ ᱧᱮᱞᱟ ᱵᱟᱹᱪᱤ ᱨᱟᱢᱫᱟᱥ ᱴᱩᱰᱩᱣᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ 1894, ᱢᱚᱛᱟᱱᱛᱚᱨᱮ 1895 ᱥᱟᱞ ᱨᱮ ᱴᱷᱟᱹᱠᱩᱨ ᱢᱩᱨᱢᱩ ᱟᱨ ᱰᱚᱢᱚᱱ ᱪᱚᱸᱫᱽᱨᱚ ᱦᱟᱸᱥᱫᱟ ᱛᱟᱹᱠᱤᱱᱟᱜ ᱜᱚᱲᱚ ᱛᱮ ᱠᱳᱞᱠᱟᱛᱟ ᱨᱮᱱᱟᱜ ᱵᱮᱫᱟᱱᱛᱚ ᱯᱨᱚᱠᱟᱥᱚᱱᱤ ᱠᱷᱚᱱ ᱯᱩᱭᱞᱟᱹ ᱩᱪᱷᱟᱹᱱ ᱞᱮᱱᱟ᱾ 68 ᱥᱟᱠᱟᱢ ᱨᱮᱱᱟᱜ ᱯᱚᱛᱚᱵ ᱯᱚᱫᱽᱫᱚ ᱪᱷᱚᱱᱫᱚ ᱛᱮ ᱚᱞ ᱛᱟᱦᱮᱸ ᱠᱟᱱᱟ᱾ ᱧᱮᱞᱚᱜᱚᱜᱼᱟ, ᱠᱷᱮᱨᱣᱟᱞ ᱫᱷᱚᱨᱚᱢ ᱨᱮᱱᱟᱜ ᱠᱟᱛᱷᱟᱭ ᱚᱞ ᱫᱚᱦᱚ ᱦᱚᱴᱚ ᱟᱠᱟᱫᱟ, ᱛᱚᱵᱮ ᱢᱤᱫ ᱵᱟᱨ ᱚᱞ ᱨᱮ ᱵᱷᱟᱵᱽ ᱵᱷᱟᱵᱽᱱᱟ ᱨᱮ ᱦᱤᱱᱫᱩᱣᱟᱱᱟ ᱥᱮ ᱵᱟᱝᱜᱟᱞᱤᱭᱟᱱᱟ ᱥᱮ ᱩᱱᱠᱩᱣᱟᱜ ᱟᱫᱷᱭᱟᱛᱢᱤᱠ ᱵᱷᱟᱵᱽᱱᱟ ᱦᱚᱸ ᱢᱮᱥᱟ ᱟᱠᱟᱱ ᱞᱮᱠᱟ ᱵᱩᱡᱩᱜᱼᱟ᱾ ᱡᱮᱞᱮᱠᱟ ᱢᱤᱫ ᱴᱷᱮᱱ ᱮ ᱚᱞ ᱮᱫᱟ, ᱟᱸᱡᱚᱢ ᱯᱮ ᱦᱳ ᱫᱤᱥᱚᱢ ᱦᱚᱲ ᱠᱚ, ᱥᱮᱨᱢᱟ ᱨᱮ ᱢᱮᱱᱟᱭ ᱛᱟᱵᱚᱱᱟ ᱦᱳ ᱵᱟᱵᱟ ᱤᱥᱥᱚᱨ ᱵᱚᱸᱜᱟ, ᱪᱟᱸᱫᱳ ᱵᱚᱸᱜᱟ, ᱩᱱᱤ ᱵᱟᱲᱮ ᱵᱚᱛᱚᱨᱟᱭ ᱯᱮ ᱦᱳ᱾ ᱱᱚᱝᱠᱟ ᱜᱮ ᱟᱨ ᱢᱤᱫ ᱴᱷᱮᱱ ᱚᱞ ᱮᱫᱟ, ᱦᱟᱭ ᱦᱟᱭ ᱵᱟᱵᱟ ᱤᱥᱥᱚᱨ, ᱚᱠᱟ ᱡᱚᱠᱷᱟᱡ ᱚᱠᱚᱭᱮᱢ ᱪᱮᱠᱟ ᱠᱚᱪᱚ, ᱦᱟᱭ ᱦᱟᱭ ᱵᱟᱵᱟ ᱤᱥᱥᱚᱨ, ᱚᱠᱟ ᱡᱚᱠᱷᱟᱡ ᱚᱠᱚᱭᱮᱢ ᱪᱮᱠᱟ ᱞᱮᱪᱚ, ᱚᱠᱚᱭ ᱦᱚᱸ ᱵᱟᱝᱞᱮ ᱵᱟᱲᱟᱭ, ᱟᱢ ᱫᱚ ᱚᱠᱟᱨᱮ ᱢᱮᱱᱟᱢ ᱮ ᱪᱟᱸᱫᱳ ᱵᱚᱸᱜᱟ? ᱦᱟᱭ ᱦᱟᱭ ᱵᱟᱵᱟ ᱤᱥᱥᱚᱨ ᱟᱢ ᱜᱮ ᱫᱩᱞᱟᱹᱲᱤ, ᱦᱟᱭ ᱦᱟᱭ ᱵᱟᱵᱟ ᱤᱥᱥᱚᱨ ᱟᱢ ᱜᱮ ᱫᱟᱭᱟᱭᱤ᱾ ᱟᱫᱚ ᱠᱟᱛᱷᱟ ᱫᱚ ᱦᱩᱭᱩᱜ ᱠᱟᱱᱟ, ᱱᱚᱝᱠᱟᱱᱟᱜ ᱵᱷᱟᱵᱽᱵᱟᱫᱤ ᱵᱷᱟᱵᱽᱱᱟ, ᱟᱫᱷᱭᱟᱛᱢᱤᱠᱚᱛᱟ ᱟᱹᱰᱤ ᱜᱟᱱ ᱵᱟᱝᱜᱟᱞᱤ ᱠᱚᱵᱤ ᱠᱚᱣᱟᱜ ᱚᱱᱚᱬᱦᱮ ᱨᱮ ᱥᱮ ᱥᱮᱨᱮᱧ ᱫᱩᱨᱟᱹᱝ ᱨᱮ ᱢᱮᱱᱟᱜᱼᱟ᱾ ᱵᱚᱸᱜᱟ ᱦᱚᱯᱚᱱ ᱥᱟᱱᱛᱟᱲ ᱠᱚᱣᱟᱜ ᱫᱷᱚᱨᱚᱢ ᱯᱟᱹᱛᱭᱟᱹᱣ ᱫᱚ ᱮᱠᱟᱞ ᱜᱮ ᱥᱚᱦᱚᱡᱟᱛᱚ ᱜᱮᱭᱟ ᱥᱮ ᱢᱟᱭᱟᱝ ᱨᱮ ᱢᱮᱥᱟ ᱢᱮᱱᱟᱜᱼᱟ᱾ ᱪᱟᱸᱫᱳ ᱵᱚᱸᱜᱟ, ᱥᱤᱧ ᱪᱟᱸᱫᱳ, ᱥᱤᱧ ᱵᱚᱸᱜᱟ, ᱧᱤᱫᱟᱹ ᱪᱟᱸᱫᱳ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱮ ᱟᱫᱚᱢ ᱟᱫᱚᱢ ᱫᱚ ᱴᱷᱟᱹᱠᱩᱨ ᱜᱚᱸᱥᱟᱭ ᱵᱚᱱ ᱧᱩᱢ ᱯᱷᱟᱲᱟᱝ ᱟᱨ ᱱᱮᱦᱚᱨ ᱡᱚᱦᱟᱨ ᱜᱮᱭᱟ᱾ ᱢᱮᱱᱠᱷᱟᱱ ᱵᱟᱵᱟ ᱤᱥᱥᱚᱨ ᱱᱚᱣᱟ ᱠᱟᱛᱷᱟ, ᱱᱚᱣᱟ ᱥᱚᱵᱫᱚ ᱫᱚ ᱦᱤᱫᱤᱡ ᱥᱮ ᱴᱷᱟᱠᱮᱡ ᱧᱚᱜ ᱵᱩᱡᱷᱟᱹᱜ ᱠᱟᱱᱟ᱾ ᱪᱮᱫᱟᱜ ᱥᱮ ᱵᱚᱸᱜᱟ ᱵᱩᱨᱩ ᱥᱟᱞᱟᱜ ᱥᱟᱱᱛᱟᱲᱟᱜ ᱢᱟᱱᱟᱣ ᱵᱟᱛᱟᱣ ᱫᱷᱚᱨᱚᱢ ᱨᱮᱫᱚ ᱵᱚᱸᱜᱟ ᱵᱩᱨᱩ ᱠᱚᱫᱚ ᱯᱤᱛᱨᱤ ᱵᱷᱟᱵᱽᱱᱟ ᱥᱮ ᱟᱯᱟᱛ ᱢᱮᱱᱛᱮ ᱫᱚ ᱵᱟᱝ ᱵᱚᱱ ᱢᱮᱱ ᱵᱟᱲᱟᱭᱟ᱾ ᱢᱟᱨᱟᱝ ᱵᱩᱨᱩ ᱥᱟᱞᱟᱜ ᱯᱤᱞᱪᱩ ᱦᱟᱲᱟᱢ ᱯᱤᱞᱪᱩ ᱵᱩᱲᱦᱤᱭᱟᱜ ᱥᱟᱹᱜᱟᱹᱭ ᱫᱚ ᱛᱟᱦᱮᱸ ᱠᱟᱱᱟ ᱜᱚᱲᱚᱢᱮᱭᱟ ᱥᱟᱹᱜᱟᱹᱭ᱾ ᱢᱟᱨᱟᱝ ᱵᱩᱨᱩ ᱪᱚᱰᱚᱨᱟᱭ ᱠᱷᱟᱱ ᱜᱮ ᱴᱷᱟᱹᱠᱩᱨ ᱜᱚᱸᱥᱟᱭ ᱫᱮᱵ ᱫᱮᱵᱟᱜᱚᱱ ᱠᱚ ᱫᱷᱤᱨᱯᱩᱨᱚᱜᱼᱟ᱾ ᱢᱮᱱᱠᱷᱟᱱ ᱦᱤᱱᱫᱩ ᱵᱟᱝᱠᱷᱟᱱ ᱵᱟᱝᱜᱟᱞᱤ ᱟᱫᱷᱭᱟᱛᱢᱤᱠ ᱵᱷᱟᱵᱽᱱᱟ ᱨᱮᱫᱚ ᱵᱚᱸᱜᱟ ᱵᱩᱨᱩ ᱪᱮᱛᱟᱱ ᱯᱤᱛᱨᱤ ᱵᱷᱟᱵᱽᱱᱟ ᱟᱨᱳᱯ ᱢᱮᱱᱟᱜᱼᱟ᱾ ᱡᱮᱞᱮᱠᱟ ᱡᱚᱭ ᱵᱟᱵᱟ ᱵᱟᱱᱮᱥᱚᱨ, ᱡᱚᱭ ᱵᱟᱵᱟ ᱵᱩᱲᱟ ᱥᱤᱵ, ᱵᱟᱵᱟ ᱛᱟᱨᱚᱠᱱᱟᱛᱷ, ᱵᱷᱳᱞᱮ ᱵᱟᱵᱟ ᱯᱟᱨ ᱠᱟᱨᱮᱜᱟ, ᱮᱢᱟᱱ ᱮᱢᱟᱱ᱾ ᱵᱟᱵᱟ ᱤᱥᱥᱚᱨ ᱢᱮᱱᱛᱮ ᱫᱚ ᱥᱟᱱᱛᱟᱲᱤ ᱥᱚᱢᱟᱡᱽ ᱨᱮ ᱵᱚᱸᱜᱟ ᱢᱮᱱᱟᱭᱟ ᱥᱮ ᱵᱟᱹᱱᱩᱭᱟ, ᱚᱱᱟ ᱫᱚ ᱤᱧᱟᱹᱜ ᱵᱟᱲᱟᱭ ᱵᱟᱹᱱᱩᱜ ᱛᱤᱧᱟᱹ᱾ ᱱᱚᱣᱟ ᱯᱩᱛᱷᱤ, ᱢᱩᱞ ᱯᱩᱛᱷᱤ ᱫᱚ ᱩᱪᱷᱟᱹᱱ ᱞᱮᱱᱟ 1851 ᱥᱟᱞ ᱨᱮ ᱜᱷᱟᱴᱥᱤᱞᱟᱹ ᱠᱷᱚᱱ ᱟᱨ ᱟᱪᱟᱨᱡᱚ ᱥᱩᱱᱤᱛᱤ ᱠᱩᱢᱟᱨ ᱪᱚᱴᱴᱳᱯᱟᱫᱽᱫᱷᱟᱭ ᱟᱜ ᱩᱫᱽᱜᱟᱹᱣ ᱛᱮ ᱟᱨ ᱫᱷᱚᱞᱵᱷᱩᱢᱜᱚᱲ ᱨᱟᱡᱽ ᱮᱥᱴᱮᱴ ᱨᱮᱱ ᱢᱮᱱᱮᱡᱟᱨ ᱵᱚᱝᱠᱤᱢ ᱪᱚᱱᱫᱨᱚ ᱪᱚᱠᱨᱚᱵᱚᱨᱛᱤᱭᱟᱜ ᱠᱟᱹᱣᱰᱤ ᱜᱚᱲᱚ ᱥᱚᱯᱚᱦᱚᱫ ᱛᱮ ᱚᱱᱟ ᱫᱚ 264 ᱯᱟᱛᱟ ᱨᱮᱱᱟᱜ ᱵᱳᱭ ᱛᱟᱦᱮᱸ ᱠᱟᱱᱟ, ᱪᱤᱛᱟᱹᱨ ᱠᱚ ᱥᱟᱞᱟᱜ ᱦᱩᱭ ᱞᱮᱱᱟ᱾ ᱥᱟᱹᱫᱷᱩ ᱨᱟᱢᱪᱟᱸᱫᱽ ᱢᱩᱨᱢᱩ ᱡᱟᱦᱟᱸᱭ ᱟᱵᱚᱨᱮᱱ ᱥᱟᱱᱛᱟᱲᱤ ᱚᱱᱚᱬᱦᱮ ᱥᱟᱶᱦᱮᱫ ᱨᱮᱱ ᱥᱤᱧ ᱪᱟᱸᱫᱚ ᱢᱮᱱ ᱜᱟᱱᱚᱜᱼᱟ, ᱩᱱᱤ ᱟᱹᱰᱤ ᱜᱚᱴᱟᱝ ᱮ ᱚᱞ ᱫᱚᱦᱚ ᱟᱠᱟᱫᱟ᱾ ᱩᱱᱤᱭᱟᱜ ᱚᱞ ᱞᱟᱦᱟ, ᱚᱞ ᱨᱮᱦᱚᱸ ᱡᱮᱢᱚᱱ ᱨᱚᱵᱤᱱᱫᱨᱚ ᱵᱷᱚᱵᱚᱱ ᱠᱤᱪᱷᱩ ᱠᱤᱪᱷᱩ ᱡᱟᱭᱜᱟ ᱨᱮ ᱧᱮᱞᱚᱜᱼᱟ, ᱚᱱᱠᱟ ᱜᱮ ᱧᱮᱞᱚᱜᱼᱟ ᱩᱱᱤᱭᱟᱜ ᱵᱮᱥᱤᱨ ᱵᱷᱟᱜᱽ ᱚᱞ ᱵᱮᱞ ᱨᱮ ᱢᱚᱫᱚᱱ ᱢᱳᱦᱚᱱ ᱛᱚᱨᱠᱟᱞᱚᱝᱠᱟᱨ ᱟᱜ ᱥᱤᱥᱩ ᱥᱤᱠᱠᱷᱟ ᱵᱳᱭ ᱨᱮᱱᱟᱜ ᱠᱤᱪᱷᱩ ᱚᱨᱥᱚᱝ ᱧᱮᱞᱚᱜᱚᱜᱼᱟ᱾ ᱢᱤᱫ ᱵᱟᱨ ᱡᱮᱢᱚᱱ ᱤᱧ ᱯᱟᱲᱦᱟᱣ ᱠᱟᱛᱮ ᱤᱧ ᱟᱸᱡᱚᱢ ᱟᱯᱮ ᱠᱟᱱᱟ᱾ ᱩᱱᱤᱭᱟᱜ ᱡᱟᱦᱟᱸ ᱵᱷᱳᱨ ᱵᱮᱲᱟ, ᱡᱟᱦᱟᱸ ᱚᱱᱚᱬᱦᱮ ᱚᱞ ᱞᱮᱫᱟ, ᱵᱷᱳᱨ ᱵᱮᱲᱟ, ᱪᱮᱬᱮ ᱠᱚᱠᱚ ᱪᱮᱨᱚ ᱵᱮᱨᱚᱭ ᱧᱤᱫᱟᱹ ᱪᱟᱵᱟᱜ ᱠᱟᱱ, ᱜᱷᱟᱥ ᱪᱚᱴ ᱨᱮ ᱯᱚᱨᱚᱭ ᱯᱚᱨᱚᱭ ᱥᱤᱥᱤᱨ ᱧᱩᱨᱩᱜ ᱠᱟᱱ, ᱢᱚᱱᱮ ᱡᱤᱣᱤ ᱨᱮᱭᱟᱲ ᱮᱱᱟ ᱦᱤᱥᱤᱫ ᱦᱤᱥᱤᱫ ᱦᱚᱭᱛᱮ, ᱵᱟᱜᱟᱱ ᱨᱮᱱᱟᱜ ᱡᱚᱵᱟ ᱢᱟᱹᱞᱤ ᱥᱟᱨᱮᱲ ᱮᱱᱟ ᱥᱟᱨᱛᱮ᱾ ᱱᱚᱝᱠᱟᱱᱟᱜ ᱵᱤᱠᱠᱷᱟᱛᱚ ᱢᱤᱫᱴᱟᱝ ᱢᱚᱫᱚᱱ ᱢᱳᱦᱚᱱ ᱛᱚᱨᱠᱟᱞᱚᱝᱠᱟᱨ ᱠᱚᱵᱤᱛᱟ ᱢᱮᱱᱟᱜ ᱛᱟᱭᱟ, পাখি সব করে রব। পাখি সব করে রব রাতি পোহাইলো, কাননে কুসুম কলি সকলে ফুটিল। ᱱᱚᱝᱠᱟ ᱜᱮ ᱟᱨᱚ ᱢᱤᱫᱴᱟᱝ ᱫᱟᱹᱭᱠᱟᱹᱧ ᱮᱢᱮᱫ ᱛᱟᱵᱚᱱᱟ, ᱢᱚᱫᱚᱱ ᱢᱳᱦᱚᱱ ᱛᱚᱨᱠᱟᱞᱚᱝᱠᱟᱨ ᱥᱟᱦᱮᱵᱟᱜ ᱟᱢᱟᱨ ᱯᱚᱱ ᱠᱚᱵᱤᱛᱟ ᱨᱮ ᱢᱮᱱᱟᱜᱼᱟ, সকালে উঠি আমি মনে মনে বলি, সারাদিন আমি যেন ভালোভাবে চলি, আদেশ করেন যাহা মোর গুরুজনে, আমি যেন সেই কাজ করি ভালো মনে, ভাই বোন সকলেরে যেন ভালোবাসি, একসাথে থাকি যেন সবে মিলেমিশে। ᱥᱟᱹᱫᱷᱩ ᱨᱟᱢᱪᱟᱸᱫᱽ ᱢᱩᱨᱢᱩᱣᱟᱜ ᱜᱤᱫᱽᱨᱟᱹ ᱠᱚᱣᱟᱜ ᱟᱜᱽᱫᱟᱨ ᱚᱱᱚᱬᱦᱮ ᱨᱮ ᱱᱚᱝᱠᱟ ᱜᱮ ᱠᱟᱛᱷᱟ ᱢᱮᱱᱟᱜᱼᱟ, ᱥᱮᱛᱟᱜ ᱵᱮᱲᱟ ᱵᱮᱨᱮᱫ ᱠᱟᱛᱮ ᱢᱮᱱᱟᱹᱧ ᱢᱚᱱᱮ ᱢᱚᱱᱮ, ᱫᱤᱱ ᱵᱷᱳᱨ ᱜᱮ ᱵᱷᱟᱜᱮ ᱥᱟᱺᱦᱤᱡ ᱤᱧ ᱡᱮᱢᱚᱱᱤᱧ ᱛᱟᱲᱟᱢ, ᱚᱠᱟ ᱠᱟᱹᱢᱤ ᱤᱧᱨᱮᱱ ᱠᱚ ᱜᱩᱨᱩ ᱦᱚᱲ ᱠᱚ ᱵᱤᱱᱛᱤ, ᱠᱩᱨᱩᱢᱩᱴᱩ ᱚᱱᱟ ᱠᱟᱹᱢᱤᱧ ᱥᱟᱵᱟᱭ ᱜᱩᱱᱟ ᱜᱩᱱᱛᱤ, ᱫᱟᱹᱭ ᱫᱟᱫᱟ ᱠᱚ ᱡᱚᱛᱚ ᱠᱚᱜᱮᱧ ᱜᱩᱱᱟᱹᱣ ᱢᱟᱱᱟᱣ ᱠᱚᱣᱟ, ᱚᱲᱟᱜ ᱡᱟᱠᱟᱛ ᱠᱟᱹᱢᱤ ᱜᱩᱛᱤ ᱡᱚᱛᱚᱧ ᱥᱚᱦᱟᱜ ᱠᱚᱣᱟ᱾ ᱱᱚᱜᱼᱚ ᱱᱚᱝᱠᱟᱱᱟᱜ ᱟᱹᱰᱤ ᱜᱟᱱ ᱤᱭᱟᱹ ᱧᱮᱞᱚᱜᱼᱟ, ᱯᱨᱚᱵᱷᱟᱵᱽ ᱧᱮᱞᱚᱜᱼᱟ᱾ ᱢᱚᱫᱚᱱ ᱢᱳᱦᱚᱱ ᱛᱚᱨᱠᱟᱞᱚᱝᱠᱟᱨ, ᱩᱱᱤ ᱫᱚ 1817 ᱨᱮ ᱡᱟᱱᱟᱢ ᱞᱮᱱᱟ, 1858 ᱨᱮᱭ ᱜᱩᱨ ᱞᱮᱱᱟ᱾ ᱩᱱᱤᱭᱟᱜ ᱥᱤᱥᱩ ᱥᱤᱠᱠᱷᱟ ᱩᱪᱷᱟᱹᱱ ᱞᱮᱱ ᱛᱟᱭᱟ 1849 ᱨᱮ ᱟᱨ 1853 ᱨᱮ᱾ ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ ᱨᱮ ᱚᱱᱠᱟ ᱱᱟᱱᱟ ᱦᱩᱱᱟᱹᱨ ᱵᱷᱟᱵᱽ ᱵᱷᱟᱵᱽᱱᱟ, ᱪᱷᱚᱱᱫᱚ, ᱜᱟᱵᱟᱱ ᱱᱚᱝᱠᱟᱱᱟᱜ ᱧᱮᱞᱚᱜᱚᱜᱼᱟ᱾ ᱱᱩᱭ ᱦᱚᱸ ᱟᱹᱰᱤ ᱢᱟᱨᱟᱝ ᱠᱚᱵᱤ ᱠᱟᱱᱟᱭ, ᱥᱟᱱᱛᱟᱲᱤ ᱥᱟᱶᱦᱮᱫ ᱨᱮᱱ ᱦᱩᱲᱠᱟᱹ ᱟᱹᱯᱤᱞ ᱠᱟᱱᱟᱭ᱾ ᱨᱚᱵᱤᱱᱫᱨᱚᱱᱟᱛᱷ ᱟᱫᱚᱨᱥᱚ ᱩᱱᱤ ᱴᱷᱮᱡ ᱫᱚ ᱢᱮᱱᱟᱜ ᱜᱮ, ᱟᱨᱚ ᱱᱟᱱᱟ ᱦᱩᱱᱟᱹᱨ ᱯᱚᱞᱞᱤ ᱠᱚᱵᱤᱭᱟᱜ ᱢᱤᱫ ᱵᱟᱨ ᱡᱷᱟᱞᱟᱠ ᱩᱱᱤᱭᱟᱜ ᱚᱞ ᱛᱮ ᱧᱮᱞ ᱧᱟᱢᱚᱜᱼᱟ᱾ ᱢᱤᱫᱴᱟᱝ ᱚᱱᱠᱟᱱᱟᱜ ᱜᱮ ᱫᱟᱹᱭᱠᱟᱹᱧ ᱮᱢᱮᱫ ᱛᱟᱵᱚᱱᱟ᱾ ᱟᱞᱮ ᱟᱹᱛᱩᱢ ᱥᱮᱱᱚᱜ ᱞᱟᱜᱟᱫ, ᱦᱟᱯᱮ ᱛᱚᱵᱮᱧ ᱞᱟᱹᱭᱟᱢ ᱞᱮᱜᱮ, ᱚᱠᱟ ᱞᱮᱠᱟ ᱦᱮᱱᱟᱜ ᱞᱮᱭᱟ, ᱛᱩᱱᱩᱢ ᱧᱟᱢᱟᱢ ᱚᱱᱟ ᱛᱮᱜᱮ᱾ ᱟᱫᱚ ᱱᱚᱝᱠᱟᱱᱟᱜ ᱠᱚᱵᱤᱛᱟ ᱯᱚল্লী কবি জসীমউদ্দিন ᱢᱤᱫᱴᱟᱝ ᱚᱱᱚᱬᱦᱮ ᱚᱞ ᱠᱟᱫᱟ, ᱱᱤᱢᱚᱱᱛᱨᱚᱱ ᱠᱚᱵᱤᱛᱟ ᱨᱮ ᱚᱞ ᱠᱟᱫᱟ, তুমি যাবে ভাই, যাবে মোর সাথে, আমাদের ছোট গায়, গাছের ছায়ায় লতায় পাতায় উদাসী বনের বায়। ᱜᱳᱨᱟᱪᱟᱸᱫᱽ ᱴᱩᱰᱩ ᱦᱚᱸ ᱢᱤᱫᱴᱟᱝ ᱧᱩᱛᱩᱢᱟᱱ ᱚᱱᱚᱬᱦᱤᱭᱟᱹ ᱠᱟᱱᱟᱭ᱾ ᱩᱱᱤᱭᱟᱜ ᱚᱱᱚᱬᱦᱮ ᱨᱮᱦᱚᱸ ᱵᱟᱝᱞᱟ ᱠᱟᱵᱽᱭᱚ ᱵᱷᱟᱵᱽᱱᱟ ᱨᱮᱱᱟᱜ ᱠᱤᱪᱷᱩ ᱡᱷᱟᱞᱟᱠ ᱵᱚᱱ ᱧᱮᱞ ᱧᱟᱢᱟ᱾ ᱫᱷᱟᱹᱨᱛᱤ ᱡᱟᱞᱟᱯᱩᱨᱤ ᱱᱤᱭᱟᱹ ᱰᱷᱤᱯ ᱠᱷᱚᱱ ᱯᱟᱨᱚᱢ ᱦᱩᱭᱩᱜ ᱛᱤᱧᱟᱹ ᱱᱩᱭ ᱡᱤᱵᱚᱱ ᱞᱟᱹᱣᱠᱟᱹ, ᱦᱟᱱᱟ ᱥᱟᱜ ᱨᱮ ᱢᱚᱡᱽᱜᱷᱟᱴ ᱛᱤᱥᱤᱧ ᱛᱤᱭᱳᱜ, ᱛᱤᱥᱤᱧ ᱟᱣᱥᱟᱱᱚᱜᱼᱟ ᱵᱟᱹᱧ ᱵᱟᱲᱟᱭᱟ᱾ ᱱᱚᱜᱼᱚᱭ ᱡᱮ ᱯᱚᱨᱚᱯᱟᱨᱮᱨ ᱵᱷᱟᱵᱽᱱᱟ ᱥᱮ ᱳᱯᱟᱨᱮᱨ ᱵᱷᱟᱵᱽᱱᱟ ᱠᱚᱵᱤ ᱢᱚᱱ ᱨᱮ ᱵᱚᱞᱚ ᱟᱠᱟᱫᱮᱭᱟ, ᱱᱚᱣᱟ ᱠᱚ ᱨᱩᱯ ᱟᱨ ᱨᱩᱯᱚᱠ ᱠᱚᱫᱚ ᱵᱟᱝᱞᱟ ᱠᱚᱵᱤ ᱠᱚ ᱴᱷᱮᱱ ᱜᱮ ᱡᱟᱹᱱᱤᱡ ᱧᱟᱢ ᱟᱠᱟᱫᱟᱭ᱾ ᱟᱵᱚ ᱠᱷᱮᱨᱣᱟᱞ ᱫᱚᱵᱚᱱ ᱵᱚᱸᱜᱟ ᱛᱟᱞᱟ ᱩᱛᱟᱹᱨᱚᱜᱼᱟ, ᱵᱚᱸᱜᱟ ᱥᱟᱞᱟᱜ ᱵᱚᱱ ᱢᱮᱥᱟ ᱩᱛᱟᱹᱨᱚᱜᱼᱟ᱾ ᱦᱟᱱᱟ ᱯᱩᱨᱤ ᱱᱤᱭᱟᱹ ᱯᱩᱨᱤ ᱱᱚᱣᱟ ᱵᱷᱟᱵᱽᱱᱟ ᱫᱚ ᱡᱟᱹᱱᱤᱡ ᱛᱟᱭᱚᱢ ᱫᱟᱨᱟᱢ ᱚᱠᱛᱚ ᱨᱮᱱᱟᱜ ᱠᱟᱱᱟ᱾ ᱠᱚᱵᱤ ᱚᱞ ᱮᱫᱟ, ᱥᱤᱨᱡᱚᱱ ᱥᱩᱨᱤᱠ ᱨᱮ ᱤᱧᱟᱹᱜ ᱪᱮᱫ ᱠᱷᱮᱢᱚᱛᱟ, ᱡᱷᱟᱱᱡᱷᱟᱣᱟᱜ ᱜᱚᱜ ᱛᱤᱧᱟᱹ ᱡᱤᱵᱚᱱ ᱞᱟᱹᱣᱠᱟᱹ, ᱨᱩᱠᱷᱤᱭᱟᱹᱧ ᱢᱮ ᱯᱨᱚᱵᱷᱩ ᱛᱤᱧ ᱩᱱᱩᱢᱚᱜ ᱠᱷᱚᱱ, ᱞᱮᱵᱫᱟ ᱨᱟᱠᱟᱵ ᱠᱚᱜ ᱢᱟᱧ ᱢᱩᱠᱟᱢ ᱰᱷᱤᱯ ᱨᱮ᱾ ᱯᱨᱚᱵᱷᱩ ᱠᱟᱛᱷᱟ ᱫᱚ ᱵᱟᱝᱞᱟ ᱥᱚᱵᱫᱚ ᱠᱟᱱᱟ᱾ ᱥᱟᱱᱛᱟᱲ ᱫᱚ ᱵᱚᱸᱜᱟ ᱵᱩᱨᱩ ᱠᱚᱫᱚ ᱯᱨᱚᱵᱷᱩ ᱢᱮᱱᱛᱮ ᱫᱚ ᱵᱟᱝᱵᱚᱱ ᱥᱚᱢᱵᱳᱫᱷᱚᱱ ᱠᱚᱣᱟ᱾ ᱵᱤᱪᱠᱚᱢ ᱦᱤᱱᱫᱩ ᱵᱷᱟᱵᱽᱱᱟ, ᱵᱟᱝᱞᱟ ᱠᱟᱵᱽᱭᱚ ᱨᱮ ᱱᱚᱝᱠᱟᱱ ᱵᱷᱟᱵᱽᱱᱟ ᱫᱚᱢᱮ ᱩᱥᱛᱟᱹᱭ ᱢᱮᱱᱟᱜᱼᱟ᱾ ᱨᱚᱠᱠᱷᱟ ᱠᱚᱨᱚ ᱢᱳᱨᱮ ᱯᱨᱚᱵᱷᱩ᱾ ᱱᱚᱝᱠᱟ ᱜᱮ ᱧᱮᱞᱚᱜᱼᱟ ᱱᱟᱨᱟᱭᱚᱱ ᱥᱚᱨᱮᱱᱟᱜ ᱛᱚᱲᱮ ᱥᱩᱛᱟᱹᱢᱟᱜ ᱠᱚᱵᱤᱛᱟ ᱨᱮᱦᱚᱸ ᱵᱟᱝᱞᱟ ᱟᱫᱷᱭᱟᱛᱢᱤᱠ ᱠᱚᱵᱤᱛᱟ ᱨᱮᱱᱟᱜ ᱪᱷᱟᱯ ᱧᱮᱞᱚᱜᱚᱜᱼᱟ᱾ ᱵᱤᱥᱮᱥ ᱠᱟᱭᱛᱮ ᱥᱟᱠᱛᱚ ᱯᱚᱫᱟᱵᱚᱞᱤ ᱛᱷᱚᱠ ᱨᱮᱱᱟᱜ ᱵᱷᱟᱵᱽ ᱵᱷᱟᱵᱽᱱᱟ ᱠᱚ᱾ ᱠᱟᱞᱤ ᱥᱟᱫᱷᱚᱠ, ᱢᱟᱛᱨᱤ ᱥᱟᱫᱷᱚᱠ, ᱠᱚᱵᱤ ᱨᱟᱢ ᱯᱨᱚᱥᱟᱫᱽ, ᱠᱚᱢᱚᱞᱟᱠᱟᱱᱛᱚ ᱞᱮᱠᱟ ᱛᱚᱲᱮ ᱥᱩᱛᱟᱹᱢ ᱜᱚᱢᱠᱮᱭᱟᱜ ᱟᱹᱫᱤᱥᱚᱠᱛᱤ ᱠᱟᱞᱤ ᱪᱮᱛᱟᱱ ᱚᱱᱛᱚᱨᱢᱚᱱ ᱜᱟᱵᱟᱣ ᱟᱠᱟᱱ ᱛᱟᱭᱟ᱾ ᱠᱤᱨᱛᱟᱱ ᱠᱟᱹᱞᱤ ᱨᱮ ᱱᱚᱣᱟ ᱨᱮᱱᱟᱜ ᱡᱷᱟᱞᱟᱠ ᱧᱮᱞ ᱧᱟᱢᱚᱜᱼᱟ᱾ ᱥᱟᱱᱟᱢ ᱜᱷᱟᱹᱲᱤᱡ ᱱᱚᱣᱟ ᱡᱮᱢᱚᱱ ᱫᱤᱥᱟᱹ ᱛᱟᱦᱮᱱ ᱛᱤᱧ, ᱪᱮᱫ ᱜᱮ ᱵᱟᱹᱱᱩᱜ ᱟᱢ ᱜᱮ ᱮᱠᱮᱱ ᱢᱩᱞ ᱛᱩᱞᱤ ᱜᱚ ᱟᱫᱤ ᱥᱚᱠᱛᱤ ᱛᱤᱧ᱾ ᱢᱮᱫ ᱠᱮᱨᱟ ᱱᱚᱣᱟ ᱵᱩᱞ ᱚᱱᱫᱷᱚᱠᱟᱨ ᱩᱛᱩᱞ ᱢᱩᱛᱩᱞ ᱪᱟᱵᱟᱜᱼᱟ ᱪᱚᱢᱚᱠ ᱧᱤᱨ ᱯᱟᱹᱦᱤᱞ ᱯᱟᱦᱟᱛᱮ, ᱪᱮᱫ ᱜᱮ ᱵᱟᱹᱱᱩᱜᱼᱟ ᱱᱟᱭᱚ ᱟᱢ ᱜᱮ ᱮᱠᱮᱱ ᱢᱩᱞ ᱛᱩᱞᱤ ᱟᱫᱤ ᱥᱚᱠᱛᱤ ᱛᱤᱧ᱾ ᱱᱟᱨᱟᱭᱚᱱ ᱥᱚᱨᱮᱱᱟᱜ ᱚᱱᱚᱬᱦᱮ ᱨᱮ ᱵᱟᱝᱞᱟ ᱥᱚᱵᱫᱚ ᱵᱮᱣᱦᱟᱨ ᱦᱚᱸ ᱡᱟᱹᱥᱛᱤ ᱜᱮ ᱧᱮᱞ ᱧᱟᱢᱚᱜᱼᱟ᱾ ᱱᱚᱣᱟ ᱛᱮᱜᱮ ᱵᱩᱡᱷᱟᱹᱜᱼᱟ ᱵᱟᱝᱞᱟ ᱵᱷᱟᱵᱽ ᱵᱷᱟᱵᱽᱱᱟ ᱛᱮ ᱛᱤᱱᱟᱹᱜ ᱮ ᱚᱨᱥᱚᱝ ᱞᱮᱫᱟ᱾ ᱯᱚᱨᱤᱢᱚᱞ ᱦᱮᱢᱵᱨᱚᱢ ᱵᱟᱝᱞᱟ ᱮᱢ ᱮ ᱯᱟᱥ ᱠᱟᱫᱟᱭ᱾ ᱩᱱᱤᱭᱟᱜ ᱚᱱᱚᱬᱦᱮ ᱨᱮ ᱥᱟᱵᱷᱟᱵᱤᱠ ᱵᱷᱟᱵᱽᱛᱮ ᱵᱟᱝᱞᱟ ᱠᱚᱵᱤᱛᱟ ᱨᱮᱱᱟᱜ ᱚᱨᱥᱚᱝ ᱯᱟᱲᱟᱣ ᱟᱠᱟᱱᱟ᱾ ᱯᱩᱭᱞᱟᱹ ᱨᱮ ᱯᱚᱨᱤᱢᱚᱞ ᱦᱮᱢᱵᱨᱚᱢᱟᱜ ᱩᱱᱤ ᱨᱮᱱ ᱟᱡ ᱨᱮᱱ ᱢᱤᱥ ᱜᱟᱛᱮ ᱚᱡᱤᱛ ᱵᱟᱭᱨᱤ, ᱠᱚᱵᱤ ᱚᱡᱤᱛ ᱵᱟᱭᱨᱤ, ᱟᱹᱰᱤ ᱦᱚᱲ ᱜᱮ ᱦᱚᱭᱛᱳ ᱧᱩᱛᱩᱢ ᱵᱟᱯᱮ ᱟᱸᱡᱚᱢ ᱟᱠᱟᱫ ᱛᱟᱭᱟ᱾ ᱡᱚᱛᱚ ᱠᱷᱚᱱ ᱵᱮᱥᱤ ᱯᱨᱚᱵᱷᱟᱵᱽ ᱞᱮᱱᱟ ᱯᱚᱨᱤᱢᱚᱞ ᱦᱮᱢᱵᱨᱚᱢ ᱚᱡᱤᱛ ᱵᱟᱭᱨᱤᱭᱟᱜ ᱠᱟᱵᱽᱵᱚ ᱪᱮᱛᱚᱱᱟ ᱨᱮ᱾ ᱱᱩᱭ ᱠᱚᱵᱤᱭᱟᱜ ᱯᱨᱚᱵᱷᱟᱵᱽ ᱡᱟᱹᱥᱛᱤ ᱢᱮᱱᱟᱜᱼᱟ ᱱᱩᱭ ᱯᱚᱨᱤᱢᱚᱞ ᱦᱮᱢᱵᱨᱚᱢ ᱴᱷᱮᱱ᱾ ᱵᱤᱥᱮᱥ ᱠᱟᱭᱛᱮ ᱧᱮᱞᱚᱜᱚᱜᱼᱟ ᱡᱤᱣᱤ ᱪᱮᱬᱮ ᱡᱷᱟᱨᱱᱟ ᱜᱟᱰᱟ ᱞᱮᱠᱟᱱ ᱚᱱᱚᱬᱦᱮ ᱨᱮ᱾ ᱡᱤᱣᱤ ᱠᱷᱟᱧᱪᱟ ᱥᱤᱞᱯᱤᱧ ᱡᱷᱤᱡ ᱮᱱᱟ, ᱩᱰᱟᱹᱣ ᱮᱱᱟᱭ ᱪᱮᱬᱮ, ᱡᱤᱣᱤ ᱪᱮᱬᱮ ᱯᱟᱥᱱᱟᱣ ᱯᱷᱟᱹᱠᱲᱟᱹᱜ ᱯᱷᱩᱨ ᱯᱷᱩᱨ, ᱱᱚᱝᱠᱟᱱ ᱚᱱᱚᱬᱦᱮ ᱨᱮ᱾ ᱟᱨ ᱵᱟᱠᱷᱟᱱ ᱡᱤᱣᱤ ᱡᱷᱟᱨᱱᱟ ᱜᱟᱰᱟ ᱨᱮ ᱱᱚᱝᱠᱟ ᱟᱢ ᱞᱟᱹᱜᱤᱫ ᱱᱚᱜᱼᱚᱭ ᱡᱷᱟᱨᱱᱟ ᱜᱟᱰᱟᱧ ᱛᱮᱭᱟᱨ ᱠᱮᱫᱟ, ᱡᱤᱣᱤ ᱨᱮᱭᱟᱜ ᱡᱷᱟᱨᱱᱟ ᱜᱟᱰᱟ᱾ ᱮᱠᱷᱟᱱ ᱚᱱᱟ ᱢᱚᱛᱚ ᱦᱮᱸ ᱜᱮ, ᱨᱚᱵᱤᱱᱫᱨᱚᱱᱟᱛᱷ, ᱡᱤᱵᱚᱱᱟᱱᱚᱱᱫᱚ ᱥᱟᱞᱟᱜ ᱯᱚᱫᱟᱛᱤᱠ ᱠᱚᱵᱤ ᱥᱩᱵᱷᱟᱥ ᱢᱩᱠᱷᱳᱯᱟᱫᱽᱫᱷᱟᱭ ᱦᱚᱸ ᱚᱨᱥᱚᱝ ᱦᱮᱢᱵᱨᱚᱢ ᱜᱚᱢᱠᱮᱭᱟᱜ ᱚᱞ ᱨᱮ ᱧᱮᱞ ᱧᱟᱢᱚᱜᱼᱟ᱾ ᱢᱤᱪᱷᱤᱞ ᱫᱤᱥᱚᱢ ᱰᱟᱦᱟᱨ ᱨᱮ ᱛᱟᱲᱟᱢ ᱮᱫᱟᱭ ᱢᱤᱪᱷᱤᱞ, ᱱᱮ ᱦᱚᱲᱟᱜ ᱨᱮᱸᱜᱮᱡ ᱢᱤᱪᱷᱤᱞ, ᱵᱟᱧᱪᱟᱜ ᱢᱤᱪᱷᱤᱞ, ᱞᱚᱞᱚ ᱦᱚᱭ ᱨᱮ ᱜᱩᱨᱞᱟᱹᱜ ᱠᱟᱱ ᱥᱞᱳᱜᱟᱱ ᱢᱟᱹᱱᱢᱤ ᱦᱚᱠ, ᱱᱚᱝᱠᱟᱱᱟᱜ ᱠᱟᱛᱷᱟ ᱠᱚ᱾ ᱨᱟᱢᱠᱤᱥᱚᱱ ᱢᱩᱨᱢᱩ ᱥᱮᱫᱟᱭ ᱥᱤᱨᱡᱚᱱ ᱟᱹᱰᱤ ᱢᱟᱨᱮ ᱟᱨ ᱜᱚᱱᱚᱝᱟᱱ ᱠᱚᱵᱤ ᱠᱟᱱᱟᱭ ᱥᱟᱱᱛᱟᱲᱤ ᱥᱟᱶᱦᱮᱫ ᱨᱮᱱ᱾ ᱩᱱᱤᱭᱟᱜ ᱠᱚᱵᱤᱛᱟ ᱨᱮᱦᱚᱸ ᱵᱟᱝᱞᱟ ᱠᱚᱵᱤ ᱠᱚᱣᱟᱜ ᱢᱮᱱ ᱜᱟᱱᱚᱜᱼᱟ ᱥᱚᱛᱭᱮᱱᱫᱨᱚᱱᱟᱛᱷ ᱫᱚᱛᱛᱚ, ᱵᱤᱦᱟᱨᱤᱞᱟᱞ ᱪᱚᱠᱨᱚᱵᱚᱨᱛᱤ, ᱱᱚᱡᱨᱩᱞ, ᱥᱩᱠᱟᱱᱛᱚ ᱮᱢᱟᱱ ᱠᱚᱣᱟᱜ ᱚᱨᱥᱚᱝ ᱢᱮᱱᱟᱜᱼᱟ᱾ ᱨᱚᱵᱤᱞᱟᱞ ᱢᱟᱹᱡᱷᱤ ᱠᱩᱦᱩᱵᱟᱞ, ᱩᱱᱤ ᱦᱚᱸ ᱵᱟᱝᱜᱟᱞᱤ ᱠᱚᱵᱤ ᱠᱚᱣᱟᱜ ᱚᱨᱥᱚᱝ ᱛᱮᱭ ᱚᱨᱥᱚᱝ ᱟᱠᱟᱱᱟ ᱮᱵᱚᱝ ᱚᱱᱟ ᱟᱭᱟᱜ ᱚᱞ ᱵᱤᱞ ᱨᱮ ᱚᱱᱟ ᱨᱮᱱᱟᱜ ᱪᱷᱟᱯ ᱢᱮᱱᱟᱜᱼᱟ᱾ ᱫᱩᱱᱤᱭᱟᱹ ᱡᱩᱫᱤ ᱡᱟᱹᱯᱤᱫ ᱠᱟᱜᱼᱟ, ᱟᱢ ᱫᱚ ᱮᱵᱷᱮᱱ ᱢᱮ, ᱮᱵᱷᱮᱱ ᱢᱮ ᱦᱳ ᱟᱢ ᱫᱚ ᱩᱥᱟᱹᱨᱟ, ᱟᱹᱦᱤ ᱵᱟᱹᱦᱤ ᱥᱟᱹᱜᱩᱱ ᱥᱮᱴᱮᱨᱮᱱ, ᱟᱞᱚᱢ ᱡᱟᱹᱯᱤᱫᱟ, ᱟᱫᱚ ᱟᱞᱚᱢ ᱦᱤᱲᱤᱧ ᱩᱛᱟᱹᱨᱟ᱾ ᱱᱚᱣᱟ ᱫᱚ ᱱᱚᱡᱨᱩᱞ ᱥᱩᱠᱟᱱᱛᱚ ᱢᱤᱫᱴᱟᱝ ᱯᱨᱚᱵᱷᱟᱵᱽ ᱪᱮᱛᱟᱱ ᱨᱮ ᱢᱮᱱᱟᱜᱼᱟ᱾ ᱥᱩᱫᱷᱤᱨ ᱢᱤᱛᱨᱚ ᱦᱚᱲ ᱥᱟᱱᱛᱟᱲ ᱫᱚ ᱵᱟᱝ ᱠᱟᱱᱟᱭ, ᱵᱟᱝᱜᱟᱞᱤ ᱠᱟᱱᱟᱭ, ᱢᱮᱱᱠᱷᱟᱱ ᱥᱟᱱᱛᱟᱲᱤ ᱪᱮᱫ ᱠᱟᱛᱮ ᱟᱹᱰᱤ ᱜᱟᱱ ᱚᱱᱚᱬᱦᱮ ᱚᱞ ᱠᱟᱫᱟ, ᱟᱹᱰᱤ ᱜᱟᱱ ᱚᱱᱚᱬᱦᱮ ᱯᱩᱛᱷᱤ ᱦᱚᱸ ᱢᱮᱱᱟᱜ ᱛᱟᱭᱟ᱾ ᱩᱱᱤᱭᱟᱜ ᱠᱚᱵᱤᱛᱟ ᱨᱮᱦᱚᱸ ᱵᱚᱱ ᱧᱮᱞ ᱧᱟᱢᱟ ᱨᱚᱵᱤᱱᱫᱨᱚᱱᱟᱛᱷ ᱢᱟ ᱦᱮᱸ ᱜᱮ, ᱱᱤᱨᱮᱱᱫᱨᱚᱱᱟᱛᱷ ᱪᱚᱠᱨᱚᱵᱚᱨᱛᱤᱭᱟᱜ ᱯᱟᱥ ᱯᱟᱞᱤᱭᱮ, ᱯᱟᱥ ᱯᱟᱞᱤᱭᱮ ᱱᱚᱜᱼᱚ ᱱᱤᱝᱠᱟᱹᱱᱟᱜ ᱢᱤᱫᱴᱟᱝ ᱪᱷᱚᱱᱫᱚ ᱛᱮ ᱩᱱᱤ ᱚᱞ ᱠᱟᱫᱟ, ᱫᱤᱯᱤᱞ ᱠᱟᱛᱮ, ᱫᱤᱯᱤᱞ ᱠᱟᱛᱮ, ᱫᱤᱯᱤᱞ ᱠᱟᱛᱮ ᱛᱟᱭᱚᱢ, ᱱᱚᱝᱠᱟ ᱵᱚᱱ ᱧᱮᱞ ᱮᱫᱟ᱾ ᱤᱧ ᱛᱟᱲᱟ ᱦᱩᱲᱟᱹ ᱱᱚᱣᱟ ᱛᱤᱧ ᱢᱮᱱᱫᱟ, ᱡᱮᱦᱮᱛᱩ ᱟᱵᱚᱣᱟᱜ ᱚᱠᱛᱚ ᱠᱚᱢ ᱜᱮᱭᱟ᱾ ᱛᱚ ᱱᱚᱝᱠᱟ ᱜᱮ ᱱᱤᱛᱚᱜ ᱱᱟᱦᱟᱜ ᱡᱟᱦᱟᱸᱭ ᱟᱞᱮ ᱠᱚᱞᱮ ᱚᱞ ᱮᱫᱟ, ᱱᱟᱦᱟᱜ ᱡᱟᱦᱟᱸᱭ ᱚᱞ ᱮᱫᱟ, ᱤᱧ ᱡᱮᱢᱚᱱ ᱫᱟᱥᱚᱨᱚᱛᱷᱤ ᱢᱟᱹᱡᱷᱤ ᱱᱟᱦᱟᱜ ᱮ ᱚᱞ ᱮᱫᱟ, ᱱᱟᱦᱟᱜ ᱠᱚᱵᱤᱛᱟᱭ ᱚᱞ ᱮᱫᱟ ᱱᱟᱦᱟᱜ, ᱩᱱᱤᱭᱟᱜ ᱵᱟᱝᱞᱟ ᱥᱟᱦᱤᱛᱛᱚ ᱨᱮᱱ ᱪᱷᱟᱛᱨᱚ ᱠᱟᱱᱟᱭ, ᱩᱱᱤᱭᱟᱜ ᱠᱚᱵᱤᱛᱟ ᱨᱮᱦᱚᱸ ᱱᱚᱝᱠᱟᱱᱟᱜ ᱠᱤᱪᱷᱩ ᱚᱨᱥᱚᱝ ᱧᱮᱞ ᱧᱟᱢᱚᱜᱼᱟ, ᱡᱟᱦᱟᱸ ᱫᱚ ᱥᱟᱞ ᱵᱚᱨᱫᱷᱚᱢᱟᱱ ᱞᱮᱠᱟᱱ ᱵᱤᱫᱮᱥᱤ ᱠᱚᱵᱤᱭᱟᱜ ᱢᱚᱛᱚ ᱦᱮᱸ ᱜᱮ, ᱠᱚᱵᱤ ᱥᱩᱵᱷᱟᱥ, ᱱᱤᱨᱚᱱᱫᱨᱚ ᱪᱚᱠᱨᱤ, ᱥᱚᱝᱠᱷᱚ, ᱵᱩᱫᱽᱫᱷᱚᱫᱮᱵ ᱵᱚᱥᱩ, ᱡᱤᱵᱚᱱᱟᱱᱚᱱᱫᱚ, ᱱᱩᱠᱩᱣᱟᱜ ᱢᱤᱫᱴᱟᱝ ᱪᱷᱟᱭᱟ ᱧᱮᱞ ᱧᱟᱢᱚᱜᱼᱟ᱾ ᱦᱮᱸ, ᱟᱨ ᱱᱚᱣᱟ ᱥᱟᱶᱛᱮ ᱚᱸᱰᱮ ᱢᱮᱱ ᱜᱟᱱᱚᱜᱼᱟ ᱡᱮ ᱯᱷᱨᱚᱭᱮᱰ ᱥᱟᱦᱮᱵᱟᱜ ᱢᱚᱱᱚᱥᱛᱚᱛᱛᱚ, ᱰᱟᱨᱣᱤᱱᱟᱜ ᱡᱤᱵᱚᱱ ᱞᱟᱹᱲᱦᱟᱹᱭ ᱨᱮ ᱡᱤᱛᱠᱟᱹᱨ ᱠᱟᱛᱮ ᱵᱟᱧᱪᱟᱣ ᱨᱮᱱᱟᱜ ᱛᱷᱤᱭᱳᱨᱤ, ᱥᱟᱥᱚᱠᱟᱜ ᱥᱳᱥᱚᱠ ᱪᱮᱛᱟᱱ ᱞᱮᱛᱟᱲ ᱜᱮ ᱱᱟᱦᱟᱪᱟᱨ ᱨᱮᱱᱟᱜ ᱪᱤᱛᱟᱹᱨ, ᱚᱱᱟ ᱥᱟᱶ ᱟᱫᱷᱩᱱᱤᱠ ᱵᱤᱜᱽᱜᱟᱱ ᱵᱷᱟᱵᱽᱱᱟ ᱨᱮᱱᱟᱜ ᱜᱟᱹᱦᱤᱨ ᱚᱨᱥᱚᱝ, ᱱᱩᱭᱟᱜ ᱠᱚᱵᱤᱛᱟ ᱨᱮ ᱯᱨᱚᱛᱤᱠ ᱪᱤᱛᱨᱚᱠᱚᱞᱯᱚ ᱨᱩᱯᱚᱠ ᱯᱚᱨᱟᱵᱟᱥᱛᱚᱵᱟᱫ ᱨᱮᱱᱟᱜ ᱜᱟᱞᱟᱝ ᱢᱟᱞᱟ ᱨᱮ ᱜᱟᱛᱷᱟᱣ ᱢᱮᱱᱟᱜᱼᱟ᱾ ᱯᱟᱥᱪᱟᱛᱛᱚ ᱯᱷᱩᱨᱜᱟᱹᱞ ᱪᱤᱱᱛᱟᱹ ᱵᱷᱟᱵᱽᱱᱟ ᱥᱟᱞᱟᱜ ᱥᱟᱹᱨᱤ ᱫᱷᱚᱨᱚᱢ ᱥᱚᱱᱚᱛ ᱵᱷᱟᱵᱽᱱᱟ ᱨᱮᱱᱟᱜ ᱦᱟᱨᱢᱳᱱᱤᱭᱟᱢ ᱟᱨ ᱛᱚᱵᱞᱟ ᱞᱮᱠᱟ ᱢᱮᱞᱵᱚᱱᱫᱷᱚᱱ ᱡᱚᱲ ᱡᱚᱯᱚᱲ ᱮ ᱟᱹᱜᱩ ᱟᱠᱟᱫᱟ᱾ ᱥᱚᱠᱨᱮᱴᱤᱥ ᱮ ᱛᱟᱲᱟᱢ ᱮᱫᱟ ᱚᱱᱚᱬᱦᱮ ᱨᱮ᱾ ᱵᱟᱝᱞᱟ ᱟᱫᱷᱩᱱᱤᱠ ᱠᱚᱵᱤᱛᱟ ᱨᱮᱱᱟᱜ ᱟᱫᱚᱞ ᱛᱮ ᱚᱞ ᱥᱚᱠᱨᱮᱴᱤᱥ ᱮ ᱛᱟᱲᱟᱢ ᱮᱫᱟ᱾ ᱥᱚᱠᱨᱮᱴᱤᱥ ᱮ ᱛᱟᱲᱟᱢ ᱮᱫᱟ, ᱵᱚᱦᱚᱜ ᱛᱩᱞ ᱠᱟᱛᱮ ᱛᱟᱲᱟᱢ ᱮᱫᱟᱭ, ᱢᱚᱪᱟᱨᱮ ᱢᱮᱥᱠᱚᱡ ᱞᱟᱸᱫᱟ, ᱯᱷᱩᱨᱜᱟᱹᱞ ᱟᱲᱟᱝ ᱛᱮᱭ ᱢᱮᱱ ᱮᱫᱟ, ᱥᱟᱹᱨᱤ ᱜᱮ ᱜᱮᱭᱟᱱ, ᱜᱮᱭᱟᱱ ᱜᱮ ᱥᱟᱹᱨᱤ, ᱥᱟᱹᱨᱤ ᱜᱮ ᱜᱮᱭᱟᱱ, ᱜᱮᱭᱟᱱ ᱜᱮ ᱥᱟᱹᱨᱤ, ᱥᱟᱹᱨᱤ ᱟᱴᱚᱠ ᱨᱮᱱ ᱯᱟᱦᱨᱟᱫᱟᱨ ᱫᱚ ᱫᱤᱥᱚᱢ ᱨᱮ ᱵᱟᱹᱱᱩᱜ ᱠᱚᱣᱟ᱾ ᱮᱲᱮᱭᱟᱜ ᱡᱚᱞᱩᱥ ᱢᱤᱫ ᱫᱤᱱ ᱟᱹᱲᱤᱡᱚᱜᱼᱟ, ᱞᱚᱵᱤᱵᱟᱡᱽ, ᱫᱷᱟᱱᱫᱟᱵᱟᱡᱽ, ᱪᱟᱢᱪᱟᱵᱟᱡᱽ ᱠᱚᱣᱟᱜ ᱵᱚᱦᱚᱜ ᱢᱤᱫ ᱫᱤᱱ ᱨᱚᱪᱚᱫᱚᱜᱼᱟ᱾ ᱥᱚᱠᱨᱮᱴᱤᱥ ᱮ ᱛᱟᱲᱟᱢ ᱮᱫᱟ, ᱵᱟᱠᱷᱮᱲ ᱵᱟᱠᱷᱮᱲ ᱛᱮᱭ ᱛᱟᱲᱟᱢ ᱮᱫᱟ, ᱯᱟᱯ ᱠᱤᱥᱤ ᱠᱟ ᱵᱟᱯ ᱱᱟᱦᱤ, ᱯᱟᱯ ᱠᱤᱥᱤ ᱠᱟ ᱵᱟᱯ ᱱᱟᱦᱤ᱾ ᱚᱠᱛᱚ ᱟᱨ ᱱᱟᱜᱟᱢ ᱴᱷᱮᱱ ᱫᱚ ᱯᱟᱹᱯᱤ ᱛᱤᱥ ᱦᱚᱸ ᱤᱠᱟᱹ ᱵᱟᱝ ᱠᱚ ᱧᱟᱢᱟ᱾ ᱥᱚᱠᱨᱮᱴᱤᱥ ᱢᱤᱫ ᱫᱤᱱ ᱨᱟᱡᱽᱟᱹᱨᱤ ᱪᱷᱟᱸᱫᱟ ᱛᱮᱭ ᱛᱚᱞᱚᱜᱚᱜᱼᱟ᱾ ᱥᱚᱠᱨᱮᱴᱤᱥ ᱢᱤᱫ ᱫᱤᱱ ᱥᱟᱹᱨᱤ ᱠᱷᱟᱹᱛᱤᱨ ᱞᱟᱸᱫᱟ ᱞᱟᱸᱫᱟ ᱛᱮ ᱦᱮᱢᱞᱚᱠ ᱮ ᱧᱩᱭᱟ᱾ ᱮᱱᱦᱚᱸ ᱥᱟᱹᱨᱤ ᱠᱷᱟᱹᱛᱤᱨ ᱜᱮ ᱥᱚᱠᱨᱮᱴᱤᱥ ᱱᱤᱛ ᱦᱚᱸᱭ ᱛᱟᱲᱟᱢ ᱮᱫᱟ ᱟᱨ ᱛᱟᱲᱟᱢ ᱟᱠᱟ ᱜᱮ ᱛᱟᱦᱮᱱᱟ᱾ ᱮᱠᱷᱮᱱ ᱫᱟᱥᱨᱚᱛᱷᱤ ᱢᱟᱹᱡᱷᱤ ᱫᱚ ᱵᱟᱝ, ᱥᱟᱱᱛᱟᱲᱤ ᱯᱟᱹᱨᱥᱤ ᱨᱮᱱ ᱱᱟᱦᱟᱜ ᱚᱱᱚᱲᱦᱤᱭᱟᱹ ᱠᱚ ᱡᱟᱦᱟᱸᱭ ᱠᱚᱜᱮ ᱚᱱᱚᱬᱦᱮ ᱠᱚ ᱚᱞ ᱠᱟᱱᱟ, ᱥᱟᱱᱟᱢ ᱠᱚᱜᱮ ᱡᱤᱵᱚᱱᱟᱱᱚᱱᱫᱚ ᱫᱟᱥ ᱥᱟᱞᱟᱜ ᱟᱨᱦᱚᱸ ᱮᱴᱟᱜ ᱟᱫᱷᱩᱱᱤᱠ ᱠᱚᱵᱤ ᱠᱚᱣᱟᱜ ᱵᱷᱟᱵᱽᱱᱟ ᱵᱷᱟᱥᱟ ᱠᱚ ᱡᱟᱜᱽᱨᱚᱛ ᱛᱚᱨᱟᱣ ᱟᱠᱟᱱ ᱜᱮᱭᱟ᱾ ᱚᱱᱠᱟᱱ ᱛᱩᱠᱚᱲ ᱟᱨ ᱯᱟᱹᱨᱩᱠᱷᱤᱭᱟᱹ ᱚᱱᱚᱲᱦᱤᱭᱟᱹ ᱠᱚ ᱢᱩᱫᱽᱨᱮ ᱧᱩᱢ ᱦᱟᱞᱟᱝ ᱞᱮᱠᱟᱱ ᱠᱚᱫᱚ ᱠᱚ ᱦᱩᱭᱩᱜ ᱠᱟᱱᱟ ᱥᱩᱨᱮᱱᱫᱨᱚᱱᱟᱛᱷ ᱦᱮᱢᱵᱨᱚᱢ, ᱥᱤᱵ ᱥᱚᱝᱠᱚᱨ ᱥᱚᱨᱮᱱ, ᱥᱚᱫᱟᱱᱚᱱᱫᱚ ᱦᱟᱸᱥᱫᱟ, ᱜᱚᱱᱮᱥ ᱢᱟᱨᱟᱱᱰᱤ, ᱞᱟᱞᱪᱟᱸᱫᱽ ᱥᱚᱨᱮᱱ, ᱢᱟᱞᱚᱛᱤ ᱦᱮᱢᱵᱨᱚᱢ, ᱵᱩᱦᱤᱨᱟᱢ ᱠᱤᱥᱠᱩ, ᱥᱩᱱᱤᱞ ᱵᱚᱨᱚᱱ ᱢᱩᱨᱢᱩ, ᱥᱩᱠᱞᱟᱞ ᱥᱚᱨᱮᱱ, ᱠᱚᱵᱤᱱᱫᱨᱚ ᱥᱚᱨᱮᱱ, ᱚᱧᱡᱚᱱ ᱠᱚᱨᱢᱚᱠᱟᱨ, ᱵᱟᱯᱯᱟᱫᱤᱛᱛᱚ ᱵᱮᱥᱨᱟ, ᱠᱟᱞᱤᱨᱟᱢ ᱢᱩᱨᱢᱩ᱾ ᱟᱨᱦᱚᱸ ᱢᱤᱫ ᱵᱟᱨ ᱧᱩᱛᱩᱢ ᱡᱟᱹᱱᱤᱡ ᱮᱛᱚᱢ ᱛᱟᱦᱮᱸᱭᱮᱱᱟ, ᱢᱮᱱᱠᱷᱟᱱ ᱥᱟᱱᱛᱟᱲᱤ ᱚᱱᱚᱬᱦᱮ ᱥᱟᱶᱦᱮᱫ ᱨᱮ ᱧᱮᱞᱚᱜ ᱠᱟᱱᱟ ᱡᱟᱹᱥᱛᱤ ᱠᱟᱭᱛᱮ ᱚᱱᱚᱬᱦᱤᱭᱟᱹ ᱠᱚ ᱜᱚᱛᱟᱱᱩᱜᱚᱛᱤᱠ ᱜᱚᱭᱚᱱᱜᱚᱪᱪᱷᱚ ᱥᱟᱫᱷᱟᱨᱚᱱ ᱯᱚᱫᱽᱫᱚ ᱪᱷᱚᱱᱫᱚ ᱛᱮ ᱚᱞ ᱮᱫᱟ ᱠᱚ᱾ ᱥᱟᱛᱟᱢ ᱛᱩᱢᱟᱹᱞ ᱨᱮ, ᱡᱮ ᱚᱞ ᱟᱹᱨᱤ ᱨᱮ, ᱪᱷᱚᱱᱫᱚ ᱜᱚᱲᱦᱚᱱ ᱨᱮ, ᱵᱷᱟᱵᱽ ᱵᱷᱟᱵᱽᱱᱟ ᱨᱮ, ᱨᱟᱹᱥᱠᱟᱹ ᱪᱷᱟᱹᱴᱭᱟᱹᱨ ᱨᱮ ᱟᱹᱰᱤ ᱜᱮ ᱞᱮᱲᱵᱮᱡ ᱟᱨ ᱞᱮᱝᱲᱚᱡ ᱚᱱᱚᱬᱦᱮ ᱠᱚ ᱧᱮᱞ ᱧᱟᱢᱚᱜ ᱠᱟᱱᱟ᱾ ᱚᱱᱚᱬᱦᱮ ᱱᱤᱭᱮᱛᱮ ᱵᱟᱝ ᱠᱚ ᱪᱤᱱᱛᱟᱹ ᱵᱷᱟᱵᱽᱱᱟᱭᱮᱫᱟ, ᱚᱱᱚᱬᱦᱮ ᱪᱟᱨᱪᱟ ᱨᱮ ᱚᱠᱛᱚ ᱠᱚ ᱵᱟᱝ ᱠᱚ ᱮᱢ ᱮᱫᱟ, ᱠᱤᱥᱟᱹᱬ ᱯᱟᱹᱨᱥᱤ ᱨᱮᱱᱟᱜ ᱚᱱᱚᱬᱦᱮ ᱵᱟᱵᱚᱫ ᱚᱞ ᱟᱠᱟᱱ ᱯᱩᱛᱷᱤ ᱯᱟᱛᱷᱟᱢ ᱵᱟᱝ ᱠᱚ ᱯᱟᱲᱦᱟᱣ ᱮᱫᱟ᱾ ᱚᱱᱟᱛᱮ ᱱᱚᱝᱠᱟ ᱦᱩᱭᱩᱜ ᱠᱟᱱᱟ, ᱮᱠᱮᱱ ᱧᱩᱛᱩᱢ ᱪᱷᱟᱹᱴᱭᱟᱹᱨ ᱟᱨ ᱥᱤᱨᱯᱟᱹ ᱧᱟᱢ ᱟᱥ ᱛᱮᱠᱚ ᱪᱷᱩᱴᱟᱹᱣ ᱟᱠᱟᱱᱟ ᱟᱨ ᱧᱟᱢ ᱦᱚᱸᱠᱚ ᱧᱟᱢ ᱮᱫᱟ᱾ ᱡᱟᱭᱦᱳᱠ, ᱥᱟᱱᱛᱟᱲᱤ ᱯᱟᱹᱨᱥᱤ ᱨᱮ ᱧᱮᱞᱚᱜ ᱠᱟᱱᱟ, ᱡᱟᱦᱟᱸᱭ ᱚᱱᱚᱞᱤᱭᱟᱹ ᱠᱚ ᱜᱚᱛᱟᱱᱩᱜᱚᱛᱤᱠ ᱠᱚ ᱚᱞᱟ, ᱩᱱᱠᱩ ᱫᱚ ᱡᱟᱹᱥᱛᱤ ᱜᱮ ᱵᱟᱝᱞᱟ ᱯᱚᱞᱞᱤ ᱠᱚᱵᱤ ᱠᱚ, ᱡᱮᱢᱚᱱ ᱡᱚᱥᱤᱢᱩদ্দিন, ᱡᱚᱛᱤᱱᱫᱨᱚ ᱢᱳᱦᱚᱱ ᱵᱟᱜᱪᱤ, ᱠᱩᱢᱩᱫ ᱨᱚᱧᱡᱚᱱ ᱢᱚᱞᱞᱤᱠ, ᱠᱟᱞᱤᱫᱟᱥ ᱨᱟᱭ, ᱚᱱᱠᱟᱜᱮ ᱥᱩᱠᱟᱱᱛᱚ ᱵᱷᱚᱴᱴᱟᱪᱟᱨᱡᱚ, ᱱᱚᱡᱨᱩᱞ ᱤᱥᱞᱟᱢ, ᱥᱚᱛᱮᱱᱫᱨᱚ ᱫᱚᱛᱛᱚ, ᱨᱚᱵᱤᱱᱫᱨᱚᱱᱟᱛᱷ, ᱵᱳᱭᱫᱚᱱᱟᱛᱷ ᱢᱚᱡᱩᱢᱫᱟᱨ ᱮᱢᱟᱱ ᱴᱷᱮᱱ ᱠᱚ ᱯᱨᱚᱵᱷᱟᱵᱤᱛᱚ ᱟᱠᱟᱱᱟ᱾ ᱢᱮᱱᱠᱷᱟᱱ ᱡᱟᱦᱟᱸᱭ ᱠᱚ ᱟᱫᱷᱩᱱᱤᱠ ᱠᱚᱵᱤᱛᱟ ᱠᱚ ᱚᱞ ᱞᱮᱫᱟ, ᱩᱱᱠᱩ ᱴᱷᱮᱱ ᱫᱚ ᱡᱤᱵᱚᱱ ᱫᱟᱥ ᱜᱮ ᱜᱩᱨᱩ ᱞᱮᱠᱟ, ᱚᱱᱟ ᱥᱟᱶᱛᱮ ᱵᱩᱫᱽᱫᱷᱚᱫᱮᱵ ᱵᱚᱥᱩ, ᱥᱩᱱᱤᱞ ᱥᱚᱠᱛᱤ ᱥᱚᱝᱠᱷᱚ, ᱫᱷᱤᱨᱮᱱᱫᱨᱚᱱᱟᱛᱷ ᱥᱩᱵᱷᱟᱥ, ᱥᱩᱫᱷᱤᱱᱫᱨᱚ ᱫᱚᱛᱛᱚ, ᱵᱤᱥᱱᱩᱫᱮᱵ ᱮᱢᱟᱱ ᱴᱷᱮᱱ ᱠᱷᱚᱱ ᱵᱷᱟᱵᱽ ᱯᱟᱥᱱᱟᱣ ᱨᱮᱱᱟᱜ ᱠᱟᱹᱨᱤᱜᱚᱨᱤ ᱠᱚ ᱧᱟᱢ ᱟᱠᱟᱫᱟ᱾ ᱜᱤᱫᱽᱨᱟᱹ ᱥᱟᱶᱦᱮᱫ ᱟᱨ ᱪᱷᱚᱲᱟ ᱠᱚᱵᱤᱛᱟ ᱚᱱᱚᱞᱤᱭᱟᱹ ᱠᱚᱦᱚᱸ ᱥᱩᱠᱩᱢᱟᱨ ᱨᱟᱭ, ᱥᱩᱱᱤᱞ ᱢᱚᱞ ᱵᱚᱥᱩ, ᱨᱚᱵᱤᱱᱫᱨᱚᱱᱟᱛᱷ ᱴᱷᱟᱠᱩᱨ, ᱵᱷᱚᱵᱟᱱᱤ ᱯᱨᱚᱥᱟᱫᱽ ᱢᱚᱡᱩᱢᱫᱟᱨ ᱮᱢᱟᱱ ᱠᱚᱴᱷᱮᱱ ᱠᱚ ᱯᱨᱚᱵᱷᱟᱵᱤᱛᱚ ᱟᱠᱟᱱᱟ᱾ ᱤᱧ ᱡᱟᱦᱟᱸ ᱠᱚ ᱠᱟᱛᱷᱟᱧ ᱢᱮᱱ ᱠᱮᱫᱟ, ᱱᱚᱣᱟ ᱠᱚᱨᱮ ᱫᱚ ᱤᱧᱟᱹᱜ 20% ᱠᱟᱛᱷᱟ ᱢᱮᱱᱟᱜᱼᱟ, 80% ᱠᱟᱛᱷᱟ ᱵᱤᱵᱷᱤᱱᱱᱚ ᱯᱩᱛᱷᱤ ᱠᱷᱚᱱᱤᱧ ᱛᱩᱢᱟᱹᱞ ᱟᱠᱟᱫᱟ᱾ ᱚᱱᱟ ᱠᱚ ᱯᱩᱛᱷᱤ ᱨᱮᱱᱟᱜ ᱧᱩᱛᱩᱢ ᱦᱩᱭᱩᱜ ᱠᱟᱱᱟ ᱥᱟᱶᱛᱟᱞᱤ ᱥᱟᱦᱤᱛᱛᱮᱨ ᱤᱛᱤᱦᱟᱥ, ᱥᱟᱫᱷᱩ ᱨᱟᱢᱪᱟᱸᱫᱽ ᱚᱱᱚᱞ ᱢᱟᱞᱟ, ᱚᱱᱚᱬᱦᱮ ᱡᱚᱛᱚᱱ, 100 ᱥᱮᱨᱢᱟ ᱨᱮᱱᱟᱜ ᱚᱱᱚᱬᱦᱮ, ᱪᱮᱨᱚ ᱵᱮᱨᱚ᱾ ᱯᱷᱳᱱ ᱛᱮ ᱠᱤᱪᱷᱩ ᱚᱱᱚᱬᱦᱮ ᱠᱚ ᱥᱟᱛᱮᱧ ᱜᱟᱞᱢᱟᱨᱟᱣ ᱟᱠᱟᱫᱟ, ᱟᱨ ᱠᱤᱪᱷᱩ ᱫᱚ ᱜᱩᱜᱩᱞ ᱥᱟᱨᱪ ᱠᱟᱛᱮ ᱱᱚᱣᱟ ᱠᱚ ᱛᱚᱛᱛᱷᱚᱧ ᱧᱟᱢ ᱟᱠᱟᱫᱟ᱾ ᱚᱠᱛᱚ ᱵᱟᱝᱛᱮ ᱱᱤᱱᱟᱹᱜ ᱠᱟᱛᱷᱟ ᱜᱤᱧ ᱢᱮᱱ ᱠᱮᱫ ᱛᱟᱵᱚᱱᱟ᱾ ᱢᱟ ᱥᱟᱱᱟᱢ ᱠᱚ ᱱᱟᱯᱟᱭ ᱛᱮ ᱛᱟᱦᱮᱱ ᱯᱮ᱾ ᱡᱚᱦᱟᱨ ᱜᱚᱸᱥᱟᱭ, ᱢᱟᱨᱟᱝ ᱵᱩᱨᱩ, ᱥᱟᱱᱛᱟᱲ ᱠᱚ ᱡᱚᱦᱟᱨ᱾ ᱨᱟᱥᱴᱨᱚᱯᱚᱛᱤ ᱜᱚᱢᱠᱮ ᱵᱟᱹᱵᱩ, ᱟᱹᱰᱤ ᱟᱹᱰᱤ ᱥᱟᱨᱦᱟᱣ᱾ ᱡᱟᱣ ᱟᱹᱵᱤᱱ ᱟᱹᱰᱤ ᱱᱟᱯᱟᱭ ᱱᱟᱯᱟᱭ ᱠᱟᱛᱷᱟ ᱠᱚ ᱟᱹᱵᱤᱱᱟᱜ ᱚᱠᱛᱚ ᱡᱟᱹᱱᱤ ᱨᱮ, ᱚᱠᱛᱚ ᱵᱷᱤᱛᱨᱤ ᱨᱮᱜᱮ ᱟᱹᱰᱤ ᱫᱟᱢᱟᱱ ᱠᱟᱛᱷᱟ ᱠᱚ ᱱᱚᱣᱟ ᱡᱚᱛᱚ ᱦᱚᱲ ᱥᱟᱢᱟᱝ ᱨᱮ ᱯᱟᱥᱱᱟᱣ ᱠᱮᱫᱟ ᱛᱟᱵᱚᱱ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱟᱨ ᱢᱤᱫ ᱜᱟᱞᱚᱪᱤᱭᱟᱹ ᱫᱷᱟᱱᱮᱥᱣᱚᱨ ᱢᱟᱹᱡᱷᱤ ᱜᱚᱢᱠᱮ, ᱡᱟᱦᱟᱸᱭ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱥᱟᱱᱛᱟᱲᱤ ᱥᱟᱱᱛᱤᱱᱤᱠᱮᱛᱚᱱ ᱠᱤᱱ ᱥᱮᱴᱮᱨ ᱟᱠᱟᱱᱟ᱾ ᱟᱨ ᱩᱱᱠᱤᱱ ᱜᱚᱢᱠᱮ ᱛᱟᱹᱠᱤᱱᱟᱜ ᱠᱟᱛᱷᱟ ᱫᱚ ᱯᱟᱞᱮᱱ ᱡᱚᱛᱚ ᱠᱚᱜᱮ ᱠᱤᱪᱷᱩ ᱠᱤᱪᱷᱩ ᱢᱟᱵᱚᱱ ᱵᱟᱲᱟᱭ ᱟᱠᱟᱫ ᱜᱮᱭᱟ᱾ ᱦᱚᱸ, ᱵᱤᱥᱥᱚ ᱵᱷᱟᱨᱚᱛᱤ ᱥᱟᱱᱛᱤᱱᱤᱠᱮᱛᱚᱱ ᱠᱷᱚᱱᱟᱜ ᱠᱤᱱ ᱥᱮᱴᱮᱨ ᱟᱠᱟᱱᱟ᱾ ᱟᱨ ᱩᱱᱠᱤᱱ ᱫᱷᱟᱱᱮᱥᱣᱚᱨ ᱢᱟᱹᱡᱷᱤ ᱜᱚᱢᱠᱮ ᱛᱟᱹᱠᱤᱱ ᱫᱚ ᱦᱤᱱᱫᱤ ᱥᱟᱶᱦᱮᱫ ᱨᱮᱱᱟᱜ ᱚᱨᱥᱚᱝ ᱟᱵᱚᱣᱟᱜ ᱥᱟᱱᱛᱟᱲᱤ ᱥᱟᱶᱦᱮᱫ ᱨᱮ ᱚᱠᱟ ᱞᱮᱠᱟ ᱯᱟᱲᱟᱣ ᱟᱠᱟᱱᱟ, ᱚᱱᱟ ᱠᱤᱱ ᱞᱟᱹᱭ ᱟᱸᱡᱚᱢ ᱟᱵᱚᱱᱟ᱾ ᱟᱨ ᱟᱹᱰᱤ ᱚᱠᱛᱚ ᱵᱟᱝ ᱤᱫᱤᱭᱟᱛᱮ, ᱢᱟ ᱫᱷᱟᱱᱮᱥᱣᱚᱨ ᱢᱟᱹᱡᱷᱤ ᱜᱚᱢᱠᱮ, ᱟᱹᱵᱤᱱ ᱞᱤᱧ ᱱᱮᱦᱚᱨᱮᱫ ᱵᱤᱱᱟ, ᱟᱹᱵᱤᱱᱟᱜ ᱯᱮᱯᱟᱨ ᱵᱤᱱ ᱥᱟᱢᱟᱝᱟ ᱟᱨ ᱟᱹᱵᱤᱱ ᱞᱟᱹᱜᱤᱫ ᱛᱮᱦᱚᱸ ᱚᱠᱛᱚ ᱫᱚ ᱚᱱᱮ ᱢᱟᱲᱟᱝ ᱞᱮᱠᱟ ᱜᱮ ᱛᱟᱦᱮᱸᱭᱮᱱᱟ᱾ Hello, hello. ᱵᱟᱹᱵᱩ, ᱚᱱᱛᱮ ᱛᱟᱭᱚᱢ ᱥᱮᱫ ᱟᱸᱡᱚᱢᱚᱜ ᱠᱟᱱᱟ? ᱛᱮᱦᱮᱧ ᱱᱚᱜᱼᱚᱭ ᱥᱟᱢᱟᱝ ᱨᱮᱵᱚᱱ ᱧᱮᱞ ᱧᱟᱢᱮᱫᱼᱟ ᱵᱮᱱᱟᱨ ᱛᱚ, ᱧᱮᱞ ᱧᱟᱢᱚᱜ ᱠᱟᱱᱟ ᱛᱚ ᱵᱟᱹᱵᱩ? ᱛᱟᱭᱚᱢ ᱥᱮᱫ ᱵᱮᱱᱟᱨ ᱧᱮᱞ ᱧᱟᱢᱚᱜ ᱠᱟᱱᱟ? ᱱᱚᱰᱮ ᱛᱮᱦᱮᱧ ᱥᱟᱦᱤᱛᱛᱚ ᱟᱠᱟᱫᱮᱢᱤ ᱟᱨ ᱟᱭᱥᱣᱟ ᱵᱮᱝᱜᱚᱞ ᱵᱨᱟᱧᱪ ᱯᱟᱦᱴᱟ ᱥᱮᱫ ᱠᱷᱚᱱ ᱥᱟᱯᱲᱟᱣ ᱟᱠᱟᱱ ᱱᱚᱣᱟ ᱥᱤᱢᱯᱳᱡᱤᱭᱟᱢ ᱨᱮ ᱥᱮᱴᱮᱨ ᱟᱠᱟᱱ ᱡᱚᱛᱚ ᱢᱟᱨᱟᱝ ᱠᱚᱫᱚ ᱢᱟᱱᱚᱛ ᱡᱚᱦᱟᱨ ᱟᱨ ᱜᱟᱛᱮ ᱠᱚᱫᱚ ᱫᱩᱞᱟᱹᱲ, ᱦᱩᱰᱤᱧ ᱠᱚᱫᱚ ᱛᱷᱩᱢ ᱪᱟᱞ ᱠᱟᱛᱮ ᱢᱤᱫ ᱵᱟᱨ ᱠᱟᱛᱷᱟ᱾ ᱱᱚᱣᱟ ᱵᱮᱱᱟᱨ ᱵᱚᱱ ᱧᱮᱞ ᱮᱫᱟ, ᱵᱟᱭᱞᱤᱝᱜᱩᱣᱟᱞ ᱢᱮᱱᱟᱜᱼᱟ᱾ ᱢᱮᱱᱫᱚ ᱛᱮᱦᱮᱧ ᱱᱚᱣᱟ ᱵᱟᱭᱞᱤᱝᱜᱩᱣᱟᱞ ᱠᱷᱚᱱ ᱮᱦᱚᱵ ᱠᱟᱛᱮ ᱴᱨᱟᱭᱞᱤᱝᱜᱩᱣᱟᱞ ᱮᱱᱰ ᱢᱟᱞᱴᱤᱞᱤᱝᱜᱩᱣᱟᱞ ᱨᱮᱭᱟᱜ ᱠᱟᱛᱷᱟ ᱪᱮᱛᱟᱱ ᱨᱮᱵᱚᱱ ᱪᱚᱨᱪᱟᱭᱮᱫᱟ᱾ ᱵᱤᱥᱚᱭ ᱫᱚ ᱱᱚᱣᱟ ᱜᱮ ᱱᱟᱦᱟᱜ᱾ ᱡᱟᱦᱟᱸ ᱟᱥᱚᱞ ᱵᱤᱥᱚᱭ ᱫᱚ ᱠᱟᱱ ᱛᱟᱵᱚᱱᱟ, Impact of Indian Literature on Santali Literature, ᱢᱮᱱᱫᱚ ᱥᱟᱱᱛᱟᱞᱤ ᱥᱟᱦᱤᱛᱭᱚ ᱢᱮ ᱦᱤᱱᱫᱤ ᱥᱟᱦᱤᱛᱭᱚ ᱠᱟ ᱯᱨᱚᱵᱷᱟᱵᱽ, ᱥᱟᱱᱛᱟᱞᱤ ᱥᱟᱦᱤᱛᱭᱚ ᱢᱮ ᱵᱷᱟᱨᱚᱛᱤᱭᱚ ᱥᱟᱦᱤᱛᱭᱚ ᱠᱟ ᱯᱨᱚᱵᱷᱟᱵᱽ᱾ ᱱᱚᱣᱟ ᱟᱹᱰᱤ ᱢᱟᱨᱟᱝ ᱥᱮᱬᱟ ᱵᱤᱥᱚᱭ ᱠᱟᱱᱟ᱾ ᱚᱱᱟ ᱛᱟᱞᱟᱨᱮ ᱡᱟᱦᱟᱸ ᱫᱚ ᱵᱷᱟᱨᱚᱛᱤᱭᱚ ᱥᱟᱦᱤᱛᱭᱚ ᱠᱟᱱᱟ, ᱚᱱᱟ ᱨᱮᱭᱟᱜ ᱵᱷᱤᱛᱨᱤ ᱨᱮ ᱟᱹᱰᱤ ᱜᱟᱱ ᱥᱟᱦᱤᱛᱭᱚ ᱢᱮᱱᱟᱜᱼᱟ, ᱡᱟᱦᱟᱸ ᱞᱮᱠᱟ ᱱᱟᱦᱟᱜ ᱥᱚᱝᱥᱠᱨᱤᱛ, ᱦᱤᱱᱫᱤ, ᱵᱟᱝᱞᱟ, ᱩᱲᱤᱭᱟ, ᱥᱟᱱᱛᱟᱞᱤ, ᱮᱢᱟᱱ ᱮᱢᱟᱱᱟᱜ᱾ ᱠᱷᱟᱥ ᱠᱟᱛᱮ ᱟᱵᱚ ᱡᱟᱦᱟᱸ ᱴᱚᱴᱷᱟ ᱨᱮ ᱯᱟᱹᱦᱤᱞ ᱠᱷᱚᱱ ᱜᱤᱨᱟᱵᱟᱥ ᱠᱟᱛᱮ ᱱᱤᱛᱚᱜ ᱥᱟᱱᱛᱟᱲ ᱠᱚ ᱢᱮᱱᱟᱜ ᱵᱚᱱᱟ, ᱱᱟᱦᱟᱜ ᱡᱩᱜᱽ ᱨᱮ ᱢᱮᱱ ᱞᱮᱠᱷᱟᱱ ᱫᱚ ᱵᱮᱝᱜᱚᱞ, ᱩᱲᱤᱥᱥᱟ, ᱡᱷᱟᱲᱠᱷᱚᱸᱰ, ᱢᱮᱱᱞᱤ ᱵᱨᱚᱰ ᱨᱩᱯ ᱨᱮ ᱢᱮᱱᱟᱜ ᱵᱚᱱᱟ᱾ ᱚᱱᱟ ᱵᱟᱫ ᱟᱥᱟᱢ ᱠᱚ ᱥᱮᱫ ᱦᱚᱸ, ᱱᱮᱯᱟᱞ ᱠᱚ ᱥᱮᱫ ᱦᱚᱸ ᱱᱟᱦᱟᱜ ᱪᱟᱞᱟᱜᱼᱟ, ᱵᱟᱦᱨᱮ ᱫᱤᱥᱚᱢ ᱦᱚᱸ᱾ ᱢᱮᱱᱠᱷᱟᱱ ᱟᱵᱚ ᱫᱚ ᱵᱷᱟᱨᱚᱛᱤᱭᱚ ᱥᱟᱦᱤᱛᱭᱚ ᱪᱮᱛᱟᱱ ᱨᱮᱵᱚᱱ, ᱥᱟᱱᱛᱟᱲᱤ ᱥᱟᱶᱦᱮᱫ ᱨᱮᱭᱟᱜ ᱚᱠᱟ ᱞᱮᱠᱟ ᱚᱨᱥᱚᱝ ᱢᱮᱱᱟᱜᱼᱟ, ᱚᱱᱟ ᱵᱚᱱ ᱪᱚᱨᱪᱟᱭᱟ᱾ ᱚᱱᱟ ᱵᱷᱤᱛᱨᱤ ᱨᱮ ᱱᱟᱦᱟᱜ ᱤᱧ ᱫᱚ ᱢᱟᱱᱮ ᱵᱷᱟᱨᱚᱛᱤᱭᱚ ᱥᱟᱦᱤᱛᱭᱚ ᱵᱷᱤᱛᱨᱤ ᱨᱮ ᱦᱤᱱᱫᱤ ᱥᱟᱦᱤᱛᱭᱚ, ᱦᱤᱱᱫᱤ ᱥᱟᱦᱤᱛᱭᱚ ᱨᱮᱭᱟᱜ ᱥᱟᱱᱛᱟᱲᱤ ᱥᱟᱶᱦᱮᱫ ᱨᱮ ᱚᱠᱟ ᱞᱮᱠᱟ ᱯᱨᱚᱵᱷᱟᱵᱽ ᱢᱮᱱᱟᱜᱼᱟ, ᱤᱢᱯᱮᱠᱴ ᱢᱮᱱᱟᱜᱼᱟ ᱥᱮ ᱚᱨᱥᱚᱝ ᱢᱮᱱᱟᱜᱼᱟ, ᱱᱚᱣᱟ ᱪᱮᱛᱟᱱ ᱵᱚᱱ ᱛᱩᱞᱟᱹ ᱡᱚᱠᱷᱟᱭᱟ᱾ ᱡᱟᱦᱟᱸ ᱞᱮᱠᱟᱱᱟᱜ ᱠᱷᱟᱴᱚ ᱛᱮ ᱞᱟᱹᱭ ᱜᱟᱱᱚᱜᱼᱟ ᱥᱮ ᱞᱟᱹᱭ ᱨᱮᱭᱟᱜ ᱤᱧ ᱪᱮᱥᱴᱟᱭᱟ ᱡᱮ ᱱᱚᱣᱟ ᱵᱤᱥᱚᱭ ᱥᱮᱬᱟ ᱜᱮ ᱨᱮᱦᱚᱸ ᱠᱷᱟᱴᱚ ᱛᱮ ᱞᱟᱹᱭ ᱨᱮᱭᱟᱜ ᱤᱧ ᱪᱮᱥᱴᱟᱭᱟ᱾ ᱟᱫᱚ ᱱᱟᱦᱟᱜ ᱱᱚᱰᱮ ᱯᱟᱹᱦᱤᱞ ᱦᱚᱸ ᱪᱚᱨᱪᱟ ᱦᱮᱡ ᱟᱠᱟᱱᱟ ᱱᱚᱝᱠᱟᱱ ᱵᱤᱥᱚᱭ ᱪᱮᱛᱟᱱ ᱨᱮ᱾ ᱟᱫᱚ ᱱᱚᱝᱠᱟ ᱞᱮᱠᱟ ᱢᱟᱱᱮ ᱤᱱᱰᱤᱭᱟᱱ ᱞᱤᱴᱟᱨᱮᱪᱟᱨ ᱡᱟᱭᱜᱟ ᱨᱮ ᱤᱱᱰᱤᱭᱟᱱ ᱞᱮᱝᱜᱩᱭᱮᱡᱽ ᱟᱨ ᱞᱤᱴᱟᱨᱮᱪᱟᱨ ᱦᱚᱸ ᱦᱩᱭ ᱫᱟᱲᱮᱭᱟᱜᱼᱟ, ᱥᱮ ᱥᱟᱱᱛᱟᱞᱤ ᱞᱤᱴᱟᱨᱮᱪᱟᱨ ᱡᱟᱭᱜᱟ ᱨᱮ ᱥᱟᱱᱛᱟᱞᱤ ᱞᱮᱝᱜᱩᱭᱮᱡᱽ ᱟᱨ ᱞᱤᱴᱟᱨᱮᱪᱟᱨ ᱦᱚᱸ ᱦᱩᱭ ᱫᱟᱲᱮᱭᱟᱜᱼᱟ᱾ ᱞᱮᱝᱜᱩᱭᱮᱡᱽ ᱟᱨ ᱞᱤᱴᱟᱨᱮᱪᱟᱨ ᱫᱚ ᱥᱟᱶ ᱥᱟᱶᱛᱮ ᱛᱟᱲᱟᱢ ᱤᱫᱤᱭᱟ, ᱦᱟᱱᱟ ᱵᱟᱱᱟᱨ ᱥᱟᱶ ᱜᱮ ᱚᱨᱥᱚᱝ ᱛᱟᱦᱮᱱᱟ, ᱯᱨᱚᱵᱷᱟᱣ ᱛᱟᱦᱮᱱᱟ, ᱤᱢᱯᱮᱠᱴ ᱛᱟᱦᱮᱱᱟ, ᱤᱱᱯᱷᱞᱩᱭᱮᱱᱥ ᱛᱟᱦᱮᱱᱟ, ᱠᱟᱱᱮᱠᱥᱚᱱ ᱛᱟᱦᱮᱱᱟ᱾ ᱱᱩᱱᱟᱹᱜ ᱜᱟᱱ ᱡᱤᱱᱤᱥ ᱧᱮᱞ, ᱵᱩᱡᱷᱟᱹᱣ ᱟᱨ ᱵᱟᱲᱟᱭ ᱨᱮᱭᱟᱜ ᱞᱟᱹᱠᱛᱤ ᱢᱮᱱᱟᱜ ᱛᱟᱵᱚᱱᱟ᱾ ᱤᱢᱯᱮᱠᱴ, ᱤᱱᱯᱷᱞᱩᱭᱮᱱᱥ, ᱠᱟᱱᱮᱠᱥᱚᱱ, ᱢᱮᱱᱫᱚ ᱯᱨᱚᱵᱷᱟᱣ, ᱥᱚᱢᱯᱚᱨᱠ, ᱮᱱᱮᱢ, ᱥᱟᱶᱛᱮ ᱛᱩᱞᱟᱹ ᱡᱚᱠᱷᱟ ᱨᱮᱭᱟᱜ ᱠᱟᱛᱷᱟ ᱦᱚᱸ ᱱᱚᱰᱮ ᱩᱠᱩ ᱟᱠᱟᱱᱟ, ᱢᱮᱱᱟᱜᱼᱟ᱾ ᱚᱱᱟ ᱧᱮᱞ ᱦᱩᱭᱩᱜᱼᱟ᱾ ᱟᱫᱚ ᱱᱚᱣᱟ ᱛᱟᱞᱟᱛᱮ ᱤᱧ ᱢᱮᱱᱟ ᱡᱮ ᱛᱮᱦᱮᱧᱟᱜ ᱤᱧᱟᱹᱜ ᱡᱟᱦᱟᱸ ᱥᱟᱛᱟᱢ, ᱱᱚᱣᱟ ᱨᱮ ᱥᱳᱥᱟᱞ ᱫᱤᱠ ᱛᱮ, ᱠᱟᱞᱪᱟᱨ ᱫᱤᱠ ᱛᱮ, ᱞᱤᱴᱟᱨᱮᱪᱟᱨ ᱫᱤᱠ ᱛᱮ, ᱯᱚᱞᱤᱴᱤᱠᱟᱞ ᱫᱤᱠ ᱛᱮ, ᱥᱮ ᱤᱠᱳᱱᱚᱢᱤᱠ ᱫᱤᱠ ᱛᱮ, ᱥᱮ ᱮᱰᱩᱠᱮᱥᱚᱱ ᱫᱤᱠ ᱛᱮ, ᱡᱟᱦᱟᱸ ᱜᱮ ᱵᱤᱥᱚᱭ ᱵᱚᱥᱛᱩ ᱢᱮᱱᱟᱜᱼᱟ ᱞᱮᱝᱜᱩᱭᱮᱡᱽ ᱞᱤᱴᱟᱨᱮᱪᱟᱨ ᱨᱮ, ᱚᱱᱟ ᱨᱮᱭᱟᱜ ᱦᱤᱱᱫᱤ ᱟᱨ ᱥᱟᱱᱛᱟᱲᱤ ᱥᱟᱶᱦᱮᱫ ᱛᱟᱞᱟᱨᱮ ᱛᱩᱞᱟᱹᱡᱚᱠᱷᱟ᱾ ᱱᱚᱣᱟ ᱥᱟᱶᱦᱮᱫ ᱠᱤᱱ ᱛᱟᱞᱟᱨᱮ ᱡᱟᱦᱟᱸ ᱞᱮᱠᱟ ᱤᱧᱟᱹᱜ ᱵᱤᱥᱚᱭ ᱠᱟᱱᱟ ᱥᱟᱱᱛᱟᱲᱤ ᱥᱟᱶᱦᱮᱫ, ᱟᱫᱚ ᱚᱱᱟ ᱦᱚᱸ ᱥᱮᱬᱟ ᱵᱤᱥᱚᱭ ᱠᱟᱱᱛᱮ ᱤᱧ ᱫᱚ ᱥᱟᱱᱛᱟᱲᱤ ᱥᱟᱶᱦᱮᱫ ᱨᱮᱦᱚᱸ ᱯᱟᱨᱴᱤᱠᱩᱞᱟᱨ ᱤᱧ ᱵᱮᱥᱤᱠ ᱵᱟᱹᱲᱛᱤ ᱚᱱᱟ ᱜᱩᱨᱩᱛᱛᱚ ᱮᱢ ᱠᱟᱛᱮ ᱥᱮ ᱚᱱᱟ ᱫᱷᱟᱯ ᱥᱮᱱ ᱵᱟᱹᱲᱛᱤᱧ ᱮᱢ ᱠᱟᱣᱫᱟ ᱡᱮ ᱯᱷᱳᱠ ᱞᱤᱴᱟᱨᱮᱪᱟᱨ ᱥᱮ ᱦᱚᱲ ᱥᱟᱶᱦᱮᱫ ᱥᱮ᱾ ᱱᱟᱦᱟᱜ ᱥᱟᱶᱦᱮᱫ ᱫᱚ ᱱᱟᱦᱟᱜ ᱤᱧ ᱚᱱᱟ ᱨᱮᱦᱚᱸ ᱛᱷᱚᱲᱟᱧ ᱠᱚᱢ ᱮᱫᱟ ᱱᱟᱦᱟᱜ, ᱡᱮᱦᱮᱛᱩ ᱵᱤᱥᱚᱭ ᱱᱟᱦᱟᱜ ᱵᱟᱹᱲᱛᱤᱜ ᱠᱟᱱᱟ᱾ ᱟᱨ ᱯᱷᱳᱠ ᱞᱤᱴᱟᱨᱮᱪᱟᱨ ᱜᱮ ᱱᱚᱝᱠᱟᱱ ᱡᱤᱱᱤᱥ ᱠᱟᱱᱟ ᱡᱟᱦᱟᱸ ᱫᱚ ᱱᱟᱦᱟᱜ ᱥᱟᱶᱦᱮᱫ ᱨᱮᱭᱟᱜ ᱦᱚᱸ ᱨᱮᱦᱮᱫ ᱠᱟᱱᱟ᱾ ᱚᱱᱟᱛᱮ ᱯᱷᱳᱠ ᱞᱤᱴᱟᱨᱮᱪᱟᱨ ᱨᱮ ᱡᱩᱫᱤ ᱵᱚᱱ ᱵᱩᱡᱷᱟᱹᱣ ᱫᱟᱲᱮᱭᱟᱜᱼᱟ, ᱢᱮᱱᱠᱷᱟᱱ ᱱᱟᱦᱟᱜ ᱥᱟᱶᱦᱮᱫ ᱨᱮᱦᱚᱸ ᱟᱹᱰᱤ ᱵᱷᱟᱹᱜᱤ ᱵᱚᱱ ᱵᱩᱡᱷᱟᱹᱣ ᱫᱟᱲᱮᱭᱟᱜᱼᱟ᱾ ᱦᱮᱸ, ᱟᱨ ᱯᱟᱹᱦᱤᱞᱟᱜ ᱡᱤᱱᱤᱥ ᱨᱮ ᱡᱩᱫᱤ ᱚᱨᱥᱚᱝ ᱯᱨᱚᱵᱷᱟᱵᱽ ᱤᱢᱯᱮᱠᱴ ᱢᱮᱱᱟᱜᱼᱟ, ᱢᱮᱱᱠᱷᱟᱱ ᱱᱟᱦᱟᱜ ᱡᱤᱱᱤᱥ ᱨᱮᱢᱟ, ᱦᱮᱸ, ᱚᱞᱨᱮᱰᱤ ᱦᱩᱭᱩᱜᱼᱟ᱾ ᱱᱤᱛᱚᱜ ᱯᱚᱨᱤᱥᱛᱷᱤᱛᱤ, ᱯᱚᱨᱤᱵᱮᱥ ᱟᱨ ᱡᱩᱜᱽ ᱨᱮ ᱡᱟᱦᱟᱸ ᱨᱮ ᱢᱮᱱᱟᱜ ᱵᱚᱱᱟ, ᱚᱱᱟ ᱦᱤᱥᱟᱹᱵ ᱛᱮ ᱱᱤᱥᱪᱚᱭ ᱜᱮ ᱵᱷᱟᱹᱜᱤ ᱥᱟᱺᱦᱤᱡ ᱵᱩᱡᱷᱟᱹᱣ ᱜᱟᱱᱚᱜᱼᱟ᱾ ᱱᱚᱰᱮ ᱦᱤᱱᱫᱤ ᱥᱟᱶᱦᱮᱫ ᱟᱨ ᱥᱟᱱᱛᱟᱲᱤ ᱥᱟᱶᱦᱮᱫ ᱨᱮ ᱚᱠᱟᱴᱟᱜ ᱮ ᱥᱮᱬᱟᱜᱼᱟ, ᱱᱚᱣᱟ ᱯᱟᱹᱦᱤᱞᱮ ᱵᱩᱡᱷᱟᱹᱣ ᱫᱚᱨᱠᱟᱨ᱾ ᱥᱮ ᱵᱟᱱᱟᱨ ᱜᱮ ᱥᱚᱢᱟᱱᱟᱭ? ᱱᱩᱠᱤᱱ ᱚᱠᱟ ᱞᱮᱠᱟ ᱯᱟᱥᱟᱯᱟᱥᱤ ᱠᱤᱱ ᱛᱟᱦᱮᱸ ᱠᱟᱱᱟ? ᱢᱤᱫᱴᱮᱡ ᱫᱚᱵᱚᱱ ᱢᱚᱱᱮ ᱫᱟᱲᱮᱭᱟᱜᱼᱟ ᱦᱤᱱᱫᱤ ᱥᱟᱶᱦᱮᱫ ᱮ ᱥᱮᱬᱟᱣᱟ ᱟᱨ ᱥᱟᱱᱛᱟᱲᱤ ᱥᱟᱶᱦᱮᱫ ᱮ ᱦᱩᱰᱤᱧᱟ᱾ ᱢᱤᱫᱴᱮᱡ ᱫᱚᱵᱚᱱ ᱢᱚᱱᱮ ᱫᱟᱲᱮᱭᱟᱜᱼᱟ ᱥᱟᱱᱛᱟᱲᱤ ᱥᱟᱶᱦᱮᱫ ᱮ ᱥᱮᱬᱟᱣᱟ ᱟᱨ ᱦᱤᱱᱫᱤ ᱥᱟᱶᱦᱮᱫ ᱮ ᱦᱩᱰᱤᱧᱟ᱾ ᱟᱨ ᱢᱤᱫᱴᱮᱡ ᱫᱚᱵᱚᱱ ᱢᱚᱱᱮ ᱫᱟᱲᱮᱭᱟᱜᱼᱟ ᱥᱟᱱᱛᱟᱲᱤ ᱟᱨ ᱦᱤᱱᱫᱤ ᱵᱟᱱᱟᱨ ᱜᱮ ᱥᱚᱢᱟᱱ ᱥᱚᱢᱟᱱ ᱢᱮᱱᱟᱜ ᱠᱤᱱᱟ, ᱥᱮ ᱟᱹᱠᱤᱱᱟᱜ ᱡᱟᱭᱜᱟ ᱨᱮ ᱥᱚᱢᱟᱱ ᱥᱚᱢᱟᱱ ᱴᱷᱟᱶ ᱠᱤᱱ ᱫᱚᱦᱚᱭᱟ, ᱟᱹᱠᱤᱱᱟᱜ ᱥᱚᱢᱟᱱ ᱥᱚᱢᱟᱱ ᱢᱟᱹᱱ ᱥᱚᱢᱟᱱ ᱢᱮᱱᱟᱜᱼᱟ, ᱟᱹᱠᱤᱱᱟᱜ ᱥᱛᱷᱤᱛᱤ ᱯᱚᱨᱤᱥᱛᱷᱤᱛᱤ ᱟᱨ ᱚᱵᱚᱥᱛᱷᱟ ᱟᱞᱟᱫᱟ ᱟᱞᱟᱫᱟ ᱢᱮᱱᱟᱜ ᱛᱟᱹᱠᱤᱱᱟ᱾ ᱱᱚᱝᱠᱟ ᱯᱚᱨᱤᱥᱛᱷᱤᱛᱤ ᱨᱮ ᱟᱵᱚ ᱵᱚᱱ ᱧᱮᱞ ᱵᱩᱡᱷᱟᱹᱣ ᱫᱟᱲᱮᱭᱟᱜᱼᱟ ᱚᱠᱚᱭᱴᱟᱜ ᱜᱮ ᱚᱠᱚᱭ ᱪᱮᱛᱟᱱ ᱨᱮ ᱤᱢᱯᱮᱠᱴ, ᱯᱨᱚᱵᱷᱟᱵᱽ ᱥᱮ ᱮᱱᱮᱢ ᱥᱮ ᱡᱳᱜᱽᱫᱟᱱ ᱵᱟᱹᱱᱩᱜᱼᱟ, ᱱᱚᱝᱠᱟ ᱦᱚᱸ ᱦᱩᱭ ᱫᱟᱲᱮᱭᱟᱜᱼᱟ ᱟᱨ ᱵᱟᱝ ᱦᱚᱸ ᱛᱟᱦᱮᱸ ᱫᱟᱲᱮᱭᱟᱜᱼᱟ᱾ ᱱᱤᱛ ᱡᱟᱦᱟᱸᱴᱟᱜ ᱟᱵᱚ ᱵᱚᱱ ᱪᱚᱨᱪᱟᱭᱮᱫᱟ, ᱚᱱᱟ impact of Indian literature on Santali literature, ᱛᱮᱦᱮᱧ ᱱᱚᱣᱟ ᱪᱚᱨᱪᱟ ᱯᱚᱨᱮ ᱟᱵᱚ ᱡᱮᱱᱚ ᱢᱚᱱᱮᱨᱮ ᱱᱚᱝᱠᱟ ᱵᱚᱱ ᱫᱚᱦᱚᱭ ᱢᱟ, ᱱᱚᱣᱟ ᱨᱮᱭᱟᱜ ᱫᱚᱥᱨᱟ ᱯᱟᱦᱴᱟ, ᱢᱟᱱᱮ ᱥᱤᱠᱠᱟ ᱨᱮᱭᱟᱜ ᱢᱤᱫᱴᱮᱡ ᱯᱟᱦᱞᱩ ᱛᱟᱦᱮᱱᱟ, ᱚᱱᱟ ᱨᱮᱭᱟᱜ ᱫᱚᱥᱨᱟ ᱯᱟᱦᱴᱟ ᱦᱚᱸ ᱢᱮᱱᱟᱜᱼᱟ᱾ ᱱᱤᱛᱚᱜ ᱡᱟᱦᱟᱸ ᱵᱚᱱ ᱢᱮᱱᱫᱟ ᱥᱟᱱᱛᱟᱞᱤ ᱨᱮᱭᱟᱜ ᱤᱢᱯᱮᱠᱴ, ᱦᱟᱯᱮᱱ ᱫᱤᱱ ᱱᱚᱣᱟ ᱢᱤᱫᱴᱮᱡ ᱥᱤᱢᱯᱳᱡᱤᱭᱟᱢ ᱵᱚᱱ ᱫᱚᱦᱚᱭ ᱢᱟ ᱡᱮ ᱤᱱᱰᱤᱭᱟᱱ ᱞᱤᱴᱟᱨᱮᱪᱟᱨ ᱨᱮ ᱥᱟᱱᱛᱟᱞᱤ ᱨᱮᱭᱟᱜ ᱤᱢᱯᱮᱠᱴ, ᱤᱱᱰᱤᱭᱟᱱ ᱞᱤᱴᱟᱨᱮᱪᱟᱨ ᱨᱮ ᱥᱟᱱᱛᱟᱞᱤ ᱨᱮᱭᱟᱜ ᱤᱢᱯᱮᱠᱴ᱾ ᱦᱮᱸ, ᱥᱟᱱᱛᱟᱞᱤ ᱦᱚᱸ ᱱᱚᱝᱠᱟᱱ ᱠᱚᱢ ᱡᱤᱱᱤᱥ ᱥᱮ ᱦᱩᱰᱤᱧ ᱡᱤᱱᱤᱥ ᱫᱚ ᱵᱟᱝ ᱠᱟᱱᱟ ᱡᱮ ᱱᱚᱣᱟ ᱨᱮᱭᱟᱜ ᱡᱤᱱᱤᱥ ᱮᱴᱟᱜ ᱨᱮ ᱤᱢᱯᱮᱠᱴ ᱵᱟᱭ ᱦᱩᱭ ᱠᱟᱱᱟ ᱢᱮᱱᱛᱮ᱾ ᱡᱚᱠᱷᱚᱱ ᱜᱮ ᱥᱟᱱᱛᱟᱲ ᱟᱹᱫᱤᱵᱟᱹᱥᱤ ᱠᱚᱣᱟᱜ ᱠᱟᱱᱟ, ᱟᱹᱫᱤᱢ ᱠᱚᱣᱟᱜ ᱠᱟᱱᱟ, ᱟᱹᱫᱤ ᱵᱷᱟᱥᱟ ᱠᱟᱱᱟ, ᱟᱹᱫᱤ ᱞᱤᱴᱟᱨᱮᱪᱟᱨ ᱠᱟᱱᱟ, ᱦᱚᱭᱛᱚ ᱯᱟᱹᱦᱤᱞᱟᱜ ᱦᱚᱸ ᱚᱞ ᱛᱚᱞ ᱛᱟᱦᱮᱸ ᱠᱟᱱ ᱜᱮᱛᱟᱵᱚᱱᱟ, ᱢᱮᱱᱠᱷᱟᱱ ᱚᱱᱟ ᱡᱟᱦᱟᱸ ᱠᱟᱨᱚᱱ ᱛᱮ ᱫᱷᱚᱝᱥ ᱟᱠᱟᱱᱟ, ᱦᱟᱱᱟ ᱥᱤᱱᱫᱷᱩ ᱜᱷᱟᱴᱤ ᱥᱚᱵᱷᱭᱚᱛᱟᱢ ᱢᱮᱱ ᱥᱮ ᱦᱤᱦᱤᱲᱤ ᱯᱤᱯᱤᱲᱤ ᱨᱮᱭᱟᱜ ᱠᱟᱛᱷᱟᱢ ᱢᱮᱱ, ᱠᱷᱚᱡᱽ ᱠᱷᱟᱢᱟ ᱨᱮᱭᱟᱜ ᱜᱮᱞᱵᱟᱨ ᱜᱟᱲ ᱨᱮᱭᱟᱜ ᱠᱟᱛᱷᱟ, ᱚᱱᱠᱟ ᱛᱟᱞᱟᱛᱮ ᱞᱤᱠᱷᱚᱱ ᱜᱚᱲᱦᱚᱱ ᱛᱟᱦᱮᱸ ᱠᱟᱱᱟ, ᱚᱱᱟ ᱠᱷᱚᱱ ᱦᱚᱭᱛᱚ ᱟᱨᱭᱚ ᱵᱷᱟᱥᱟ ᱥᱮ ᱦᱟᱱᱟ ᱤᱱᱰᱳ ᱟᱨᱤᱭᱟᱱ ᱵᱷᱟᱥᱟ ᱥᱮ ᱤᱢᱯᱮᱠᱴ ᱦᱩᱭ ᱫᱟᱲᱮᱭᱟᱜᱼᱟ, ᱦᱩᱭ ᱠᱟᱱᱟ, ᱢᱮᱱᱠᱷᱟᱱ ᱟᱵᱚ ᱫᱚ ᱮᱴᱟᱜ ᱫᱤᱠ ᱛᱮᱜᱮ ᱵᱚᱱ ᱪᱚᱨᱪᱟᱭᱮᱫᱟ, ᱢᱟᱱᱮ ᱟᱵᱚ ᱥᱮᱫ ᱠᱷᱚᱱ ᱜᱮ ᱤᱢᱯᱮᱠᱴ ᱵᱚᱱ ᱧᱮᱞᱮᱫᱼᱟ, ᱢᱮᱱᱠᱷᱟᱱ ᱟᱵᱚ ᱥᱮᱫ ᱠᱷᱚᱱ ᱦᱚᱸ ᱦᱟᱱᱛᱮ ᱤᱢᱯᱮᱠᱴ ᱠᱟᱱᱟ᱾ ᱢᱤᱫ ᱫᱤᱱ ᱱᱚᱣᱟ ᱦᱚᱸ ᱪᱚᱨᱪᱟ ᱞᱟᱹᱠᱛᱤ ᱢᱮᱱᱟᱜᱼᱟ ᱟᱨ ᱪᱟᱨᱪᱤ ᱫᱚᱨᱠᱟᱨ ᱠᱟᱱᱟ᱾ ᱟᱫᱚ ᱯᱨᱚᱵᱷᱟᱣ ᱫᱚ ᱱᱚᱝᱠᱟ ᱠᱟᱨᱚᱱ ᱛᱮ ᱦᱩᱭᱩᱜᱼᱟ, ᱡᱟᱦᱟᱸᱭ ᱫᱚ ᱟᱹᱰᱤ ᱥᱚᱢᱚᱭ ᱢᱤᱫ ᱴᱷᱮᱱ ᱡᱩᱫᱤ ᱞᱟᱢᱵᱟ ᱥᱚᱢᱚᱭ ᱫᱷᱟᱹᱨᱤᱡ ᱠᱚ ᱵᱟᱨᱭᱟ ᱵᱷᱟᱥᱟ ᱵᱷᱟᱥᱤ ᱣᱟᱞᱟ, ᱞᱤᱴᱟᱨᱮᱪᱟᱨ ᱣᱟᱞᱟ ᱡᱩᱫᱤ ᱢᱤᱫ ᱴᱷᱮᱱ ᱠᱚ ᱛᱟᱦᱮᱱᱟ, ᱢᱮᱱᱠᱷᱟᱱ ᱦᱚᱸ ᱯᱨᱚᱵᱷᱟᱣᱚᱜᱼᱟ, ᱤᱢᱯᱮᱠᱴᱚᱜᱼᱟ, ᱚᱨᱥᱚᱝᱚᱜᱼᱟ᱾ ᱟᱨᱚ ᱡᱟᱦᱟᱸ ᱵᱤᱠᱥᱤᱛ ᱵᱷᱟᱥᱟ ᱠᱟᱱᱟ, ᱰᱮᱵᱷᱞᱚᱯᱢᱮᱱᱴ ᱵᱷᱟᱥᱟ ᱠᱟᱱᱟ, ᱥᱟᱶᱦᱮᱫ ᱠᱟᱱᱟ, ᱥᱚᱝᱥᱠᱨᱤᱛᱤ ᱠᱟᱱᱟ, ᱥᱚᱵᱷᱭᱚᱛᱟ ᱠᱟᱱᱟ, ᱚᱱᱟ ᱴᱷᱮᱱ ᱦᱚᱸ ᱫᱟᱨᱟᱭ ᱛᱮᱦᱚᱸ ᱢᱤᱫᱴᱮᱡ ᱵᱷᱟᱥᱟᱭᱮ ᱤᱢᱯᱮᱠᱴᱚᱜᱼᱟ, ᱯᱨᱚᱵᱷᱟᱣᱚᱜᱼᱟ᱾ ᱚᱱᱟ ᱞᱮᱠᱟ ᱡᱟᱦᱟᱸ ᱮᱰᱢᱤᱱᱤᱥᱴᱨᱮᱴᱤᱵᱷ ᱞᱮᱝᱜᱩᱭᱮᱡᱽ ᱡᱩᱫᱤ ᱠᱟᱱᱟ, ᱡᱟᱦᱟᱸ ᱫᱤᱥᱚᱢ ᱨᱮᱭᱟᱜ, ᱡᱟᱦᱟᱸ ᱯᱚᱱᱚᱛ ᱨᱮᱭᱟᱜ, ᱡᱟᱦᱟᱸ ᱥᱴᱮᱴ ᱨᱮᱭᱟᱜ, ᱢᱮᱱᱠᱷᱟᱱ ᱚᱱᱟ ᱮᱰᱢᱤᱱᱤᱥᱴᱨᱮᱴᱤᱵᱷ ᱞᱮᱝᱜᱩᱭᱮᱡᱽ ᱱᱚᱝᱠᱟᱱ ᱡᱤᱱᱤᱥ ᱠᱟᱱᱟ ᱡᱟᱦᱟᱸᱭ ᱚᱱᱟᱛᱮ ᱯᱚᱨᱤᱪᱟᱞᱚᱱᱟ ᱠᱚᱣᱟ᱾ ᱚᱱᱟ ᱠᱟᱨᱚᱱ ᱛᱮᱦᱚᱸ ᱚᱱᱟ ᱨᱮᱭᱟᱜ ᱵᱷᱟᱥᱟ ᱥᱟᱦᱤᱛ ᱨᱮᱭᱟᱜ ᱨᱟᱡᱽ ᱵᱷᱟᱥᱟ ᱡᱩᱫᱤ ᱦᱩᱭ ᱞᱮᱱᱠᱷᱟᱱ, ᱚᱱᱟ ᱨᱮᱭᱟᱜ ᱢᱤᱫᱴᱮᱡ ᱤᱢᱯᱮᱠᱴ ᱚᱱᱟ ᱪᱷᱮᱛᱨᱮ ᱡᱟᱦᱟᱸ ᱛᱤᱱᱟᱹᱜ ᱜᱮ ᱯᱟᱹᱨᱥᱤ ᱵᱟᱞᱟ ᱢᱮᱱᱟᱜ ᱠᱚᱣᱟ, ᱩᱱᱠᱩ ᱴᱷᱮᱱ ᱤᱢᱯᱮᱠᱴ ᱯᱟᱲᱟᱜᱼᱟ᱾ ᱦᱮᱸ ᱱᱟ? ᱟᱨ ᱚᱱᱟ ᱯᱚᱨᱮ ᱦᱩᱭᱩᱜ ᱠᱟᱱᱟ ᱢᱩᱠᱷᱭᱚ ᱫᱷᱟᱨᱟ ᱨᱮᱭᱟᱜ ᱵᱷᱟᱥᱟ, ᱦᱮᱸ ᱱᱟ? ᱨᱟᱡᱽ ᱵᱷᱟᱥᱟ ᱠᱚ ᱡᱟᱦᱟᱸ ᱵᱚᱱ ᱢᱮᱱᱮᱜᱼᱟ ᱥᱮ ᱨᱟᱥᱴᱨ ᱵᱷᱟᱥᱟ ᱠᱚᱵᱚᱱ ᱢᱮᱱᱮᱜᱼᱟ, ᱦᱮᱸ ᱱᱟ? ᱥᱮ ᱟᱝᱨᱮᱡᱤ ᱵᱤᱫᱮᱥᱤ ᱵᱷᱟᱥᱟ ᱡᱟᱦᱟᱸ ᱫᱚ ᱨᱟᱡᱽ ᱟᱠᱟᱫᱼᱟ ᱟᱵᱚ ᱫᱤᱥᱚᱢ ᱨᱮ, ᱦᱮᱸ ᱱᱟ? ᱚᱱᱠᱟᱱ, ᱦᱮᱸ ᱱᱟ? ᱢᱩᱠᱷᱭᱚ ᱫᱷᱟᱨᱟ ᱥᱮ ᱡᱟᱦᱟᱸ ᱱᱤᱛᱚᱜ ᱡᱮ ᱡᱟᱦᱟᱸᱴᱟᱜ ᱛᱮᱵᱚᱱ ᱚᱞ ᱯᱟᱲᱦᱟᱜ ᱠᱟᱱᱟ, ᱡᱟᱦᱟᱸ ᱥᱴᱮᱴ ᱜᱮ ᱟᱵᱚ ᱥᱟᱱᱛᱟᱲ ᱠᱚ ᱢᱮᱱᱟᱜ ᱵᱚᱱᱟ, ᱡᱟᱦᱟᱸᱴᱟᱜ ᱵᱷᱟᱥᱟ ᱛᱮᱵᱚᱱ ᱚᱞ ᱯᱟᱲᱦᱟᱜ ᱠᱟᱱᱟ, ᱚᱱᱟ ᱢᱩᱠᱷᱭᱚ ᱫᱷᱟᱨᱟ ᱨᱮᱭᱟᱜ ᱵᱷᱟᱥᱟ ᱡᱚᱵ ᱥᱚᱢᱚᱭ ᱠᱚ ᱢᱮᱱᱫᱟ ᱢᱩᱠᱷᱭᱚ ᱫᱷᱟᱨᱟ ᱢᱮ, ᱢᱩᱠᱷᱭᱚ ᱫᱷᱟᱨᱟ ᱢᱮ, ᱢᱮᱱᱫᱚ ᱚᱱᱛᱮ ᱚᱱᱟ ᱛᱮᱵᱚᱱ ᱯᱟᱲᱦᱟᱜ ᱠᱟᱱᱛᱮ, ᱩᱲᱤᱭᱟ ᱛᱮ, ᱦᱤᱱᱫᱤ ᱛᱮ, ᱵᱟᱝᱞᱟ ᱛᱮ, ᱤᱝᱞᱤᱥ ᱛᱮ, ᱟᱫᱚ ᱚᱱᱟᱛᱮ ᱚᱱᱮ ᱵᱚᱱ ᱚᱨᱥᱚᱝᱚᱜ ᱠᱟᱱᱟ, ᱯᱨᱚᱵᱷᱟᱵᱤᱛ ᱠᱟᱱᱟ, ᱥᱟᱶᱦᱮᱫ ᱥᱟᱦᱤᱛᱛᱚ ᱦᱚᱸ, ᱥᱚᱝᱥᱠᱨᱤᱛᱤ ᱦᱚᱸ, ᱯᱚᱞᱤᱴᱤᱠᱟᱞ ᱦᱚᱸ, ᱤᱠᱳᱱᱚᱢᱤ ᱦᱚᱸ, ᱮᱰᱩᱠᱮᱥᱚᱱ ᱦᱚᱸ ᱯᱨᱚᱵᱷᱟᱵᱤᱛ ᱠᱟᱱ ᱛᱟᱵᱚᱱᱟ ᱟᱨ ᱯᱨᱚᱵᱷᱟᱵᱤᱛᱚᱜᱼᱟ᱾ ᱱᱚᱣᱟ ᱜᱮ ᱠᱟᱱᱟ ᱚᱨᱥᱚᱝ, ᱡᱮᱢᱚᱱ ᱟᱯᱮᱪᱤᱛ ᱵᱷᱟᱥᱟ ᱥᱟᱦᱤᱛᱛᱚ, ᱟᱨ ᱡᱟᱦᱟᱸᱴᱟᱜ ᱠᱚ ᱟᱯᱮᱪᱤᱛᱚᱜᱼᱟ ᱚᱱᱟ ᱤᱭᱟᱹ ᱨᱮ, ᱡᱟᱦᱟᱸ ᱥᱴᱮᱴ ᱨᱮᱭᱟᱜ ᱦᱮᱱᱟᱜ ᱠᱟᱱᱴᱨᱤ ᱨᱮ ᱟᱯᱮᱪᱷᱤᱠ ᱵᱷᱟᱥᱟᱭ ᱛᱟᱦᱮᱱᱟ, ᱡᱟᱦᱟᱸ ᱚᱱᱟ ᱨᱮᱭᱟᱜ ᱜᱩᱨᱩᱛᱛᱚ ᱵᱟᱠᱚ ᱮᱢᱟ, ᱩᱱᱤ ᱚᱱᱟᱛᱮ ᱚᱨᱥᱚᱝᱚᱜᱼᱟᱭ, ᱡᱟᱦᱟᱸ ᱚᱱᱟ ᱵᱨᱚᱰ ᱞᱮᱝᱜᱩᱭᱮᱡᱽ ᱠᱟᱱᱟ, ᱢᱩᱠᱷᱭᱚ ᱫᱷᱟᱨᱟ ᱨᱮᱭᱟᱜ ᱞᱮᱝᱜᱩᱭᱮᱡᱽ ᱠᱟᱱᱟ, ᱚᱱᱟᱛᱮ ᱚᱨᱥᱚᱝᱚᱜᱼᱟᱭ᱾ ᱟᱨ ᱡᱟᱦᱟᱸᱭ ᱵᱷᱟᱥᱟ ᱱᱟᱦᱟᱜ ᱰᱮᱵᱷᱞᱚᱯᱤᱝ ᱨᱮ ᱢᱮᱱᱟᱭᱟ, ᱰᱮᱵᱷᱞᱚᱯᱤᱝ ᱯᱤᱨᱤᱭᱚᱰ ᱨᱮ ᱢᱮᱱᱟᱭᱟ, ᱰᱮᱵᱷᱞᱚᱯ ᱮᱫᱟᱭ, ᱩᱱᱤ ᱦᱚᱸ, ᱩᱱᱤ ᱫᱚ ᱟᱨ ᱮᱴᱟᱜ ᱠᱚᱛᱮ ᱩᱱᱤᱭᱮ ᱚᱨᱥᱚᱝᱚᱜᱼᱟᱭ᱾ ᱦᱮᱸ ᱱᱟ, ᱥᱚᱢᱯᱚᱨᱠ ᱫᱚ ᱯᱟᱥᱟᱯᱟᱥᱤ ᱛᱟᱦᱮᱸ ᱞᱮᱱᱠᱷᱟᱱ ᱩᱱᱠᱤᱱ ᱛᱟᱞᱟᱨᱮ ᱥᱚᱢᱯᱚᱨᱠ ᱦᱤᱡᱩᱜᱼᱟ ᱵᱷᱟᱥᱟ ᱨᱮ, ᱦᱮᱸ ᱱᱟ, ᱟᱫᱟᱱ ᱯᱨᱚᱫᱟᱱ ᱦᱩᱭᱩᱜᱼᱟ, ᱢᱮᱞ ᱢᱤᱞᱟᱯ ᱦᱩᱭᱩᱜᱼᱟ, ᱚᱱᱠᱟ ᱛᱮᱦᱚᱸ ᱚᱱᱟ ᱵᱷᱟᱥᱟ ᱨᱮ ᱚᱨᱥᱚᱝ ᱦᱩᱭᱩᱜᱼᱟ, ᱯᱨᱚᱵᱷᱟᱵᱤᱛᱚᱜᱼᱟ᱾ ᱟᱫᱚ ᱡᱟᱦᱟᱸ ᱛᱟᱠ ᱥᱟᱱᱛᱟᱞᱤ ᱯᱷᱳᱠ ᱞᱤᱴᱟᱨᱮᱪᱟᱨ ᱟᱨ ᱢᱚᱰᱟᱨᱱ ᱞᱤᱴᱟᱨᱮᱪᱟᱨ, ᱢᱟᱱᱮ ᱥᱟᱱᱛᱟᱞᱤ ᱥᱟᱶᱦᱮᱫ ᱨᱮ ᱡᱟᱦᱟᱸ ᱚᱨᱥᱚᱝ ᱨᱮᱭᱟᱜ ᱠᱟᱛᱷᱟ, ᱚᱱᱟ ᱫᱚ ᱵᱟᱱᱟᱨ ᱞᱮᱠᱟ ᱛᱮᱵᱚᱱ ᱧᱮᱞ ᱫᱟᱲᱮᱭᱟᱜᱼᱟ, ᱯᱷᱳᱠ ᱞᱤᱴᱟᱨᱮᱪᱟᱨ ᱨᱮᱦᱚᱸ ᱟᱨ ᱢᱚᱰᱟᱨᱱ ᱞᱤᱴᱟᱨᱮᱪᱟᱨ ᱨᱮᱦᱚᱸ᱾ ᱟᱫᱚ ᱢᱚᱰᱟᱨᱱ ᱞᱤᱴᱟᱨᱮᱪᱟᱨ ᱥᱮᱫ ᱫᱚ ᱱᱟᱦᱟᱜ ᱠᱚᱢ ᱱᱟᱦᱟᱜ ᱤᱧ ᱜᱩᱨᱩᱛᱛᱚᱧ ᱮᱢᱟᱜᱼᱟ, ᱠᱚᱢ ᱥᱚᱢᱚᱭ ᱨᱤᱧ ᱠᱮᱪᱮᱫ ᱮᱫᱟ ᱱᱟᱦᱟᱜ ᱚᱱᱛᱮ ᱫᱚ᱾ ᱚᱱᱟ ᱯᱷᱳᱠ ᱞᱤᱴᱟᱨᱮᱪᱟᱨ ᱨᱮ ᱡᱟᱦᱟᱸ ᱫᱚ ᱢᱮᱱ ᱜᱟᱱᱚᱜᱼᱟ, ᱠᱟᱹᱛᱷᱱᱤ ᱞᱮᱠᱟᱛᱮ ᱢᱮᱱᱟᱜᱼᱟ, ᱪᱟᱦᱮ ᱜᱟᱹᱛᱷᱱᱤ ᱞᱮᱠᱟᱛᱮ ᱢᱮᱱᱟᱜᱼᱟ, ᱚᱱᱟ ᱨᱮᱭᱟᱜ ᱡᱟᱦᱟᱸ ᱵᱤᱥᱚᱭ ᱵᱚᱥᱛᱩ ᱢᱮᱱᱟᱜᱼᱟ, ᱦᱮᱸ ᱱᱟ, ᱚᱱᱟ ᱨᱮᱭᱟᱜ ᱡᱟᱦᱟᱸ ᱯᱚᱨᱤᱵᱮᱥ ᱯᱚᱨᱤᱥᱛᱷᱤᱛᱤ, ᱚᱱᱟ ᱪᱮᱛᱟᱱ ᱨᱮ ᱢᱤᱫᱴᱮᱱ ᱤᱢᱯᱮᱠᱴ ᱯᱟᱲᱟᱜᱼᱟ᱾ ᱟᱨ ᱫᱚᱥᱟᱨ ᱫᱚ ᱵᱷᱟᱥᱟ ᱥᱚᱵᱫ ᱡᱟᱦᱟᱸ ᱢᱮᱱᱟᱜᱼᱟ, ᱵᱷᱟᱥᱟ ᱟᱹᱲᱟᱹ ᱢᱮᱱᱟᱜᱼᱟ, ᱥᱮᱱᱴᱮᱱᱥ ᱢᱮᱱᱟᱜᱼᱟ, ᱚᱱᱟ ᱛᱟᱞᱟᱛᱮ ᱤᱢᱯᱮᱠᱴᱚᱜᱼᱟ, ᱦᱮᱸ ᱱᱟ᱾ ᱟᱫᱚ ᱚᱱᱟ ᱡᱤᱱᱤᱥ ᱨᱮ ᱡᱟᱦᱟᱸ ᱵᱚᱱ ᱧᱮᱞ ᱞᱮᱠᱷᱟᱱ ᱯᱷᱳᱠ ᱞᱤᱴᱟᱨᱮᱪᱟᱨ ᱨᱮ ᱟᱵᱚ ᱠᱟᱹᱛᱷᱱᱤ ᱯᱟᱦᱴᱟ ᱛᱮ ᱡᱟᱦᱟᱸ ᱵᱤᱥᱚᱭ ᱵᱚᱥᱛᱩ ᱟᱨ ᱵᱷᱟᱥᱟ ᱥᱚᱵᱫ ᱨᱮᱭᱟᱜ ᱨᱮ ᱤᱢᱯᱮᱠᱴ, ᱦᱮᱸ ᱱᱟ, ᱧᱮᱞ ᱞᱮᱠᱷᱟᱱ ᱫᱚ ᱡᱮᱢᱚᱱ ᱥᱚᱵ ᱠᱷᱚᱱ ᱯᱩᱭᱞᱩ ᱟᱵᱚᱣᱟᱜ ᱢᱟᱱᱮ ᱨᱮᱦᱮᱫ ᱡᱤᱱᱤᱥ ᱠᱟᱱ ᱛᱟᱵᱚᱱᱟ, ᱵᱤᱱᱛᱤ ᱠᱟᱱ ᱛᱟᱵᱚᱱᱟ᱾ ᱚᱱᱟ ᱵᱤᱱᱛᱤ ᱨᱮ ᱡᱟᱦᱟᱸ ᱫᱚ ᱚᱱᱟ ᱡᱚᱢᱥᱤᱢ ᱵᱤᱱᱛᱤ, ᱪᱷᱟᱹᱴᱭᱟᱹᱨ ᱵᱤᱱᱛᱤ, ᱵᱟᱯᱞᱟ ᱵᱤᱱᱛᱤ, ᱵᱷᱟᱸᱰᱟᱱ ᱵᱤᱱᱛᱤ ᱟᱨ ᱠᱟᱨᱟᱢ ᱵᱤᱱᱛᱤ, ᱦᱮᱸ ᱱᱟ, ᱱᱚᱣᱟ ᱠᱚ ᱵᱤᱱᱛᱤ ᱡᱟᱦᱟᱸ ᱵᱮᱥ ᱠᱟᱱ ᱛᱟᱵᱚᱱᱟ ᱟᱵᱚ ᱥᱳᱥᱟᱞ ᱨᱮᱭᱟᱜ, ᱠᱟᱞᱪᱟᱨ ᱨᱮᱭᱟᱜ, ᱦᱮᱸ ᱱᱟ, ᱥᱤᱨᱡᱚᱱ ᱨᱮᱭᱟᱜ, ᱚᱱᱟ ᱨᱮᱦᱚᱸ ᱱᱟᱥᱮ ᱱᱟᱥᱮ ᱫᱚ ᱵᱟᱝ ᱵᱟᱝ ᱛᱮᱦᱚᱸ ᱵᱟᱹᱭ ᱵᱟᱹᱭ ᱛᱮ ᱤᱢᱯᱮᱠᱴ ᱯᱟᱲᱟᱣ ᱜᱚᱫ ᱟᱠᱟᱱᱟ᱾ ᱦᱚᱭᱛᱚ ᱥᱤᱨᱡᱚᱱ ᱨᱮᱭᱟᱜ ᱚᱠᱛᱚ ᱨᱮ ᱡᱟᱦᱟᱸ ᱢᱟᱨᱟᱝ ᱵᱩᱨᱩ ᱫᱟᱨᱟᱭ ᱛᱮ ᱟᱵᱚᱨᱮᱱ ᱵᱚᱸᱜᱟ ᱠᱚ, ᱦᱮᱸ ᱱᱟ, ᱵᱚᱸᱜᱟ ᱟᱲᱟᱝ ᱡᱟᱦᱟᱸ ᱞᱮᱠᱟ ᱛᱟᱦᱮᱸ ᱠᱟᱱᱟ, ᱚᱱᱟ ᱡᱚᱠᱷᱚᱱ ᱜᱮ ᱵᱟᱹᱭ ᱵᱟᱹᱭ ᱛᱮ ᱞᱟᱢᱵᱟ ᱥᱚᱢᱚᱭ ᱫᱷᱟᱹᱨᱤᱡ ᱢᱤᱫ ᱛᱮᱵᱚᱱ ᱛᱟᱦᱮᱸ ᱠᱟᱱᱟ, ᱟᱨᱭᱟᱱ ᱠᱚ ᱥᱟᱶ, ᱟᱨ ᱠᱚ ᱥᱟᱶ, ᱦᱮᱸ ᱱᱟ, ᱤᱝᱨᱮᱡᱽ ᱠᱚ ᱥᱟᱶ, ᱢᱮᱱᱠᱷᱟᱱ ᱚᱱᱟ ᱨᱮ ᱡᱚᱠᱷᱚᱱ ᱚᱞᱮᱜᱼᱟ ᱵᱚᱱ, ᱡᱟᱦᱟᱸᱭ ᱨᱟᱭᱴᱟᱨ ᱠᱟᱱᱟᱭ, ᱩᱱᱤ ᱚᱞᱟᱜ ᱡᱟᱦᱟᱸ ᱩᱱᱤ ᱢᱟᱞᱴᱤᱞᱤᱝᱜᱩᱣᱟᱞ ᱵᱷᱟᱥᱟ ᱨᱮ ᱟᱵᱚ ᱫᱚ ᱢᱮᱱᱟᱜ ᱵᱚᱱᱟ, ᱢᱚᱴᱟᱢᱩᱴᱤ ᱯᱩᱱᱭᱟ ᱞᱮᱝᱜᱩᱭᱮᱡᱽ ᱵᱚᱱ ᱪᱚᱨᱪᱟᱭᱟ ᱢᱤᱫ ᱦᱚᱲ᱾ ᱟᱫᱚ ᱩᱱᱤ ᱴᱷᱮᱱ ᱚᱯᱨᱩᱯᱤ ᱩᱱᱤ ᱤᱢᱯᱮᱠᱴ ᱯᱟᱲᱟᱜᱼᱟ, ᱦᱮᱸ ᱱᱟ? ᱟᱫᱚ ᱩᱱᱤ ᱚᱱᱟ ᱠᱷᱟᱹᱛᱤᱨ ᱛᱮ ᱡᱚᱠᱷᱚᱱᱮ ᱚᱞᱟᱭ, ᱩᱱ ᱜᱷᱟᱱᱴᱟ ᱚᱱᱠᱟᱱ ᱟᱹᱲᱟᱹ ᱠᱚ ᱦᱤᱡᱩᱜᱼᱟ ᱟᱨ ᱵᱤᱥᱚᱭ ᱵᱚᱥᱛᱩ ᱠᱚᱦᱚᱸ ᱠᱤᱪᱷᱩ ᱦᱤᱡᱩᱜᱼᱟ᱾ ᱢᱮᱱᱠᱷᱟᱱ ᱟᱵᱚ ᱱᱚᱣᱟ ᱡᱮ ᱵᱤᱱᱛᱤ ᱨᱮᱫᱚ ᱵᱤᱥᱚᱭ ᱵᱚᱥᱛᱩ ᱨᱮᱫᱚ ᱟᱹᱰᱤ ᱜᱟᱱ ᱤᱢᱯᱮᱠᱴ ᱵᱟᱭ ᱦᱩᱭ ᱠᱟᱱᱟ, ᱢᱮᱱᱠᱷᱟᱱ ᱵᱟᱹᱭ ᱵᱟᱹᱭ ᱛᱮ ᱱᱟᱥᱮᱱᱟᱜ ᱤᱢᱯᱮᱠᱴ ᱧᱮᱞ ᱜᱟᱱᱚᱜᱼᱟ᱾ ᱡᱮᱢᱚᱱ ᱨᱟᱢ ᱞᱚᱠᱷᱚᱱ ᱨᱮᱭᱟᱜ ᱚᱱᱟ ᱢᱤᱫᱴᱮᱱ ᱵᱤᱱᱛᱤ ᱠᱚ ᱚᱞ ᱟᱠᱟᱫᱼᱟ ᱠᱚ, ᱢᱤᱫᱴᱮᱱ ᱨᱟᱭᱴᱟᱨ ᱮ ᱚᱞ ᱟᱠᱟᱫᱼᱟ᱾ ᱢᱮᱱᱠᱷᱟᱱ ᱚᱱᱮ ᱡᱮ ᱵᱤᱱᱛᱤ ᱴᱷᱮᱱ, ᱨᱟᱢ ᱞᱚᱠᱠᱷᱚᱱ ᱨᱮᱭᱟᱜ ᱵᱤᱱᱛᱤ, ᱟᱵᱚᱣᱟᱜ ᱡᱚᱢᱥᱤᱢ ᱵᱤᱱᱛᱤ, ᱠᱟᱨᱟᱢ ᱵᱤᱱᱛᱤ, ᱪᱷᱟᱹᱴᱭᱟᱹᱨ ᱵᱤᱱᱛᱤ ᱛᱮ ᱦᱤᱡᱩᱜ ᱠᱟᱱᱟ, ᱢᱮᱱᱠᱷᱟᱱ ᱱᱚᱣᱟ ᱫᱚ ᱢᱤᱫᱴᱮᱱ ᱟᱫᱷᱩᱱᱤᱠ ᱤᱢᱯᱮᱠᱴ ᱜᱮ ᱢᱮᱱ ᱜᱟᱱᱚᱜᱼᱟ᱾ ᱡᱮᱦᱮᱛᱩ ᱨᱟᱢ ᱞᱚᱠᱠᱷᱚᱱ ᱠᱚᱫᱚ ᱟᱵᱚ ᱫᱚ ᱵᱤᱱᱛᱤ ᱵᱟᱠᱷᱮᱬ ᱨᱮᱫᱚ, ᱢᱟᱨᱮ ᱥᱤᱨᱡᱚᱱ ᱵᱟᱠᱷᱮᱬ ᱨᱮᱫᱚ ᱵᱟᱹᱱᱩᱜ ᱠᱚᱣᱟ, ᱢᱮᱱᱠᱷᱟᱱ ᱱᱤᱛᱚᱜ ᱦᱤᱡᱩᱜ ᱠᱟᱱᱟ᱾ ᱟᱫᱚ ᱚᱱᱠᱟ ᱜᱮ ᱟᱵᱚ ᱵᱚᱱ ᱤᱢᱯᱮᱠᱴ ᱠᱷᱟᱱ ᱫᱚ ᱢᱟᱨᱟᱝ ᱵᱩᱨᱩ ᱵᱤᱱᱛᱤ ᱵᱚᱱ ᱚᱞᱟ, ᱡᱟᱦᱮᱨ ᱟᱭᱳ ᱵᱤᱱᱛᱤ ᱵᱚᱱ ᱚᱞᱟ, ᱦᱟᱱᱟ ᱢᱚᱬᱮ ᱠᱚ ᱛᱩᱨᱩᱭ ᱠᱚ ᱵᱤᱱᱛᱤ ᱵᱚᱱ ᱚᱞᱟ ᱱᱟᱦᱟᱜ, ᱱᱚᱝᱠᱟ ᱢᱤᱫᱴᱮᱱ ᱵᱤᱥᱚᱭ ᱵᱚᱥᱛᱩ ᱨᱮ ᱤᱢᱯᱮᱠᱴ ᱯᱟᱲᱟᱜᱼᱟ᱾ ᱟᱨ ᱚᱱᱠᱟ ᱜᱮ ᱡᱮᱢᱚᱱ ᱵᱮᱫ, ᱨᱟᱢᱟᱭᱚᱱ, ᱢᱟᱦᱟᱵᱷᱟᱨᱚᱛ ᱟᱨ ᱜᱤᱛᱟ ᱮᱢᱟᱱ ᱠᱚ ᱡᱟᱦᱟᱸ ᱟᱨᱭᱚ ᱵᱷᱟᱥᱟ ᱨᱮᱭᱟᱜ, ᱦᱤᱱᱫᱤ ᱨᱮᱭᱟᱜ ᱡᱟᱦᱟᱸ ᱠᱟᱱᱟ, ᱥᱚᱝᱥᱠᱨᱤᱛ ᱨᱮᱭᱟᱜ ᱠᱷᱚᱱ ᱦᱤᱱᱫᱤ ᱫᱷᱟᱹᱨᱤᱡ, ᱦᱮᱸ, ᱯᱟᱞᱤ, ᱯᱨᱟᱠᱨᱤᱛ, ᱚᱯᱵᱷᱨᱚᱝᱥ ᱮᱢᱟᱱ ᱵᱷᱟᱥᱟ ᱛᱟᱞᱟᱛᱮ ᱡᱚᱠᱷᱚᱱ ᱠᱚ ᱪᱚᱨᱪᱟ ᱟᱹᱜᱩᱭᱮᱫᱟ, ᱟᱫᱚ ᱟᱵᱚ ᱦᱚᱸ ᱚᱱᱟ ᱯᱚᱨᱥᱚᱝ ᱨᱮᱵᱚᱱ ᱯᱟᱲᱟᱜ ᱠᱟᱱᱟ, ᱚᱱᱟ ᱯᱟᱥᱟᱯᱟᱥᱤ ᱵᱚᱱ ᱛᱟᱦᱮᱱ ᱠᱟᱱᱟ, ᱚᱱᱟ ᱠᱷᱟᱹᱛᱤᱨ ᱛᱮ ᱚᱱᱟ ᱵᱷᱟᱥᱟ ᱠᱚᱵᱚᱱ ᱯᱟᱲᱦᱟᱣᱮᱫ ᱛᱮ᱾ ᱟᱫᱚ ᱚᱱᱠᱟ ᱞᱮᱠᱟ ᱢᱮᱱ ᱜᱟᱱᱚᱜᱼᱟ, ᱱᱟᱥᱮ ᱱᱟᱥᱮ ᱫᱚ ᱚᱨᱥᱚᱝ ᱢᱮᱱᱟᱜᱼᱟ, ᱢᱮᱱᱠᱷᱟᱱ ᱵᱟᱹᱲᱛᱤ ᱫᱚ ᱵᱟᱹᱱᱩᱜᱼᱟ᱾ ᱦᱮᱸ, ᱚᱱᱠᱟ ᱞᱮᱠᱟ ᱦᱚᱲ ᱠᱟᱹᱦᱱᱤ, ᱠᱷᱟᱴᱚ ᱠᱟᱹᱦᱱᱤ, ᱡᱟᱦᱟᱸ ᱦᱚᱲ ᱠᱟᱹᱦᱱᱤ ᱵᱚᱱ ᱢᱮᱱᱮᱜᱼᱟ, ᱚᱱᱟ ᱠᱚᱨᱮ ᱦᱚᱸ ᱦᱩᱰᱤᱧ ᱦᱩᱰᱤᱧ ᱜᱷᱚᱴᱚᱱᱟ ᱛᱟᱞᱟᱛᱮ ᱟᱵᱚᱣᱟᱜ ᱟᱹᱰᱤ ᱜᱟᱱ ᱥᱟᱶᱛᱟ ᱨᱮᱭᱟᱜ ᱵᱩᱫᱽᱫᱷᱤ ᱜᱮᱭᱟᱱ, ᱱᱚᱞᱮᱡᱽ ᱟᱨ ᱨᱟᱹᱥᱠᱟᱹ, ᱨᱚᱢᱚᱡᱽ ᱟᱨ ᱠᱩᱥᱤ ᱨᱮᱭᱟᱜ ᱡᱤᱱᱤᱥ ᱠᱚ ᱢᱮᱱᱟᱜᱼᱟ, ᱡᱟᱦᱟᱸ ᱨᱮ ᱦᱚᱸ ᱱᱤᱛᱚᱜ ᱟᱵᱚ ᱟᱫᱷᱩᱱᱤᱠ ᱡᱩᱜᱽ ᱨᱮᱵᱚᱱ ᱚᱞᱮᱫ ᱛᱮ, ᱯᱟᱹᱦᱤᱞᱟᱜ ᱡᱤᱱᱤᱥ ᱨᱮᱦᱚᱸ ᱚᱱᱟᱨᱮ ᱱᱚᱝᱠᱟᱱ ᱠᱟᱛᱷᱟ ᱠᱚ ᱵᱚᱞᱚᱜ ᱠᱟᱱᱟ, ᱡᱟᱦᱟᱸ ᱵᱤᱥᱚᱭ ᱵᱚᱥᱛᱩ, ᱡᱟᱦᱟᱸ ᱨᱤᱫ, ᱡᱟᱦᱟᱸ ᱟᱥᱚᱞ ᱡᱤᱱᱤᱥ ᱛᱟᱦᱮᱱᱟ, ᱢᱩᱞ ᱠᱟᱛᱷᱟ, ᱚᱱᱟ ᱫᱚ ᱢᱩᱞ ᱜᱮ ᱛᱟᱦᱮᱱᱟ, ᱢᱮᱱᱠᱷᱟᱱ ᱚᱱᱟ ᱨᱮᱱ ᱯᱟᱛ ᱠᱚ ᱵᱟᱹᱭ ᱵᱟᱹᱭ ᱛᱮᱠᱚ ᱵᱚᱫᱚᱞ ᱤᱫᱤᱜᱼᱟ᱾ ᱟᱫᱚ ᱢᱟᱨᱮ ᱯᱟᱛ ᱠᱚ ᱵᱟᱝ ᱠᱟᱛᱮ ᱟᱫᱷᱩᱱᱤᱠ ᱯᱟᱛ ᱠᱚ ᱚᱸᱰᱮ ᱠᱚ ᱵᱚᱞᱚ ᱤᱫᱤ ᱠᱚᱣᱟ, ᱞᱟᱹᱞᱟᱹᱭ ᱦᱚᱲ ᱡᱟᱦᱟᱸᱭ ᱠᱚ ᱛᱟᱦᱮᱱᱟ ᱩᱱᱠᱩ ᱫᱚ, ᱥᱮ ᱚᱞ ᱦᱚᱲ ᱡᱟᱦᱟᱸᱭ ᱠᱚ ᱥᱚᱝᱜᱨᱚᱦ ᱮᱫᱟ ᱩᱱᱠᱩ ᱫᱤᱥᱟᱹᱛᱮ ᱩᱱᱠᱩ ᱟᱫᱷᱩᱱᱤᱠ ᱯᱟᱛ ᱠᱚ ᱵᱚᱞᱚ ᱠᱚᱣᱟ᱾ ᱚᱱᱠᱟ ᱞᱮᱠᱟ ᱵᱤᱥᱚᱭ ᱵᱚᱥᱛᱩ ᱨᱮ ᱟᱨ ᱚᱱᱟ ᱵᱷᱟᱥᱟ ᱨᱮᱦᱚᱸ ᱤᱢᱯᱮᱠᱴ ᱵᱚᱞᱚᱜ ᱠᱟᱱᱟ ᱥᱮ ᱵᱚᱞᱚᱜᱼᱟ᱾ ᱚᱱᱠᱟᱜᱮ ᱦᱚᱲ ᱜᱟᱭᱟᱱ ᱥᱮ ᱦᱚᱲ ᱱᱟᱴᱚᱠ ᱠᱷᱮᱞᱳᱰ, ᱡᱟᱦᱟᱸ ᱫᱚ ᱜᱟᱢ ᱠᱟᱹᱦᱱᱤ ᱮᱢᱟᱱ ᱠᱚ ᱢᱮᱱᱟᱜᱼᱟ, ᱱᱚᱣᱟ ᱨᱮᱦᱚᱸ ᱱᱟᱥᱮᱱᱟᱜ ᱵᱟᱹᱭ ᱵᱟᱹᱭᱛᱮ ᱦᱟᱱᱟ ᱡᱮᱢᱚᱱ ᱦᱟᱱᱟ ᱵᱟᱯᱞᱟ ᱨᱮ ᱡᱟᱦᱟᱸ ᱱᱟᱦᱟᱜ ᱠᱚ ᱤᱭᱟᱹᱭᱟ, ᱦᱟᱱᱟ ᱥᱤᱝᱨᱟᱹᱭ ᱨᱮ, ᱥᱤᱧ ᱥᱤᱝᱨᱟᱹᱭ ᱪᱟᱦᱮ ᱧᱤᱫᱟᱹ ᱥᱤᱝᱨᱟᱹᱭ ᱛᱟᱞᱟᱛᱮ, ᱦᱟᱱᱟ ᱥᱟᱶᱛᱟ ᱥᱤᱝᱨᱟᱹᱭ ᱛᱟᱞᱟᱛᱮ, ᱦᱟᱱᱟ ᱢᱟᱨᱮᱭᱟᱜ ᱡᱤᱱᱤᱥ ᱠᱟᱱᱟ, ᱢᱮᱱᱠᱷᱟᱱ ᱱᱤᱛᱚᱜ ᱟᱫᱷᱩᱱᱤᱠ ᱯᱟᱛ ᱫᱚᱦᱚ ᱠᱟᱛᱮ ᱟᱫᱷᱩᱱᱤᱠ ᱥᱟᱡᱽ ᱥᱟᱯᱟᱵ ᱠᱟᱛᱮ ᱠᱚ ᱚᱱᱟ ᱠᱚ ᱥᱚᱫᱚᱨ ᱮᱫᱟ ᱠᱚ, ᱚᱱᱟ ᱤᱢᱯᱮᱠᱴ ᱵᱚᱞᱚᱜ ᱠᱟᱱᱟ ᱥᱮ ᱧᱮᱞᱚᱜᱚᱜ ᱠᱟᱱᱟ᱾ ᱱᱚᱝᱠᱟ ᱞᱮᱠᱟ ᱟᱨᱚ ᱢᱤᱫ ᱚᱱᱟ ᱨᱮᱭᱟᱜ ᱜᱮ ᱢᱤᱫᱴᱮᱱ ᱦᱚᱲ ᱠᱷᱮᱞ, ᱥᱮ ᱠᱷᱮᱞ, ᱢᱟᱱᱮ ᱜᱤᱫᱽᱨᱟᱹ ᱠᱷᱮᱞ ᱠᱚ ᱡᱟᱦᱟᱸ ᱠᱷᱤᱞᱰᱩ ᱟᱠᱚ, ᱦᱟᱱᱟ ᱫᱟᱜ ᱨᱮ, ᱴᱟᱺᱰᱤ ᱨᱮ, ᱦᱟᱱᱟ ᱴᱷᱮᱸᱜᱟ ᱠᱚ, ᱛᱷᱤᱨ ᱠᱚ, ᱚᱱᱠᱟᱱ ᱴᱷᱮᱱ ᱦᱚᱸ ᱱᱚᱝᱠᱟᱱ ᱚᱱᱟ ᱯᱷᱳᱠ ᱠᱷᱮᱞ ᱛᱟᱞᱟ ᱨᱮᱦᱚᱸ ᱟᱹᱰᱤ ᱜᱟᱱ ᱡᱤᱱᱤᱥ, ᱢᱟᱱᱮ ᱯᱷᱳᱠ ᱠᱷᱮᱞ ᱨᱮᱦᱚᱸ ᱱᱤᱛᱚᱜ ᱟᱫᱷᱩᱱᱤᱠ ᱚᱸᱰᱮ ᱠᱚᱢᱯᱮᱨᱤᱡᱚᱱᱚᱜ ᱠᱟᱱᱟ, ᱵᱚᱞᱚᱜ ᱠᱟᱱᱟ, ᱟᱨ ᱢᱤᱫᱴᱮᱱ ᱚᱱᱟ ᱰᱮᱵᱷᱞᱚᱯᱤᱝ ᱨᱩᱯ ᱥᱮᱴᱮᱨᱚᱜ ᱠᱟᱱᱟ ᱥᱮ ᱧᱮᱞᱚᱜᱚᱜ ᱠᱟᱱᱟ ᱚᱱᱟ ᱠᱚ ᱡᱤᱱᱤᱥ᱾ ᱚᱱᱠᱟ ᱞᱮᱠᱟ ᱤᱢᱯᱮᱠᱴ ᱢᱮᱱᱟᱜᱼᱟ᱾ ᱚᱱᱠᱟ ᱞᱮᱠᱟ ᱜᱮ ᱫᱚᱥᱟᱨ ᱥᱮ ᱟᱫᱚ ᱠᱷᱟᱴᱚ ᱛᱮ ᱢᱮᱱ ᱞᱮᱠᱷᱟᱱ ᱜᱟᱹᱛᱷᱱᱤ ᱯᱟᱦᱴᱟ ᱨᱮᱦᱚᱸ ᱵᱤᱥᱚᱭ ᱵᱚᱥᱛᱩ ᱟᱨ ᱥᱟᱵᱫ ᱠᱚᱨᱮ ᱤᱢᱯᱮᱠᱴ ᱢᱮᱱᱟᱜᱼᱟ᱾ ᱦᱮᱞᱳ, ᱟᱸᱡᱚᱢᱚᱜ ᱠᱟᱱᱟ ᱛᱚ? ᱦᱮᱸ, ᱡᱮᱢᱚᱱ ᱚᱬᱦᱮ ᱨᱮ, ᱵᱟᱠᱷᱮᱬ ᱨᱮ, ᱥᱮ ᱦᱚᱲ ᱥᱮᱨᱮᱧ ᱨᱮ, ᱚᱱᱟ ᱠᱩᱫᱩᱢ ᱨᱮ, ᱢᱮᱱ ᱠᱟᱛᱷᱟ ᱨᱮ, ᱵᱷᱮᱱᱛᱟ ᱠᱟᱛᱷᱟ ᱨᱮ, ᱥᱮ ᱵᱟᱣᱞᱤ, ᱚᱱᱟ ᱜᱤᱫᱽᱨᱟᱹ ᱵᱟᱣᱞᱤ ᱢᱮᱱ, ᱚᱱᱟ ᱨᱮᱦᱚᱸ ᱚᱱᱠᱟ ᱤᱢᱯᱮᱠᱴ ᱱᱟᱥᱮ ᱱᱟᱥᱮ ᱵᱟᱹᱭ ᱵᱟᱹᱭ ᱛᱮ ᱧᱮᱞᱚᱜᱚᱜ ᱠᱟᱱᱟ᱾ ᱚᱱᱟ ᱨᱮᱭᱟᱜ ᱠᱟᱨᱚᱱ ᱫᱚ ᱪᱮᱫ ᱠᱟᱱᱟ ᱱᱟᱦᱟᱜ? ᱵᱟᱦᱩ ᱵᱷᱟᱥᱟ ᱵᱷᱟᱥᱤ ᱡᱚᱠᱷᱚᱱ ᱜᱮ ᱢᱤᱫ ᱴᱷᱮᱱ ᱠᱚ ᱛᱟᱦᱮᱱᱟ, ᱚᱱᱟ ᱨᱮᱭᱟᱜ ᱠᱟᱨᱚᱱ ᱠᱟᱱᱟ᱾ ᱟᱨ ᱡᱮᱢᱚᱱ ᱟᱹᱰᱤ ᱜᱟᱱ ᱵᱷᱟᱥᱟ ᱵᱷᱟᱥᱤ ᱦᱚᱲ, ᱦᱮᱱᱟ, ᱢᱤᱫ ᱦᱚᱲ ᱜᱮ ᱟᱹᱰᱤ ᱞᱮᱠᱟᱱ ᱵᱷᱟᱥᱟᱭ ᱵᱟᱲᱟᱭ ᱞᱮᱠᱷᱟᱱ, ᱚᱱᱟᱛᱮ ᱦᱩᱭᱩᱜᱼᱟ, ᱦᱮᱱᱟ, ᱥᱮ ᱟᱹᱰᱤ ᱜᱟᱱ ᱠᱟᱞᱪᱟᱨ ᱢᱤᱫ ᱴᱷᱮᱱ ᱛᱟᱦᱮᱸ ᱞᱮᱱᱠᱷᱟᱱ, ᱦᱮᱱᱟ, ᱚᱱᱟ ᱨᱮ ᱵᱷᱳᱣᱛᱤᱠ, ᱚᱵᱷᱳᱣᱛᱤᱠ ᱵᱟᱱᱟᱨ ᱯᱟᱦᱴᱟ, ᱚᱱᱟ ᱠᱟᱞᱪᱟᱨ ᱯᱟᱦᱴᱟ ᱤᱢᱯᱮᱠᱴᱚᱜᱼᱟᱭ, ᱦᱮᱱᱟ, ᱟᱨ ᱟᱹᱰᱤ ᱜᱟᱱ ᱥᱟᱶᱦᱮᱫ ᱵᱚᱱ ᱪᱚᱨᱪᱟ ᱞᱮᱠᱷᱟᱱ, ᱢᱤᱫ ᱦᱚᱲ ᱜᱮ ᱟᱹᱰᱤ ᱞᱮᱠᱟᱱ ᱵᱷᱟᱥᱟ ᱨᱮᱭᱟᱜ ᱥᱟᱶᱦᱮᱫ ᱵᱚᱱ ᱪᱚᱨᱪᱟ ᱞᱮᱠᱷᱟᱱ, ᱟᱨ ᱱᱚᱜᱼᱚᱭ ᱟᱫᱷᱩᱱᱤᱠ ᱡᱩᱜᱽ ᱵᱟᱭᱥᱣᱤᱠᱚᱨᱚᱱ, ᱜᱞᱳᱵᱟᱞᱟᱭᱡᱮᱥᱚᱱ ᱨᱮ ᱵᱤᱵᱷᱤᱱ, ᱦᱮᱱᱟ, ᱢᱟᱫᱽᱫᱷᱚᱢ ᱛᱮ ᱟᱵᱚ ᱚᱱᱞᱟᱭᱤᱱ ᱛᱮ ᱟᱹᱰᱤ ᱜᱟᱱ ᱡᱤᱱᱤᱥ ᱚᱸᱰᱮ ᱵᱚᱱ ᱧᱮᱞᱮᱜᱼᱟ, ᱚᱸᱰᱮ ᱵᱚᱱ ᱧᱟᱢᱮᱜᱼᱟ, ᱚᱱᱟᱛᱮ ᱤᱢᱯᱮᱠᱴᱚᱜ ᱠᱟᱱᱟ, ᱦᱮᱱᱟ, ᱥᱮ ᱡᱤᱭᱳᱜᱨᱟᱯᱷᱤ ᱢᱤᱫ ᱴᱷᱮᱱ ᱜᱮ ᱢᱮᱱᱟᱜ ᱵᱚᱱᱟ, ᱦᱮᱱᱟ, ᱟᱨ ᱮᱰᱢᱤᱱᱤᱥᱴᱨᱮᱴᱤᱵᱷ ᱡᱤᱱᱤᱥ ᱛᱮᱵᱚᱱ ᱛᱚᱞ ᱟᱠᱟᱱ ᱛᱮ, ᱥᱚᱝᱵᱤᱫᱷᱟᱱ ᱛᱚᱞ ᱛᱮ, ᱦᱮᱱᱟ, ᱱᱚᱝᱠᱟ ᱞᱮᱠᱟᱛᱮ ᱡᱟᱦᱟᱸ ᱯᱨᱚᱵᱷᱟᱣ, ᱡᱮᱢᱚᱱ ᱜᱟᱹᱛᱷᱱᱤ ᱯᱟᱦᱴᱟ ᱡᱟᱦᱟᱸ ᱱᱟᱦᱟᱜ ᱵᱤᱱᱛᱤ ᱨᱮ ᱯᱳᱨᱟᱱᱤᱠ ᱠᱟᱛᱷᱟ ᱠᱚᱨᱮ ᱢᱟᱧ ᱞᱟᱹᱭ ᱠᱮᱫ ᱜᱮ ᱛᱟᱵᱚᱱᱟ, ᱦᱮᱱᱟ, ᱡᱮᱢᱚᱱ ᱡᱚᱢᱥᱤᱢ ᱵᱤᱱᱛᱤ ᱨᱮ ᱡᱮᱢᱚᱱ ᱯᱟᱯ, ᱯᱩᱱ, ᱥᱚᱨᱚᱜ, ᱱᱚᱨᱚᱠ, ᱱᱚᱣᱟ ᱠᱚ ᱠᱟᱛᱷᱟᱭ ᱵᱚᱞᱚᱜᱚᱜ ᱠᱟᱱᱟᱭ, ᱦᱮᱱᱟ, ᱢᱮᱱᱠᱷᱟᱱ ᱟᱵᱚ ᱴᱷᱮᱱ ᱫᱚ, ᱦᱮᱱᱟ, ᱥᱚᱨᱚᱜ ᱱᱚᱨᱚᱠ ᱫᱚ ᱵᱟᱹᱱᱩᱜᱼᱟ᱾ ᱦᱮᱱᱟ, ᱚᱱᱟ ᱠᱚᱦᱚᱸ ᱵᱟᱹᱭ ᱵᱟᱹᱭ ᱛᱮ ᱵᱚᱞᱚᱜ ᱠᱟᱱᱟ᱾ ᱦᱮᱱᱟ, ᱡᱮᱢᱚᱱ ᱪᱷᱟᱹᱴᱭᱟᱹᱨ ᱵᱤᱱᱛᱤ ᱠᱚᱨᱮ, ᱦᱮᱱᱟ, ᱪᱷᱟᱹᱴᱭᱟᱹᱨ ᱢᱮᱱ ᱞᱮᱠᱷᱟᱱ ᱜᱮ ᱦᱤᱱᱫᱤ ᱛᱮᱫᱚ ᱪᱷᱟᱹᱴᱷᱤ ᱠᱚ ᱢᱮᱱᱟ᱾ ᱦᱮᱱᱟ, ᱪᱷᱟᱹᱴᱤ ᱪᱷᱟᱹᱴᱭᱟᱹᱨ, ᱢᱟᱱᱮ ᱱᱚᱰᱮ ᱜᱮ ᱥᱚᱡᱷᱮ ᱛᱮ ᱤᱢᱯᱮᱠᱴ ᱧᱮᱞ ᱧᱟᱢᱚᱜ ᱠᱟᱱᱟ᱾ ᱦᱮᱱᱟ, ᱵᱤᱱᱛᱤ ᱠᱚᱨᱮ, ᱵᱷᱟᱸᱰᱟᱱ ᱠᱚᱨᱮ ᱡᱮᱢᱚᱱ ᱦᱚᱨᱤ ᱵᱚᱞᱚ, ᱦᱚᱨᱤ ᱵᱚᱞᱚ ᱵᱚᱱ, ᱦᱮᱱᱟ, ᱵᱮᱵᱚᱦᱟᱨ ᱟᱹᱜᱩ ᱟᱠᱟᱫᱼᱟ᱾ ᱱᱮᱛᱟᱨ ᱫᱚ ᱦᱚᱭᱛᱳ ᱢᱟᱨᱟᱝ ᱵᱩᱨᱩ ᱦᱤᱨᱞᱟᱹ ᱵᱚᱱ ᱵᱮᱵᱚᱦᱟᱨᱮᱫᱼᱟ᱾ ᱱᱚᱜᱼᱚᱭ ᱦᱤᱱᱫᱤ ᱨᱮᱭᱟᱜ ᱦᱚᱸ ᱦᱟᱨᱤ ᱵᱚᱞᱚ, ᱦᱟᱨᱤ ᱵᱚᱞᱚ ᱠᱟᱱᱟ᱾ ᱦᱮᱱᱟ, ᱱᱚᱝᱠᱟ ᱞᱮᱠᱟ, ᱦᱮᱱᱟ, ᱡᱮᱢᱚᱱ ᱠᱟᱨᱟᱢ ᱵᱤᱱᱛᱤ, ᱠᱟᱨᱢᱟ, ᱠᱟᱨᱢᱩ ᱫᱷᱟᱨᱢᱩ, ᱦᱮᱱᱟ, ᱠᱟᱨᱟᱢ, ᱟᱹᱰᱤ ᱜᱟᱱ ᱥᱮᱨᱮᱧ ᱱᱚᱝᱠᱟ ᱢᱮᱱᱟᱜᱼᱟ, ᱡᱟᱦᱟᱸ ᱫᱚ ᱦᱤᱱᱫᱤ ᱟᱨ ᱵᱟᱝᱞᱟ ᱛᱮ ᱢᱮᱱᱟᱜᱼᱟ, ᱮᱠᱫᱚᱢ ᱧᱮᱞ ᱜᱟᱱᱚᱜᱼᱟ, ᱦᱮᱱᱟ᱾ ᱟᱨ ᱜᱟᱹᱛᱷᱱᱤ ᱥᱮᱱ ᱫᱚ ᱵᱟᱹᱲᱛᱤ ᱠᱟᱛᱮ ᱥᱮᱨᱮᱧ ᱨᱮ ᱧᱮᱞ ᱧᱟᱢᱚᱜᱚᱜᱼᱟ, ᱦᱮᱱᱟ, ᱡᱟᱦᱟᱸ ᱛᱤᱱᱟᱹᱜ ᱜᱮ, ᱢᱟᱱᱮ 12, ᱦᱮᱸ, ᱡᱟᱦᱟᱸ ᱫᱚ ᱠᱷᱚᱸᱫ ᱢᱮᱱᱟᱜᱼᱟ, 12 ᱠᱷᱚᱸᱫ ᱢᱮᱱᱟᱜᱼᱟ, ᱚᱱᱟ 12 ᱠᱷᱚᱸᱫ ᱨᱮᱜᱮ ᱧᱮᱞ ᱧᱟᱢᱚᱜᱚᱜᱼᱟ᱾ ᱦᱟᱱᱟ ᱵᱟᱦᱟ ᱥᱮᱨᱮᱧ ᱨᱮᱦᱚᱸ ᱡᱮᱢᱚᱱ ᱨᱟᱢ, ᱞᱚᱠᱷᱚᱱ, ᱥᱤᱛᱟ ᱱᱩᱠᱩᱣᱟᱜ ᱠᱟᱛᱷᱟ ᱦᱤᱡᱩᱜᱚᱜ ᱠᱟᱱᱟ᱾ ᱟᱨ ᱥᱚᱦᱨᱟᱭ ᱥᱮᱨᱮᱧ ᱨᱮ ᱡᱮᱢᱚᱱ ᱵᱷᱟᱜᱽᱣᱟᱱ ᱤᱥᱣᱚᱨ, ᱯᱩᱨᱤ, ᱦᱟᱱᱟ ᱡᱟᱞᱟᱯᱩᱨᱤ, ᱚᱱᱟ ᱯᱟᱛᱟᱞᱯᱩᱨᱤ, ᱱᱚᱝᱠᱟᱱᱟᱜ ᱯᱩᱨᱤ, ᱯᱩᱨᱤ ᱨᱮᱭᱟᱜ ᱣᱟᱨᱰ ᱠᱚ ᱱᱚᱜᱼᱚᱭ ᱦᱤᱱᱫᱤ ᱨᱮᱭᱟᱜ ᱠᱟᱱᱟ ᱥᱮ ᱥᱟᱱᱛᱟᱲ ᱨᱮᱭᱟᱜ, ᱦᱟᱱᱟ ᱢᱮᱱ ᱢᱩᱥᱠᱤᱞᱚᱜᱼᱟ, ᱱᱚᱝᱠᱟ ᱯᱚᱨᱤᱥᱛᱷᱤᱛᱤ ᱦᱤᱡᱩᱜ ᱠᱟᱱᱟ᱾ ᱱᱚᱝᱠᱟ ᱞᱮᱠᱟᱛᱮ ᱡᱮᱢᱚᱱ ᱯᱟᱛᱟ, ᱞᱟᱜᱽᱲᱮ, ᱦᱟᱱᱟ ᱠᱚᱨᱮ ᱦᱚᱸ ᱟᱹᱰᱤᱜᱟᱱ ᱟᱹᱲᱟᱹ ᱥᱮ ᱫᱤᱥᱟᱹ ᱦᱮᱱᱟᱜ, ᱡᱮᱢᱚᱱ ᱫᱟᱸᱥᱟᱭ ᱠᱚᱨᱮ ᱦᱟᱭ ᱨᱮ ᱦᱟᱭ ᱦᱮᱱᱟᱜ, ᱱᱚᱣᱟ ᱦᱚᱸ ᱫᱤᱠᱩ ᱨᱮᱦᱚᱸ ᱦᱟᱭ ᱦᱟᱭ ᱢᱮᱱᱟᱜᱼᱟ, ᱦᱤᱱᱫᱤ ᱨᱮᱦᱚᱸ ᱠᱟᱨᱟᱢ ᱦᱮᱱᱟᱜ, ᱡᱮᱢᱚᱱ ᱦᱩᱞ ᱥᱮᱨᱮᱧ ᱠᱚᱨᱮ ᱦᱚᱸ ᱢᱮᱱᱟᱜᱼᱟ, ᱦᱮᱱᱟᱜ, ᱱᱚᱝᱠᱟ ᱞᱮᱠᱟ ᱦᱮᱱᱟᱜ, ᱡᱮᱢᱚᱱ ᱵᱷᱮᱱᱛᱟ ᱠᱟᱛᱷᱟ ᱨᱮ, ᱦᱮᱸ, ᱦᱟᱲᱟᱢ ᱵᱩᱲᱦᱤ ᱠᱷᱟᱹᱯᱟᱹᱨᱤ, ᱯᱟᱨᱠᱚᱢ ᱦᱟᱹᱠᱤᱢ, ᱡᱮᱢᱚᱱ ᱱᱚᱜᱼᱚᱭ ᱦᱟᱹᱠᱤᱢ, ᱦᱟᱹᱠᱤᱢ ᱫᱚ ᱟᱵᱚᱣᱟᱜ ᱠᱟᱱᱟ ᱥᱮ ᱦᱤᱱᱫᱤ ᱨᱮᱭᱟᱜ ᱠᱟᱱᱟ? ᱦᱤᱱᱫᱤ ᱨᱮᱦᱚᱸ ᱦᱟᱹᱠᱤᱢ ᱠᱟᱛᱷᱟ ᱢᱮᱱᱟᱜᱼᱟ᱾ ᱢᱟᱱᱮ ᱱᱚᱜᱼᱚ ᱱᱚᱝᱠᱟ ᱟᱹᱰᱤ ᱜᱟᱱ ᱜᱮ ᱢᱮᱱᱟᱜᱼᱟ, ᱡᱟᱦᱟᱸ ᱫᱚ ᱦᱚᱭᱛᱳ ᱵᱟᱵᱚᱱ ᱢᱚᱱᱮ ᱜᱚᱫᱟ, ᱱᱚᱝᱠᱟ ᱵᱚᱱ ᱦᱮᱲᱟ ᱜᱷᱮᱥᱟ ᱩᱛᱟᱹᱨ ᱟᱠᱟᱱᱟ ᱡᱮ ᱥᱟᱱᱛᱟᱲ ᱨᱮᱭᱟᱜ ᱠᱟᱱᱟ ᱥᱮ ᱦᱤᱱᱫᱤ ᱨᱮᱭᱟᱜ ᱠᱟᱱᱟ, ᱢᱮᱱ ᱢᱩᱥᱠᱤᱞᱟ᱾ ᱦᱮᱸ, ᱟᱨ ᱚᱱᱮ ᱢᱤᱫ ᱠᱟᱛᱷᱟ ᱛᱮ ᱢᱮᱱ ᱞᱮᱠᱷᱟᱱ, ᱡᱚᱠᱷᱚᱱ ᱜᱮ ᱟᱹᱫᱤ ᱵᱷᱟᱥᱟ ᱠᱟᱱᱟ, ᱢᱮᱱᱠᱷᱟᱱ ᱟᱹᱫᱤ ᱵᱷᱟᱥᱟ ᱠᱷᱚᱱ ᱜᱮ ᱱᱟᱦᱟᱜ ᱥᱮᱫ ᱫᱚ ᱦᱤᱡᱩᱜ ᱫᱚᱨᱠᱟᱨ᱾ ᱦᱮᱸ, ᱯᱚᱨᱮ ᱨᱮᱭᱟᱜ ᱵᱷᱟᱥᱟ ᱥᱮᱫ ᱠᱷᱚᱱ ᱫᱚ, ᱦᱮᱸ, ᱢᱟᱨᱮ ᱥᱮᱫ ᱫᱚ, ᱦᱮᱸ, ᱪᱟᱞᱟᱜ ᱜᱮᱭᱟ᱾ ᱢᱮᱱᱠᱷᱟᱱ ᱚᱱᱮ ᱡᱮ ᱚᱠᱟᱴᱟᱜ ᱵᱟᱹᱲᱛᱤ ᱥᱚᱢᱚᱭ ᱯᱚᱨᱤᱥᱛᱷᱤᱛᱤ ᱨᱮ ᱰᱮᱵᱷᱞᱚᱯ ᱮᱫᱟᱭ, ᱦᱮᱸ, ᱚᱱᱠᱟ ᱞᱮᱠᱟᱛᱮ ᱩᱱᱤᱭᱮ ᱪᱟᱞᱟᱜᱼᱟᱭ᱾ ᱠᱩᱫᱩᱢ ᱠᱚᱨᱮ ᱦᱚᱸ ᱚᱱᱠᱟ ᱟᱹᱰᱤ ᱜᱟᱱ ᱜᱮ ᱢᱮᱱᱟᱜᱼᱟ, ᱧᱮᱞᱮᱫ ᱜᱮᱭᱟ ᱵᱚᱱ᱾ ᱢᱟᱱᱮ ᱥᱟᱵᱫ ᱨᱮ ᱡᱟᱦᱟᱸ ᱫᱚ ᱛᱟᱛᱥᱟᱢ, ᱛᱟᱫᱵᱷᱟᱣ, ᱫᱮᱥᱟᱡᱽ ᱟᱨ ᱵᱤᱫᱮᱥᱟᱡᱽ, ᱱᱚᱜᱼᱚ ᱱᱚᱣᱟ ᱯᱩᱱᱭᱟ ᱞᱮᱠᱟᱛᱮ ᱡᱟᱦᱟᱸ ᱵᱚᱱ ᱧᱮᱞᱮᱜᱼᱟ, ᱦᱮᱸ, ᱱᱤᱴᱷᱩᱨ ᱡᱟᱦᱟᱸ ᱫᱚ ᱛᱚᱛᱥᱚᱢ ᱥᱚᱵᱫ ᱮᱠᱫᱚᱢ ᱥᱟᱱᱛᱟᱲ ᱨᱮᱭᱟᱜ ᱠᱟᱱᱟ, ᱦᱮᱸ, ᱛᱚᱫᱵᱷᱟᱣ ᱡᱟᱦᱟᱸ ᱫᱚ, ᱦᱮᱸ, ᱮᱴᱟᱜ ᱵᱷᱟᱥᱟ ᱨᱮᱭᱟᱜ ᱱᱟᱥᱮᱱᱟᱜ ᱥᱟᱱᱛᱟᱲᱤᱠᱚᱨᱚᱱ ᱠᱟᱛᱮ, ᱦᱮᱸ, ᱡᱟᱦᱟᱸ ᱦᱤᱡᱩᱜ ᱠᱟᱱᱟ ᱚᱱᱟ ᱵᱷᱟᱥᱟ ᱥᱮ ᱚᱱᱟ ᱟᱹᱲᱟᱹ ᱦᱤᱡᱩᱜᱼᱟ, ᱦᱮᱸ, ᱫᱮᱥᱟᱡᱽ ᱢᱟᱱᱮ ᱫᱤᱥᱚᱢ ᱨᱮᱭᱟᱜ, ᱢᱮᱱ ᱞᱮᱠᱷᱟᱱ ᱫᱚ ᱵᱷᱟᱨᱚᱛᱤᱭᱚ, ᱦᱮᱸ, ᱫᱮᱥᱤ ᱡᱟᱦᱟᱸ ᱥᱚᱵᱫ ᱠᱟᱱᱟ ᱚᱱᱟ ᱥᱚᱵᱫ ᱰᱟᱭᱨᱮᱠᱴ ᱦᱚᱸᱵᱚᱱ ᱵᱮᱵᱚᱦᱟᱨᱮᱜᱼᱟ᱾ ᱵᱤᱫᱮᱥᱟᱡᱽ ᱢᱮᱱᱟᱜᱼᱟ, ᱦᱚᱭᱛᱳ ᱤᱝᱨᱮᱡᱤ ᱨᱮᱭᱟᱜ ᱱᱩᱱᱟᱹᱜ ᱤᱢᱯᱮᱠᱴ ᱯᱟᱲᱟᱣ ᱠᱟᱱᱟ, ᱦᱮᱸ, 100 ᱵᱚᱪᱷᱚᱨ, ᱦᱮᱸ, ᱨᱮ ᱡᱮ ᱚᱱᱟ ᱰᱟᱭᱨᱮᱠᱴ ᱵᱚᱱ ᱵᱮᱵᱚᱦᱟᱨᱮᱜᱼᱟ, ᱦᱮᱸ, ᱚᱱᱠᱟ ᱞᱟᱹᱜᱤᱫ ᱛᱮ ᱡᱮᱢᱚᱱ ᱥᱟᱱᱛᱟᱲ ᱨᱮ ᱛᱩᱞᱟᱹᱢ ᱢᱮᱱᱟᱜ ᱠᱷᱟᱱ ᱦᱤᱱᱫᱤ ᱨᱮ ᱛᱩᱞᱟᱹ ᱢᱮᱱᱟᱜᱼᱟ, ᱦᱮᱸ, ᱥᱟᱱᱛᱟᱲᱤ ᱨᱮ ᱡᱟᱭᱜᱟ ᱢᱮᱱᱟᱜ ᱠᱷᱟᱱ ᱚᱱᱟ ᱡᱟᱜᱟ ᱢᱮᱱᱟᱜᱼᱟ ᱦᱤᱱᱫᱤ ᱨᱮ, ᱦᱮᱸ, ᱛᱚᱵᱮ ᱦᱤᱱᱫᱤ ᱨᱮ ᱢᱮᱱᱟᱜ ᱠᱷᱟᱱ ᱛᱚᱵ ᱢᱮᱱᱟᱜᱼᱟ ᱦᱤᱱᱫᱤ ᱨᱮ, ᱟᱹᱠᱤᱞ ᱥᱟᱱᱛᱟᱲ ᱨᱮ ᱢᱮᱱᱟᱜ ᱠᱷᱟᱱ ᱟᱹᱠᱤᱞ, ᱦᱮᱸ, ᱦᱤᱱᱫᱤ ᱨᱮ ᱢᱮᱱᱟᱜᱼᱟ, ᱦᱮᱸ, ᱩᱢᱮᱨ ᱥᱟᱱᱛᱟᱲ ᱨᱮ ᱢᱮᱱᱟᱜ ᱠᱷᱟᱱ ᱩᱢᱨ, ᱦᱮᱸ, ᱦᱤᱱᱫᱤ ᱨᱮ ᱢᱮᱱᱟᱜᱼᱟ, ᱦᱮᱸ, ᱡᱩᱢᱤ ᱥᱟᱱᱛᱟᱲ ᱛᱮ ᱢᱮᱱᱟᱜ ᱠᱷᱟᱱ ᱡᱚᱢᱤᱱ ᱢᱮᱱᱟᱜᱼᱟ ᱦᱤᱱᱫᱤ ᱛᱮ, ᱮᱠᱫᱚᱢ ᱯᱟᱥᱟᱯᱟᱥᱤ᱾ ᱦᱮᱸ, ᱜᱤᱞᱟᱥ ᱢᱮᱱᱟᱜᱼᱟ, ᱜᱞᱟᱥ ᱢᱮᱱᱟᱜᱼᱟ, ᱴᱮᱵᱩᱞ ᱢᱮᱱᱟᱜᱼᱟ, ᱴᱮᱵᱚᱞ ᱢᱮᱱᱟᱜᱼᱟ, ᱦᱮᱸ, ᱫᱟᱢ ᱥᱮ ᱫᱟᱢᱟᱱ, ᱰᱟᱢ ᱦᱤᱱᱫᱤ ᱨᱮᱦᱚᱸ ᱢᱮᱱᱟᱜᱼᱟ᱾ ᱦᱮᱸ, ᱱᱚᱝᱠᱟ ᱞᱮᱠᱟ ᱟᱹᱰᱤᱜᱟᱱ ᱚᱨᱥᱚᱝ ᱢᱮᱱᱟᱜᱼᱟ᱾ ᱟᱫᱚ ᱡᱮᱦᱮᱛᱩ ᱱᱚᱣᱟ ᱯᱷᱳᱠ ᱞᱤᱴᱟᱨᱮᱪᱟᱨ ᱨᱮ ᱩᱱᱟᱹᱜ ᱤᱢᱯᱮᱠᱴ ᱢᱮᱱᱟᱜᱼᱟ, ᱡᱟᱦᱟᱸ ᱫᱚ ᱦᱚᱭᱛᱳ ᱵᱟᱵᱚᱱ ᱞᱚᱠᱠᱷᱚ ᱟᱠᱟᱫᱼᱟ, ᱵᱟᱵᱚᱱ ᱫᱷᱮᱭᱟᱱ ᱟᱠᱟᱫᱼᱟ, ᱥᱩᱫᱷᱩ ᱱᱤᱛᱚᱜ ᱫᱚ ᱚᱱᱟ ᱟᱵᱚ ᱵᱚᱱ ᱫᱷᱮᱭᱟᱱᱟᱜ ᱢᱟ ᱡᱮ ᱱᱚᱝᱠᱟᱱ ᱡᱤᱱᱤᱥ ᱟᱵᱚ ᱴᱷᱮᱱ ᱢᱮᱱᱟᱜᱼᱟ, ᱱᱚᱣᱟ ᱵᱮᱥ ᱞᱟᱹᱜᱤᱫ ᱠᱟᱱᱟ ᱥᱮ ᱵᱟᱹᱲᱤᱡ ᱞᱟᱹᱜᱤᱫ ᱠᱟᱱᱟ, ᱱᱚᱣᱟᱛᱮ ᱟᱵᱚᱣᱟᱜ ᱵᱮᱥᱚᱜᱼᱟ ᱥᱮ ᱱᱚᱣᱟᱛᱮ ᱵᱟᱹᱲᱤᱡᱚᱜᱼᱟ᱾ ᱟᱥᱚᱞ ᱡᱤᱱᱤᱥ ᱫᱚ ᱱᱚᱜᱼᱚ ᱱᱚᱣᱟ ᱜᱮ ᱵᱩᱡᱷᱟᱹᱣ ᱨᱮᱭᱟᱜ ᱫᱚᱨᱠᱟᱨ ᱠᱟᱱᱟ᱾ ᱱᱤᱛ ᱟᱵᱚ ᱱᱚᱣᱟ ᱯᱚᱨᱤᱥᱛᱷᱤᱛᱤ ᱨᱮ ᱡᱟᱦᱟᱸ ᱨᱮ ᱢᱮᱱᱟᱜ ᱵᱚᱱᱟ, ᱚᱱᱟᱨᱮ ᱦᱟᱱᱟ ᱡᱮᱢᱚᱱ ᱱᱟᱦᱟᱜ ᱨᱮᱭᱟᱜ ᱡᱟᱦᱟᱸ ᱱᱟᱦᱟᱜ ᱠᱟᱹᱦᱱᱤᱢ ᱢᱮᱛᱟᱜ, ᱜᱟᱭᱟᱱ ᱜᱟᱢᱟᱢᱮᱢ ᱢᱮᱛᱟᱜ, ᱥᱮ ᱚᱱᱚᱬᱦᱮ, ᱮᱥᱮ, ᱛᱚᱨᱡᱚᱢᱟ, ᱯᱟᱛᱷᱟᱢ ᱮᱢᱟᱱ ᱨᱮ, ᱦᱮᱸ ᱱᱟ, ᱡᱟᱦᱟᱸ ᱫᱚ ᱠᱟᱹᱛᱷᱱᱤ ᱯᱟᱴᱷᱟ, ᱚᱱᱚᱬᱦᱮ, ᱱᱟᱦᱟᱜ ᱥᱮᱨᱮᱧ, ᱦᱮᱸ ᱱᱟ, ᱱᱚᱣᱟ ᱠᱚ ᱪᱮᱛᱟᱱ ᱨᱮ, ᱥᱮ ᱯᱤᱠᱪᱟᱨ ᱯᱷᱤᱞᱢ, ᱡᱟᱦᱟᱸ ᱱᱤᱛᱚᱜ ᱟᱫᱷᱩᱱᱤᱠ ᱡᱩᱜᱽ ᱨᱮᱭᱟᱜ ᱟᱹᱰᱤ ᱢᱟᱨᱟᱝ ᱡᱤᱱᱤᱥ ᱠᱟᱱᱟ, ᱱᱚᱣᱟ ᱨᱮ ᱡᱟᱦᱟᱸ ᱮᱞᱵᱟᱢ ᱥᱮᱨᱮᱧ ᱛᱟᱞᱟᱛᱮ ᱡᱟᱦᱟᱸ ᱦᱤᱡᱩᱜ ᱠᱟᱱᱟ, ᱢᱟᱱᱮ, ᱦᱮᱸ ᱱᱟ, ᱠᱷᱚᱫᱮ ᱠᱷᱚᱫ ᱨᱮ ᱱᱚᱝᱠᱟ ᱠᱟᱛᱷᱟ ᱢᱮᱱᱟᱜᱼᱟ, ᱦᱮᱸ ᱱᱟ, ᱦᱚᱭᱛᱳ ᱵᱷᱳᱡᱽᱯᱩᱨᱤ ᱥᱟᱶ, ᱱᱟᱜᱽᱯᱩᱨᱤ ᱥᱟᱶ, ᱦᱤᱱᱫᱤ ᱥᱟᱶ, ᱵᱟᱝᱞᱟ ᱥᱟᱶ ᱛᱟᱞᱟ ᱛᱟᱞᱟ ᱨᱮ ᱢᱮᱥᱟ ᱠᱟᱛᱮ ᱱᱚᱝᱠᱟ ᱢᱟᱱᱮ ᱥᱚᱢᱯᱩᱨᱱᱚ ᱠᱚ ᱵᱮᱱᱟᱣ ᱮᱫᱟ, ᱡᱟᱦᱟᱸ ᱫᱚ ᱟᱹᱰᱤ ᱨᱟᱹᱥᱠᱟᱹ ᱵᱚᱱ ᱵᱩᱡᱷᱟᱹᱣᱮᱫᱼᱟ᱾ ᱚᱱᱠᱟᱛᱮ ᱡᱟᱦᱟᱸ ᱱᱤᱛᱚᱜ ᱦᱚᱭᱛᱳ ᱡᱷᱟᱲᱠᱷᱚᱸᱰ ᱨᱮᱭᱟᱜ ᱢᱤᱫᱴᱮᱱ ᱟᱹᱰᱤ ᱟᱱᱫᱳᱞᱚᱱ ᱵᱚᱱ ᱧᱮᱞᱮᱫ ᱜᱮᱭᱟ, ᱢᱟᱱᱮ ᱵᱷᱟᱥᱟ ᱟᱱᱫᱳᱞᱚᱱ ᱡᱟᱦᱟᱸ ᱪᱟᱞᱟᱜ ᱠᱟᱱᱟ, ᱡᱮ ᱵᱷᱳᱡᱽᱯᱩᱨᱤ ᱠᱚ ᱦᱟᱴᱟᱣ, ᱢᱟᱜᱷᱤ ᱠᱚ ᱦᱟᱴᱟᱣ, ᱱᱚᱜᱼᱚ ᱱᱚᱣᱟ ᱠᱚᱜᱮ ᱠᱟᱨᱚᱱ ᱠᱟᱱᱟ ᱡᱮ ᱚᱱᱟ ᱤᱢᱯᱮᱠᱴ ᱠᱟᱨᱚᱱ ᱛᱮ ᱪᱮᱫ ᱪᱤᱠᱟᱹᱜᱼᱟ, ᱪᱮᱫ ᱦᱩᱭᱩᱜᱼᱟ, ᱪᱮᱫ ᱡᱟᱭᱜᱟ ᱨᱮᱵᱚᱱ ᱛᱤᱸᱜᱩᱱᱟ, ᱱᱚᱣᱟ ᱡᱤᱱᱤᱥ ᱟᱵᱚ ᱵᱩᱡᱷᱟᱹᱣ ᱠᱷᱟᱹᱛᱤᱨ ᱜᱮ ᱱᱚᱣᱟ ᱡᱤᱱᱤᱥ ᱫᱚ᱾ ᱟᱫᱚ ᱚᱱᱟ ᱠᱷᱚᱱ ᱟᱵᱚ ᱪᱤᱠᱟᱹ ᱞᱮᱠᱟᱛᱮᱵᱚᱱ, ᱪᱮᱫ ᱵᱚᱱ ᱪᱤᱠᱟᱹᱭᱟ, ᱡᱮ ᱯᱟᱥᱟᱯᱟᱥᱤ ᱱᱩᱠᱤᱱ ᱠᱤᱱ ᱛᱟᱦᱮᱱᱟ, ᱦᱮᱸ, ᱥᱮ ᱡᱟᱦᱟᱸᱭ ᱱᱩᱭ ᱦᱩᱰᱤᱧ ᱢᱟᱨᱟᱝ ᱮ ᱛᱟᱦᱮᱱᱟᱭ, ᱥᱮ ᱚᱠᱟ ᱞᱮᱠᱟ, ᱦᱮᱸ, ᱥᱮ ᱱᱩᱠᱤᱱ ᱮᱠᱫᱚᱢ ᱥᱟᱦᱟ ᱥᱟᱦᱟ ᱠᱤᱱ ᱛᱟᱦᱮᱱ ᱢᱟ, ᱱᱚᱣᱟ ᱵᱩᱡᱷᱟᱹᱣ ᱫᱚᱨᱠᱟᱨᱚᱜᱼᱟ᱾ ᱦᱮᱸ, ᱡᱟᱦᱟᱸ ᱛᱤᱱᱟᱹᱜ ᱜᱮ ᱟᱫᱚ ᱱᱚᱣᱟ ᱢᱮᱱᱟᱜ ᱯᱚᱨᱤᱥᱛᱷᱤᱛᱤ, ᱦᱮᱸ, ᱟᱵᱚ ᱱᱤᱡᱮ ᱛᱮ ᱵᱩᱡᱷᱟᱹᱣ ᱫᱚᱨᱠᱟᱨ᱾ ᱡᱚᱠᱷᱚᱱ ᱜᱮ ᱢᱚᱱᱮ ᱠᱟᱜ ᱵᱚᱱ, ᱦᱮᱸ, ᱱᱮᱥᱱᱟᱞ ᱞᱮᱵᱮᱞ ᱨᱮ ᱢᱮᱱ ᱥᱮ ᱤᱱᱰᱤᱭᱟᱱ ᱞᱮᱵᱮᱞ ᱨᱮ, ᱢᱟᱱᱮ ᱟᱢ ᱥᱟᱶ ᱮᱴᱟᱜ ᱦᱚᱲ ᱨᱮᱭᱟᱜ ᱡᱚᱠᱷᱚᱱ ᱜᱮᱢ ᱛᱩᱞᱱᱟᱭᱟ, ᱡᱚᱠᱷᱚᱱ ᱜᱮ ᱢᱚᱱᱮ ᱠᱟᱜ ᱢᱮ ᱤᱱᱰᱤᱭᱟ ᱥᱟᱶ ᱯᱟᱠᱤᱥᱛᱟᱱ ᱨᱮᱭᱟᱜ ᱡᱟᱦᱟᱸ ᱜᱮ ᱠᱟᱛᱷᱟ ᱦᱩᱭᱩᱜᱼᱟ, ᱥᱮ ᱤᱱᱰᱤᱭᱟ ᱥᱟᱶ ᱯᱟᱠᱤᱥᱛᱟᱱ ᱨᱮᱭᱟᱜ ᱡᱟᱦᱟᱸ ᱜᱮ ᱠᱨᱤᱠᱮᱴ ᱦᱩᱭᱩᱜᱼᱟ, ᱥᱮ ᱪᱟᱭᱱᱟ ᱥᱟᱶ ᱫᱤᱥ ᱫᱮᱴ, ᱢᱟᱱᱮ ᱤᱱᱰᱤᱭᱟ ᱠᱷᱚᱱ ᱵᱟᱦᱨᱮ ᱪᱟᱦᱮ ᱟᱵᱚᱣᱟᱜ ᱯᱟᱹᱨᱥᱤ ᱠᱷᱚᱱ ᱮᱴᱟᱜ ᱯᱟᱹᱨᱥᱤ, ᱟᱫᱚ ᱱᱩᱱᱨᱮ ᱡᱟᱵ ᱵᱤᱱ ᱧᱮᱞᱟ ᱠᱚ, ᱚᱱᱟ ᱡᱚᱠᱷᱚᱱ ᱠᱚ ᱠᱚᱵᱷᱟᱨ ᱟᱠᱚ, ᱚᱱᱟ ᱢᱟᱱᱮ ᱱᱤᱭᱩᱡᱽ ᱠᱚ, ᱚᱱᱟ ᱵᱷᱟᱥᱟ ᱚᱠᱟ ᱞᱮᱠᱟ ᱠᱚ ᱵᱮᱵᱚᱦᱟᱨᱟ, ᱚᱱᱟ ᱡᱤᱱᱤᱥ ᱟᱵᱚ ᱦᱚᱸ ᱵᱩᱡᱷᱟᱹᱣ ᱫᱚᱨᱠᱟᱨ᱾ ᱦᱮᱸ, ᱡᱮᱢᱚᱱ ᱤᱱᱰᱤᱭᱟ ᱡᱤᱛᱟ, ᱦᱮᱸ, ᱢᱚᱱ ᱞᱮ ᱡᱮ ᱱᱚᱣᱟ ᱜᱮᱠᱚ ᱢᱮᱱᱟ, ᱤᱱᱰᱤᱭᱟᱭ ᱡᱤᱛᱟᱹᱣ ᱮᱱᱟᱭ, ᱦᱮᱸ, ᱛᱤᱥ ᱦᱚᱸ ᱵᱟᱠᱚ ᱢᱮᱱᱟ ᱤᱱᱰᱤᱭᱟ ᱦᱟᱨᱟᱣ ᱮᱱᱟ ᱢᱮᱱᱛᱮ᱾ ᱤᱱᱰᱤᱭᱟᱱ ᱡᱚᱠᱷᱚᱱ ᱜᱮ ᱨᱤᱯᱳর্ᱴᱟᱨ ᱮ ᱛᱟᱦᱮᱱᱟ, ᱩᱱᱤ ᱫᱚ ᱛᱤᱥ ᱦᱚᱸ ᱵᱟᱭ ᱢᱮᱱᱟ ᱤᱱᱰᱤᱭᱟ ᱫᱚ ᱦᱟᱨᱟᱣ ᱮᱱᱟ, ᱩᱱᱤ ᱦᱚᱭᱛᱳ ᱢᱮᱱᱟ ᱤᱱᱰᱤᱭᱟᱭ ᱛᱟᱭᱚᱢ ᱮᱱᱟᱭ, ᱦᱮᱸ, ᱯᱟᱠᱤᱥᱛᱟᱱᱮ ᱞᱟᱦᱟᱭᱮᱱᱟᱭ᱾ ᱢᱟᱱᱮ ᱦᱟᱹᱱᱤ ᱫᱚ ᱩᱱᱟᱹᱜ ᱢᱟᱱᱮ ᱢᱟᱹᱱ ᱫᱚ ᱵᱟᱭ ᱮᱢᱟᱭᱟ, ᱢᱟᱱᱮ ᱢᱟᱹᱱ ᱡᱮᱱᱚ ᱱᱤᱡᱮ ᱫᱤᱥᱚᱢᱟᱜ ᱛᱟᱦᱮᱱ ᱢᱟ, ᱱᱤᱡᱮᱭᱟᱜ ᱛᱟᱦᱮᱱ ᱢᱟ, ᱚᱱᱠᱟ ᱠᱟᱛᱷᱟ ᱥᱮ ᱚᱱᱠᱟ ᱣᱟᱨᱰ ᱵᱮᱣᱦᱟᱨ ᱫᱚᱨᱠᱟᱨᱚᱜ ᱠᱟᱱᱟ, ᱦᱮᱸ ᱱᱟ? ᱡᱮᱢᱚᱱ, ᱦᱮᱸ ᱱᱟ, ᱯᱟᱠᱤᱥᱛᱟᱱ ᱦᱟᱨᱟᱣ ᱮᱱᱟ ᱱᱚᱣᱟ ᱠᱟᱛᱷᱟ ᱫᱚᱭ ᱢᱮᱱᱟ, ᱢᱮᱱᱠᱷᱟᱱ ᱤᱱᱰᱤᱭᱟ ᱦᱟᱨᱟᱣ ᱮᱱᱟ ᱱᱚᱣᱟ ᱠᱟᱛᱷᱟ ᱫᱚ ᱛᱤᱥ ᱦᱚᱸ ᱵᱟᱝ ᱢᱮᱱ ᱫᱚᱨᱠᱟᱨ᱾ ᱥᱮ ᱚᱱᱟᱛᱮ ᱡᱮ ᱤᱧᱤᱧ ᱠᱚᱢᱟ ᱱᱚᱣᱟ ᱫᱚ ᱢᱮᱱ ᱫᱚ ᱵᱟᱝ ᱫᱚᱨᱠᱟᱨ, ᱦᱟᱹᱱᱤ ᱜᱮ ᱢᱟᱨᱟᱝ ᱱᱚᱣᱟ ᱫᱚ ᱛᱤᱥ ᱦᱚᱸ ᱵᱟᱝ ᱢᱮᱱ ᱫᱚᱨᱠᱟᱨ, ᱦᱮᱸ ᱱᱟ? ᱥᱚᱵ ᱥᱚᱢᱚᱭ ᱱᱤᱡᱮᱭᱟᱜ ᱫᱚ ᱱᱤᱡᱮ, ᱦᱮᱸ ᱱᱟ, ᱵᱨᱚᱰ ᱨᱩᱯ ᱨᱮᱜᱮ ᱯᱚᱨᱤᱠᱚᱞᱯᱚᱱᱟ ᱫᱚᱨᱠᱟᱨ ᱟᱨ ᱫᱚᱦᱚᱭ ᱫᱚᱨᱠᱟᱨ, ᱦᱮᱸ ᱱᱟ? ᱮᱴᱟᱜ ᱠᱷᱚᱱ ᱫᱚ ᱚᱠᱚᱭ ᱦᱚᱸ ᱵᱟᱵᱚᱱ ᱠᱚᱢᱟ, ᱵᱷᱟᱥᱟ ᱫᱚ ᱚᱠᱚᱭ ᱦᱚᱸ ᱚᱠᱟᱴᱟᱜ ᱦᱚᱸ ᱵᱟᱭ ᱠᱚᱢᱟ, ᱱᱚᱣᱟ ᱜᱮ ᱵᱩᱡᱷᱟᱹᱣ ᱫᱚᱨᱠᱟᱨ᱾ ᱡᱟᱦᱟᱸ ᱞᱤᱝᱜᱩᱭᱤᱥᱴᱤᱠ ᱠᱟᱱᱟ, ᱚᱱᱟ ᱫᱚ ᱡᱚᱛᱚᱣᱟᱜ ᱞᱤᱝᱜᱩᱭᱤᱥᱴᱤᱠ ᱨᱮᱭᱟᱜ, ᱦᱮᱸ ᱱᱟ, ᱚᱱᱟ ᱥᱚᱢᱟᱱ ᱜᱩᱨᱩᱛᱛᱚ ᱢᱮᱱᱟᱜᱼᱟ, ᱢᱟᱦᱟᱛᱛᱚ ᱢᱮᱱᱟᱜᱼᱟ, ᱟᱨ ᱩᱱᱤᱭᱟᱜ ᱚᱱᱠᱟ ᱚᱱᱟ ᱢᱟᱹᱱ ᱢᱮᱱᱟᱜᱼᱟ᱾ ᱚᱱᱟ ᱠᱷᱟᱹᱛᱤᱨ ᱛᱮ ᱚᱱᱠᱟ ᱟᱞᱚᱯᱮ ᱢᱚᱱᱮᱭᱟ ᱥᱮ ᱵᱟᱵᱚᱱ ᱢᱚᱱᱮ ᱫᱚᱨᱠᱟᱨ ᱠᱟᱱᱟ, ᱦᱮᱸ ᱱᱟ? ᱚᱱᱟ ᱠᱷᱟᱹᱛᱤᱨ ᱛᱮ ᱥᱚᱵ ᱥᱚᱢᱚᱭ ᱱᱤᱡᱮᱭᱟᱜ ᱨᱮᱥᱯᱮᱠᱴ ᱠᱟᱛᱮ ᱜᱮ ᱱᱮᱠᱥᱴ ᱦᱚᱲ ᱫᱚ ᱱᱟᱥᱮᱱᱟᱜ ᱩᱱᱤ ᱟᱢ ᱞᱮᱠᱟᱛᱮ ᱩᱱᱤ ᱫᱚ ᱛᱩᱞᱟᱹᱭᱮᱢ, ᱦᱮᱸ ᱱᱟ? ᱟᱢ ᱫᱚ ᱟᱞᱚᱢ ᱠᱚᱢᱚᱜᱼᱟ᱾ ᱡᱩᱫᱤᱢ ᱠᱚᱢᱚᱜᱼᱟ, ᱢᱮᱱᱠᱷᱟᱱ ᱫᱚ ᱥᱟᱨᱟ ᱜᱷᱟᱹᱲᱤᱡ ᱠᱚᱢ ᱜᱮᱢ ᱛᱟᱦᱮᱱᱟ ᱟᱨ ᱵᱷᱟᱜᱽ ᱠᱚᱢ ᱜᱮᱢ ᱧᱟᱢᱟ᱾ ᱡᱟᱦᱟᱸ ᱠᱟᱛᱷᱟ, ᱦᱮᱸ ᱱᱟ, ᱞᱟᱦᱟᱣᱟᱜ ᱤᱱᱚᱜᱨᱮᱥᱚᱱ ᱥᱮᱥᱚᱱ ᱨᱮᱦᱚᱸ ᱠᱚ ᱞᱟᱹᱭᱟᱫ ᱵᱚᱱᱟ ᱡᱮ ᱡᱟᱣᱜᱮ ᱟᱵᱚ ᱠᱚ ᱛᱩᱞᱟᱹ ᱵᱚᱱᱟ ᱠᱚ, ᱟᱵᱚ ᱫᱚ ᱩᱱᱠᱩ ᱫᱚ ᱵᱟᱵᱚᱱ ᱛᱩᱞᱟᱹ ᱫᱟᱲᱮᱭᱟᱠᱚ ᱠᱟᱱᱟ᱾ ᱚᱱᱟ ᱠᱷᱟᱹᱛᱤᱨ ᱜᱮ ᱟᱵᱚᱣᱟᱜ ᱡᱤᱱᱤᱥ ᱵᱷᱟᱹᱜᱤᱭᱟᱜ ᱢᱮᱱᱟᱜ ᱨᱮᱦᱚᱸ ᱟᱵᱚᱣᱟᱜ ᱡᱤᱱᱤᱥ ᱩᱱᱠᱩ ᱴᱷᱮᱱ, ᱦᱮᱸ ᱱᱟ, ᱵᱷᱟᱹᱜᱤ ᱵᱟᱝ ᱢᱮᱱ ᱠᱟᱛᱮ ᱠᱚ ᱨᱤᱡᱮᱠᱴ ᱮᱫᱟ ᱠᱚ᱾ ᱚᱱᱟ ᱫᱚ ᱠᱟᱨᱚᱱ ᱫᱚ ᱚᱱᱟ ᱜᱮ ᱠᱟᱱᱟ, ᱩᱱᱠᱩ ᱥᱚᱵ ᱥᱚᱢᱚᱭ, ᱦᱮᱸ ᱱᱟ, ᱟᱵᱚ ᱴᱷᱮᱱ ᱠᱚ ᱮᱠᱥᱯᱞᱚᱭᱴ ᱮᱫᱟ ᱠᱚ ᱥᱮ ᱩᱱᱠᱩ ᱠᱚ ᱪᱟᱯᱟᱣ ᱟᱵᱚᱱ ᱠᱟᱱᱟ, ᱩᱱᱠᱩ ᱠᱚ ᱟᱵᱚ ᱠᱚ ᱰᱚᱢᱤᱱᱮᱴ ᱮᱫ ᱵᱚᱱᱟ ᱠᱚ᱾ ᱡᱮᱱᱚ ᱟᱵᱚ ᱵᱚᱱ ᱰᱚᱢᱤᱱᱮᱴ ᱫᱟᱲᱮᱭᱟᱜ, ᱚᱱᱠᱟᱱ ᱱᱤᱛᱚᱜ ᱟᱵᱚᱣᱟᱜ ᱩᱭᱦᱟᱹᱨ ᱪᱤᱱᱛᱟᱹ ᱵᱷᱟᱵᱽᱱᱟ ᱟᱨ ᱠᱟᱹᱢᱤ ᱦᱩᱭᱩᱜ ᱫᱚᱨᱠᱟᱨᱚᱜ ᱠᱟᱱᱟ᱾ ᱱᱚᱣᱟ ᱥᱤᱢᱯᱳᱡᱤᱭᱟᱢ ᱠᱷᱚᱱ ᱱᱚᱣᱟ ᱠᱚ ᱡᱩᱫᱤ ᱵᱟᱵᱚᱱ ᱪᱮᱫ ᱫᱟᱲᱮᱭᱟᱜᱼᱟ, ᱢᱮᱱᱠᱷᱟᱱ ᱱᱚᱣᱟ ᱥᱤᱢᱯᱳᱡᱤᱭᱟᱢ ᱨᱮᱭᱟᱜ ᱟᱸᱡᱚᱢ ᱠᱟᱛᱮ ᱟᱨ ᱞᱟᱹᱭ ᱠᱟᱛᱮ ᱟᱨ ᱠᱚᱨᱟᱣ ᱠᱟᱛᱮ ᱚᱱᱟ ᱨᱮᱭᱟᱜ ᱡᱟᱦᱟᱱᱟᱜ ᱟᱹᱰᱤ ᱜᱟᱱ ᱵᱟᱹᱲᱛᱤ ᱵᱮᱱᱤᱯᱷᱤᱴ ᱵᱟᱭ ᱦᱩᱭᱩᱜᱼᱟ ᱥᱮ ᱵᱟᱵᱚᱱ ᱧᱟᱢᱟ᱾ ᱟᱫᱚ ᱠᱚᱱᱠᱞᱩᱡᱚᱱ ᱨᱮ ᱢᱮᱱ ᱜᱟᱱᱚᱜᱼᱟ, ᱱᱚᱣᱟᱛᱮ ᱟᱵᱚ ᱵᱟᱲᱟᱭ ᱫᱚᱨᱠᱟᱨ ᱡᱮ ᱵᱟᱨᱭᱟ ᱯᱟᱹᱨᱥᱤ ᱛᱟᱞᱟᱨᱮ ᱚᱠᱟ ᱞᱮᱠᱟ ᱥᱚᱢᱵᱚᱱᱫᱷ ᱢᱮᱱᱟᱜᱼᱟ, ᱚᱱᱟᱛᱮ ᱛᱟᱦᱮᱸ ᱞᱮᱱᱠᱷᱟᱱ ᱪᱮᱫ ᱚᱱᱟᱨᱮ ᱥᱚᱢᱯᱚᱨᱠ ᱵᱷᱟᱹᱜᱤ ᱦᱩᱭᱩᱜ ᱢᱟ, ᱵᱟᱹᱲᱤᱡ ᱟᱞᱚ ᱦᱩᱭᱩᱜ ᱢᱟ, ᱱᱚᱣᱟ ᱢᱤᱫᱴᱮᱱ ᱵᱩᱡᱷᱟᱹᱣ ᱫᱚᱨᱠᱟᱨ ᱠᱟᱱᱟ᱾ ᱚᱱᱟ ᱵᱷᱟᱹᱜᱤ ᱥᱚᱢᱯᱚᱨᱠ ᱫᱚᱦᱚᱭ ᱞᱟᱹᱜᱤᱫ ᱱᱚᱝᱠᱟ ᱪᱚᱨᱪᱟ ᱫᱚ ᱠᱟᱱᱟ, ᱵᱟᱹᱲᱤᱡ ᱥᱚᱢᱯᱚᱨᱠ ᱫᱚᱦᱚᱭ ᱞᱟᱹᱜᱤᱫ ᱫᱚ ᱵᱟᱝᱟ᱾ ᱟᱨ ᱵᱟᱹᱲᱤᱡ ᱟᱞᱚ ᱦᱩᱭᱩᱜ ᱢᱟ, ᱱᱚᱣᱟ ᱥᱚᱵ ᱠᱷᱚᱱ ᱵᱟᱹᱲᱛᱤ ᱡᱤᱱᱤᱥ ᱟᱵᱚ ᱵᱩᱡᱷᱟᱹᱣ ᱫᱚᱦᱚᱭ ᱫᱚᱨᱠᱟᱨ ᱠᱟᱱᱟ᱾ ᱟᱨ ᱯᱨᱤᱠᱚᱥᱚᱱ ᱢᱤᱫᱴᱮᱡ ᱫᱚᱦᱚᱭ ᱫᱚᱨᱠᱟᱨ ᱠᱟᱱ ᱛᱟᱵᱚᱱᱟ᱾ ᱯᱨᱤᱠᱚᱥᱚᱱ ᱢᱟᱱᱮ ᱞᱟᱦᱟᱨᱮ ᱟᱵᱚ ᱵᱟᱲᱟᱭ ᱫᱚᱨᱠᱟᱨ ᱡᱮ ᱟᱵᱚᱣᱟᱜ ᱵᱷᱟᱥᱟ ᱟᱞᱚᱭ ᱜᱩᱡᱩᱜ ᱢᱟ, ᱟᱨ ᱵᱟᱠᱷᱟᱱ ᱮᱴᱟᱜ ᱦᱚᱲ ᱫᱟᱨᱟᱭ ᱛᱮ ᱱᱚᱝᱠᱟ ᱤᱢᱯᱮᱠᱴ ᱯᱟᱲᱟᱜᱼᱟ, ᱦᱟᱱᱟ ᱱᱚᱜᱼᱚᱭ ᱮᱱᱟᱝ ᱠᱟᱛᱷᱟ ᱟᱵᱚ ᱠᱚ ᱞᱟᱹᱭᱟᱫ ᱵᱚᱱᱟ, ᱦᱟᱱᱟ ᱠᱷᱮᱨᱣᱟᱲ ᱥᱚᱨᱮᱱ ᱜᱚᱢᱠᱮ ᱞᱟᱹᱭᱟᱫ ᱵᱚᱱᱟ ᱡᱮ ᱟᱞᱚ ᱠᱚ ᱡᱚᱢ ᱪᱟᱵᱟ ᱵᱚᱱ ᱢᱟ, ᱟᱞᱚ ᱠᱚ ᱚᱱᱠᱟ ᱠᱚ ᱦᱟᱵᱩᱲ ᱵᱚᱱ ᱢᱟ, ᱟᱵᱚ ᱴᱷᱮᱱ ᱱᱚᱝᱠᱟ ᱤᱢᱯᱮᱠᱴ ᱟᱞᱚᱭ ᱯᱟᱲᱟᱜ ᱢᱟ, ᱟᱨ ᱱᱚᱝᱠᱟ ᱟᱞᱚ ᱵᱚᱱ ᱟᱯᱱᱟᱨ ᱢᱟ ᱡᱮ ᱡᱚᱛᱚ ᱟᱵᱚ ᱵᱚᱱ ᱟᱫᱚᱜ ᱢᱟ᱾ ᱦᱮᱸ ᱱᱟ, ᱚᱱᱟ ᱦᱩᱭ ᱞᱮᱱᱠᱷᱟᱱ ᱟᱵᱚᱣᱟᱜ ᱥᱛᱷᱤᱛᱤ ᱜᱮ ᱪᱟᱵᱟᱜᱼᱟ᱾ ᱚᱱᱟ ᱯᱨᱤᱠᱚᱥᱚᱱ ᱨᱮ ᱟᱵᱚ ᱛᱟᱦᱮᱱ ᱫᱚᱨᱠᱟᱨ᱾ ᱟᱨ ᱥᱟᱢᱟᱦᱤᱛ ᱟᱞᱚᱵᱚᱱ ᱥᱟᱢᱟᱦᱤᱛ ᱩᱛᱟᱹᱨᱚᱜ ᱢᱟ᱾ ᱡᱮᱢᱚᱱ ᱚᱱᱟ ᱡᱟᱦᱟᱸᱭᱟᱜ ᱵᱚᱱ ᱮᱠᱥᱮᱯᱴ ᱦᱚᱸᱵᱚᱱ ᱮᱠᱥᱮᱯᱴ ᱮᱫᱟ, ᱦᱮᱸ ᱱᱟ, ᱛᱟᱫᱵᱷᱚᱵ ᱫᱮᱥᱚᱡ ᱵᱤᱫᱮᱥᱚᱡ ᱥᱚᱵ, ᱢᱮᱱᱠᱷᱟᱱ ᱚᱱᱟᱛᱮ ᱟᱞᱚᱵᱚᱱ ᱥᱟᱢᱟᱦᱤᱛ ᱩᱛᱟᱹᱨᱚᱜ ᱢᱟ, ᱟᱵᱚ ᱚᱱᱟ ᱵᱚᱱ ᱯᱟᱪᱟᱣ ᱢᱟ, ᱦᱮᱸ ᱱᱟ, ᱚᱱᱟᱛᱮ ᱟᱞᱚᱵᱚᱱ ᱟᱵᱚ ᱵᱚᱱ ᱠᱟᱞᱟᱨ ᱩᱛᱟᱹᱨᱚᱜ ᱢᱟ, ᱟᱵᱚᱣᱟᱜ ᱛᱮ ᱩᱱᱠᱩ ᱵᱚᱱ ᱠᱟᱞᱟᱨ ᱠᱚᱢᱟ, ᱱᱚᱣᱟ ᱯᱨᱤᱠᱚᱥᱚᱱ ᱛᱟᱦᱮᱱ ᱫᱚᱨᱠᱟᱨ᱾ ᱚᱱᱟ ᱠᱷᱟᱹᱛᱤᱨ ᱛᱮ ᱟᱞᱚ ᱟᱵᱚ ᱵᱚᱱ ᱞᱩᱯᱛᱚᱜ ᱢᱟ, ᱟᱨ ᱵᱟᱠᱷᱟᱱ ᱟᱵᱚ ᱵᱚᱱ ᱞᱩᱯᱛ ᱪᱟᱵᱟᱜᱼᱟ, ᱟᱵᱚᱣᱟᱜ ᱞᱩᱯᱛ ᱪᱟᱵᱟᱜᱼᱟ, ᱦᱮᱸ ᱱᱟ, ᱞᱮᱝᱜᱩᱭᱮᱡᱽ, ᱞᱤᱴᱟᱨᱮᱪᱟᱨ, ᱠᱟᱞᱪᱟᱨ, ᱦᱮᱸ ᱱᱟ᱾ ᱟᱨ ᱚᱱᱟ ᱠᱷᱟᱹᱛᱤᱨ ᱛᱮ ᱥᱚᱵ ᱠᱷᱚᱱ ᱢᱟᱲᱟᱝ ᱢᱮᱱᱟᱜᱼᱟ, ᱟᱵᱚ ᱡᱟᱦᱟᱸ ᱜᱮᱵᱚᱱ ᱮᱠᱥᱮᱯᱴᱟ, ᱟᱯᱱᱟᱨᱟ, ᱡᱩᱫᱤ ᱚᱨᱥᱚᱝ ᱦᱚᱸ ᱛᱟᱦᱮᱱᱟ, ᱢᱮᱱᱠᱷᱟᱱ ᱚᱱᱟ ᱵᱚᱱ ᱦᱟᱡᱟᱢ ᱢᱟ, ᱯᱟᱪᱟᱣ ᱢᱟ, ᱤᱱᱟᱹᱜ ᱜᱮᱵᱚᱱ ᱟᱯᱱᱟᱨ ᱢᱟ᱾ ᱟᱨ ᱟᱠᱚ ᱚᱱᱠᱟ ᱵᱚᱱ ᱮᱢᱟ ᱟᱠᱚ ᱢᱟ, ᱡᱮᱢᱚᱱ ᱟᱠᱚ ᱞᱟᱡ ᱵᱟᱹᱲᱤᱡᱚᱜ ᱛᱟᱠᱚ ᱢᱟ᱾ ᱟᱵᱚ ᱡᱟᱦᱟᱸ ᱞᱮᱠᱟ ᱱᱤᱛᱚᱜ ᱟᱠᱚ ᱮᱢ ᱠᱟᱛᱮ ᱠᱚ ᱵᱟᱹᱲᱤᱡ ᱮᱫ ᱵᱚᱱᱟ, ᱟᱠᱚᱣᱟᱜ ᱞᱟᱡ ᱵᱟᱹᱲᱤᱡᱚᱜ ᱢᱟ ᱡᱟᱭᱜᱟ ᱨᱮ ᱟᱵᱚ ᱚᱱᱠᱟ ᱡᱮᱢᱚᱱ ᱟᱠᱚᱣᱟᱜ ᱦᱚᱸᱵᱚᱱ ᱟᱵᱚ ᱵᱚᱱ ᱨᱤᱵᱷᱤᱭᱩ ᱫᱟᱲᱮᱭᱟᱜ ᱢᱟ, ᱦᱮᱸ ᱱᱟ, ᱟᱵᱚ ᱚᱱᱠᱟᱱ ᱴᱷᱟᱶ ᱨᱮᱵᱚᱱ ᱛᱤᱸᱜᱩᱜ ᱢᱟ᱾ ᱱᱚᱣᱟ ᱥᱟᱸᱫᱮᱥ ᱮᱢ ᱠᱟᱛᱮ ᱛᱮᱦᱮᱧᱟᱜ ᱱᱚᱣᱟ ᱠᱷᱟᱸᱰᱚ ᱜᱟᱞᱚᱪ ᱨᱮ, ᱦᱮᱸ ᱱᱟ, ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ ᱠᱟᱛᱮ ᱱᱚᱰᱮ ᱜᱮ ᱠᱷᱟᱴᱚ ᱜᱮᱧ ᱠᱮᱪᱮᱫ ᱮᱫᱟ᱾ ᱢᱟ ᱮᱱᱠᱷᱟᱱ ᱢᱩᱪᱟᱹᱫ ᱨᱮ ᱡᱚᱛᱚ ᱠᱚ ᱡᱚᱦᱟᱨ᱾ ᱫᱷᱟᱱᱮᱥᱣᱚᱨ ᱢᱟᱹᱡᱷᱤ ᱜᱚᱢᱠᱮ, ᱟᱹᱵᱤᱱ ᱦᱚᱸ ᱟᱹᱰᱤ ᱱᱟᱯᱟᱭ ᱛᱮ ᱟᱹᱰᱤ ᱫᱟᱢᱟᱱᱟᱜ ᱠᱟᱛᱷᱟ ᱟᱹᱵᱤᱱᱟᱜ ᱚᱠᱛᱚ ᱵᱷᱤᱛᱤᱨ ᱨᱮ ᱱᱚᱜᱼᱚᱭ ᱡᱚᱛᱚ ᱠᱚᱵᱤᱱ ᱵᱟᱲᱟᱭ ᱦᱚᱪᱚ ᱠᱮᱫ ᱞᱮᱭᱟ, ᱵᱟᱹᱲᱛᱤ ᱠᱟᱛᱮ ᱯᱷᱳᱠ ᱞᱤᱴᱟᱨᱮᱪᱟᱨ ᱪᱮᱛᱟᱱ ᱛᱮ, ᱦᱤᱱᱫᱤ ᱯᱷᱳᱠ ᱞᱤᱴᱟᱨᱮᱪᱟᱨ ᱟᱨ ᱥᱟᱱᱛᱟᱲᱤ ᱯᱷᱳᱠ ᱞᱤᱴᱟᱨᱮᱪᱟᱨ ᱵᱷᱤᱛᱤᱨ ᱨᱮ ᱚᱠᱟ ᱞᱮᱠᱟ ᱚᱠᱚᱭᱮ ᱚᱨᱥᱚᱝ ᱟᱠᱟᱱᱟ, ᱚᱱᱟ ᱠᱟᱛᱷᱟ ᱛᱮᱦᱮᱧ ᱵᱤᱱ ᱟᱸᱡᱚᱢ ᱦᱚᱪᱚ ᱠᱮᱫ ᱞᱮᱭᱟ᱾ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱵᱟᱹᱭ ᱵᱟᱹᱭ ᱛᱮ ᱱᱚᱜᱼᱚᱭ ᱦᱟᱸᱜ ᱢᱩᱪᱟᱹᱫ ᱥᱮᱫ ᱵᱚᱱ ᱥᱮᱴᱮᱨ ᱤᱫᱤᱭᱟ ᱠᱟᱱᱟ᱾ ᱟᱫᱚ ᱱᱟᱥᱮᱱᱟᱜ ᱠᱟᱛᱷᱟ, ᱱᱚᱜᱼᱚᱭ ᱱᱤᱛᱚᱜ ᱛᱟᱵᱚᱱ ᱟᱵᱚ ᱡᱟᱦᱟᱸ ᱛᱤᱱᱟᱹᱜ ᱜᱮ ᱱᱚᱣᱟ ᱥᱮᱥᱚᱱ ᱨᱮᱱ ᱜᱚᱢᱠᱮ ᱠᱚ ᱛᱟᱦᱮᱸ ᱠᱟᱱ, ᱵᱳᱭᱫᱚᱱᱟᱛᱷ ᱦᱟᱸᱥᱫᱟᱜ ᱜᱚᱢᱠᱮ ᱛᱟᱹᱠᱤᱱ, ᱩᱱᱠᱤᱱ ᱜᱟᱢᱟᱢ ᱥᱟᱶᱦᱮᱫ ᱪᱮᱛᱟᱱ ᱨᱮ ᱠᱟᱛᱷᱟ ᱠᱤᱱ ᱟᱸᱡᱚᱢᱟᱫ ᱵᱚᱱᱟ᱾ ᱵᱟᱝᱞᱟ ᱜᱟᱢᱟᱢ ᱥᱟᱶᱦᱮᱫ ᱨᱮᱱᱟᱜ ᱚᱨᱥᱚᱝ ᱚᱠᱟ ᱞᱮᱠᱟ ᱟᱵᱚᱣᱟᱜ ᱥᱟᱱᱛᱟᱲᱤ ᱜᱟᱢᱟᱢ ᱨᱮ ᱯᱟᱲᱟᱣ ᱟᱠᱟᱱᱟ, ᱚᱱᱟ ᱠᱟᱛᱷᱟ ᱠᱤᱱ ᱞᱟᱹᱭ ᱟᱸᱡᱚᱢ ᱟᱠᱟᱫ ᱵᱚᱱᱟ᱾ ᱪᱚᱱᱫᱨᱚ ᱢᱳᱦᱚᱱ ᱠᱤᱥᱠᱩ ᱵᱟᱹᱵᱩ ᱛᱟᱹᱠᱤᱱ, ᱱᱩᱠᱤᱱ ᱛᱚᱨᱡᱚᱢᱟ ᱥᱟᱶᱦᱮᱫ ᱪᱮᱛᱟᱱ ᱛᱮ ᱠᱟᱛᱷᱟ ᱠᱤᱱ ᱫᱚᱦᱚ ᱞᱟᱜᱼᱟ᱾ ᱟᱨ ᱫᱟᱥᱚᱨᱚᱛᱷᱤ ᱢᱟᱹᱡᱷᱤ ᱵᱟᱹᱵᱩ ᱛᱟᱹᱠᱤᱱ, ᱟᱹᱠᱤᱱ ᱵᱮᱝᱜᱚᱞᱤ ᱚᱱᱚᱬᱦᱤᱭᱟᱹ ᱨᱮᱱᱟᱜ ᱚᱨᱥᱚᱝ ᱚᱠᱟ ᱞᱮᱠᱟ ᱟᱵᱚᱣᱟᱜ ᱚᱱᱚᱬᱦᱮ ᱠᱚᱨᱮ ᱢᱮᱱᱟᱜ ᱟᱠᱟᱱᱟ, ᱚᱱᱟ ᱠᱟᱛᱷᱟ ᱟᱹᱰᱤ ᱱᱟᱯᱟᱭ ᱛᱮᱠᱤᱱ ᱟᱸᱡᱚᱢ ᱦᱚᱪᱚ ᱟᱠᱟᱫ ᱵᱚᱱᱟ᱾ ᱟᱨ ᱢᱩᱪᱟᱹᱫ ᱨᱮ ᱫᱷᱟᱱᱮᱥᱣᱚᱨ ᱢᱟᱹᱡᱷᱤ ᱜᱚᱢᱠᱮ ᱛᱟᱹᱠᱤᱱ ᱦᱚᱸ ᱦᱤᱱᱫᱤ ᱥᱟᱶᱦᱮᱫ ᱨᱮᱱᱟᱜ ᱠᱟᱛᱷᱟ ᱠᱤᱱ ᱞᱟᱹᱭ ᱟᱸᱡᱚᱢᱟᱫ ᱵᱚᱱᱟ, ᱦᱤᱱᱫᱤ ᱥᱟᱶᱦᱮᱫ ᱨᱮᱱᱟᱜ ᱚᱨᱥᱚᱝ ᱚᱠᱟ ᱞᱮᱠᱟ ᱟᱵᱚ ᱴᱷᱮᱱ ᱯᱟᱲᱟᱣ ᱟᱠᱟᱱᱟ᱾ ᱟᱨ ᱚᱱᱟ ᱦᱚᱸ ᱟᱹᱰᱤ ᱱᱟᱯᱟᱭ ᱛᱮ ᱚᱱᱟ ᱠᱟᱛᱷᱟ ᱠᱤᱱ ᱞᱟᱹᱭ ᱠᱮᱜᱼᱟ, ᱵᱟᱝᱢᱟ ᱠᱷᱟᱹᱞᱤ ᱦᱤᱱᱫᱤ ᱥᱟᱶᱦᱮᱫ ᱨᱮᱱᱟᱜ ᱚᱨᱥᱚᱝ ᱫᱚ ᱵᱟᱝᱟ, ᱥᱟᱱᱛᱟᱲᱤ ᱥᱟᱶᱦᱮᱫ ᱨᱮᱱᱟᱜ ᱚᱨᱥᱚᱝ ᱦᱚᱸ ᱚᱠᱟ ᱞᱮᱠᱟ ᱦᱤᱱᱫᱤ ᱨᱮ ᱢᱮᱱᱟᱜ ᱟᱠᱟᱫᱟ᱾ ᱦᱟᱯᱮᱱ ᱫᱤᱱ ᱨᱮ ᱚᱱᱠᱟᱱᱟᱜ ᱜᱟᱯᱟᱞᱢᱟᱨᱟᱣ ᱠᱚᱦᱚᱸ ᱮᱠᱟᱰᱮᱢᱤ ᱥᱟᱯᱲᱟᱣ ᱨᱮᱱᱟᱜ ᱠᱟᱛᱷᱟ ᱠᱤᱱ ᱫᱚᱦᱚ ᱟᱠᱟᱫᱼᱟ᱾ ᱟᱹᱰᱤ ᱱᱟᱯᱟᱭ ᱠᱟᱛᱷᱟ ᱠᱟᱱᱟ᱾ ᱟᱫᱚ ᱮᱱᱠᱷᱟᱱ ᱢᱩᱪᱟᱹᱫ ᱨᱮ ᱱᱟᱥᱮᱱᱟᱜ ᱢᱤᱫ ᱵᱟᱨ ᱯᱚᱫ ᱠᱟᱛᱷᱟ ᱤᱧ ᱯᱟᱦᱴᱟ ᱥᱮᱫ ᱠᱷᱚᱱᱟᱜ ᱤᱧ ᱥᱚᱫᱚᱨᱟ᱾ ᱵᱟᱝᱢᱟ ᱢᱟᱲᱟᱝ ᱟᱵᱚᱨᱮᱱ ᱠᱚᱱᱵᱷᱮᱱᱚᱨ ᱛᱟᱹᱠᱤᱱ ᱩᱲᱤᱭᱟ ᱥᱟᱶᱦᱮᱫ ᱨᱮᱱᱟᱜ ᱠᱟᱛᱷᱟ ᱱᱟᱥᱮᱱᱟᱜ ᱦᱟᱸᱜ ᱞᱟᱹᱭ ᱧᱚᱜ ᱵᱮᱱ ᱢᱮᱱᱛᱮ ᱠᱤᱱ ᱢᱮᱱ ᱞᱟᱜᱼᱟ᱾ ᱟᱨ ᱱᱚᱜᱼᱚᱭ ᱱᱤᱛᱚᱜ ᱦᱟᱸᱜ ᱡᱟᱦᱟᱸ ᱛᱤᱱᱟᱹᱜ ᱜᱮ ᱟᱵᱚᱨᱮᱱ ᱜᱟᱞᱚᱪᱤᱭᱟᱹ ᱠᱚᱠᱚ ᱞᱟᱹᱭ ᱠᱮᱫ, ᱱᱩᱠᱩ ᱩᱲᱤᱭᱟ ᱥᱟᱶᱦᱮᱫ ᱨᱮᱱᱟᱜ ᱠᱟᱛᱷᱟ ᱚᱱᱠᱟ ᱢᱟ ᱵᱟᱝ ᱠᱚ ᱞᱟᱹᱭ ᱟᱠᱟᱫᱼᱟ᱾ ᱛᱚᱵᱮ ᱟᱹᱞᱤᱧ ᱱᱚᱣᱟ ᱢᱤᱫ ᱵᱟᱨ ᱯᱚᱫ ᱛᱮᱜᱮ ᱞᱤᱧ ᱪᱟᱵᱟᱭᱟ᱾ ᱪᱮᱫ ᱞᱟᱹᱜᱤᱫ? ᱱᱤᱛᱚᱜ ᱫᱚ ᱚᱠᱛᱚ ᱦᱚᱸ ᱵᱟᱹᱱᱩᱜ ᱟᱹᱱᱤᱡ, ᱟᱨ ᱯᱟᱞᱮ ᱛᱚ ᱞᱩᱵᱩᱜ ᱩᱫ ᱠᱚᱦᱚᱸ ᱠᱚ ᱜᱮᱜᱮᱨ ᱠᱟᱱᱟ᱾ ᱟᱫᱚ ᱮᱱᱠᱷᱟᱱ ᱚᱱᱟ ᱤᱭᱟᱹ ᱛᱮᱜᱮ ᱱᱟᱥᱮᱱᱟᱜ ᱞᱤᱧ ᱢᱮᱱᱟ, ᱵᱟᱝᱢᱟ ᱚᱱᱮ ᱟᱹᱰᱤ ᱜᱟᱱ ᱜᱮ ᱜᱚᱢᱠᱮ ᱠᱚ ᱛᱟᱵᱚᱱ ᱟᱵᱚᱨᱮᱱ ᱠᱚ ᱞᱟᱹᱭ ᱠᱮᱜᱼᱟ, ᱵᱟᱝᱢᱟ ᱡᱟᱦᱟᱸ ᱯᱚᱱᱚᱛ ᱨᱮᱱᱟᱜ ᱨᱟᱡᱽ ᱵᱷᱟᱥᱟ ᱡᱟᱦᱟᱸ ᱠᱟᱱᱟ, ᱟᱵᱚ ᱫᱚ ᱥᱟᱱᱟᱢ ᱠᱚᱜᱮ ᱱᱤᱛᱚᱜ ᱚᱱᱟ ᱯᱟᱹᱨᱥᱤ ᱛᱮ, ᱚᱱᱟ ᱵᱷᱟᱥᱟ ᱛᱮᱜᱮ ᱥᱤᱠᱷᱱᱟᱹᱛ ᱵᱚᱱ ᱧᱟᱢᱮᱜᱼᱟ, ᱚᱱᱟ ᱥᱟᱶᱦᱮᱫ ᱜᱮᱵᱚᱱ ᱯᱟᱲᱦᱟᱣᱮᱜᱼᱟ᱾ ᱟᱫᱚ ᱮᱱᱠᱷᱟᱱ ᱚᱱᱟ ᱥᱟᱶᱦᱮᱫ ᱨᱮᱱᱟᱜ ᱚᱨᱥᱚᱝ ᱫᱚ ᱟᱵᱚ ᱴᱷᱮᱱ ᱦᱤᱡᱩᱜ ᱫᱚ ᱟᱹᱰᱤ ᱥᱟᱵᱷᱟᱵᱤᱠ ᱠᱟᱛᱷᱟ ᱠᱟᱱ ᱜᱮᱭᱟ, ᱚᱱᱟ ᱫᱚ ᱦᱤᱡᱩᱜ ᱜᱮᱭᱟ᱾ ᱟᱫᱚ ᱚᱱᱠᱟ ᱞᱮᱠᱟ ᱛᱮᱜᱮ ᱡᱩᱫᱤ ᱩᱲᱤᱥᱥᱟ ᱨᱮᱱᱟᱜ ᱠᱟᱛᱷᱟ ᱵᱚᱱ ᱧᱮᱞᱟ, ᱩᱲᱤᱥᱥᱟ ᱨᱮᱦᱚᱸ ᱥᱟᱱᱛᱟᱲ ᱠᱚᱢᱟ ᱡᱩᱫᱤᱭᱳ ᱠᱷᱩᱵ ᱟᱹᱰᱤ ᱵᱟᱹᱲᱛᱤ ᱵᱟᱹᱱᱩᱜ ᱵᱚᱱᱟ, ᱛᱚᱵᱮ ᱨᱮᱦᱚᱸ ᱜᱮ ᱢᱮᱱᱟᱜ ᱟᱠᱟᱫ ᱵᱚᱱ ᱜᱮᱭᱟ᱾ ᱵᱷᱚᱸᱡᱽ ᱢᱟ ᱜᱚᱴᱟ ᱜᱮ ᱢᱮᱱᱟᱜ ᱵᱚᱱᱟ, ᱠᱤᱸᱰᱤ ᱨᱮᱦᱚᱸ ᱢᱮᱱᱟᱜ ᱵᱚᱱᱟ, ᱟᱨ ᱵᱟᱞᱮᱥᱚᱨ ᱨᱮᱱᱟᱜ ᱵᱷᱚᱸᱡᱽ ᱥᱤᱢᱟᱹ ᱟᱲᱮ ᱠᱚᱨᱮ ᱢᱮᱱᱟᱜ ᱟᱠᱟᱫ ᱵᱚᱱᱟ᱾ ᱟᱫᱚ ᱚᱸᱰᱮᱱ ᱠᱚ ᱥᱟᱱᱛᱟᱲ ᱴᱷᱮᱱ, ᱚᱸᱰᱮᱱ ᱠᱚ ᱡᱟᱦᱟᱸ ᱛᱤᱱᱟᱹᱜ ᱜᱮ ᱟᱵᱚᱨᱮᱱ ᱚᱱᱚᱞᱤᱭᱟᱹ ᱠᱚ ᱢᱮᱱᱟᱜ ᱟᱠᱟᱫ ᱠᱚ, ᱡᱟᱦᱟᱸᱭ ᱠᱚ ᱩᱲᱤᱭᱟᱹ ᱥᱟᱶᱦᱮᱫ ᱥᱟᱶ ᱡᱩᱲᱟᱹᱣ ᱢᱮᱱᱟᱜ ᱟᱠᱟᱫ ᱠᱚᱣᱟ, ᱩᱱᱠᱩᱣᱟᱜ ᱥᱟᱶᱦᱮᱫ ᱨᱮᱦᱚᱸ ᱚᱱᱠᱟᱜᱮ ᱱᱚᱣᱟ ᱨᱮᱱᱟᱜ ᱚᱨᱥᱚᱝ, ᱩᱲᱤᱭᱟᱹ ᱥᱟᱶᱦᱮᱫ ᱨᱮᱱᱟᱜ ᱚᱨᱥᱚᱝ ᱫᱚ ᱢᱮᱱᱟᱜ ᱟᱠᱟᱱ ᱜᱮᱭᱟ᱾ ᱟᱫᱚ ᱡᱚᱛᱚᱣᱟᱜ ᱠᱟᱛᱷᱟ ᱴᱷᱟᱹᱣᱠᱟᱹ ᱴᱷᱟᱹᱣᱠᱟᱹ ᱩᱴᱤ ᱩᱴᱤ ᱚᱱᱠᱟ ᱞᱟᱹᱭ ᱨᱮᱱᱟᱜ ᱱᱤᱛᱚᱜ ᱚᱠᱛᱚ ᱦᱚᱸ ᱵᱟᱹᱱᱩᱜ ᱟᱹᱱᱤᱡ, ᱟᱨ ᱩᱱᱟᱹᱜ ᱜᱟᱹᱦᱤᱨ ᱠᱟᱛᱷᱟ ᱟᱹᱞᱤᱧ ᱦᱚᱸ ᱯᱟᱞᱮ ᱫᱚ ᱵᱟᱹᱞᱤᱧ ᱵᱟᱲᱟᱭ ᱛᱤᱭᱳᱜ ᱟᱠᱟᱫᱼᱟ, ᱵᱟᱹᱞᱤᱧ ᱥᱮᱴᱮᱡ ᱛᱤᱭᱳᱜ ᱟᱠᱟᱫᱼᱟ᱾ ᱚᱱᱟ ᱪᱤᱠᱟᱹ ᱱᱚᱜᱼᱚᱭ ᱠᱷᱟᱴᱚ ᱛᱮ ᱦᱟᱸᱜ ᱡᱟᱦᱟᱸ ᱞᱤᱧ ᱞᱟᱹᱭᱟ, ᱠᱷᱟᱴᱚ ᱛᱮ ᱱᱚᱣᱟ ᱠᱟᱛᱷᱟ ᱞᱤᱧ ᱞᱟᱹᱭᱟ, ᱵᱟᱝᱢᱟ ᱚᱱᱠᱟ ᱢᱟ ᱥᱟᱶᱦᱮᱫ ᱨᱮᱢᱟ, ᱥᱟᱶᱦᱮᱫ ᱨᱮᱱᱟᱜ ᱦᱚᱸ ᱚᱨᱥᱚᱝ ᱢᱮᱱᱟᱜᱼᱟ, ᱟᱹᱲᱟᱹ ᱨᱮᱱᱟᱜ ᱦᱚᱸ ᱚᱨᱥᱚᱝ ᱢᱮᱱᱟᱜᱼᱟ᱾ ᱟᱫᱚ ᱟᱹᱲᱟᱹ ᱨᱮᱱᱟᱜ ᱢᱤᱫ ᱵᱟᱨ ᱯᱚᱫ ᱠᱟᱛᱷᱟ ᱞᱤᱧ ᱞᱟᱹᱭᱟ, ᱟᱹᱲᱟᱹ ᱨᱮᱱᱟᱜ ᱚᱠᱟ ᱞᱮᱠᱟ ᱚᱨᱥᱚᱝ ᱢᱮᱱᱟᱜ ᱟᱠᱟᱱᱟ᱾ ᱱᱚᱣᱟ ᱠᱟᱛᱷᱟ ᱫᱚ ᱡᱚᱛᱚ ᱜᱮᱵᱚᱱ ᱵᱟᱲᱟᱭ ᱟᱠᱟᱫᱼᱟ᱾ ᱫᱷᱟᱱᱮᱥᱣᱚᱨ ᱜᱚᱢᱠᱮ ᱛᱟᱹᱠᱤᱱ ᱦᱚᱸ ᱱᱚᱜᱼᱚᱭ ᱟᱹᱠᱤᱱ ᱡᱟᱦᱟᱸ ᱦᱤᱱᱫᱤ ᱞᱤᱴᱟᱨᱮᱪᱟᱨ ᱨᱮᱱᱟᱜ ᱠᱟᱛᱷᱟ ᱡᱟᱦᱟᱸ ᱠᱤᱱ ᱞᱟᱹᱭ ᱠᱮᱜᱼᱟ, ᱦᱤᱱᱫᱤ ᱯᱷᱳᱠ ᱞᱤᱴᱟᱨᱮᱪᱟᱨ ᱨᱮᱱᱟᱜ ᱡᱟᱦᱟᱸ ᱠᱟᱛᱷᱟ ᱠᱤᱱ ᱞᱟᱹᱭ ᱠᱮᱜᱼᱟ, ᱚᱱᱟ ᱫᱚ ᱚᱠᱟ ᱞᱮᱠᱟ ᱥᱟᱱᱛᱟᱲᱤ ᱯᱷᱳᱠ ᱞᱤᱴᱟᱨᱮᱪᱟᱨ ᱦᱚᱸ ᱢᱮᱱᱟᱜ ᱟᱠᱟᱫᱟ, ᱚᱱᱟ ᱠᱟᱛᱷᱟ ᱠᱤᱱ ᱞᱟᱹᱭ ᱠᱮᱫ ᱞᱮᱠᱟᱜᱮ ᱛᱤᱱᱟᱹᱜ ᱜᱟᱱ ᱟᱹᱲᱟᱹ ᱱᱚᱝᱠᱟᱱ ᱟᱹᱲᱟᱹ ᱢᱮᱱᱟᱜᱼᱟ, ᱡᱟᱦᱟᱸ ᱠᱚᱫᱚ ᱟᱵᱚᱣᱟᱜ ᱥᱟᱶᱦᱮᱫ ᱨᱮᱢᱟ ᱥᱟᱞᱟᱜ ᱟᱠᱟᱱ ᱜᱮᱭᱟ, ᱥᱟᱶᱦᱮᱫ ᱥᱟᱶᱛᱮ ᱚᱱᱟ ᱫᱚ ᱟᱵᱚᱣᱟᱜ ᱞᱟᱠᱪᱟᱨ ᱨᱮᱦᱚᱸ ᱟᱹᱰᱤ ᱛᱮᱫ ᱜᱮ ᱩᱨᱤᱡ ᱥᱟᱺᱦᱤᱡ ᱢᱮᱱᱟᱜ ᱟᱠᱟᱱᱟ᱾ ᱱᱚᱜᱼᱚᱭ ᱡᱮᱢᱚᱱ ᱢᱤᱫ ᱟᱹᱲᱟᱹ ᱞᱤᱧ ᱞᱟᱹᱭᱟ, ᱢᱟ ᱢᱮᱱᱛᱮ ᱡᱟᱦᱟᱸ ᱠᱚ ᱢᱮᱱᱮᱜᱼᱟ ᱩᱲᱤᱭᱟᱹ ᱛᱮ, ᱚᱱᱟ ᱫᱚ ᱥᱟᱱᱛᱟᱲᱤ ᱛᱮᱦᱚᱸ, ᱥᱟᱱᱛᱟᱲᱤ ᱨᱮᱦᱚᱸ ᱟᱵᱚ ᱢᱟ ᱟᱹᱲᱟᱹ ᱫᱚᱵᱚᱱ ᱵᱮᱵᱷᱟᱨᱮᱜᱼᱟ᱾ ᱵᱟᱹᱲᱛᱤ ᱠᱟᱛᱮ ᱫᱚ ᱚᱱᱮ ᱟᱵᱚ ᱡᱟᱦᱟᱸ ᱜᱚᱱᱚᱝ ᱞᱩᱜᱽᱲᱤ ᱵᱚᱱ ᱤᱫᱤ ᱫᱚ, ᱩᱱ ᱡᱚᱦᱚᱜ ᱚᱱᱟ ᱫᱚ ᱟᱭᱳ ᱥᱟᱹᱲᱤ ᱢᱮᱱᱛᱮ ᱫᱚ ᱵᱟᱵᱚᱱ ᱞᱟᱹᱭᱟ, ᱚᱱᱟ ᱫᱚᱵᱚᱱ ᱞᱟᱹᱭᱟ ᱢᱟ ᱥᱟᱹᱲᱤ᱾ ᱯᱟᱞᱮ ᱫᱚ ᱢᱟᱲᱟᱝ ᱨᱮᱠᱤᱱ ᱫᱩᱲᱩᱵ ᱟᱠᱟᱱᱟ ᱡᱚᱫᱩᱱᱟᱛᱷ ᱵᱟᱹᱵᱩ ᱛᱟᱹᱠᱤᱱ ᱵᱷᱟᱹᱜᱤ ᱞᱮᱠᱟ ᱠᱤᱱ ᱵᱟᱲᱟᱭᱟ ᱵᱷᱩᱢᱤᱡᱽ ᱫᱤᱥᱚᱢ ᱨᱮᱱᱟᱜ ᱠᱟᱛᱷᱟ᱾ ᱟᱨ ᱥᱟᱶᱛᱮ ᱟᱨᱦᱚᱸ ᱜᱚᱢᱠᱮ ᱠᱚ ᱟᱹᱰᱤ ᱟᱭᱢᱟ ᱠᱚ ᱫᱩᱲᱩᱵ ᱟᱠᱟᱱᱟ, ᱜᱟᱹᱠᱷᱩᱲ ᱠᱚ ᱢᱮᱱᱟᱜ ᱟᱠᱟᱫ ᱠᱚᱣᱟ, ᱩᱱᱠᱩ ᱠᱚ ᱥᱟᱱᱟᱢ ᱠᱚᱠᱚ ᱵᱟᱲᱟᱭ ᱟᱠᱟᱫᱼᱟ᱾ ᱚᱱᱟ ᱫᱚ ᱢᱟ ᱥᱟᱹᱨᱤ ᱢᱮᱱᱛᱮ ᱜᱮᱵᱚᱱ ᱢᱮᱛᱟᱜᱼᱟ᱾ ᱟᱵᱚ ᱥᱟᱱᱛᱟᱲ ᱠᱚ ᱢᱩᱫᱽᱨᱮ ᱡᱟᱦᱟᱸ ᱛᱤᱱᱟᱹᱜ ᱜᱮ ᱟᱵᱚ ᱥᱟᱶᱛᱟ ᱤᱫᱤ ᱠᱟᱛᱮ ᱜᱟᱯᱟᱞᱢᱟᱨᱟᱣ ᱠᱚᱵᱚᱱ ᱮᱦᱚᱵ ᱫᱚ ᱦᱟᱸᱜ ᱢᱟᱹᱡᱷᱤ ᱟᱠᱷᱲᱟ ᱨᱮ ᱦᱩᱭᱮᱱ, ᱪᱮ ᱚᱠᱚᱭᱟᱜ ᱚᱲᱟᱜ ᱨᱮ ᱦᱩᱭᱮᱱ, ᱚᱸᱰᱮ ᱦᱚᱸ ᱚᱱᱠᱟ ᱜᱮ ᱠᱟᱛᱷᱟ ᱵᱚᱱ ᱮᱦᱚᱵᱟ᱾ ᱩᱱᱤ ᱡᱟᱦᱟᱸᱭ ᱵᱚᱱ ᱠᱩᱞᱤᱭᱮ ᱠᱟᱱᱟ, ᱩᱱᱤ ᱱᱚᱝᱠᱟ ᱢᱮᱱ ᱠᱟᱛᱮ ᱜᱮᱵᱚᱱ ᱮᱦᱚᱵᱟ, "ᱫᱮᱠᱷᱤ ᱛᱚᱵᱮ ᱠᱷᱟᱱ ᱵᱟᱵᱟ, ᱱᱚᱣᱟ ᱞᱮ ᱡᱤᱜᱟᱹᱥᱮᱫ ᱢᱮᱭᱟ, ᱪᱮ ᱱᱚᱣᱟ ᱞᱮ ᱠᱩᱞᱤᱭᱮᱫ ᱢᱮᱭᱟ, ᱪᱮᱫ ᱞᱟᱹᱜᱤᱫ ᱛᱮᱦᱮᱧ ᱫᱚ ᱱᱚᱰᱮ ᱱᱩᱱᱟᱹᱜ ᱦᱚᱲ ᱵᱚᱱ ᱡᱟᱨᱣᱟ ᱟᱠᱟᱱᱟ?" ᱟᱫᱚ ᱱᱚᱜᱼᱚᱭ ᱡᱟᱦᱟᱸ ᱫᱮᱠᱷᱤ ᱫᱚ ᱮᱴᱟᱜ ᱥᱚᱢᱚᱭ ᱫᱚ ᱩᱱᱟᱹᱜ ᱫᱚ ᱵᱟᱝᱵᱚᱱ ᱞᱟᱜᱟᱣᱮᱫᱼᱟ, ᱛᱚᱵᱮ ᱱᱚᱣᱟ ᱜᱟᱯᱟᱞᱢᱟᱨᱟᱣ ᱡᱚᱦᱚᱜ ᱫᱚ ᱚᱱᱟ ᱵᱚᱱ ᱞᱟᱜᱟᱣᱮᱫᱼᱟ᱾ ᱟᱨ ᱚᱱᱟ ᱫᱚ ᱯᱟᱞᱮ ᱫᱚ ᱩᱲᱤᱭᱟᱹ ᱨᱮᱱᱟᱜ ᱡᱟᱦᱟᱸ ᱫᱮᱠᱷᱤ ᱥᱟᱞᱟᱜ ᱡᱩᱲᱟᱹᱣ ᱢᱮᱱᱟᱜ ᱟᱠᱟᱫ ᱞᱮᱠᱟ ᱟᱹᱭᱠᱟᱹᱜᱼᱟ᱾ ᱚᱱᱠᱟᱜᱮ ᱚᱱᱮ ᱮᱴᱟᱜ ᱠᱟᱛᱷᱟ ᱠᱚ, ᱡᱟᱦᱟᱸ ᱠᱚᱵᱤ ᱠᱟᱛᱷᱟ ᱠᱚᱵᱚᱱ ᱢᱮᱱᱮᱫ ᱫᱚ, ᱚᱱᱟ ᱠᱚᱢᱟ ᱩᱲᱤᱭᱟᱹ ᱨᱮᱦᱚᱸ ᱢᱮᱱᱟᱜ ᱜᱮᱭᱟ ᱟᱨ ᱮᱴᱟᱜ ᱥᱟᱶᱦᱮᱫ ᱨᱮᱦᱚᱸ ᱢᱮᱱᱟᱜ ᱜᱮᱭᱟ᱾ ᱱᱚᱜᱼᱚ ᱱᱚᱝᱠᱟᱱᱟᱜ ᱟᱹᱰᱤᱜᱟᱱ ᱠᱟᱛᱷᱟ ᱢᱮᱱᱟᱜ ᱟᱠᱟᱫᱟ, ᱛᱚᱵᱮ ᱡᱚᱛᱚ ᱠᱟᱛᱷᱟ ᱫᱚ ᱦᱟᱸᱜ ᱵᱟᱝ ᱞᱟᱹᱭᱟ᱾ ᱡᱩᱫᱤ ᱚᱱᱠᱟ ᱜᱮ ᱠᱟᱹᱦᱱᱤ ᱨᱮᱱᱟᱜ ᱠᱟᱛᱷᱟ ᱵᱚᱱ ᱧᱮᱞᱟ, ᱦᱚᱲ ᱠᱟᱹᱦᱱᱤ ᱨᱮᱱᱟᱜ ᱠᱟᱛᱷᱟ ᱵᱚᱱ ᱧᱮᱞᱟ, ᱛᱟᱦᱞᱮ ᱚᱱᱟ ᱦᱚᱸ ᱟᱹᱰᱤᱜᱟᱱ ᱠᱟᱹᱦᱱᱤ ᱱᱚᱝᱠᱟ ᱢᱮᱱᱟᱜᱼᱟ, ᱚᱱᱟ ᱫᱚ ᱥᱟᱱᱛᱟᱲᱤ ᱨᱮᱦᱚᱸ ᱢᱮᱱᱟᱜᱼᱟ ᱟᱨ ᱩᱲᱤᱭᱟᱹ ᱨᱮᱦᱚᱸ ᱢᱮᱱᱟᱜ ᱟᱠᱟᱫᱟ᱾ ᱚᱱᱟ ᱵᱷᱤᱛᱨᱤ ᱠᱷᱚᱱᱟᱜ ᱢᱤᱫᱴᱮᱱ ᱟᱹᱰᱤ ᱱᱚᱝᱠᱟ ᱡᱚᱛᱚ ᱦᱚᱲ ᱵᱚᱱ ᱵᱟᱲᱟᱭ ᱟᱠᱟᱫ ᱠᱟᱹᱦᱱᱤ, ᱚᱱᱟ ᱫᱚ ᱦᱩᱭᱩᱜ ᱠᱟᱱᱟ, ᱡᱟᱦᱟᱸ ᱫᱚ ᱮᱭᱟᱭ ᱵᱚᱭᱦᱟ ᱨᱮ ᱢᱤᱫᱴᱟᱝ ᱢᱤᱥᱨᱟ ᱠᱟᱛᱷᱟ᱾ ᱚᱱᱟ ᱠᱟᱛᱷᱟ ᱫᱚ ᱵᱷᱟᱹᱜᱤ ᱞᱮᱠᱟ ᱡᱚᱛᱚ ᱜᱮᱵᱚᱱ ᱵᱟᱲᱟᱭ ᱟᱠᱟᱫᱼᱟ᱾ ᱟᱨ ᱚᱱᱟ ᱫᱚ ᱩᱲᱤᱭᱟᱹ ᱨᱮᱦᱚᱸ ᱢᱮᱱᱟᱜ ᱟᱠᱟᱱᱟ, ᱡᱟᱦᱟᱸ ᱫᱚ ᱛᱚᱯᱟᱹᱭ ᱠᱟᱛᱷᱟ ᱠᱚ ᱢᱮᱛᱟᱜ ᱠᱟᱱᱟ, ᱛᱚᱯᱟᱹᱭ ᱠᱟᱛᱷᱟ᱾ ᱟᱫᱚ ᱚᱱᱟ ᱛᱚᱯᱟᱹᱭ ᱠᱟᱛᱷᱟ, ᱟᱫᱚ ᱮᱱᱠᱷᱟᱱ ᱚᱱᱟ ᱫᱚ ᱥᱟᱱᱛᱟᱲ ᱠᱷᱚᱱᱟᱜ ᱩᱲᱤᱭᱟᱹ ᱨᱮ ᱪᱟᱞᱟᱣ ᱟᱠᱟᱱᱟ, ᱪᱮ ᱩᱲᱤᱭᱟᱹ ᱠᱷᱚᱱᱟᱜ ᱥᱟᱱᱛᱟᱲ ᱛᱮ ᱦᱮᱡ ᱟᱠᱟᱱᱟ, ᱚᱱᱟ ᱪᱮᱛᱟᱱ ᱛᱮᱫᱚ ᱟᱨᱦᱚᱸ ᱟᱹᱰᱤ ᱵᱟᱹᱲᱛᱤ ᱠᱷᱚᱸᱫᱽᱨᱚᱱ ᱞᱟᱹᱠᱛᱤᱜ ᱠᱟᱱᱟ᱾ ᱛᱚᱵᱮ ᱟᱹᱞᱤᱧᱟᱜ ᱩᱭᱦᱟᱹᱨ ᱛᱮᱫᱚ ᱱᱚᱝᱠᱟ ᱞᱤᱧ ᱩᱭᱦᱟᱹᱨᱟ, ᱚᱱᱟ ᱫᱚ ᱯᱟᱞᱮ ᱫᱚ ᱟᱵᱚ ᱴᱷᱮᱱ ᱠᱷᱚᱱᱟᱜ ᱜᱮ ᱟᱠᱚ ᱴᱷᱮᱱ ᱪᱟᱞᱟᱣ ᱟᱠᱟᱱᱟ᱾ ᱪᱮᱫ ᱞᱟᱹᱜᱤᱫ? ᱟᱵᱚ ᱵᱚᱱ ᱯᱷᱮᱰᱟᱛ ᱨᱮᱱ ᱦᱚᱲ ᱠᱟᱱᱟ, ᱟᱨ ᱟᱠᱚ ᱫᱚ ᱟᱵᱚ ᱛᱟᱭᱱᱚᱢ ᱠᱚ ᱦᱮᱡ ᱟᱠᱟᱱᱟ, ᱟᱨ ᱟᱵᱚ ᱴᱷᱮᱱ ᱠᱷᱚᱱᱟᱜ ᱡᱳᱨ ᱚᱱᱟ ᱫᱚᱠᱚ ᱦᱟᱛᱟᱣ ᱟᱠᱟᱫᱟ᱾ ᱚᱱᱠᱟᱜᱮ ᱱᱚᱝᱠᱟᱱ ᱠᱟᱛᱷᱟ ᱦᱚᱸ ᱢᱮᱱᱟᱜ ᱟᱠᱟᱱᱟ᱾ ᱟᱠᱚᱛᱮ ᱱᱚᱜᱼᱚᱭ ᱟᱵᱚ ᱡᱟᱦᱟᱸ ᱞᱮᱠᱟ ᱠᱟᱹᱢᱨᱩ ᱜᱩᱨᱩ ᱠᱟᱛᱷᱟ ᱢᱮᱱᱟᱜᱼᱟ ᱱᱚᱣᱟ ᱚᱡᱷᱟ ᱵᱤᱫᱽᱫᱟᱹ ᱤᱫᱤ ᱠᱟᱛᱮ, ᱚᱱᱠᱟᱜᱮ ᱟᱠᱚᱣᱟᱜ ᱠᱟᱛᱷᱟ ᱦᱚᱸ ᱢᱮᱱᱟᱜᱼᱟ᱾ ᱱᱤᱛᱟᱹᱭ ᱫᱷᱚᱵᱚᱬᱤ ᱠᱚᱛᱷᱟ ᱢᱮᱱᱟᱜᱼᱟ, ᱱᱤᱛᱟᱹᱭ ᱫᱷᱚᱵᱚᱬᱤ ᱠᱚᱛᱷᱟ᱾ ᱠᱟᱹᱢᱨᱩ ᱜᱩᱨᱩ ᱡᱟᱦᱟᱸ ᱞᱮᱠᱟ ᱢᱤᱫᱴᱮᱱ ᱦᱟᱦᱟᱲᱟ ᱫᱟᱨᱮ ᱫᱮᱠᱷᱟᱣ ᱟᱠᱟᱫᱼᱟᱭ, ᱩᱰᱟᱹᱣ ᱠᱟᱛᱮ ᱦᱮᱡ ᱞᱮᱱᱟ, ᱠᱟᱹᱭᱩᱠ ᱫᱤᱥᱚᱢ ᱠᱷᱚᱱᱟᱜ ᱦᱮᱡ ᱞᱮᱱᱟ, ᱚᱱᱠᱟᱱ ᱠᱟᱛᱷᱟ ᱡᱟᱦᱟᱸ ᱟᱵᱚᱣᱟᱜ ᱠᱟᱹᱦᱱᱤ ᱠᱚᱨᱮ ᱢᱮᱱᱟᱜ ᱟᱠᱟᱱᱟ, ᱚᱱᱠᱟᱱᱟᱜ ᱜᱮ ᱟᱠᱚᱣᱟᱜ ᱦᱚᱸ ᱱᱤᱛᱟᱹᱭ ᱫᱷᱚᱵᱚᱬᱤ ᱠᱟᱛᱷᱟ ᱢᱮᱱᱟᱜᱼᱟ᱾ ᱟᱨ ᱱᱤᱛᱟᱹᱭ ᱫᱷᱚᱵᱚᱬᱤ ᱦᱚᱸ ᱚᱱᱠᱟᱜᱮ ᱩᱱᱤ ᱴᱷᱮᱱ ᱫᱚ ᱟᱹᱰᱤ ᱦᱟᱦᱟᱲᱟ ᱫᱟᱲᱮ ᱛᱟᱦᱮᱸ ᱠᱟᱱᱟ ᱢᱮᱱᱛᱮ ᱚᱱᱟ ᱠᱚ ᱞᱟᱹᱭ ᱦᱚᱪᱚ ᱟᱠᱟᱫᱟ᱾ ᱟᱫᱚ ᱚᱱᱟ ᱫᱚ ᱚᱠᱟ ᱴᱷᱮᱱ ᱠᱷᱚᱱᱟᱜ ᱚᱠᱟ ᱥᱮᱫ ᱪᱟᱞᱟᱣ ᱟᱠᱟᱱᱟ, ᱱᱤᱛᱚᱜ ᱫᱷᱟᱹᱵᱤᱡ ᱚᱱᱟ ᱫᱚ ᱴᱷᱟᱹᱣᱠᱟᱹ ᱵᱟᱭ ᱵᱟᱲᱟᱭᱚᱜ ᱠᱟᱱᱟ᱾ ᱚᱱᱠᱟᱜᱮ ᱟᱨ ᱢᱤᱫᱴᱮᱱ ᱠᱟᱛᱷᱟ ᱵᱚᱱ ᱧᱮᱞᱟ, ᱮᱱᱠᱷᱟᱱ ᱚᱱᱟ ᱫᱚ ᱦᱩᱭᱩᱜ ᱠᱟᱱᱟ ᱱᱚᱜᱼᱚᱭ ᱨᱟᱝᱠᱤᱱᱤ ᱟᱭᱳᱣᱟᱜ ᱠᱟᱛᱷᱟ᱾ ᱨᱟᱝᱠᱤᱱᱤ ᱟᱭᱳᱣᱟᱜ ᱠᱟᱛᱷᱟ, ᱚᱱᱟ ᱫᱚ ᱟᱠᱚᱣᱟᱜ ᱨᱮᱦᱚᱸ ᱚᱱᱠᱟᱱ ᱠᱟᱛᱷᱟ ᱢᱮᱱᱟᱜ ᱟᱠᱟᱫᱟ᱾ ᱟᱠᱚᱣᱟᱜ ᱨᱮᱦᱚᱸ ᱚᱱᱟ ᱫᱚ ᱨᱟᱢᱪᱚᱱᱰᱤ ᱠᱚᱛᱷᱟ ᱢᱮᱱᱟᱜᱼᱟ, ᱟᱠᱚᱣᱟᱜ ᱨᱮᱦᱚᱸ ᱴᱷᱟᱠᱩᱨᱟᱱᱤ ᱠᱚ ᱥᱚᱝᱠᱷᱟ ᱯᱤᱱᱫᱷᱟ ᱠᱚᱛᱷᱟ ᱢᱮᱱᱟᱜᱼᱟ᱾ ᱚᱱᱟ ᱫᱚ ᱚᱱᱠᱟ ᱞᱮᱠᱟᱱᱟᱜ ᱠᱟᱛᱷᱟ ᱠᱟᱱ ᱜᱮᱭᱟ᱾ ᱟᱫᱚ ᱮᱱᱠᱷᱟᱱ ᱱᱚᱜᱼᱚ ᱱᱚᱝᱠᱟᱱᱟᱜ ᱠᱟᱛᱷᱟ ᱢᱮᱱᱟᱜ ᱟᱠᱟᱱᱟ, ᱟᱨ ᱚᱱᱟ ᱫᱚ ᱚᱠᱚᱭ ᱴᱷᱮᱱ ᱠᱷᱚᱱᱟᱜ ᱚᱠᱟ ᱥᱮᱫ ᱪᱟᱞᱟᱣ ᱟᱠᱟᱱᱟ, ᱚᱱᱠᱟ ᱴᱷᱟᱹᱣᱠᱟᱹ ᱢᱟ ᱵᱟᱭ ᱨᱚᱲᱚᱜᱚᱜᱼᱟ᱾ ᱟᱨ ᱢᱤᱫ ᱠᱟᱛᱷᱟ ᱱᱟᱥᱮᱱᱟᱜ ᱞᱤᱧ ᱞᱟᱹᱭᱟ, ᱵᱟᱝᱢᱟ ᱡᱩᱫᱤ ᱩᱲᱤᱭᱟᱹ ᱥᱟᱶᱦᱮᱫ ᱨᱮᱱᱟᱜ ᱠᱟᱛᱷᱟ ᱵᱚᱱ ᱧᱮᱞᱟ, ᱩᱲᱤᱭᱟᱹ ᱥᱟᱶᱦᱮᱫ ᱨᱮᱱᱟᱜ ᱠᱟᱛᱷᱟ ᱡᱮᱛᱮ ᱵᱮᱲᱮ ᱪᱟᱨᱪᱟᱜᱼᱟ, ᱩᱱ ᱡᱚᱦᱚᱜ ᱫᱚ ᱚᱱᱟ ᱫᱚ ᱡᱟᱦᱟᱸᱭ ᱠᱚ ᱩᱲᱤᱭᱟᱹ ᱥᱟᱶᱦᱮᱫ ᱥᱟᱶ ᱡᱩᱲᱟᱹᱣ ᱢᱮᱱᱟᱜ ᱟᱠᱟᱫ ᱵᱚᱱᱟ, ᱵᱟᱲᱟᱭ ᱟᱠᱟᱫ ᱜᱮᱭᱟᱵᱚᱱ, ᱥᱟᱨᱟᱫᱟᱥ ᱠᱷᱚᱱᱟᱜ ᱚᱱᱟ ᱫᱚ ᱮᱦᱚᱵᱚᱜ ᱠᱟᱱᱟ ᱩᱲᱤᱭᱟᱹ ᱥᱟᱶᱦᱮᱫ ᱫᱚ᱾ ᱟᱫᱚ ᱛᱚᱵᱮ ᱥᱟᱨᱟᱫᱟᱥ ᱴᱷᱮᱱ ᱠᱷᱚᱱᱟᱜ ᱮᱦᱚᱵ ᱫᱚ ᱵᱟᱝᱟ, ᱟᱨᱦᱚᱸ ᱥᱟᱨᱟᱫᱟᱥ ᱴᱷᱮᱱ ᱠᱷᱚᱱᱟᱜ ᱢᱟᱲᱟᱝ ᱥᱮᱫᱟᱜ ᱡᱟᱦᱟᱸ ᱥᱟᱶᱦᱮᱫ ᱠᱚ ᱢᱮᱱᱟᱜᱼᱟ, ᱚᱱᱟ ᱫᱚ ᱯᱨᱟᱠ ᱥᱟᱨᱲᱟ ᱢᱮᱱᱛᱮ ᱠᱚ ᱢᱮᱛᱟᱜ ᱠᱟᱱᱟ᱾ ᱮᱱᱠᱷᱟᱱ ᱚᱱᱟ ᱯᱨᱟᱠ ᱥᱟᱨᱲᱟ ᱠᱷᱚᱱᱟᱜ, ᱯᱨᱟᱠ ᱥᱟᱨᱲᱟ, ᱥᱟᱨᱲᱟ, ᱯᱚᱧᱪᱚᱥᱚᱠᱷᱟ ᱫᱷᱟᱹᱵᱤᱡ, ᱩᱱᱟᱹᱜ ᱫᱷᱟᱹᱵᱤᱡ ᱫᱚ ᱡᱟᱦᱟᱸ ᱥᱟᱶᱦᱮᱫ ᱠᱚ ᱚᱞ ᱟᱠᱟᱱᱟ, ᱚᱱᱟ ᱨᱮᱫᱚ ᱠᱷᱟᱹᱞᱤ ᱢᱤᱫᱴᱮᱡ ᱠᱟᱛᱷᱟ ᱜᱮ ᱚᱞ ᱟᱠᱟᱱᱟ, ᱵᱟᱝᱢᱟ ᱫᱷᱚᱨᱚᱢ ᱨᱮᱱᱟᱜ ᱠᱟᱛᱷᱟ ᱚᱞ ᱟᱠᱟᱱᱟ, ᱫᱷᱚᱨᱚᱢ ᱪᱮᱛᱟᱱ ᱛᱮᱠᱚ ᱪᱟᱨᱪᱟ ᱟᱠᱟᱫᱟ, ᱫᱷᱚᱨᱚᱢ ᱨᱮᱱᱟᱜ ᱠᱟᱛᱷᱟ ᱚᱞ ᱟᱠᱟᱱᱟ᱾ ᱟᱫᱚ ᱮᱱᱠᱷᱟᱱ ᱚᱱᱠᱟᱱᱟᱜ ᱚᱱᱟ ᱫᱷᱚᱨᱚᱢ ᱨᱮᱱᱟᱜ ᱪᱟᱨᱪᱟ, ᱚᱱᱟ ᱠᱟᱛᱷᱟ ᱜᱮ ᱯᱟᱞᱮ ᱛᱚ ᱱᱚᱣᱟ ᱠᱟᱛᱷᱟ ᱢᱟ ᱴᱷᱟᱹᱣᱠᱟᱹ ᱢᱟ ᱵᱟᱭ ᱞᱟᱹᱭᱚᱜᱼᱟ᱾ ᱱᱚᱣᱟ ᱧᱮᱞ ᱟᱛᱮᱫ ᱜᱮ ᱯᱟᱞᱮ ᱛᱚ ᱜᱩᱨᱩ ᱜᱚᱢᱠᱮ ᱛᱟᱹᱠᱤᱱ ᱦᱚᱸ ᱠᱤᱪᱷᱩᱴᱟ ᱚᱱᱟ ᱠᱚ ᱢᱟᱠᱤᱱ ᱯᱟᱲᱦᱟᱣ ᱞᱮᱫ ᱜᱮᱭᱟ᱾ ᱟᱫᱚ ᱯᱟᱞᱮ ᱛᱚ ᱚᱱᱠᱟ ᱦᱚᱸ ᱦᱩᱭ ᱠᱚᱜᱼᱟ, ᱯᱟᱞᱮ ᱩᱱᱠᱤᱱ ᱚᱱᱟ ᱠᱷᱟᱹᱛᱤᱨ ᱛᱮᱜᱮ ᱯᱟᱞᱮ ᱫᱚ ᱟᱹᱠᱤᱱ ᱦᱚᱸ ᱵᱤᱫᱩ ᱪᱟᱸᱫᱟᱱ ᱞᱮᱠᱟᱱ ᱢᱤᱫᱴᱮᱱ ᱠᱷᱮᱞᱳᱸᱰ, ᱚᱱᱟ ᱢᱤᱫᱴᱮᱱ ᱫᱷᱚᱨᱚᱢ ᱯᱟᱹᱛᱭᱟᱹᱣ ᱥᱟᱶ ᱡᱩᱲᱟᱹᱣ ᱢᱮᱱᱟᱜ ᱟᱠᱟᱱ ᱠᱟᱛᱷᱟ ᱚᱱᱠᱟ ᱟᱵᱚ ᱠᱚ ᱥᱟᱢᱟᱝ ᱨᱮᱠᱤᱱ ᱫᱚᱦᱚ ᱦᱚᱴᱚ ᱟᱠᱟᱫᱟ᱾ ᱚᱱᱠᱟ ᱞᱮᱠᱟ ᱟᱹᱭᱠᱟᱹᱜᱼᱟ᱾ ᱛᱚᱵᱮ ᱱᱚᱣᱟ ᱫᱚ ᱚᱸᱰᱮ ᱠᱷᱚᱱᱟᱜ ᱜᱮᱠᱤᱱ ᱟᱹᱜᱩ ᱟᱠᱟᱫᱼᱟ, ᱚᱱᱠᱟ ᱫᱚ ᱵᱟᱝᱵᱚᱱ ᱞᱟᱹᱭ ᱫᱟᱲᱮᱭᱟᱜᱼᱟ᱾ ᱱᱚᱣᱟ ᱨᱮᱱᱟᱜ ᱦᱚᱭᱛᱳ ᱚᱨᱥᱚᱝ ᱚᱱᱠᱟ ᱠᱤᱪᱷᱩᱴᱟ ᱯᱟᱲᱟᱣ ᱦᱚᱸ ᱦᱩᱭ ᱫᱟᱲᱮᱭᱟᱜᱼᱟ᱾ ᱚᱱᱠᱟᱜᱮ ᱟᱨ ᱢᱤᱫ ᱡᱩᱫᱤ ᱩᱲᱤᱭᱟ ᱥᱟᱶᱦᱮᱫ ᱨᱮᱱᱟᱜ ᱠᱟᱛᱷᱟ ᱵᱚᱱ ᱧᱮᱞᱟ, ᱜᱚᱝᱜᱟᱫᱷᱚᱨ ᱢᱮᱦᱮᱨ ᱢᱤᱫᱴᱮᱱ ᱟᱹᱰᱤ ᱧᱩᱛᱩᱢᱟᱱ ᱚᱱᱚᱬᱦᱤᱭᱟᱹ ᱠᱟᱱᱟᱭ᱾ ᱟᱨ ᱩᱱᱤ ᱜᱚᱝᱜᱟᱫᱷᱚᱨ ᱢᱮᱦᱮᱨ ᱡᱟᱦᱟᱸ ᱠᱟᱛᱷᱟᱭ ᱞᱟᱹᱭ ᱞᱟᱜᱼᱟ, ᱜᱚᱝᱜᱟᱫᱷᱚᱨ ᱢᱮᱦᱮᱨ ᱱᱚᱣᱟ ᱠᱟᱛᱷᱟᱭ ᱞᱟᱹᱭ ᱞᱟᱜᱼᱟ, ᱵᱟᱝᱢᱟ ମାତୃଭୂମି ମାତୃଭାଷାର ମମତା ଯା ହୃଦେ ଜନମି ନାହିଁ, ତାକୁ ଯେବେ ଜ୍ଞାନୀ ଗଣରେ ଗଣିବା ଅଜ୍ଞାନେ ରହିବେ କାହିଁ। ᱥᱮ ᱱᱚᱜᱼᱚ ᱱᱚᱝᱠᱟ ᱩᱱᱤ ᱱᱚᱣᱟ ᱠᱟᱛᱷᱟᱭ ᱞᱟᱹᱭ ᱞᱟᱜᱼᱟ, ମାତୃଭୂମି ମାତୃଭାଷାର ମମତା ଯା ହୃଦେ ଜନମି ନାହିଁ, ତାକୁ ଯେବେ ଜ୍ଞାନୀ ଗଣରେ ଗଣିବା ଅଜ୍ଞାନେ ରହିବେ କାହିଁ। ᱟᱫᱚ ᱯᱟᱞᱮ ᱛᱚ ᱱᱚᱣᱟ ᱠᱚ ᱜᱩᱨᱩ ᱜᱚᱢᱠᱮ ᱛᱟᱹᱠᱤᱱ ᱠᱤᱱ ᱯᱟᱲᱦᱟᱣ ᱟᱠᱟᱫ ᱞᱮᱠᱟ ᱜᱮ ᱦᱟᱸᱜ ᱩᱭᱦᱟᱹᱨ ᱦᱤᱡᱩᱜᱼᱟ, ᱡᱮᱦᱮᱛᱩ ᱟᱹᱠᱤᱱ ᱦᱚᱸ ᱩᱲᱤᱥᱥᱟ ᱨᱮᱠᱤᱱ ᱯᱟᱲᱦᱟᱣ ᱟᱠᱟᱱᱟ ᱟᱨ ᱩᱲᱤᱭᱟ ᱥᱟᱶᱦᱮᱫ ᱠᱤᱱ ᱯᱟᱲᱦᱟᱣ ᱟᱠᱟᱫᱼᱟ᱾ ᱯᱟᱞᱮ ᱛᱚ ᱱᱚᱣᱟ ᱠᱚ ᱤᱫᱤ ᱠᱟᱛᱮᱫ ᱜᱮ ᱦᱚᱭᱛᱳ ᱱᱚᱝᱠᱟᱱ ᱠᱟᱛᱷᱟ ᱟᱹᱠᱤᱱ ᱦᱚᱸᱠᱤᱱ ᱢᱮᱱ ᱦᱚᱴᱚ ᱟᱠᱟᱫ ᱵᱚᱱᱟ᱾ ᱛᱮᱦᱮᱧ ᱱᱚᱜᱼᱚᱭ ᱱᱤᱛᱚᱜ ᱡᱟᱦᱟᱸ ᱠᱟᱛᱷᱟ ᱫᱚ ᱩᱱᱠᱤᱱᱟᱜ ᱠᱟᱛᱷᱟ ᱧᱩᱢ ᱮᱱ ᱠᱷᱟᱱ ᱜᱮ ᱟᱡ ᱟᱡ ᱛᱮᱜᱮ ᱱᱚᱣᱟ ᱢᱮᱫ ᱥᱟᱢᱟᱝ ᱨᱮ ᱡᱷᱟᱞᱠᱟᱜ ᱠᱟᱱᱟ, ᱵᱟᱝᱢᱟ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱫᱚ ᱱᱚᱣᱟ ᱠᱟᱛᱷᱟ ᱯᱟᱞᱮ ᱛᱚ ᱚᱱᱛᱮ ᱠᱷᱚᱱᱟᱜ ᱚᱱᱠᱟ ᱚᱨᱥᱚᱝ ᱦᱮᱡ ᱟᱠᱟᱱ ᱞᱮᱠᱟ ᱦᱚᱸ ᱟᱹᱭᱠᱟᱹᱜᱼᱟ᱾ ᱟᱨ ᱤᱱᱟᱹᱜ ᱥᱩᱢᱩᱝ ᱫᱚ ᱵᱟᱝᱟ, ᱚᱱᱟ ᱛᱟᱭᱱᱚᱢ ᱦᱚᱸ ᱱᱤᱛ ᱨᱤᱱ ᱡᱟᱦᱟᱸ ᱛᱤᱱᱟᱹᱜ ᱜᱮ ᱚᱱᱚᱬᱦᱤᱭᱟᱹ ᱠᱚ ᱢᱮᱱᱟᱜ ᱟᱠᱟᱫ ᱠᱚᱣᱟ, ᱡᱚᱛᱚ ᱠᱚᱜᱮ ᱚᱱᱠᱟ ᱡᱟᱦᱟᱸᱭ ᱠᱚ ᱩᱲᱤᱭᱟ ᱥᱟᱶ ᱡᱩᱲᱟᱹᱣ ᱢᱮᱱᱟᱜ ᱟᱠᱟᱫ ᱠᱚᱣᱟ, ᱩᱱᱠᱩ ᱫᱚ ᱠᱤᱪᱷᱤ ᱠᱤᱪᱷᱤ ᱫᱚ ᱦᱟᱱᱛᱮ ᱠᱷᱚᱱᱟᱜ ᱦᱚᱸᱠᱚ ᱚᱨᱥᱚᱝ ᱠᱟᱱ ᱞᱮᱠᱟ ᱟᱹᱭᱠᱟᱹᱜᱼᱟ᱾ ᱟᱨ ᱢᱤᱫᱴᱮᱱ ᱧᱩᱛᱩᱢᱟᱱ ᱚᱱᱚᱬᱦᱤᱭᱟᱹ ᱡᱟᱦᱟᱸᱭ ᱩᱲᱤᱭᱟ ᱥᱟᱶᱦᱮᱫ ᱨᱮ ᱢᱮᱱᱟᱭᱟ, ᱥᱚᱪᱤᱫᱟᱱᱚᱱᱫᱚ ᱨᱟᱩᱛᱨᱟᱭ᱾ ᱩᱱᱤ ᱥᱚᱪᱤᱫᱟᱱᱚᱱᱫᱚ ᱨᱟᱩᱛᱨᱟᱭ, ᱩᱱᱤ ᱪᱷᱳᱴᱚ ᱢᱳᱨ ᱜᱟᱸᱴᱤ ᱢᱤᱫᱴᱮᱱ ᱚᱞ ᱞᱟᱜᱼᱟ᱾ ᱚᱱᱟᱨᱮ ᱚᱞ ᱟᱠᱟᱫ ᱛᱟᱦᱮᱸᱱᱮ, ଛୋଟ ମୋର ଗାଁଟି ଭୂଗୋଳ ପୋଥି ପତରେ ପଛେ, ଭୂଗୋଳ ପୋଥି ପତରେ ପଛେ ନଥାଉ ତାର ନାଁଟି, ଛୋଟ ମୋର ଗାଁଟି। ᱯᱟᱞᱮ ᱛᱚ ᱚᱱᱟ ᱠᱚᱨᱮᱱᱟᱜ ᱚᱨᱥᱚᱝ ᱤᱫᱤ ᱠᱟᱛᱮᱫ ᱜᱮ ᱦᱚᱭᱛᱚ ᱯᱚᱫᱽᱢᱚᱥᱨᱤ ᱫᱚᱢᱚᱭᱚᱱᱛᱤ ᱵᱮᱥᱨᱟ ᱛᱟᱹᱠᱤᱱ ᱦᱚᱸ ᱟᱞᱮ ᱟᱹᱛᱩ ᱢᱮᱱᱛᱮ ᱢᱤᱫᱴᱮᱱ ᱚᱱᱚᱬᱦᱮ ᱠᱤᱱ ᱚᱞ ᱟᱠᱟᱫ᱾ ᱟᱞᱮ ᱟᱹᱛᱩ ᱢᱟ ᱦᱩᱰᱤᱧ ᱜᱮᱭᱟ, ᱮᱱᱦᱚᱸ ᱢᱮᱱᱟᱜ ᱫᱟᱭᱟ ᱢᱟᱭᱟ᱾ ᱥᱟᱹᱨᱤ ᱠᱟᱛᱷᱟ ᱢᱟ ᱨᱮᱸᱜᱮᱡ ᱜᱮᱭᱟᱞᱮ, ᱱᱚᱜᱼᱚ ᱱᱚᱝᱠᱟᱱ ᱠᱟᱛᱷᱟ ᱠᱤᱱ ᱚᱞ ᱟᱠᱟᱫᱼᱟ᱾ ᱟᱫᱚ ᱮᱱᱠᱷᱟᱱ ᱱᱚᱣᱟ ᱫᱚ ᱚᱱᱟ ᱪᱷᱳᱴᱳ ᱢᱚᱨᱚ ᱜᱟᱶᱛᱟ ᱨᱮᱱᱟᱜ ᱦᱚᱸ ᱯᱟᱞᱮᱫ ᱚᱨᱥᱚᱝ ᱠᱤᱪᱷᱩ ᱫᱚ ᱛᱟᱦᱮᱸ ᱠᱚᱜᱼᱟ᱾ ᱟᱨ ᱩᱱᱤ ᱥᱩᱢᱩᱝ ᱫᱚ ᱵᱟᱝᱟ, ᱱᱚᱝᱠᱟ ᱵᱤᱱᱳᱫ ᱱᱟᱭᱚᱠ ᱦᱚᱸ ᱢᱤᱫᱴᱮᱡ ᱚᱱᱟ ᱟᱹᱛᱩ ᱤᱫᱤ ᱠᱟᱛᱮᱫ ᱚᱞ ᱟᱠᱟᱫᱼᱟ, ᱡᱟᱦᱟᱸ ᱫᱚ ᱜᱨᱟᱢᱚ ᱯᱚᱛᱷᱚ ᱢᱮᱱᱛᱮ ᱠᱚ ᱢᱮᱱᱮᱫᱼᱟ᱾ ᱟᱨ ᱚᱱᱟ ᱜᱨᱟᱢᱚ ᱯᱚᱛᱷᱚ ᱨᱮ ᱱᱩᱭ ᱚᱱᱟ ᱠᱟᱛᱷᱟᱭ ᱚᱞ ᱟᱠᱟᱫᱼᱟ, ᱵᱟᱝᱢᱟ ᱟᱥᱤᱵᱟ ᱡᱚᱱᱚᱨ ᱥᱟᱛᱷᱤ ᱮ ᱯᱚᱛᱷᱚ, ᱯᱷᱮᱨᱤᱵᱟ ᱡᱚᱱᱚᱨ ᱵᱚᱱᱫᱷᱩ᱾ ᱟᱹᱛᱩ ᱠᱩᱞᱦᱤ ᱤᱫᱤ ᱠᱟᱛᱮ ᱡᱟᱦᱟᱸ ᱠᱟᱛᱷᱟᱭ ᱚᱞ ᱟᱠᱟᱫᱟ, ᱟᱹᱛᱩ ᱠᱩᱞᱦᱤ ᱫᱚ ᱩᱱᱤ ᱡᱚᱛᱚ ᱞᱮᱠᱟᱱᱟᱜ ᱡᱤᱱᱤᱥ ᱨᱤᱱᱤᱡ ᱜᱮ ᱥᱟᱹᱠᱷᱤ ᱠᱟᱱᱟᱭ᱾ ᱡᱟᱦᱟᱸᱭ ᱦᱚᱲᱮ ᱦᱤᱡᱩᱜ ᱠᱟᱱᱟ, ᱛᱤᱱᱟᱹᱜ ᱦᱚᱲ ᱠᱚ ᱦᱤᱡᱩᱜ ᱠᱟᱱᱟ, ᱩᱱᱠᱩ ᱤᱡ ᱦᱚᱸ ᱩᱱᱤ ᱫᱚ ᱧᱮᱞ ᱫᱟᱨᱟᱢᱮᱫ ᱠᱚᱣᱟ, ᱩᱱᱠᱩ ᱤᱡ ᱦᱚᱸᱭ ᱥᱟᱹᱠᱷᱤ ᱠᱟᱱ ᱜᱮᱭᱟ᱾ ᱡᱟᱦᱟᱸ ᱛᱤᱱᱟᱹᱜ ᱦᱚᱲ ᱠᱚ ᱨᱩᱣᱟᱹᱲ ᱠᱟᱱᱟ, ᱩᱱᱠᱩ ᱤᱡ ᱦᱚᱸ ᱩᱱᱤ ᱫᱚᱭ ᱥᱟᱹᱠᱷᱤ ᱠᱟᱱ ᱜᱮᱭᱟ᱾ ᱟᱫᱚ ᱱᱚᱜᱼᱚ ᱱᱚᱝᱠᱟ ᱟᱹᱛᱩ ᱤᱫᱤ ᱠᱟᱛᱮ ᱡᱟᱦᱟᱸ ᱠᱟᱛᱷᱟ ᱠᱚ ᱩᱱᱠᱩ ᱠᱚ ᱚᱞ ᱟᱠᱟᱫᱼᱟ, ᱯᱟᱞᱮ ᱫᱚ ᱚᱱᱟ ᱤᱫᱤ ᱠᱟᱛᱮ ᱟᱵᱚᱨᱮᱱ ᱚᱱᱚᱬᱦᱤᱭᱟᱹ ᱠᱚᱦᱚᱸ ᱚᱱᱠᱟᱱ ᱠᱟᱛᱷᱟ ᱠᱚ ᱚᱞ ᱟᱠᱟᱫ ᱞᱮᱠᱟ ᱟᱹᱭᱠᱟᱹᱜᱼᱟ᱾ ᱟᱫᱚ ᱱᱚᱜᱼᱚ ᱱᱚᱝᱠᱟ ᱜᱮ ᱱᱚᱣᱟ ᱫᱚ ᱯᱚᱨᱚᱥ ᱠᱮ ᱯᱚᱨᱚᱥ ᱚᱨᱥᱚᱝ ᱫᱚ ᱢᱮᱱᱟᱜ ᱟᱠᱟᱫ ᱜᱮᱭᱟ᱾ ᱟᱵᱚ ᱦᱚᱸᱵᱚᱱ ᱚᱨᱥᱚᱝ ᱟᱠᱟᱫ ᱠᱚᱣᱟ, ᱟᱠᱚ ᱦᱚᱸᱠᱚ ᱚᱨᱥᱚᱝ ᱟᱠᱟᱫ ᱵᱚᱱᱟ᱾ ᱟᱫᱚ ᱱᱚᱣᱟ ᱚᱨᱥᱚᱝ ᱠᱟᱛᱷᱟ ᱤᱫᱤ ᱠᱟᱛᱮ ᱱᱚᱝᱠᱟ ᱫᱚ ᱟᱞᱚᱵᱚᱱ ᱩᱭᱦᱟᱹᱨ ᱢᱟ ᱡᱮ ᱟᱵᱚ ᱫᱚᱵᱚᱱ ᱦᱩᱰᱤᱧ ᱜᱮᱭᱟ, ᱟᱠᱚ ᱫᱚᱠᱚ ᱢᱟᱨᱟᱝ ᱜᱮᱭᱟ, ᱡᱮ ᱟᱠᱚ ᱫᱚᱠᱚ ᱢᱟᱨᱟᱝ ᱜᱮᱭᱟ, ᱡᱮ ᱟᱵᱚ ᱫᱚᱵᱚᱱ ᱢᱟᱨᱟᱝ ᱜᱮᱭᱟ, ᱟᱠᱚ ᱫᱚᱠᱚ ᱦᱩᱰᱤᱧ ᱜᱮᱭᱟ᱾ ᱚᱱᱟ ᱠᱟᱛᱷᱟ ᱫᱚ ᱵᱟᱝ ᱠᱟᱱᱟ᱾ ᱱᱚᱰᱮ ᱫᱚ ᱦᱩᱰᱤᱧ ᱢᱟᱨᱟᱝ ᱨᱮᱱᱟᱜ ᱠᱟᱛᱷᱟ ᱫᱚ ᱵᱟᱝ ᱠᱟᱱᱟ᱾ ᱚᱨᱥᱚᱝ ᱚᱯᱚᱨᱥᱚᱝ ᱱᱚᱣᱟ ᱫᱚ ᱢᱤᱫᱴᱷᱮᱱ ᱛᱟᱦᱮᱸ ᱞᱮᱱᱠᱷᱟᱱ ᱫᱚ ᱚᱱᱟ ᱫᱚ ᱦᱩᱭᱩᱜ ᱜᱮᱭᱟ, ᱟᱨ ᱦᱩᱭᱩᱜ ᱦᱚᱸ ᱞᱟᱹᱠᱛᱤᱜ ᱠᱟᱱ ᱜᱮᱭᱟ᱾ ᱟᱨ ᱛᱚᱵᱮ ᱚᱱᱮ ᱠᱚ ᱢᱮᱱ ᱞᱮᱠᱟ, ᱡᱚᱛᱚ ᱡᱤᱱᱤᱥ ᱨᱮᱱᱟᱜ ᱜᱮ ᱢᱤᱫᱴᱮᱱ ᱥᱤᱢᱟᱹ ᱢᱮᱱᱟᱜᱼᱟ, ᱥᱤᱢᱟᱹ ᱵᱷᱤᱛᱨᱤ ᱨᱮᱜᱮ ᱦᱩᱭᱩᱜ ᱞᱟᱹᱠᱛᱤᱜ ᱠᱟᱱᱟ᱾ ᱡᱩᱫᱤ ᱥᱤᱢᱟᱹ ᱠᱷᱚᱱᱟᱜ ᱵᱟᱦᱨᱮ ᱪᱟᱞᱟᱣ ᱞᱮᱱᱠᱷᱟᱱ ᱚᱱᱟ ᱫᱚ ᱵᱟᱹᱲᱤᱡᱚᱜᱼᱟ᱾ ᱟᱫᱚ ᱚᱱᱮ ᱚᱱᱠᱟ ᱜᱮ ᱢᱟ ᱡᱟᱦᱟᱸ ᱛᱤᱱᱟᱹᱜ ᱜᱮ ᱚᱱᱚᱞᱤᱭᱟᱹ ᱠᱚ, ᱚᱱᱚᱬᱦᱤᱭᱟᱹ ᱠᱚ ᱢᱮᱱᱟᱜ ᱟᱠᱟᱫ ᱵᱚᱱ, ᱟᱨ ᱡᱟᱦᱟᱸ ᱛᱤᱱᱟᱹᱜ ᱜᱮ ᱜᱟᱹᱠᱷᱩᱲ ᱠᱚ ᱱᱚᱜᱼᱚᱭ ᱯᱮ ᱫᱩᱲᱩᱵ ᱟᱠᱟᱱ, ᱥᱟᱱᱟᱢ ᱴᱷᱮᱱ ᱜᱮ ᱱᱚᱣᱟ ᱠᱟᱛᱷᱟ ᱟᱯᱮ ᱴᱷᱮᱱ ᱤᱧ ᱞᱟᱹᱭ ᱫᱚᱦᱚ ᱠᱮᱜᱼᱟ, ᱵᱟᱝᱢᱟ ᱱᱚᱣᱟ ᱚᱨᱥᱚᱝ ᱠᱟᱛᱷᱟ ᱫᱚ ᱱᱟᱯᱟᱭ ᱠᱟᱛᱷᱟ ᱠᱟᱱ ᱜᱮᱭᱟ, ᱛᱚᱵᱮ ᱢᱤᱫ ᱥᱤᱢᱟᱹ ᱵᱷᱤᱛᱤᱨ ᱨᱮᱜᱮ ᱚᱨᱥᱚᱝ ᱠᱟᱛᱷᱟ ᱨᱮᱱᱟᱜ ᱫᱚ ᱥᱤᱢᱟᱹ ᱵᱚᱱ ᱫᱚᱦᱚ ᱞᱮᱠᱷᱟᱱ ᱫᱚ ᱵᱷᱟᱹᱜᱤᱜᱼᱟ᱾ ᱟᱫᱚ ᱱᱚᱜᱼᱚᱭ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱤᱫᱤᱭᱮᱱᱟ᱾ ᱟᱨ ᱛᱮᱦᱮᱧᱟᱜ ᱱᱚᱣᱟ ᱟᱠᱷᱲᱟ ᱨᱮ ᱡᱟᱦᱟᱸ ᱛᱤᱱᱟᱹᱜ ᱜᱮ ᱵᱳᱭᱫᱚᱱᱟᱛᱷ ᱦᱟᱸᱥᱫᱟ ᱜᱚᱢᱠᱮ, ᱪᱚᱱᱫᱨᱚ ᱢᱳᱦᱚᱱ ᱠᱤᱥᱠᱩ ᱵᱟᱹᱵᱩ ᱟᱨ ᱫᱟᱥᱚᱨᱚᱛᱷᱤ ᱢᱟᱹᱡᱷᱤ ᱜᱚᱢᱠᱮ, ᱫᱷᱟᱱᱮᱥᱣᱚᱨ ᱢᱟᱹᱡᱷᱤ ᱜᱚᱢᱠᱮ, ᱟᱯᱮ ᱠᱚ ᱡᱟᱦᱟᱸᱭ ᱠᱚ ᱱᱚᱜᱼᱚᱭ ᱟᱹᱰᱤ ᱫᱟᱢᱟᱱ ᱠᱟᱛᱷᱟ ᱠᱚᱯᱮ ᱞᱟᱹᱭᱟᱫ ᱵᱚᱱᱟ, ᱚᱱᱟ ᱠᱷᱟᱹᱛᱤᱨ ᱛᱮ ᱟᱯᱮ ᱠᱚᱴᱷᱮᱱ ᱱᱚᱣᱟ ᱟᱠᱷᱲᱟ ᱯᱟᱦᱴᱟ ᱥᱮᱫ ᱠᱷᱚᱱᱟᱜ ᱜᱟᱹᱦᱤᱨ ᱥᱟᱨᱦᱟᱣ ᱤᱧ ᱪᱟᱞ ᱠᱮᱜᱼᱟ᱾ ᱟᱨ ᱱᱤᱛᱚᱜ ᱢᱩᱪᱟᱹᱫ ᱨᱮ, ᱱᱚᱣᱟ ᱟᱠᱷᱲᱟ ᱢᱩᱪᱟᱹᱫᱚᱜ ᱚᱠᱛᱚ ᱨᱮ ᱟᱨᱦᱚᱸ ᱫᱚᱦᱲᱟ ᱡᱟᱦᱟᱸ ᱞᱮᱠᱟ ᱢᱤᱫᱴᱮᱱ ᱥᱮᱨᱮᱧ ᱠᱟᱛᱮ, ᱨᱟᱥᱟ ᱟᱹᱲᱛᱤ ᱠᱟᱛᱮ ᱜᱮ ᱱᱚᱣᱟ ᱥᱟᱨ ᱵᱚᱱ ᱥᱟᱹᱜᱩᱱ ᱞᱟᱜᱼᱟ, ᱢᱩᱪᱟᱹᱫ ᱦᱚᱸ ᱚᱱᱠᱟ ᱜᱮᱵᱚᱱ ᱢᱩᱪᱟᱹᱫᱟ᱾ ᱟᱨ ᱱᱚᱣᱟ ᱟᱠᱷᱲᱟ ᱢᱩᱪᱟᱹᱫ ᱞᱟᱹᱜᱤᱫ ᱛᱮ ᱱᱤᱛᱚᱜ ᱫᱚ ᱥᱩᱨᱩᱡᱽᱢᱩᱱᱤ ᱢᱩᱨᱢᱩ ᱱᱮᱦᱚᱨᱟᱭ ᱠᱟᱹᱱᱟᱹᱧ, ᱢᱟᱹᱭ ᱥᱩᱨᱩᱡᱽᱢᱩᱱᱤ ᱢᱩᱨᱢᱩ, ᱩᱱᱤ ᱫᱚᱦᱲᱟ ᱛᱮ ᱟᱨᱦᱚᱸ ᱨᱟᱥᱟᱭ ᱟᱹᱲᱛᱤ ᱟᱵᱚᱱᱟ ᱟᱨ ᱱᱚᱣᱟ ᱟᱠᱷᱲᱟ ᱫᱚ ᱱᱚᱰᱮ ᱜᱮᱵᱚᱱ ᱠᱮᱪᱮᱫᱟ᱾ ᱢᱟ ᱛᱚᱵᱮ ᱠᱷᱟᱱ ᱢᱟᱹᱭ ᱱᱚᱛᱮ ᱞᱚᱜᱚᱱ ᱛᱮ ᱥᱮᱴᱮᱨ᱾ ᱡᱚᱦᱟᱨ ᱜᱮ᱾ ᱱᱤᱛᱚᱜᱟᱜ ᱥᱮᱨᱮᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱞᱟᱠᱪᱟᱨ ᱥᱮᱨᱮᱧ ᱯᱩᱛᱷᱤ ᱠᱷᱚᱱ, ᱟᱨ ᱱᱚᱣᱟ ᱫᱚ ᱞᱟᱜᱽᱬᱮ ᱨᱟᱦᱟ ᱛᱮ᱾ ᱱᱤᱛᱚᱜᱟᱜ ᱱᱚᱣᱟ ᱟᱠᱷᱲᱟ ᱫᱚ ᱱᱚᱰᱮ ᱜᱮᱵᱚᱱ ᱠᱮᱪᱮᱫᱮᱜᱼᱟ᱾ ᱟᱨ ᱚᱠᱛᱚ